ᱟᱨᱮᱢ ᱮᱢᱟᱭᱟ᱾ ᱤᱧ ᱯᱟᱹᱦᱤᱞ ᱱᱚᱛᱮ ᱯᱨᱚᱪᱟᱨ ᱞᱟᱹᱜᱤᱫ ᱛᱤᱧ ᱦᱤᱡᱩᱜ ᱛᱟᱦᱮᱸᱫ, ᱱᱚᱣᱟ ᱮᱞᱟᱠᱟ ᱨᱮᱱ ᱯᱟᱥᱴᱟᱨ ᱢᱤᱫ ᱫᱷᱟᱣ ᱤᱧ ᱦᱮᱡ ᱠᱟᱱᱟ ᱨᱟᱭᱠᱚᱴ ᱡᱷᱚᱨᱚᱱ, ᱚᱸᱰᱮ ᱦᱮᱡ ᱠᱟᱛᱮᱧ ᱧᱮᱞ ᱮᱫᱟ ᱯᱟᱥᱴᱟᱨᱟᱜ ᱵᱮᱞᱴ ᱚᱠᱟ ᱞᱮᱠᱟᱱ ᱜᱮᱛᱟᱭ ᱪᱚ, ᱱᱚᱝᱠᱟ ᱵᱮᱞᱴ ᱤᱧ ᱧᱮᱞᱮᱫ ᱛᱟᱭᱟ ᱮᱴᱟᱜ ᱞᱮᱠᱟ᱾ ᱤᱧ ᱫᱚ ᱯᱷᱤᱴᱯᱷᱟᱴ, ᱩᱱᱤ ᱚᱸᱰᱮᱱᱤᱡ ᱯᱟᱥᱴᱟᱨ ᱠᱟᱱᱟᱭ, ᱞᱤᱰ ᱮᱫᱟᱭ, ᱵᱟᱹᱧ ᱠᱩᱥᱤᱣᱟᱫᱟ, ᱢᱚᱱᱮᱨᱮ ᱵᱟᱝ ᱴᱷᱤᱠ ᱤᱧ ᱟᱹᱭᱠᱟᱹᱣ ᱠᱮᱫᱟ᱾ ᱚᱠᱚᱭ ᱪᱚ ᱢᱤᱫ ᱫᱤᱱ, ᱚᱠᱚᱭ ᱪᱚᱧ ᱢᱮᱛᱟ ᱫᱮᱭᱟ, ᱦᱮᱸ, ᱡᱚᱱ ᱴᱩᱰᱩ ᱢᱮᱱᱛᱮ ᱢᱤᱫᱴᱮᱱ ᱢᱮᱱᱟᱭᱟ ᱵᱟᱨᱤᱯᱟᱫᱟ, ᱩᱱᱤᱧ ᱢᱮᱛᱟ ᱫᱮᱭᱟ, ᱢᱮᱱᱫᱟᱹᱧ, "ᱟᱪᱪᱷᱟ, ᱱᱚᱛᱮ ᱵᱟᱨᱤᱯᱟᱫᱟ ᱨᱮ, ᱚᱱᱛᱮ ᱨᱮ ᱚᱱᱟ ᱵᱮᱞᱴ ᱫᱚᱠᱟᱱ ᱢᱮᱱᱟᱜ ᱠᱷᱟᱱ ᱤᱫᱤᱧ ᱢᱮᱥᱮ᱾" ᱤᱫᱤ ᱠᱤᱫᱤᱧᱟᱭ, ᱫᱟᱬᱟ ᱵᱟᱲᱟ ᱠᱮᱫᱟᱞᱤᱧ, ᱢᱤᱫᱴᱮᱡ ᱵᱮᱞᱴ ᱤᱧ ᱠᱤᱨᱤᱧ ᱠᱮᱫᱟ, ᱢᱤᱫᱴᱮᱡ ᱯᱮᱱᱴ ᱤᱧ, ᱤᱧᱟᱹᱜ ᱢᱤᱫᱴᱮᱡ ᱯᱮᱱᱴ ᱛᱟᱦᱮᱸ ᱠᱟᱱᱟ, ᱚᱱᱟ ᱯᱮᱱᱴ ᱤᱧ ᱞᱟᱹᱴᱩᱢ ᱠᱟᱛᱮᱧ ᱯᱟᱴ ᱠᱮᱫᱟ, ᱢᱤᱫᱴᱮᱡ ᱫᱚᱛᱚᱧ ᱯᱟᱴ ᱠᱮᱫᱟ, ᱪᱟᱞᱟᱣ ᱠᱟᱛᱮ ᱯᱟᱥᱴᱟᱨ ᱤᱧ ᱮᱢᱟᱫᱮᱭᱟ, "ᱯᱟᱥᱴᱟᱨ, ᱫᱩᱞᱟᱹᱲ ᱨᱮᱭᱟᱜ ᱜᱤᱯᱷᱴ ᱠᱟᱱᱟ, ᱦᱚᱨᱚᱜ ᱛᱟᱞᱟᱝ ᱢᱮ᱾" ᱦᱟᱞᱮᱞᱩᱭᱟ᱾ ᱡᱚᱠᱷᱚᱱ ᱩᱱᱤ ᱯᱟᱥᱴᱟᱨ ᱦᱚᱨᱚᱜ ᱠᱟᱛᱮ ᱩᱰᱩᱝ ᱮᱱᱟ, ᱩᱱᱤ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱢᱮᱱᱠᱷᱟᱱ ᱚᱱᱟ ᱢᱟᱲᱟᱝ ᱛᱮ ᱡᱚᱠᱷᱚᱱ ᱩᱱᱤ ᱯᱟᱥᱴᱟᱨ ᱤᱧ ᱧᱮᱞ ᱠᱟᱱᱟ, ᱱᱚᱝᱠᱟ ᱚᱲᱮᱡ ᱚᱲᱮᱡ ᱵᱮᱞᱴ ᱮ ᱦᱚᱨᱚᱜ ᱠᱟᱫᱟ, ᱵᱟᱝ ᱴᱷᱤᱠ ᱧᱮᱞᱚᱜᱚᱜ ᱠᱟᱱᱟ, ᱟᱫᱚ ᱱᱤᱡᱮ ᱜᱮ ᱵᱟᱝ ᱴᱷᱤᱠ ᱤᱧ ᱟᱹᱭᱠᱟᱹᱣ ᱛᱟᱦᱮᱸᱫ᱾ ᱱᱚᱣᱟ ᱠᱟᱱᱟ ᱯᱨᱚᱵᱷᱩᱣᱟᱜ ᱫᱩᱞᱟᱹᱲ, ᱱᱚᱣᱟ ᱠᱟᱱᱟ ᱯᱨᱚᱵᱷᱩᱣᱟᱜ ᱫᱟᱭᱟ᱾ ᱢᱮᱱᱫᱟ, ᱫᱟᱭᱟᱣᱟᱱ ᱦᱩᱭᱩᱜ ᱢᱮ, ᱮᱱᱠᱷᱟᱱ ᱫᱟᱭᱟᱢ ᱧᱟᱢᱟ᱾ ᱟᱨ ᱚᱱᱟ ᱠᱷᱟᱹᱛᱤᱨ ᱛᱮ ᱯᱨᱚᱵᱷᱩ ᱨᱮᱱ ᱦᱚᱲ ᱫᱚ ᱵᱟᱠᱚ ᱚᱵᱷᱟᱵᱚᱜᱼᱟ᱾ ᱪᱮᱫᱟᱜ ᱥᱮ ᱩᱱᱠᱩ ᱫᱚ ᱮᱢᱚᱜ ᱠᱚ ᱵᱟᱲᱟᱭᱟ᱾ ᱯᱨᱚᱠᱨᱤᱛᱚ ᱯᱨᱚᱵᱷᱩ ᱨᱮᱱ ᱦᱚᱲ ᱫᱚ ᱵᱟᱠᱚ ᱚᱵᱷᱟᱵᱚᱜᱼᱟ᱾ ᱵᱟᱲᱟᱭ ᱯᱮ, ᱩᱱᱠᱩ ᱫᱚ ᱪᱮᱫᱟᱜ ᱥᱮ ᱮᱢᱚᱜ ᱠᱚ ᱵᱟᱲᱟᱭᱟ, ᱚᱱᱟ ᱠᱷᱟᱹᱛᱤᱨ ᱛᱮ ᱵᱟᱠᱚ ᱚᱵᱷᱟᱵᱚᱜᱼᱟ᱾ ᱢᱮᱱᱠᱷᱟᱱ ᱚᱵᱷᱟᱵ ᱨᱮ ᱚᱠᱚᱭ ᱢᱮᱱᱟᱜ ᱠᱚᱣᱟ? ᱩᱱᱠᱩ ᱴᱨᱮᱰᱤᱥᱚᱱ ᱠᱷᱨᱤᱥᱴᱟᱱ ᱠᱚ, ᱡᱟᱦᱟᱸᱭ ᱫᱚ ᱤᱧᱟᱹᱜ ᱤᱧᱟᱹᱜ ᱜᱚᱜᱼᱟ ᱠᱚ ᱡᱚᱛᱚ ᱜᱷᱟᱹᱲᱤᱡ᱾ ᱡᱚᱛᱚ ᱜᱷᱟᱹᱲᱤᱡ ᱤᱧᱟᱹᱜ ᱤᱧᱟᱹᱜ᱾ ᱠᱚᱭᱚᱜ ᱠᱟᱭ, ᱵᱚᱪᱷᱚᱨ ᱨᱮ ᱢᱤᱫ ᱫᱷᱟᱣ ᱚᱠᱚᱭ ᱦᱟᱸᱜ ᱠᱚᱢᱵᱚᱞᱮ ᱮᱢᱟᱭ ᱠᱷᱟᱱ ᱟᱫᱚ ᱛᱟᱺᱜᱤ ᱠᱟᱭ᱾ ᱚᱱᱟ ᱞᱟᱹᱜᱤᱫ ᱛᱮ ᱛᱤᱱᱟᱹᱜ ᱢᱟᱨᱟᱝ ᱞᱟᱭᱤᱱ ᱮᱢ ᱧᱮᱞ ᱛᱟᱠᱚᱣᱟ᱾ ᱢᱤᱫ ᱫᱷᱟᱣ ᱢᱤᱫᱴᱮᱱ ᱯᱟᱥᱴᱟᱨ ᱟᱨ ᱤᱧ ᱞᱤᱧ ᱨᱚᱯᱚᱲᱚᱜ ᱠᱟᱱᱟ᱾ ᱟᱞᱮ ᱵᱮᱝᱜᱚᱞ ᱨᱮ ᱯᱟᱥᱴᱟᱨ ᱠᱚ ᱞᱟᱹᱜᱤᱫ ᱛᱮ, ᱯᱟᱫᱽᱨᱤ ᱠᱚ ᱞᱟᱹᱜᱤᱫ ᱛᱮ ᱥᱚᱨᱠᱟᱨ ᱯᱟᱦᱴᱟ ᱠᱷᱚᱱ 1000 ᱴᱟᱠᱟ ᱠᱟᱛᱮ ᱜᱮ ᱥᱴᱟᱭᱯᱮᱱᱰ ᱥᱮ ᱡᱟᱭᱦᱳᱠ ᱢᱤᱫᱴᱮᱱ ᱯᱮᱱᱥᱚᱱ ᱞᱮᱠᱟᱭ ᱮᱢᱟ ᱠᱚᱣᱟ᱾ ᱞᱟᱭᱤᱱ ᱠᱚ ᱞᱟᱜᱟᱣ ᱠᱟᱜᱼᱟ ᱯᱟᱫᱽᱨᱤ ᱠᱚ᱾ ᱤᱧ ᱟᱨ ᱩᱱᱤ ᱯᱟᱥᱴᱟᱨ ᱞᱤᱧ ᱨᱚᱯᱚᱲ ᱠᱮᱫᱟ, ᱟᱞᱟᱝ ᱫᱚ ᱵᱟᱞᱟᱝ ᱦᱟᱛᱟᱣᱟ, ᱟᱞᱟᱝ ᱫᱚ ᱵᱟᱞᱟᱝ ᱦᱟᱛᱟᱣᱟ᱾ ᱥᱚᱨᱠᱟᱨᱮ ᱮᱢᱚᱜ ᱠᱟᱱᱟ, ᱞᱟᱭᱤᱱ ᱮ ᱞᱟᱜᱟᱣ᱾ ᱥᱚᱨᱠᱟᱨᱮ ᱮᱢᱚᱜ ᱠᱟᱱᱟ, ᱵᱟᱢ ᱦᱟᱛᱟᱣᱟ? ᱦᱮᱸ, ᱦᱟᱛᱟᱣ ᱠᱚ, ᱡᱟᱦᱟᱸᱭ ᱚᱵᱷᱟᱵ ᱜᱮᱭᱟᱭ ᱩᱱᱤ ᱦᱟᱛᱟᱣᱟ᱾ ᱤᱧ ᱫᱚ ᱥᱚᱨᱠᱟᱨ ᱨᱤᱱᱤᱡ ᱥᱚᱨᱠᱟᱨ, ᱢᱟᱹᱞᱤᱠ ᱨᱤᱱᱤᱡ ᱢᱟᱹᱞᱤᱠ, ᱤᱧ ᱨᱮᱱ ᱯᱨᱚᱵᱷᱩ ᱠᱟᱱᱟᱭ, ᱩᱱᱤ ᱡᱚᱛᱚ ᱮᱢᱟᱹᱧ ᱠᱟᱱᱟ, ᱪᱟᱦᱮ ᱩᱱᱤ ᱴᱷᱮᱱ ᱦᱟᱛᱟᱣᱟ᱾ ᱥᱚᱨᱠᱟᱨ ᱨᱤᱱᱤᱡ ᱥᱚᱨᱠᱟᱨ ᱨᱮᱱ ᱡᱤᱥᱩ ᱢᱟᱹᱥᱤ ᱠᱟᱱᱟᱭ᱾ ᱦᱟᱞᱮᱞᱩᱭᱟ᱾ ᱜᱚᱴᱟ ᱫᱷᱟᱹᱨᱛᱤ ᱯᱚᱨᱤᱪᱟᱞᱚᱱᱟ ᱠᱟᱫᱟ ᱡᱟᱦᱟᱸᱭ, ᱩᱱᱤ ᱨᱮᱱ ᱜᱤᱫᱽᱨᱟᱹ ᱠᱟᱹᱱᱟᱹᱧ ᱤᱧ᱾ ᱪᱮᱫ ᱩᱱᱤ ᱢᱤᱫᱴᱮᱱ ᱥᱴᱮᱴ ᱨᱤᱱᱤᱡ ᱥᱚᱨᱠᱟᱨ, ᱛᱤᱱ ᱢᱟᱨᱟᱝ ᱟᱭ, ᱱᱤᱱ ᱢᱟᱨᱟᱝ᱾ ᱩᱱᱤ ᱴᱷᱮᱱ 1000 ᱴᱟᱠᱟ ᱞᱟᱹᱜᱤᱫ ᱞᱟᱭᱤᱱ᱾ ᱟᱨ ᱥᱟᱱᱟᱢ ᱫᱷᱟᱹᱨᱛᱤ ᱨᱮᱱ ᱜᱚᱴᱟ ᱥᱮᱨᱢᱟ ᱨᱮᱱ ᱢᱟᱹᱞᱤᱠ ᱡᱟᱦᱟᱸᱭ, ᱩᱱᱤ ᱤᱧ ᱨᱮᱱ ᱤᱥᱚᱨ ᱠᱟᱱᱟᱭ᱾ ᱤᱧ ᱫᱚ ᱚᱱᱟ ᱜᱮᱛᱤᱧ ᱜᱚᱨᱵᱚ ᱫᱚ, ᱱᱩᱭ ᱫᱚ ᱵᱟᱝ᱾ ᱱᱩᱭ ᱫᱚ ᱱᱤᱱ ᱢᱟᱨᱟᱝ ᱟᱭ᱾ ᱟᱨ ᱚᱱᱟ ᱠᱷᱟᱹᱛᱤᱨ ᱛᱮ ᱤᱧ ᱢᱤᱫ ᱫᱷᱟᱣ ᱢᱩᱠᱷᱭᱚᱢᱚᱱᱛᱨᱤ ᱥᱩᱥᱚᱢᱟᱪᱟᱨᱤᱧ ᱚᱞ ᱟᱫᱮ ᱛᱟᱦᱮᱸ ᱠᱟᱱᱟ᱾ ᱤᱧ ᱢᱮᱛᱟᱫᱮ ᱛᱟᱦᱮᱸ ᱠᱟᱱᱟ, ᱟᱢ ᱟᱨ ᱟᱢᱟᱜ ᱥᱴᱮᱴ ᱨᱮᱱ ᱦᱚᱲ ᱡᱤᱥᱩ ᱢᱟᱹᱥᱤ ᱨᱮ ᱯᱟᱹᱛᱭᱟᱹᱣ ᱜᱮ ᱠᱟᱱᱟ ᱮᱠᱢᱟᱛᱨᱚ ᱵᱟᱧᱪᱟᱜ ᱨᱮᱱᱟᱜ ᱦᱚᱨ᱾ ᱦᱟᱞᱮᱞᱩᱭᱟ᱾ ᱯᱨᱚᱵᱷᱩᱣᱟᱜ ᱥᱟᱨᱦᱟᱣ ᱦᱩᱭᱩᱜ ᱢᱟ᱾ ᱤᱧ ᱢᱚᱱᱮ ᱢᱚᱱᱮ ᱛᱤᱧ ᱯᱟᱱᱛᱮ ᱵᱟᱲᱟᱭᱟ, ᱢᱚᱱᱮ ᱢᱚᱱᱮ ᱛᱤᱧ ᱯᱟᱱᱛᱮ ᱵᱟᱲᱟᱭᱟ, ᱥᱮᱬᱟ ᱥᱮᱬᱟ ᱦᱚᱲ ᱠᱚ ᱡᱚᱠᱷᱚᱱᱤᱧ ᱧᱮᱞ ᱠᱚᱣᱟ, ᱚᱱᱟ ᱫᱤᱥᱚᱢ ᱠᱚ ᱯᱨᱚᱪᱟᱨᱟ, ᱯᱨᱚᱵᱷᱩ, ᱢᱤᱫ ᱫᱤᱱ ᱡᱩᱫᱤ ᱫᱟᱣ ᱧᱟᱢ, ᱢᱤᱫ ᱫᱤᱱ ᱡᱩᱫᱤ ᱫᱟᱣ ᱧᱟᱢᱟ, ᱥᱩᱥᱚᱢᱟᱪᱟᱨᱤᱧ ᱞᱟᱹᱭᱟ ᱱᱩᱭ ᱦᱚᱸ᱾ ᱟᱵᱚᱣᱟᱜ ᱫᱤᱥᱚᱢ ᱨᱮᱱ ᱨᱟᱥᱴᱨᱚᱯᱚᱛᱤ, ᱟᱵᱚᱣᱟᱜ ᱫᱤᱥᱚᱢ ᱨᱮᱱ ᱯᱨᱚᱫᱷᱟᱱ ᱢᱚᱱᱛᱨᱤ, ᱤᱧ ᱫᱚ ᱢᱚᱱᱮ ᱢᱚᱱᱮ ᱛᱤᱧ ᱩᱭᱦᱟᱹᱨ ᱵᱟᱲᱟᱭᱟ, ᱡᱩᱫᱤ ᱫᱟᱣ ᱤᱧ ᱧᱟᱢ ᱠᱮᱭᱟ, ᱥᱩᱥᱚᱢᱟᱪᱟᱨᱤᱧ ᱞᱟᱹᱭ ᱠᱮᱭᱟ᱾ ᱢᱤᱢᱤᱫᱴᱮᱡ ᱯᱟᱥᱴᱟᱨ ᱯᱟᱫᱽᱨᱤ ᱫᱟᱣ ᱠᱚ ᱧᱟᱢᱟ, ᱢᱮᱱᱠᱷᱟᱱ ᱩᱞᱴᱟᱹ ᱯᱟᱞᱴᱟ ᱨᱚᱲ ᱠᱟᱛᱮ ᱠᱚ ᱨᱩᱣᱟᱹᱲ ᱦᱤᱡᱩᱜᱼᱟ᱾ ᱟᱥᱚᱞ ᱠᱟᱛᱷᱟ ᱫᱚ ᱵᱟᱠᱚ ᱞᱟᱹᱭ ᱥᱚᱫᱚᱨ ᱫᱟᱲᱮᱭᱟᱜᱼᱟ᱾ ᱚᱱᱮ ᱡᱮ ᱰᱤᱵᱮᱴ ᱠᱚ ᱦᱩᱭᱩᱜ ᱫᱚ, ᱫᱟᱣ ᱠᱚ ᱮᱢᱟ ᱠᱚᱣᱟ ᱯᱟᱫᱽᱨᱤ ᱠᱚ, ᱨᱚᱲ ᱟᱠᱚ, ᱪᱮᱫ ᱠᱚᱪᱚ ᱠᱚ ᱨᱚᱲᱟ᱾ ᱤᱧ ᱟᱯᱥᱳᱥ, ᱵᱟᱵᱟᱨᱮ, ᱱᱚᱣᱟ ᱫᱟᱣ ᱤᱧ ᱪᱮᱫᱟᱜ ᱵᱟᱹᱧ ᱧᱟᱢ ᱮᱫᱟ? ᱱᱚᱣᱟ ᱫᱟᱣ ᱡᱩᱫᱤᱧ ᱧᱟᱢ ᱠᱮᱭᱟ, ᱮᱠᱫᱚᱢ ᱴᱷᱚᱥ ᱥᱩᱥᱚᱢᱟᱪᱟᱨ ᱞᱟᱹᱭ ᱦᱚᱴᱚ ᱠᱟᱛᱮᱧ ᱦᱮᱡ ᱠᱚᱜᱼᱟ᱾ ᱚᱱᱟ ᱥᱩᱥᱚᱢᱟᱪᱟᱨ ᱦᱚᱛᱮᱡ ᱛᱮ ᱡᱩᱫᱤ ᱤᱧ ᱫᱚ, ᱢᱟᱱᱮ, ᱤᱱᱟᱹ ᱛᱟᱭᱚᱢ ᱡᱩᱫᱤ, ᱢᱟᱱᱮ, ᱡᱮᱞ ᱦᱚᱸ ᱪᱟᱞᱟᱣ ᱦᱩᱭᱩᱜ ᱠᱟᱹᱱᱟᱹᱧ, ᱪᱟᱞᱟᱣ ᱠᱚᱜ ᱟᱹᱧ, ᱢᱮᱱᱠᱷᱟᱱ ᱫᱚ ᱥᱟᱹᱨᱤ ᱥᱩᱥᱚᱢᱟᱪᱟᱨ ᱫᱚ ᱞᱟᱹᱭ ᱦᱚᱴᱚ ᱠᱟᱛᱮ ᱜᱤᱧ ᱦᱮᱡ ᱠᱚᱜᱼᱟ᱾ ᱚᱱᱟ ᱫᱚ ᱢᱤᱫᱴᱮᱱ ᱵᱳᱡᱽ ᱠᱟᱱᱟ, ᱵᱳᱡᱽ ᱵᱟᱢ ᱛᱟᱦᱮᱸ ᱫᱟᱲᱮᱭᱟᱜᱼᱟ᱾ ᱡᱚᱠᱷᱚᱱ ᱟᱢᱨᱮ ᱚᱱᱟ ᱵᱳᱡᱽ ᱛᱟᱦᱮᱱᱟ, ᱡᱚᱠᱷᱚᱱ ᱟᱢᱨᱮ ᱚᱱᱟ ᱯᱨᱚᱵᱷᱩᱣᱟᱜ ᱩᱭᱦᱟᱹᱨ ᱪᱤᱱᱛᱟᱹ ᱟᱢᱨᱮ ᱛᱟᱦᱮᱱᱟ, ᱛᱚᱠᱷᱚᱱ ᱫᱚ ᱵᱟᱢ ᱛᱟᱦᱮᱸ ᱫᱟᱲᱮᱭᱟᱜᱼᱟ᱾ ᱛᱚᱠᱷᱚᱱ ᱟᱢ ᱫᱚ ᱡᱚᱛᱚ ᱜᱷᱟᱹᱲᱤᱡ ᱚᱱᱟ ᱫᱟᱣ ᱜᱮᱢ ᱯᱟᱱᱛᱮ ᱵᱟᱲᱟᱭᱟ᱾ ᱚᱱᱟ ᱠᱷᱟᱹᱛᱤᱨ ᱛᱮ ᱥᱚᱵᱽᱡᱤ ᱵᱟᱡᱟᱨ ᱦᱚᱸᱧ ᱪᱟᱞᱟᱜ, ᱤᱧ ᱫᱚ ᱥᱩᱥᱚᱢᱟᱪᱟᱨ ᱤᱧ ᱯᱨᱚᱪᱟᱨᱟ᱾ ᱦᱚᱞᱟ ᱢᱟᱦᱫᱮᱨ ᱜᱤᱧ ᱪᱟᱞᱟᱣ ᱞᱮᱱᱟ ᱥᱚᱵᱽᱡᱤ ᱵᱟᱡᱟᱨ, ᱥᱚᱵᱽᱡᱤ ᱵᱟᱞᱟ ᱠᱚ ᱵᱟᱭᱵᱮᱞ ᱠᱚᱧ ᱮᱢᱟᱫ ᱠᱚᱣᱟ, ᱥᱩᱥᱚᱢᱟᱪᱟᱨ ᱤᱧ ᱯᱨᱚᱪᱟᱨ ᱠᱮᱫᱟ ᱚᱸᱰᱮ ᱦᱟᱴ ᱨᱮ᱾ ᱵᱟᱡᱟᱨ ᱥᱚᱵᱽᱡᱤ ᱦᱚᱸᱧ ᱠᱤᱨᱤᱧ ᱠᱮᱫᱟ, ᱥᱩᱥᱚᱢᱟᱪᱟᱨ ᱦᱚᱸᱧ ᱯᱨᱚᱪᱟᱨ ᱠᱮᱫᱟ, ᱵᱟᱭᱵᱮᱞ ᱦᱚᱸᱧ ᱦᱟᱹᱴᱤᱧ ᱟᱫ ᱠᱚᱣᱟ, ᱟᱨ ᱱᱟᱛᱷᱟᱱ ᱫᱚ ᱯᱷᱟᱨᱟᱠ ᱠᱷᱚᱱᱮ ᱵᱷᱤᱰᱤᱭᱳᱧ ᱠᱟᱱᱟ᱾ ᱛᱷᱤᱨ ᱛᱷᱟᱨ ᱵᱟᱢ ᱛᱟᱦᱮᱸ ᱫᱟᱲᱮᱭᱟᱜᱼᱟ, ᱫᱟᱣ ᱮᱢ ᱯᱟᱱᱛᱮ ᱵᱟᱲᱟᱭᱟ᱾ ᱟᱢᱮᱱ᱾ ᱦᱟᱞᱮᱞᱩᱭᱟ᱾ ᱱᱚᱣᱟ ᱠᱟᱱᱟ ᱟᱵᱚᱣᱟᱜ ᱡᱤᱵᱚᱱ᱾ ᱵᱷᱟᱜᱟᱱ ᱠᱟᱱᱟᱭ ᱩᱱᱤ ᱦᱚᱲ ᱡᱟᱦᱟᱸᱭ ᱫᱟᱭᱟᱣᱟᱱᱮ ᱦᱩᱭᱩᱜᱼᱟ᱾ 7 ᱯᱚᱫ, ᱵᱟᱝ, 8 ᱯᱚᱫ, धन्य हैं वे जिनके मन शुद्ध है, क्योंकि वे परमेश्वर के ठहरेंगे, परमेश्वर को देखेंगे। परमेश्वर को देखेंगे, ईश्वरेम ᱧᱮᱞᱮᱭᱟ᱾ कौन? जिसका मन शुद्ध है, ᱠᱞᱤᱱ᱾ ᱢᱚᱱᱮ ᱨᱮ ᱡᱟᱦᱟᱱᱟᱜ ᱯᱮᱪ ᱵᱟᱹᱱᱩᱜᱼᱟ, ᱠᱩᱴᱤᱞᱚᱛᱟ ᱵᱟᱹᱱᱩᱜᱼᱟ, ᱠᱚᱯᱚᱴᱚᱛᱟ ᱵᱟᱹᱱᱩᱜᱼᱟ, ᱦᱮᱸ, ᱡᱟᱦᱟᱱᱟᱜ ᱦᱤᱝᱥᱟᱹ ᱞᱮᱠᱟᱱᱟᱜ ᱥᱚᱵᱷᱟᱵ ᱵᱟᱹᱱᱩᱜᱼᱟ, ᱥᱟᱯᱷᱟ, ᱠᱞᱤᱱ᱾ ᱟᱨ ᱚᱱᱟ ᱢᱚᱱᱮ ᱡᱟᱦᱟᱸᱭᱟᱜ ᱢᱮᱱᱟᱜᱼᱟ, ᱩᱱᱤ ᱫᱚ ᱤᱥᱚᱨᱮ ᱧᱮᱞᱮᱭᱟ᱾ ᱛᱤᱱ ᱦᱚᱲ ᱤᱥᱚᱨ ᱠᱚ ᱧᱮᱞ ᱠᱮᱫᱮ ᱱᱚᱣᱟ ᱫᱷᱟᱹᱨᱛᱤ ᱨᱮ? ᱚᱠᱚᱭ ᱜᱮ ᱵᱟᱝ᱾ ᱢᱮᱱᱠᱷᱟᱱ ᱚᱠᱚᱭ ᱠᱚ ᱧᱮᱞᱮᱭᱟ? ᱡᱟᱦᱟᱸᱭᱟᱜ ᱢᱚᱱᱮ ᱥᱟᱯᱷᱟ ᱜᱮᱛᱟ ᱠᱚᱣᱟ᱾ ᱵᱟᱝᱞᱟᱛᱮ ᱢᱤᱫᱴᱮᱡ ᱥᱮᱨᱮᱧ ᱢᱮᱱᱟᱜᱼᱟ, ᱠᱷᱨᱤᱥᱴᱟᱱ ᱠᱚ, ᱴᱨᱮᱰᱤᱥᱚᱱ ᱠᱷᱨᱤᱥᱴᱟᱱ ᱠᱚ ᱟᱹᱰᱤ ᱡᱳᱨ ᱠᱚ ᱥᱮᱨᱮᱧᱟ, ᱯᱟᱹᱦᱤᱞ ᱤᱧ ᱦᱚᱸᱧ ᱥᱮᱨᱮᱧ ᱛᱟᱦᱮᱸᱫ, "প্রাতে দর্শন দাও।" ᱟᱨᱮ, "প্রাতে দর্শন দাও।" ᱱᱚᱰᱮ ᱵᱟᱠᱠᱚ ᱨᱮ ᱢᱮᱱᱫᱟ, "प्राते मन को शुद्ध करो, तो तुमको दया परमेश्वर का दर्शन मिल जाएगा।" ᱢᱚᱱᱮ ᱥᱟᱯᱷᱟᱭ ᱛᱟᱢ, ᱫᱚᱨᱥᱚᱱᱮᱢ, परमेश्वर को देखेगा कौन? जिसका मन शुद्ध है। ᱦᱟᱞᱮᱞᱩᱭᱟ᱾ ᱢᱚᱱᱮ ᱨᱮ ᱯᱮᱸᱪ, ᱦᱤᱝᱥᱟᱹ, ᱠᱟᱹᱭᱡᱟᱹ, ᱵᱤᱨᱩᱫᱷ ᱫᱚᱦᱚᱣᱟᱱ ᱠᱚᱫᱚ ᱤᱥᱚᱨ ᱫᱚ ᱵᱟᱠᱚ ᱧᱮᱞᱮᱭᱟ ᱛᱤᱥ ᱜᱮ᱾ ᱚᱱᱟᱛᱮ ᱤᱧ ᱯᱨᱟᱨᱛᱷᱚᱱᱟᱭᱟ, ᱯᱨᱚᱵᱷᱩᱣᱟᱜ ᱢᱚᱱᱮ ᱟᱨᱚ ᱥᱩᱫᱽᱫᱷᱚᱜ ᱢᱟ, ᱯᱚᱨᱤᱥᱠᱟᱨᱚᱜ ᱢᱟ, ᱡᱤᱥᱩᱣᱟᱜ ᱢᱟᱭᱟᱢ ᱛᱮ ᱢᱚᱱᱮ ᱡᱮᱢᱚᱱ ᱥᱟᱯᱷᱟ ᱛᱟᱦᱮᱱ ᱢᱟ, ᱠᱞᱤᱱ ᱛᱟᱦᱮᱱ ᱢᱟ᱾ ᱟᱨ ᱚᱱᱟ ᱠᱟᱹᱭ ᱥᱚᱵᱷᱟᱵ, ᱠᱟᱹᱭ ᱪᱤᱱᱛᱟᱹ ᱫᱷᱟᱨᱟ ᱢᱚᱱᱮ ᱨᱮ ᱟᱞᱚ ᱦᱤᱡᱩᱜ ᱢᱟ᱾ ᱡᱤᱥᱩᱣᱟᱜ ᱢᱟᱭᱟᱢ ᱛᱮᱧ ᱥᱤᱞ ᱮᱫᱟ᱾ ᱫᱮᱞᱟ ᱥᱮ ᱢᱤᱫ ᱫᱷᱟᱣ ᱵᱚᱱ ᱯᱨᱟᱨᱛᱷᱚᱱᱟᱭᱟ ᱡᱚᱛᱚ ᱠᱚᱛᱮ᱾ ᱤᱠᱲᱩᱢᱚᱜ ᱟᱵᱚᱱ᱾ ᱦᱟᱞᱮᱞᱩᱭᱟ᱾ ᱛᱟᱦᱞᱮ ᱪᱮᱫ ᱞᱟᱵᱷ ᱵᱤᱥᱥᱟᱹᱥ ᱦᱩᱭ ᱠᱟᱛᱮ? ᱥᱮᱨᱢᱟ ᱵᱟᱢ ᱪᱟᱞᱟᱣ ᱫᱟᱲᱮᱭᱟᱜᱼᱟ, ᱪᱮᱫ ᱞᱟᱵᱷ? ᱡᱤᱥᱩᱭ ᱢᱮᱱᱫᱟ, ᱡᱩᱫᱤ ᱟᱯᱮ ᱤᱧ ᱯᱮ ᱫᱩᱞᱟᱹᱲ ᱠᱟᱫᱤᱧᱟ, ᱛᱟᱦᱞᱮ ᱤᱧᱟᱹᱜ ᱦᱩᱠᱩᱢ ᱠᱚ ᱵᱟᱛᱟᱣ ᱯᱮ, ᱤᱧᱟᱹᱜ ᱠᱟᱛᱷᱟ ᱠᱚ ᱵᱟᱛᱟᱣ ᱠᱟᱛᱮ ᱛᱟᱲᱟᱢ ᱯᱮ᱾ ᱦᱟᱞᱮᱞᱩᱭᱟ᱾ ᱡᱤᱥᱩ ᱟᱵᱚ ᱞᱟᱹᱜᱤᱫ ᱛᱮ ᱠᱨᱩᱥ ᱨᱮ ᱡᱤᱣᱤ ᱮᱞᱟᱭ ᱠᱮᱫᱟ, ᱵᱟᱲᱟᱭᱟᱵᱚᱱ? ᱦᱮᱞᱳ, ᱵᱟᱲᱟᱭᱟᱵᱚᱱ? ᱟᱸᱡᱚᱢ ᱠᱮᱫᱟ ᱵᱚᱱ ᱪᱮᱫ ᱞᱮᱠᱟ ᱫᱩᱠ ᱮ ᱥᱟᱦᱟᱣ ᱞᱮᱫᱟ? ᱟᱸᱡᱚᱢ ᱠᱮᱫᱟ ᱵᱚᱱ ᱥᱮ? ᱦᱮᱸ? ᱡᱟᱦᱟᱸᱭ ᱱᱟᱣᱟ ᱯᱮ ᱦᱮᱡ ᱠᱟᱱᱟ, ᱟᱸᱡᱚᱢ ᱠᱮᱫᱟ ᱯᱮ? ᱡᱤᱥᱩ ᱟᱢ ᱞᱟᱹᱜᱤᱫ ᱛᱮ ᱪᱮᱫ ᱮ ᱥᱟᱦᱟᱣ ᱠᱟᱫᱟ? ᱟᱢᱟᱜ ᱠᱟᱹᱭ ᱨᱮᱭᱟᱜ ᱵᱚᱡᱷᱟ ᱮ ᱜᱚᱜ ᱟᱠᱟᱫᱟ, ᱱᱚᱨᱚᱠ ᱥᱮᱸᱜᱮᱞ ᱮ ᱪᱟᱞᱟᱣ ᱟᱠᱟᱱᱟ, ᱡᱟᱹᱱᱩᱢ ᱴᱩᱯᱤ ᱦᱚᱨᱚᱜ ᱟᱠᱟᱫᱟ, ᱦᱚᱲᱢᱚ ᱨᱮ ᱪᱟᱵᱩᱠ ᱨᱮᱭᱟᱜ ᱫᱟᱞ ᱮ ᱥᱟᱦᱟᱣ ᱟᱠᱟᱫᱟ, ᱛᱟᱯᱚᱨᱮ ᱦᱚᱲᱢᱚ ᱨᱮᱱᱟᱜ ᱡᱤᱞ ᱠᱚ ᱪᱷᱤᱛᱤᱨ ᱵᱤᱛᱤᱨ ᱪᱟᱵᱟᱭᱮᱱ ᱛᱟᱭᱟ, ᱛᱟᱯᱚᱨᱮ ᱠᱟᱱᱴᱟ ᱛᱮᱠᱚ ᱴᱷᱩᱠᱟᱹᱣ ᱠᱮᱫᱮᱭᱟ ᱠᱟᱴᱟ ᱨᱮ, ᱛᱤ ᱨᱮ᱾ ᱡᱟᱦᱟᱸᱭ ᱱᱟᱣᱟ ᱯᱮ ᱦᱮᱡ ᱠᱟᱱᱟ, ᱟᱸᱡᱚᱢ ᱯᱮ, ᱦᱮᱸ? ᱠᱟᱱᱴᱟ ᱛᱮᱠᱚ ᱜᱟᱛᱷᱟᱣ ᱠᱮᱫᱮᱭᱟ, ᱠᱩᱨᱩᱥ ᱨᱮᱠᱚ ᱤᱭᱟᱹ ᱠᱮᱫᱮᱭᱟ, ᱫᱟᱞ ᱠᱮᱫᱮᱭᱟ ᱠᱚ, ᱛᱚᱞ ᱠᱮᱫᱮᱭᱟ ᱠᱚ, ᱪᱮᱴᱟᱜ ᱠᱮᱫᱮᱭᱟ ᱠᱚ, ᱛᱷᱩ ᱟᱫᱮᱭᱟ ᱠᱚ, ᱚᱯᱚᱢᱟᱱ ᱠᱮᱫᱮᱭᱟ ᱠᱚ, ᱠᱩᱨᱩᱥ ᱨᱮ ᱟᱠᱟ ᱠᱮᱫᱮᱭᱟ ᱠᱚ, ᱜᱚᱡ ᱮᱱᱟᱭ, ᱡᱤᱣᱤ ᱟᱞᱟᱭ ᱠᱮᱫᱟ᱾ ᱚᱠᱚᱭ ᱞᱟᱹᱜᱤᱫ ᱛᱮ? ᱟᱢ ᱞᱟᱹᱜᱤᱫ ᱛᱮ᱾ ᱚᱠᱚᱭ ᱞᱟᱹᱜᱤᱫ ᱛᱮ? ᱟᱢ ᱞᱟᱹᱜᱤᱫ ᱛᱮ᱾ ᱚᱠᱚᱭ ᱞᱟᱹᱜᱤᱫ ᱛᱮ? ᱱᱟᱣᱟ ᱠᱚ ᱢᱮᱱ ᱯᱮ᱾ ᱚᱠᱚᱭ ᱞᱟᱹᱜᱤᱫ ᱛᱮ? ᱢᱮᱱ ᱯᱮ, ᱤᱧ ᱞᱟᱹᱜᱤᱫ ᱛᱮ᱾ ᱦᱟᱞᱮᱞᱩᱭᱟ᱾ ᱪᱮᱫᱟᱜ? ᱚᱱᱟ ᱠᱟᱹᱭ ᱨᱮᱭᱟᱜ ᱥᱟᱡᱟ ᱟᱢᱟᱜ ᱛᱟᱦᱮᱸ ᱠᱟᱱᱟ, ᱟᱡ ᱮ ᱜᱚᱜ ᱠᱮᱫᱟ᱾ ᱨᱳᱜᱽ ᱵᱤᱢᱟᱨ ᱟᱢᱟᱜ ᱛᱟᱦᱮᱸ ᱠᱟᱱᱟ, ᱟᱡ ᱮ ᱥᱟᱦᱟᱣ ᱠᱮᱫᱟ, ᱟᱢᱮ ᱪᱷᱟᱲᱟᱣ ᱠᱮᱫ ᱢᱮᱭᱟ᱾ ᱟᱢ ᱡᱩᱫᱤ ᱱᱤᱛᱚᱜ ᱨᱳᱜᱽ ᱵᱤᱢᱟᱨ ᱨᱮ ᱢᱮᱱᱟᱜ ᱢᱮᱭᱟ, ᱟᱢ ᱫᱚ ᱱᱚᱣᱟ ᱠᱷᱟᱹᱛᱤᱨ ᱛᱮ ᱢᱮᱱᱟᱜ ᱢᱮᱭᱟ, ᱪᱮᱫᱟᱜ ᱥᱮ ᱤᱥᱥᱚᱨ ᱟᱢ ᱞᱟᱹᱜᱤᱫ ᱛᱮ ᱡᱟᱦᱟᱸᱭ ᱠᱟᱹᱢᱤ ᱠᱮᱫᱟ, ᱚᱱᱟ ᱨᱮ ᱟᱹᱣᱨᱤᱢ ᱯᱟᱹᱛᱭᱟᱹᱜᱼᱟ᱾ ᱢᱟᱱᱮ ᱡᱤᱥᱩ ᱟᱢ ᱞᱟᱹᱜᱤᱫ ᱛᱮ ᱡᱟᱦᱟᱸᱭ ᱠᱟᱹᱢᱤ ᱠᱮᱫᱟ, ᱚᱱᱟ ᱯᱟᱹᱛᱭᱟᱹᱜ ᱢᱮ, ᱚᱱᱟ ᱟᱸᱜᱚᱪ ᱡᱚᱝᱟᱜ ᱢᱮ, ᱟᱢ ᱱᱚᱣᱟ ᱥᱤᱠᱟᱹᱨ ᱢᱮ ᱡᱮ ᱦᱮᱸ, ᱡᱤᱥᱩ ᱤᱧ ᱞᱟᱹᱜᱤᱫ ᱛᱮ ᱠᱨᱩᱥ ᱨᱮ ᱜᱚᱡ ᱮᱱᱟ, ᱡᱤᱥᱩ ᱤᱧᱟᱹᱜ ᱠᱟᱹᱭ ᱨᱮᱭᱟᱜ ᱥᱟᱡᱟᱭ ᱥᱟᱦᱟᱣ ᱠᱮᱫᱟ, ᱡᱤᱥᱩ ᱤᱧᱟᱹᱜ ᱨᱳᱜᱽ ᱵᱤᱢᱟᱨᱮ ᱥᱟᱦᱟᱣ ᱠᱮᱫᱟ, ᱤᱧ ᱫᱚᱭ ᱪᱷᱟᱲᱟᱣ ᱠᱤᱫᱤᱧᱟ, ᱤᱧ ᱫᱚ ᱯᱟᱨᱟᱝᱜᱚᱛ ᱮ ᱮᱢᱟᱫᱤᱧᱟ, ᱚᱱᱟ ᱞᱟᱹᱜᱤᱫ ᱛᱮ ᱤᱥᱥᱚᱨ ᱫᱷᱚᱱᱭᱚᱵᱟᱫ᱾ ᱱᱚᱣᱟ ᱢᱮᱱ ᱢᱮ, ᱟᱢᱟᱜ ᱨᱳᱜᱽ ᱵᱤᱢᱟᱨ ᱪᱟᱵᱟᱜ ᱛᱟᱢᱟ᱾ ᱢᱮᱱ ᱢᱮ ᱱᱚᱣᱟ, ᱪᱟᱵᱟᱜ ᱛᱟᱢᱟ, ᱜᱮᱨᱮᱱᱴᱤ᱾ ᱟᱢ ᱥᱩᱞᱩᱠ ᱮ ᱮᱢᱟ ᱢᱮ ᱞᱟᱹᱜᱤᱫ ᱛᱮ ᱩᱱᱤ, ᱟᱢ ᱥᱤᱠᱟᱹᱨ ᱢᱮ ᱡᱮ ᱦᱮᱸ, ᱡᱤᱥᱩ ᱤᱧ ᱥᱩᱞᱩᱠ ᱮᱢ ᱞᱟᱹᱜᱤᱫ ᱛᱮ ᱠᱨᱩᱥ ᱨᱮ ᱡᱤᱣᱤ ᱟᱞᱟᱭ ᱠᱮᱫᱟ, ᱤᱧ ᱥᱩᱞᱩᱠ ᱮᱢ ᱞᱟᱹᱜᱤᱫ ᱛᱮ ᱟᱡ ᱥᱟᱡᱟᱭ ᱥᱟᱦᱟᱣ ᱠᱮᱫᱟ᱾ ᱥᱤᱠᱟᱹᱨ ᱢᱮ, ᱢᱮᱱ ᱢᱮ, ᱤᱥᱥᱚᱨ ᱫᱷᱚᱱᱭᱚᱵᱟᱫ ᱤᱧ ᱮᱢᱟᱢ ᱠᱟᱱᱟ ᱚᱱᱟ ᱞᱟᱹᱜᱤᱫ ᱛᱮ᱾ ᱟᱢ ᱥᱩᱞᱩᱠᱮᱢ ᱧᱟᱢᱟ, ᱜᱮᱨᱮᱱᱴᱤ᱾ ᱟᱢᱟᱜ ᱡᱤᱵᱚᱱ ᱵᱚᱫᱚᱞᱚᱜ ᱛᱟᱢᱟ, ᱟᱢᱟᱜ ᱩᱭᱦᱟᱹᱨ ᱪᱤᱱᱛᱟᱹ ᱵᱚᱫᱚᱞᱚᱜ ᱛᱟᱢᱟ, ᱟᱢᱟᱜ ᱡᱤᱵᱚᱱ ᱨᱮ ᱢᱤᱫᱴᱟᱝ ᱥᱩᱞᱩᱠ ᱥᱟᱱᱛᱤ ᱛᱮᱢ ᱛᱟᱦᱮᱸ ᱫᱟᱲᱮᱭᱟᱜᱼᱟ᱾ ᱦᱚᱞᱟ ᱢᱟᱦᱫᱮᱨ ᱢᱤᱫᱴᱮᱱ ᱠᱩᱲᱤ ᱜᱤᱫᱽᱨᱟᱹ ᱯᱷᱳᱱ ᱠᱟᱛᱮ ᱢᱤᱛᱟᱹᱧ ᱠᱟᱱᱟ, ᱢᱮᱱᱫᱟᱭ, ᱡᱟᱦᱟᱸᱭ ᱠᱚ ᱥᱟᱹᱨᱤ ᱥᱤᱠᱟᱹᱨ ᱠᱚ ᱛᱟᱲᱟᱢ ᱠᱮᱫᱟ, ᱟᱝᱠᱟᱞ, ᱩᱱᱠᱩ ᱠᱚ ᱧᱮᱞᱮᱫ ᱠᱚᱣᱟ ᱟᱹᱰᱤ ᱥᱩᱞᱩᱠ ᱛᱮᱠᱚ ᱛᱟᱦᱮᱱ ᱠᱟᱱᱟ, ᱟᱹᱰᱤ ᱢᱚᱡᱽ ᱠᱚᱛᱮ ᱠᱚ ᱛᱟᱦᱮᱱ ᱠᱟᱱᱟ᱾ ᱟᱞᱮ ᱫᱚ ᱩᱱᱫᱤᱱ ᱨᱮᱱ ᱵᱤᱥᱣᱟᱹᱥᱤ ᱠᱟᱱᱟᱞᱮ, ᱮᱱᱛᱮ ᱨᱮᱦᱚᱸ ᱱᱚᱝᱠᱟ ᱦᱟᱱᱠᱟ ᱦᱟᱱᱠᱟ᱾ ᱟᱫᱚ ᱢᱤᱫᱴᱮᱱ ᱜᱮᱭᱟ ᱠᱟᱨᱚᱱ, ᱚᱱᱟ ᱛᱮᱦᱮᱧ ᱱᱚᱜᱼᱚᱭ ᱱᱚᱰᱮᱢ ᱟᱸᱡᱚᱢ ᱮᱫᱟ, ᱡᱩᱫᱤᱢ ᱦᱮᱡ ᱟᱠᱟᱱ ᱠᱷᱟᱱ᱾ ᱤᱧ ᱢᱮᱛᱟ ᱫᱮᱭᱟ, ᱜᱟᱯᱟ ᱢᱤᱴᱤᱝ ᱨᱮ ᱦᱤᱡᱩᱜ ᱢᱮ᱾ ᱦᱮᱡ ᱠᱟᱱᱟ ᱥᱮ ᱵᱟᱝ? ᱦᱮᱡ ᱠᱟᱱᱟᱢ? ᱠᱚᱭ, ᱛᱤ ᱛᱩᱞ ᱢᱮ᱾ ᱳᱠᱮ, ᱦᱟᱞᱮᱞᱩᱭᱟ᱾ ᱦᱟᱞᱮᱞᱩᱭᱟ᱾ ᱵᱟᱲᱟᱭ ᱧᱟᱢ ᱫᱟᱢ ᱪᱮᱫᱟᱜ ᱥᱩᱞᱩᱠ ᱛᱮ ᱱᱩᱠᱩ ᱢᱮᱱᱟᱜ ᱠᱚᱣᱟ? ᱥᱩᱞᱩᱠ ᱛᱮ ᱛᱟᱦᱮᱱ ᱨᱮᱱᱟᱜ ᱠᱟᱨᱚᱱ ᱪᱮᱫ ᱠᱟᱱᱟ? ᱚᱱᱟ ᱠᱟᱛᱷᱟ ᱡᱟᱦᱟᱸ ᱡᱤᱥᱩ ᱟᱢ ᱞᱟᱹᱜᱤᱫ ᱛᱮ ᱠᱟᱹᱢᱤ ᱠᱟᱫᱟ, ᱚᱱᱟ ᱱᱤᱛ ᱫᱷᱟᱹᱵᱤᱡ ᱠᱷᱨᱤᱥᱴᱟᱱ ᱠᱚ ᱵᱟᱠᱚ ᱥᱤᱠᱟᱹᱨᱟ᱾ ᱪᱮᱫᱟᱜ ᱥᱮ ᱚᱱᱟ ᱥᱤᱠᱠᱷᱟ ᱵᱟᱠᱚ ᱮᱢᱟ ᱠᱚᱣᱟ ᱢᱚᱱᱰᱚᱞᱤ ᱨᱮ᱾ ᱢᱮᱱᱠᱷᱟᱱ ᱱᱚᱰᱮ ᱫᱚ ᱚᱱᱟᱜᱮ ᱥᱤᱠᱠᱷᱟᱢ ᱧᱟᱢᱟ, ᱱᱚᱰᱮ ᱫᱚ ᱟᱨ ᱮᱴᱟᱜ ᱥᱤᱠᱠᱷᱟ ᱫᱚ ᱵᱟᱹᱱᱩᱜᱼᱟ᱾ ᱱᱚᱰᱮ ᱫᱚ ᱱᱚᱣᱟ ᱥᱤᱠᱠᱷᱟ ᱫᱚ ᱵᱟᱢ ᱧᱟᱢᱟ ᱡᱮ, ᱦᱮᱸ, ᱧᱩ ᱫᱚ ᱧᱩᱭ ᱢᱮ, ᱢᱮᱱᱠᱷᱟᱱ ᱠᱚᱢ ᱧᱚᱜ ᱧᱩᱭ ᱢᱮ, ᱚᱱᱠᱟ ᱫᱚ ᱵᱟᱢ ᱧᱟᱢᱟ᱾ ᱱᱚᱰᱮ ᱫᱚ ᱥᱟᱯᱷᱟ ᱥᱟᱹᱯᱷᱤ ᱥᱤᱠᱠᱷᱟᱢ ᱧᱟᱢᱟ, ᱧᱩᱭ ᱠᱷᱟᱱ ᱯᱩᱨᱟᱹ ᱧᱩᱭ ᱢᱮ, ᱵᱟᱠᱷᱟᱱ ᱵᱟᱹᱜᱤ ᱠᱷᱟᱱ ᱯᱩᱨᱟᱹ ᱵᱟᱹᱜᱤ ᱢᱮ᱾ ᱚᱠᱟ ᱥᱮᱫ ᱡᱚᱢ ᱢᱤᱫ ᱥᱮᱫ ᱟᱢ ᱫᱚ ᱰᱤᱥᱤᱥᱚᱱ, ᱦᱟᱱᱛᱮ ᱠᱷᱟᱱ ᱦᱟᱱᱛᱮ, ᱱᱚᱛᱮ ᱠᱷᱟᱱ ᱱᱚᱛᱮ᱾ ᱦᱟᱞᱮᱞᱩᱭᱟ᱾ ᱧᱩᱭ ᱠᱷᱟᱱ ᱯᱩᱨᱟᱹ ᱧᱩᱭ ᱢᱮ, ᱟᱨ ᱵᱟᱹᱜᱤ ᱠᱷᱟᱱ ᱯᱩᱨᱟᱹ ᱵᱟᱹᱜᱤ᱾ ᱱᱚᱰᱮ ᱫᱚ ᱚᱱᱠᱟᱱ ᱥᱤᱠᱠᱷᱟ ᱫᱚ ᱵᱟᱝ, ᱱᱟᱥᱮ ᱱᱟᱥᱮ ᱧᱩ ᱠᱟᱜ ᱢᱮᱥᱮ, ᱦᱚᱲ ᱟᱞᱚ ᱠᱚ ᱧᱮᱞ ᱧᱟᱢ ᱢᱮ ᱞᱮᱠᱟ, ᱚᱱᱠᱟ ᱫᱚ ᱵᱟᱝ᱾ ᱱᱚᱰᱮᱱᱟᱜ ᱥᱤᱠᱠᱷᱟ ᱫᱚ ᱡᱩᱫᱟᱹ ᱜᱮᱭᱟ᱾ ᱟᱨ ᱱᱚᱣᱟ ᱜᱮ ᱟᱢᱟᱜ ᱡᱤᱵᱚᱱ ᱨᱮᱭᱟᱜ ᱥᱩᱞᱩᱠ ᱨᱮᱱᱟᱜ ᱢᱩᱞ ᱠᱟᱨᱚᱱ ᱠᱟᱱᱟ᱾ ᱟᱢᱮᱱ᱾ ᱛᱤᱱᱟᱹᱜ ᱦᱚᱲ ᱯᱮ ᱫᱟᱲᱮᱭᱟᱜᱼᱟ ᱱᱚᱣᱟ ᱡᱤᱵᱚᱱ ᱱᱚᱝᱠᱟ ᱥᱤᱠᱠᱷᱟ ᱨᱮ ᱛᱟᱲᱟᱢ? ᱡᱟᱦᱟᱸᱭ ᱠᱚ ᱵᱟᱠᱚ ᱧᱩᱭᱟ, ᱧᱩ ᱨᱮᱱᱟᱜ ᱪᱟᱱᱥ ᱵᱟᱹᱱᱩᱜ ᱛᱟᱠᱚᱣᱟ, ᱩᱱᱠᱩ ᱢᱟᱲᱟᱝ ᱛᱮᱜᱮ᱾ ᱵᱟᱝ, ᱥᱟᱱᱛᱟᱲ ᱫᱚ ᱵᱟᱢ ᱵᱤᱥᱥᱟᱹᱥᱮᱭᱟ, ᱠᱩᱲᱤ ᱜᱤᱫᱽᱨᱟᱹ ᱦᱚᱸ ᱵᱟᱢ ᱵᱤᱥᱥᱟᱹᱥ ᱫᱟᱲᱮᱣᱟᱭᱟ᱾ ᱥᱟᱱᱛᱟᱲ ᱫᱚ ᱠᱩᱲᱤ ᱜᱤᱫᱽᱨᱟᱹ ᱠᱚᱦᱚᱸ ᱵᱟᱠᱚ ᱠᱚᱢᱟ᱾ ᱠᱩᱲᱤ ᱜᱤᱫᱽᱨᱟᱹ ᱠᱚᱦᱚᱸᱢ ᱧᱮᱞ ᱠᱚᱣᱟ, ᱪᱮᱯᱮᱡ ᱮᱫᱟᱭ ᱢᱟ᱾ ᱧᱩᱭ ᱜᱮᱭᱟ ᱠᱚ ᱥᱮ? ᱠᱩᱲᱤ ᱦᱚᱯᱚᱱ ᱠᱚ ᱵᱟᱠᱚ ᱧᱩᱭᱟ? ᱫᱚᱢᱮ, ᱦᱮᱸ? ᱦᱟᱞᱮᱞᱩᱭᱟ᱾ ᱢᱮᱱᱠᱷᱟᱱ ᱟᱯᱮ ᱫᱚ ᱚᱱᱠᱟᱱ ᱠᱩᱲᱤ ᱦᱚᱯᱚᱱ ᱵᱟᱝ ᱠᱟᱱᱟ ᱯᱮ, ᱚᱱᱟ ᱛᱮᱜᱤᱧ ᱵᱟᱲᱟᱭᱟ᱾ ᱤᱧᱟᱹᱜ ᱯᱟᱹᱛᱭᱟᱹᱣ ᱡᱮ ᱟᱯᱮ ᱫᱚ ᱚᱱᱠᱟᱱ ᱠᱩᱲᱤ ᱦᱚᱯᱚᱱ ᱵᱟᱝ ᱠᱟᱱᱟ ᱯᱮ ᱟᱨ ᱚᱱᱠᱟ ᱵᱟᱯᱮ ᱦᱩᱭᱩᱜ, ᱦᱩᱭᱩᱜᱼᱟ ᱯᱮ? ᱵᱟᱝ ᱛᱚ? ᱦᱟᱞᱮᱞᱩᱭᱟ᱾ ᱡᱟᱦᱟᱸ ᱛᱤᱱᱟᱹᱜ ᱢᱟᱹᱲᱤᱥᱚᱜ ᱨᱮᱦᱚᱸ ᱟᱞᱚᱢ ᱪᱮᱯᱮᱡ ᱡᱚᱝᱟ᱾ ᱟᱢᱮᱱ᱾ ᱦᱮᱸ, ᱪᱮᱯᱮᱡ ᱥᱟᱱᱟ ᱢᱮᱭᱟ, ᱪᱟᱸᱫᱚ ᱨᱮ ᱢᱤᱫ ᱫᱷᱟᱣ ᱱᱚᱰᱮ ᱦᱤᱡᱩᱜ ᱢᱮ, ᱤᱧ ᱯᱷᱳᱱᱟᱹᱧ ᱯᱮ, ᱱᱚᱰᱮ ᱦᱤᱡᱩᱜ ᱯᱮ, ᱡᱤᱥᱩᱣᱟᱜ ᱢᱟᱭᱟᱢ ᱪᱮᱯᱮᱡ ᱯᱮ᱾ ᱪᱮᱫ ᱯᱮ ᱪᱮᱯᱮᱡᱟ? ᱡᱤᱥᱩᱣᱟᱜ ᱢᱟᱭᱟᱢ᱾ ᱦᱟᱞᱮᱞᱩᱭᱟ᱾ ᱯᱟᱨᱟᱝᱜᱚᱛ ᱚᱸᱰᱮ ᱜᱮ ᱢᱮᱱᱟᱜᱼᱟ᱾ ᱛᱟᱦᱞᱮ ᱱᱟᱣᱟᱱ ᱠᱚᱯᱮ ᱵᱩᱡᱽ ᱫᱟᱲᱮᱭᱟᱜ ᱠᱟᱱᱟ ᱡᱤᱥᱩ ᱪᱮᱫ ᱮ ᱪᱤᱠᱟᱹᱣ ᱠᱟᱫᱟ? ᱪᱮᱫ ᱞᱮᱠᱟ, ᱢᱟᱱᱮ ᱪᱮᱫ ᱮ ᱮᱢ ᱠᱟᱫ ᱢᱮᱭᱟ? ᱟᱢ ᱫᱚ ᱚᱱᱟ ᱡᱩᱫᱤᱢ ᱟᱸᱜᱚᱪᱟ, ᱪᱮᱫ ᱮᱢ ᱧᱟᱢᱟ? ᱪᱮᱫ ᱫᱷᱚᱨᱚᱢ ᱵᱚᱫᱚᱞᱚᱜᱼᱟ? ᱵᱟᱝ᱾ ᱡᱟᱹᱛ ᱵᱚᱫᱚᱞᱚᱜᱼᱟ? ᱚᱱᱟ ᱯᱮ ᱟᱸᱡᱚᱢ ᱮᱫᱟ ᱱᱚᱰᱮ? ᱫᱷᱚᱨᱚᱢ ᱵᱚᱫᱚᱞ ᱠᱟᱛᱷᱟ ᱯᱮ ᱟᱸᱡᱚᱢ ᱮᱫᱟ? ᱠᱷᱨᱤᱥᱴᱟᱱᱚᱜ ᱯᱮ ᱚᱱᱠᱟᱧ ᱢᱮᱱᱫᱟ? ᱵᱟᱝᱟ, ᱡᱤᱥᱩ ᱦᱚᱸ ᱵᱟᱭ ᱢᱮᱱ ᱠᱟᱫᱟ᱾ ᱢᱮᱱᱠᱷᱟᱱ ᱡᱤᱥᱩ ᱯᱟᱹᱛᱭᱟᱹᱣᱟᱭ ᱠᱷᱟᱱ ᱟᱢ ᱡᱤᱵᱚᱱ ᱨᱮᱭᱟᱜ ᱡᱚᱛᱚ ᱮᱴᱠᱮᱴᱚᱬᱮ ᱠᱷᱚᱱ ᱩᱫᱽᱫᱷᱟᱹᱨᱮᱢ ᱧᱟᱢᱟ᱾ ᱪᱮᱫᱟᱜ ᱥᱮ ᱚᱱᱟ ᱞᱟᱹᱜᱤᱫ ᱛᱮ ᱡᱤᱥᱩ ᱫᱟᱢᱮ ᱮᱢ ᱟᱠᱟᱫᱟ, ᱫᱟᱢᱮ ᱪᱩᱠᱟᱹᱣ ᱟᱠᱟᱫᱟ᱾ ᱟᱨ ᱚᱱᱟ ᱫᱟᱢ ᱫᱚ ᱪᱮᱫ ᱠᱟᱱᱟ? ᱠᱨᱩᱥ ᱪᱮᱛᱟᱱ ᱨᱮ ᱫᱟᱲᱮᱭᱮᱱᱟ, ᱢᱟᱭᱟᱢᱮ ᱞᱤᱸᱜᱤ ᱠᱮᱫᱟ, ᱟᱭᱟᱜ ᱡᱤᱣᱤ ᱟᱞᱟᱭ ᱠᱮᱫᱟ᱾ ᱛᱮᱥᱟᱨ ᱫᱤᱱ ᱦᱤᱞᱳᱜ ᱮ ᱡᱮᱣᱮᱫ ᱵᱮᱨᱮᱫ ᱮᱱᱟ᱾ ᱛᱮᱥᱟᱨ ᱫᱤᱱ ᱦᱤᱞᱳᱜ ᱮ ᱡᱮᱣᱮᱫ ᱵᱮᱨᱮᱫ ᱮᱱᱟ᱾ ᱦᱟᱞᱮᱞᱩᱭᱟ᱾ ᱱᱚᱣᱟ ᱦᱚᱸᱯᱮ ᱵᱟᱲᱟᱭ ᱧᱟᱢ ᱮᱫᱟ ᱡᱮ ᱟᱢ ᱡᱟᱢᱟᱭ ᱡᱩᱫᱤ ᱵᱟᱭ ᱵᱚᱫᱚᱞᱚᱜ ᱠᱟᱱᱟ, ᱦᱟᱺᱰᱤ ᱧᱩᱭᱮᱫᱟ, ᱠᱟᱛᱷᱟ ᱵᱟᱭ ᱟᱸᱡᱚᱢ ᱮᱫᱟ, ᱛᱟᱦᱞᱮ ᱪᱮᱫ ᱮᱢ ᱪᱤᱠᱟᱹᱭᱟ? ᱚᱱᱟ ᱦᱚᱸᱯᱮ ᱟᱸᱡᱚᱢ ᱠᱮᱫᱟ᱾ ᱟᱞᱚᱢ ᱫᱩᱠᱚᱜᱼᱟ, ᱩᱱᱤ ᱤᱫᱤ ᱠᱟᱛᱮ ᱟᱞᱚᱢ ᱴᱮᱱᱥᱚᱱᱚᱜᱼᱟ᱾ ᱯᱨᱚᱛᱷᱚᱢ ᱠᱟᱛᱷᱟ᱾ ᱫᱚᱥᱟᱨ ᱠᱟᱛᱷᱟ, ᱟᱢ ᱫᱚ ᱦᱚᱲ ᱴᱷᱮᱱ ᱟᱞᱚᱢ ᱞᱟᱹᱭ ᱵᱟᱲᱟᱭᱟ, ᱟᱞᱚᱢ ᱵᱚᱫᱱᱟᱢᱮᱭᱟ᱾ ᱛᱮᱥᱟᱨ ᱠᱟᱛᱷᱟ, ᱱᱚᱣᱟᱢ ᱟᱸᱡᱚᱢ ᱠᱮᱫᱟ, ᱪᱮᱫ ᱮᱢ ᱪᱤᱠᱟᱹᱭᱟ ᱩᱱᱤ ᱞᱟᱹᱜᱤᱫ ᱛᱮ? ᱪᱮᱫ ᱯᱮ ᱪᱤᱠᱟᱹᱭᱟ? ᱯᱨᱟᱨᱛᱷᱱᱟᱭᱟ ᱯᱮ᱾ ᱵᱟᱥ, ᱛᱤᱱᱟᱹᱜ ᱢᱚᱡᱽ ᱦᱚᱨ᱾ ᱦᱟᱞᱮᱞᱩᱭᱟ᱾ 9 ᱯᱚᱫ ᱨᱮ ᱢᱮᱱᱫᱟ, ᱫᱷᱚᱱᱭᱚ ᱦᱮ ᱵᱮ जो मेल कराने वाले हैं, क्योंकि वे परमेश्वर के पुत्र कहलाएंगे। धन्य हैं वे जो मेल करवाने वाले हैं। ᱵᱷᱟᱜᱟᱱ ᱠᱟᱱᱟ ᱩᱱᱠᱩ ᱦᱚᱲ, ᱩᱱᱤ ᱦᱚᱲᱮ ᱵᱷᱟᱜᱟᱱᱟ ᱡᱟᱦᱟᱸᱭ ᱡᱚᱛᱚ ᱜᱷᱟᱹᱲᱤᱡ ᱢᱮᱞ ᱨᱮᱭᱟᱜ ᱮ ᱠᱟᱹᱢᱤᱭᱟ, ᱢᱤᱞᱟᱹᱣ ᱨᱮᱭᱟᱜ ᱮ ᱠᱟᱹᱢᱤᱭᱟ, ᱨᱟᱹᱯᱩᱫ ᱨᱮᱭᱟᱜ ᱫᱚ ᱵᱟᱭ ᱠᱟᱹᱢᱤᱭᱟ᱾ ᱟᱹᱰᱤ ᱢᱟᱨᱟᱝ ᱠᱟᱛᱷᱟ᱾ ᱯᱨᱚᱛᱷᱚᱢ ᱚᱠᱚᱭ ᱥᱟᱶᱛᱮ ᱚᱠᱚᱭ ᱢᱤᱞᱟᱹᱣᱮᱭᱟ ᱨᱮᱱᱟᱜ ᱮᱢ ᱪᱮᱥᱴᱟᱭᱟ, ᱚᱠᱚᱭ ᱥᱟᱶᱛᱮ ᱚᱠᱚᱭ ᱢᱤᱞᱟᱹᱣ ᱨᱮᱭᱟᱜ, ᱡᱚᱯᱲᱟᱣ ᱨᱮᱭᱟᱜ ᱮᱢ ᱠᱟᱹᱢᱤᱭᱟ, ᱤᱥᱥᱚᱨ ᱥᱟᱶᱛᱮ ᱢᱟᱹᱱᱢᱤ ᱡᱚᱯᱲᱟᱣ ᱠᱚ ᱨᱮᱭᱟᱜ ᱪᱮᱥᱴᱟᱭ ᱢᱮ ᱡᱚᱛᱚ ᱜᱷᱟᱹᱲᱤᱡ ᱜᱮ᱾ ᱛᱤᱥ ᱜᱮ ᱢᱤᱫᱴᱮᱡ ᱢᱟᱹᱱᱢᱤ, ᱢᱤᱫᱴᱮᱡ ᱵᱤᱥᱥᱟᱹᱥᱤ ᱡᱟᱦᱟᱸᱭ ᱤᱥᱥᱚᱨᱟᱜ ᱦᱚᱨᱛᱮ ᱛᱟᱲᱟᱢ ᱟᱠᱟᱫᱟ, ᱥᱟᱹᱨᱤ ᱥᱤᱠᱠᱷᱟ ᱛᱮᱭ ᱛᱟᱲᱟᱢ ᱟᱠᱟᱫᱟ, ᱩᱱᱤ ᱫᱚ ᱛᱤᱥ ᱜᱮ ᱚᱸᱰᱮ ᱠᱷᱚᱱ ᱨᱟᱹᱯᱩᱫᱮ ᱨᱮᱭᱟᱜ, ᱥᱟᱦᱟᱭ ᱨᱮᱭᱟᱜ ᱫᱚ ᱟᱞᱚᱢ ᱪᱮᱥᱴᱟᱭᱟ, ᱟᱞᱚᱢ ᱠᱟᱹᱢᱤᱭᱟ᱾ ᱟᱭᱢᱟ ᱦᱚᱲ ᱚᱱᱠᱟ ᱠᱚ ᱠᱟᱹᱢᱤᱭᱟ, ᱠᱤᱪᱷᱩ ᱠᱤᱪᱷᱩ ᱦᱚᱲ᱾ ᱚᱱᱟ ᱫᱚ ᱟᱞᱚᱢ ᱠᱟᱹᱢᱤᱭᱟ, ᱵᱟᱠᱷᱟᱱ ᱚᱵᱷᱤᱥᱟᱯ ᱠᱟᱱᱟ ᱚᱱᱟ ᱫᱚ᱾ ᱟᱢ ᱞᱟᱹᱜᱤᱫ ᱛᱮ ᱚᱵᱷᱤᱥᱟᱯ ᱮᱢ ᱟᱹᱜᱩ ᱡᱚᱝᱟᱜ ᱠᱟᱱᱟ᱾ ᱟᱢ ᱫᱚ ᱡᱚᱛᱚ ᱜᱷᱟᱹᱲᱤᱡ ᱢᱤᱫᱴᱮᱱ ᱦᱚᱲ ᱪᱤᱠᱟᱛᱮ ᱤᱥᱥᱚᱨ ᱥᱮᱫ ᱮ ᱛᱟᱲᱟᱢᱟ, ᱪᱤᱠᱟᱛᱮ ᱤᱥᱥᱚᱨᱟᱜ ᱰᱟᱦᱟᱨ ᱮ ᱛᱟᱲᱟᱢᱟ, ᱚᱱᱟ ᱟᱢ ᱫᱚ ᱪᱮᱥᱴᱟᱭ ᱢᱮ, ᱩᱱᱤ ᱡᱚᱯᱲᱟᱣ ᱨᱮᱱᱟᱜ ᱪᱮᱥᱴᱟᱭ ᱢᱮ, ᱩᱱᱤ ᱩᱥᱠᱩᱨ ᱨᱮᱱᱟᱜ ᱪᱮᱥᱴᱟᱭ ᱢᱮ᱾ ᱟᱢ ᱫᱚ ᱩᱱᱤ ᱡᱚᱛᱚ ᱜᱷᱟᱹᱲᱤᱡ ᱢᱚᱡᱽ ᱠᱟᱛᱷᱟ ᱢᱮᱛᱟᱭ ᱢᱮ, ᱩᱥᱠᱩᱨᱮᱢ ᱥᱮ ᱡᱚᱯᱲᱟᱣᱮᱢ, ᱚᱱᱟ ᱪᱮᱥᱴᱟᱭ ᱢᱮ ᱯᱨᱚᱛᱷᱚᱢ᱾ ᱫᱚᱥᱟᱨ, ᱢᱤᱫᱴᱮᱡ ᱢᱟᱹᱱᱢᱤ ᱥᱟᱶᱛᱮ ᱟᱨ ᱢᱤᱫᱴᱮᱡ ᱢᱟᱹᱱᱢᱤ ᱵᱷᱤᱛᱨᱤ ᱨᱮ ᱠᱟᱹᱭᱡᱟᱹ ᱟᱞᱚᱢ ᱛᱮᱭᱟᱨ ᱠᱟᱛᱟ ᱠᱤᱱᱟ᱾ ᱱᱚᱝᱠᱟ ᱟᱞᱚᱢ ᱨᱚᱲᱟ ᱡᱮ ᱟᱹᱠᱤᱱ ᱵᱷᱤᱛᱨᱤ ᱨᱮᱠᱤᱱ ᱠᱟᱹᱭᱡᱟᱹᱜᱼᱟ, ᱛᱟᱯᱟᱢ ᱟᱹᱠᱤᱱ, ᱟᱞᱟᱜᱚᱜᱼᱟ ᱠᱤᱱ᱾ ᱵᱚᱨᱚᱝ ᱟᱢ ᱫᱚ ᱩᱱᱠᱤᱱ ᱢᱤᱞᱟᱹᱣ ᱠᱟᱹᱠᱤᱱ ᱨᱮᱭᱟᱜ ᱟᱢ ᱫᱚ ᱪᱮᱥᱴᱟᱭ ᱢᱮ᱾ ᱡᱟᱦᱟᱸᱭ ᱵᱷᱤᱛᱨᱤ ᱨᱮ ᱡᱩᱫᱤ ᱠᱟᱹᱭᱡᱟᱹ ᱢᱮᱱᱟᱜᱼᱟ, ᱟᱢ ᱫᱚ ᱵᱚᱨᱚᱝ ᱪᱟᱞᱟᱣ ᱠᱟᱛᱮ ᱤᱥᱥᱚᱨ ᱨᱮᱱ ᱦᱚᱲ ᱠᱟᱱᱟᱢ, ᱤᱥᱥᱚᱨ ᱨᱮᱱ ᱜᱤᱫᱽᱨᱟᱹ ᱠᱟᱱᱟᱢ, ᱟᱢ ᱫᱚ ᱢᱮᱱ ᱢᱮ, ᱟᱢ ᱫᱚ ᱵᱩᱡᱷᱟᱹᱣ ᱠᱤᱱ ᱢᱮ, ᱵᱟᱱᱟ ᱦᱚᱲ ᱢᱤᱞᱟᱹᱣ ᱠᱟᱹᱠᱤᱱ ᱨᱮᱭᱟᱜ ᱵᱚᱨᱚᱝ ᱪᱮᱥᱴᱟᱭ ᱢᱮ᱾ ᱮᱱᱛᱮ ᱨᱮᱦᱚᱸ ᱚᱠᱚᱭ ᱜᱮ ᱠᱟᱹᱭᱡᱟᱹ ᱥᱮ ᱨᱟᱹᱯᱩᱫ ᱠᱚ ᱨᱮᱱᱟᱜ ᱫᱚ ᱟᱞᱚᱢ ᱪᱮᱥᱴᱟᱭᱟ, ᱚᱱᱠᱟ ᱟᱞᱚᱢ ᱠᱟᱹᱢᱤᱭᱟ᱾ ᱵᱟᱠᱚ ᱚᱱᱟ ᱫᱚ ᱵᱟᱭ ᱢᱮᱱᱫᱟ᱾ ᱢᱮᱱᱫᱟ ᱵᱷᱟᱜᱟᱱ ᱠᱟᱱᱟᱭ, ᱩᱱᱠᱩ ᱦᱚᱲ ᱠᱚ ᱵᱷᱟᱜᱟᱱᱟ ᱡᱟᱦᱟᱸᱭ ᱦᱚᱲ ᱫᱚ ᱡᱚᱛᱚ ᱜᱷᱟᱹᱲᱤᱡ ᱢᱤᱞᱟᱹᱣ ᱠᱚ ᱨᱮᱱᱟᱜ ᱠᱚ ᱠᱟᱹᱢᱤᱭᱟ᱾ ᱟᱢᱮᱱ᱾ ᱦᱟᱞᱮᱞᱩᱭᱟ᱾ ᱢᱤᱞᱟᱹᱣ, ᱡᱚᱯᱲᱟᱣ ᱨᱮᱱᱟᱜ ᱠᱟᱹᱢᱤ ᱢᱮ᱾ ᱥᱟᱢᱤ ᱥᱛᱨᱤ ᱨᱮᱠᱤᱱ ᱠᱟᱹᱭᱡᱟᱹᱣ ᱠᱟᱱᱟ, ᱢᱤᱞᱟᱹᱣ ᱠᱟᱹᱠᱤᱱ ᱢᱮ᱾ ᱯᱚᱨᱤᱵᱟᱨ ᱨᱟᱹᱯᱩᱫᱚᱜ ᱠᱟᱱᱟ, ᱢᱤᱞᱟᱹᱣ ᱠᱟᱹᱠᱤᱱ ᱯᱮ᱾ ᱪᱟᱞᱟᱣ ᱠᱟᱛᱮ ᱵᱩᱡᱷᱟᱹᱣ ᱠᱤᱱ ᱯᱮ, ᱥᱤᱠᱠᱷᱟ ᱮᱢᱟ ᱠᱤᱱ ᱯᱮ, ᱩᱥᱠᱩᱨ ᱠᱤᱱ ᱯᱮ, ᱵᱟᱠᱚ ᱩᱫᱩᱜ ᱠᱤᱱ ᱯᱮ, ᱯᱨᱟᱨᱛᱷᱱᱟᱭ ᱯᱮ, ᱩᱱᱠᱤᱱ ᱢᱮᱥᱟ ᱢᱤᱞᱟᱹᱣ ᱠᱟᱹᱠᱤᱱ ᱯᱮ᱾ ᱡᱟᱦᱟᱸᱭ ᱵᱚᱭᱦᱟ ᱥᱟᱶᱛᱮ ᱡᱟᱦᱟᱸᱭ ᱵᱚᱭᱦᱟᱣᱟᱜ ᱵᱷᱩᱞ ᱵᱩᱡᱷᱟᱹᱵᱩᱡᱷᱤ ᱢᱮᱱᱟᱜᱼᱟ, ᱢᱤᱥᱟᱱᱰᱟᱨᱥᱴᱮᱱᱰᱤᱝ ᱢᱮᱱᱟᱜᱼᱟ, ᱩᱱᱠᱤᱱ ᱵᱩᱡᱷᱟᱹᱣ ᱠᱤᱱ ᱯᱮ ᱟᱨ ᱩᱱᱠᱤᱱ ᱢᱤᱞᱟᱹᱣ ᱠᱟᱹᱠᱤᱱ ᱯᱮ᱾ ᱱᱚᱣᱟ ᱠᱟᱱᱟ ᱯᱨᱚᱵᱷᱩᱣᱟᱜ ᱥᱤᱠᱠᱷᱟ᱾ ᱛᱟᱦᱞᱮ ᱠᱷᱟᱱ ᱫᱚ ᱤᱥᱥᱚᱨ ᱨᱮᱱ ᱦᱚᱯᱚᱱ, ᱤᱥᱥᱚᱨ ᱨᱮᱱ ᱜᱤᱫᱽᱨᱟᱹ ᱢᱮᱱᱛᱮᱢ ᱞᱮᱠᱷᱟᱜᱼᱟ, ᱟᱨ ᱵᱟᱝᱠᱷᱟᱱ ᱫᱚ ᱵᱟᱝᱟ᱾ ᱦᱮᱞᱳ, ᱤᱥᱥᱚᱨ ᱨᱮᱱ ᱜᱤᱫᱽᱨᱟᱹ ᱢᱮᱱᱛᱮ ᱩᱱ ᱨᱮᱜᱮᱢ ᱞᱮᱠᱷᱟᱜᱼᱟ, ᱡᱩᱫᱤ ᱟᱢ ᱦᱚᱲ ᱡᱚᱯᱲᱟᱣ ᱠᱚ ᱨᱮᱱᱟᱜ ᱮᱢ ᱠᱟᱹᱢᱤᱭᱟ᱾ ᱡᱤᱥᱩ ᱤᱥᱥᱚᱨ ᱨᱮᱱ ᱦᱚᱯᱚᱱ ᱠᱟᱱᱟᱭ᱾ ᱠᱟᱱᱟᱭ ᱥᱮ ᱵᱟᱝ ᱠᱟᱱᱟᱭ? ᱡᱤᱥᱩ ᱤᱥᱥᱚᱨ ᱨᱮᱱ ᱦᱚᱯᱚᱱ ᱠᱟᱱᱟᱭ᱾ ᱤᱥᱥᱚᱨ ᱟᱵᱚ ᱵᱷᱤᱱᱟᱹ ᱵᱚᱱ ᱞᱟᱹᱜᱤᱫ ᱛᱮ ᱦᱮᱡ ᱞᱮᱱᱟᱭ ᱥᱮ ᱡᱚᱯᱲᱟᱣ ᱵᱚᱱ ᱞᱟᱹᱜᱤᱫ ᱛᱮ ᱦᱮᱡ ᱞᱮᱱᱟᱭ? ᱪᱮᱫ ᱮ ᱠᱟᱹᱢᱤ ᱦᱚᱴᱚ ᱟᱠᱟᱫᱟ? ᱡᱚᱯᱲᱟᱣ ᱨᱮᱱᱟᱜ ᱮ ᱠᱟᱹᱢᱤ ᱦᱚᱴᱚ ᱟᱠᱟᱫᱟ᱾ ᱟᱨ ᱚᱱᱟ ᱠᱟᱹᱢᱤ ᱨᱮᱱᱟᱜ ᱵᱷᱟᱨ ᱩᱱᱤ ᱟᱵᱚᱭ ᱮᱢ ᱦᱚᱴᱚ ᱟᱠᱟᱫ ᱵᱚᱱᱟ᱾ ᱢᱮᱱᱫᱟ, "ᱟᱯᱮ ᱱᱤᱛ ᱫᱚ ᱚᱱᱟ ᱫᱚ ᱠᱟᱹᱢᱤ ᱯᱮ᱾" ᱛᱟᱦᱞᱮ ᱡᱤᱥᱩ ᱤᱥᱥᱚᱨ ᱨᱮᱱ ᱦᱚᱯᱚᱱ ᱦᱩᱭ ᱠᱟᱛᱮ ᱡᱟᱦᱟᱸ ᱱᱚᱢᱩᱱᱟ, ᱡᱟᱦᱟᱸ ᱟᱫᱚᱨᱥᱚ ᱟᱵᱚ ᱞᱟᱹᱜᱤᱫ ᱛᱮ ᱫᱚᱦᱚ ᱦᱚᱴᱚ ᱠᱟᱫᱟ, ᱟᱵᱚ ᱦᱚᱸ ᱡᱩᱫᱤ ᱤᱥᱥᱚᱨ ᱨᱮᱱ ᱜᱤᱫᱽᱨᱟᱹ ᱠᱟᱱᱟ ᱵᱚᱱ, ᱛᱟᱦᱞᱮ ᱚᱱᱟ ᱱᱚᱢᱩᱱᱟ ᱜᱮᱵᱚᱱ ᱯᱟᱸᱡᱟᱭ ᱢᱟ, ᱚᱱᱟ ᱟᱫᱚᱨᱥᱚ ᱜᱮ ᱟᱵᱚᱣᱟᱜ ᱟᱫᱚᱨᱥᱚ ᱦᱩᱭᱩᱜ ᱢᱟ᱾ ᱡᱤᱥᱩᱣᱟᱜ ᱟᱫᱚᱨᱥᱚ ᱜᱮ ᱟᱵᱚᱣᱟᱜ ᱟᱫᱚᱨᱥᱚ ᱦᱩᱭᱩᱜ ᱢᱟ᱾ ᱡᱤᱥᱩᱣᱟᱜ ᱟᱫᱚᱨᱥᱚ, ᱢᱮᱱ ᱯᱮ, "ᱡᱤᱥᱩᱣᱟᱜ ᱟᱫᱚᱨᱥᱚ ᱜᱮ ᱤᱧᱟᱹᱜ ᱟᱫᱚᱨᱥᱚ ᱠᱟᱱᱟ᱾" ᱢᱮᱱ ᱯᱮ, "ᱡᱤᱥᱩᱣᱟᱜ ᱟᱫᱚᱨᱥᱚ ᱜᱮ ᱤᱧᱟᱹᱜ ᱟᱫᱚᱨᱥᱚ ᱠᱟᱱᱟ᱾" ᱦᱟᱞᱮᱞᱩᱭᱟ, ᱦᱟᱞᱮᱞᱩᱭᱟ᱾ ᱚᱱᱟ ᱠᱷᱟᱹᱛᱤᱨ ᱛᱮ ᱡᱚᱛᱚ ᱜᱷᱟᱹᱲᱤᱡ ᱟᱵᱚ ᱫᱚ ᱪᱮᱥᱴᱟ ᱫᱚᱨᱠᱟᱨ ᱠᱟᱱᱟ, ᱡᱮᱢᱚᱱ ᱟᱵᱚ ᱫᱚ ᱡᱚᱯᱲᱟᱣ ᱨᱮᱭᱟᱜ ᱵᱚᱱ ᱠᱟᱹᱢᱤ ᱢᱟ, ᱨᱟᱹᱯᱩᱫ ᱨᱮᱭᱟᱜ ᱫᱚ ᱵᱟᱝ᱾ ᱛᱟᱦᱞᱮ ᱠᱷᱟᱱ ᱫᱚ ᱟᱢ ᱫᱚ ᱤᱥᱥᱚᱨ ᱨᱮᱱ ᱜᱤᱫᱽᱨᱟᱹ ᱠᱟᱱᱟᱢ᱾ ᱚᱱᱟ ᱨᱮᱱᱟᱜ ᱯᱚᱨᱤᱪᱚᱭ ᱠᱟᱱᱟ ᱱᱚᱣᱟ ᱫᱚ᱾ ᱦᱚᱞᱟ ᱚᱠᱚᱭ ᱪᱚ ᱢᱤᱫ ᱦᱚᱲ ᱥᱟᱠᱠᱷᱚᱭ ᱮᱢᱮᱫ ᱛᱟᱦᱮᱸ ᱠᱟᱱᱟ, ᱢᱮᱱᱫᱟ, "ᱟᱝᱠᱮᱞ ᱫᱚ ᱡᱚᱛᱚ ᱜᱷᱟᱹᱲᱤᱡ ᱞᱮ ᱧᱮᱞ ᱠᱮᱫᱮ, ᱨᱟᱹᱯᱩᱫ ᱨᱟᱹᱯᱩᱫ ᱯᱚᱨᱤᱵᱟᱨ ᱠᱚ ᱢᱤᱞᱟᱹᱣ ᱨᱮᱱᱟᱜ ᱮ ᱠᱟᱹᱢᱤ ᱟᱠᱟᱫᱼᱟ, ᱟᱨᱮ ᱢᱤᱞᱟᱹᱣ ᱟᱠᱟᱫ ᱠᱚᱣᱟ᱾" ᱪᱮᱫᱟᱜ ᱥᱮ ᱤᱧ ᱫᱚ ᱤᱥᱥᱚᱨ ᱨᱮᱱ ᱜᱤᱫᱽᱨᱟᱹ ᱠᱟᱹᱱᱟᱹᱧ, ᱤᱧ ᱵᱟᱲᱟᱭᱟ ᱡᱮ ᱤᱧ ᱫᱚ ᱤᱥᱥᱚᱨ ᱨᱮᱱ ᱜᱤᱫᱽᱨᱟᱹ ᱠᱟᱹᱱᱟᱹᱧ, ᱟᱨ ᱚᱱᱟ ᱠᱷᱟᱹᱛᱤᱨ ᱛᱮ ᱤᱧ ᱫᱚ ᱚᱱᱟᱜᱤᱧ ᱠᱟᱹᱢᱤᱭᱟ ᱡᱟᱦᱟᱸ ᱡᱤᱥᱩᱭ ᱠᱟᱹᱢᱤ ᱟᱠᱟᱫᱟ᱾ ᱪᱮᱫᱟᱜ ᱥᱮ ᱡᱤᱥᱩ ᱟᱫᱚᱨᱥᱚ ᱜᱮ ᱤᱧᱟᱹᱜ ᱟᱫᱚᱨᱥᱚ ᱠᱟᱱᱟ᱾ ᱡᱤᱥᱩ ᱟᱫᱚᱨᱥᱚ ᱜᱮ ᱤᱧᱟᱹᱜ ᱟᱫᱚᱨᱥᱚ ᱠᱟᱱᱟ, ᱟᱨ ᱚᱱᱟ ᱟᱫᱚᱨᱥᱚ ᱜᱮ ᱟᱯᱮᱭᱟᱜ ᱦᱚᱸ ᱦᱩᱭᱩᱜ ᱫᱚᱨᱠᱟᱨ ᱠᱟᱱᱟ᱾ ᱱᱚᱣᱟ ᱫᱷᱟᱹᱨᱛᱤ ᱨᱮᱱᱟᱜ ᱟᱫᱚᱨᱥᱚ ᱫᱚ ᱵᱟᱝ᱾ ᱦᱚᱲ ᱠᱚ ᱢᱮᱱᱟ, ᱟᱸᱡᱚᱢ ᱯᱮ, ᱦᱚᱲ ᱠᱚ ᱢᱮᱱᱟ, "ᱩᱱᱤ ᱫᱚ ᱟᱡ ᱵᱟᱵᱟ ᱞᱮᱠᱟᱱᱟᱭ, ᱟᱡ ᱵᱟᱵᱟ ᱞᱮᱠᱟᱱᱟᱭ, ᱟᱡ ᱵᱟᱵᱟ ᱞᱮᱠᱟ, ᱟᱡ ᱵᱟᱵᱟᱣᱟᱜ ᱥᱚᱵᱷᱟᱵ ᱩᱱᱤ ᱨᱮ ᱧᱮᱞᱚᱜᱚᱜᱼᱟ, ᱟᱡ ᱨᱮᱱ ᱜᱤᱫᱽᱨᱟᱹ ᱠᱚ ᱴᱷᱮᱱ᱾" ᱚᱱᱠᱟ ᱠᱚ ᱢᱮᱱᱟ ᱥᱮ? ᱟᱭᱳ ᱵᱟᱵᱟᱣᱟᱜ ᱥᱚᱵᱷᱟᱵ ᱜᱤᱫᱽᱨᱟᱹ ᱴᱷᱮᱱ ᱧᱮᱞᱚᱜᱚᱜᱼᱟ, ᱢᱮᱱᱟ ᱠᱚ ᱥᱮ? ᱟᱨ ᱟᱭᱳ ᱵᱟᱵᱟ ᱫᱚ ᱫᱚᱢᱮ ᱜᱚᱨᱵᱚ ᱠᱚ ᱟᱹᱭᱠᱟᱹᱣᱟ, ᱟᱹᱰᱤ ᱜᱚᱨᱵᱚ ᱠᱚ ᱟᱹᱭᱠᱟᱹᱣᱟ᱾ ᱢᱮᱱᱠᱷᱟᱱ ᱱᱤᱛᱚᱜ ᱫᱚ ᱟᱵᱚ ᱫᱚ ᱫᱷᱟᱹᱨᱛᱤ ᱨᱮᱱ ᱟᱭᱳ ᱵᱟᱵᱟ ᱨᱮᱱ ᱫᱚ ᱵᱟᱝ ᱠᱟᱱᱟ ᱵᱚᱱ, ᱟᱵᱚ ᱫᱚ ᱤᱥᱥᱚᱨ ᱨᱮᱱ ᱠᱟᱱᱟ ᱵᱚᱱ᱾ ᱟᱛᱢᱤᱠ ᱫᱩᱱᱤᱭᱟᱹ ᱨᱮᱵᱚᱱ ᱦᱮᱡ ᱟᱠᱟᱱᱟ᱾ ᱟᱸᱡᱚᱢ ᱯᱮ, ᱚᱠᱟ ᱨᱮᱵᱚᱱ ᱦᱮᱡ ᱟᱠᱟᱱᱟ? ᱟᱛᱢᱤᱠ ᱫᱩᱱᱤᱭᱟᱹ ᱨᱮ᱾ ᱟᱛᱢᱤᱠ ᱫᱩᱱᱤᱭᱟᱹ ᱨᱮ, ᱟᱛᱢᱤᱠ ᱯᱚᱨᱤᱵᱟᱨ ᱨᱮ, ᱟᱛᱢᱤᱠ ᱵᱟᱵᱟ ᱴᱷᱮᱱ ᱵᱚᱱ ᱦᱮᱡ ᱟᱠᱟᱱᱟ᱾ ᱚᱱᱟᱛᱮ ᱟᱛᱢᱤᱠ ᱵᱟᱵᱟᱣᱟᱜ ᱥᱚᱵᱷᱟᱵ ᱜᱮ ᱟᱵᱚᱣᱟᱜ ᱥᱚᱵᱷᱟᱵ ᱦᱩᱭᱩᱜ ᱫᱚᱨᱠᱟᱨ ᱠᱟᱱᱟ᱾ ᱟᱵᱚᱨᱮᱱ ᱤᱥᱥᱚᱨᱟᱜ ᱥᱚᱵᱷᱟᱵ ᱜᱮ ᱟᱵᱚᱣᱟᱜ ᱥᱚᱵᱷᱟᱵ ᱦᱩᱭᱩᱜ ᱫᱚᱨᱠᱟᱨ ᱠᱟᱱᱟ᱾ ᱪᱮᱫᱟᱜ ᱥᱮ ᱟᱵᱚ ᱫᱚ ᱤᱥᱥᱚᱨ ᱨᱮᱱ ᱠᱟᱱᱟ ᱵᱚᱱ᱾ ᱪᱮᱫᱟᱜ ᱥᱮ ᱟᱵᱚ ᱫᱚ ᱤᱥᱥᱚᱨ ᱨᱮᱱ ᱠᱟᱱᱟ᱾ ᱫᱷᱟᱹᱨᱛᱤ ᱨᱮᱱ ᱵᱟᱵᱟᱣᱟᱜ ᱥᱚᱵᱷᱟᱵ ᱫᱚᱦᱚ ᱠᱟᱛᱮ ᱫᱚ ᱪᱮᱫ ᱦᱩᱭᱩᱜᱼᱟ? ᱤᱥᱥᱚᱨᱟᱜ ᱥᱚᱵᱷᱟᱵ ᱛᱮ ᱠᱷᱟᱱ ᱫᱚ ᱦᱚᱲᱟᱜ ᱩᱯᱚᱠᱟᱨ ᱦᱩᱭᱩᱜᱼᱟ, ᱤᱥᱥᱚᱨᱟᱜ ᱠᱟᱹᱢᱤ ᱦᱩᱭᱩᱜᱼᱟ, ᱤᱥᱥᱚᱨᱟᱜ ᱨᱟᱡᱽ ᱵᱟᱲᱦᱟᱜᱼᱟ, ᱟᱢ ᱦᱚᱸ ᱥᱮᱨᱢᱟᱢ ᱪᱟᱞᱟᱜᱼᱟ, ᱟᱢ ᱦᱚᱸ ᱨᱟᱹᱥᱠᱟᱹ ᱨᱮᱢ ᱛᱟᱦᱮᱱᱟ, ᱦᱳᱭ, ᱯᱨᱚᱵᱷᱩ ᱦᱚᱸᱭ ᱨᱟᱹᱥᱠᱟᱹᱜᱼᱟ, ᱫᱩᱱᱤᱭᱟᱹ ᱦᱚᱸ ᱟᱭᱢᱟ ᱨᱟᱹᱥᱠᱟᱹᱢ ᱮᱢ ᱫᱟᱲᱮᱭᱟᱠᱚᱣᱟ᱾ ᱦᱟᱞᱮᱞᱩᱭᱟ᱾ ᱡᱟᱦᱟᱸ ᱛᱤᱱᱟᱹᱜ ᱦᱚᱲ ᱤᱧᱟᱹᱜ ᱠᱟᱛᱷᱟ ᱠᱚ ᱟᱸᱡᱚᱢᱟ, ᱩᱱᱠᱩ ᱫᱚ ᱫᱩᱠ ᱨᱮ ᱛᱟᱦᱮᱱ ᱯᱮ ᱧᱮᱞ ᱟᱠᱟᱫ ᱠᱚᱣᱟ ᱥᱮ ᱨᱟᱹᱥᱠᱟᱹ ᱨᱮ ᱛᱟᱦᱮᱱ ᱯᱮ ᱧᱮᱞ ᱟᱠᱟᱫ ᱠᱚᱣᱟ? ᱪᱮᱫ ᱨᱮᱯᱮ ᱧᱮᱞᱮᱫ ᱠᱚᱣᱟ? ᱟᱯᱮ ᱪᱮᱫ ᱨᱮ ᱢᱮᱱᱟᱜ ᱯᱮᱭᱟ? ᱨᱟᱹᱥᱠᱟᱹ ᱨᱮ ᱢᱮᱱᱟᱜ ᱯᱮᱭᱟ? ᱦᱟᱞᱮᱞᱩᱭᱟ, ᱦᱟᱞᱮᱞᱩᱭᱟ᱾ ᱛᱟᱦᱞᱮ ᱱᱚᱣᱟ ᱠᱟᱹᱢᱤ ᱧᱮᱞ ᱠᱟᱛᱮ ᱤᱥᱚᱨᱮ ᱨᱟᱹᱥᱠᱟᱹᱜ ᱠᱟᱱᱟ ᱥᱮ ᱵᱟᱝ? ᱤᱧᱤᱧ ᱨᱟᱹᱥᱠᱟᱹᱜ ᱠᱟᱱᱟ ᱥᱮ ᱵᱟᱝ? ᱡᱚᱛᱚ ᱦᱚᱲ ᱨᱟᱹᱥᱠᱟᱹ ᱨᱮ ᱢᱮᱱᱟᱜ ᱵᱚᱱᱟ᱾ ᱟᱨ ᱤᱧ ᱡᱩᱫᱤ ᱤᱧ ᱵᱟᱵᱟᱣᱟᱜ ᱥᱚᱵᱷᱟᱵ ᱥᱟᱵ ᱠᱟᱛᱮᱧ ᱫᱚᱦᱚ ᱠᱟᱜ ᱠᱮᱭᱟ, ᱤᱧ ᱵᱟᱵᱟᱣᱟᱜ ᱥᱚᱵᱷᱟᱵ ᱥᱟᱵ ᱠᱟᱛᱮᱧ ᱫᱚᱦᱚ ᱠᱟᱜ ᱠᱮᱭᱟ, ᱛᱟᱦᱞᱮ ᱪᱮᱫ ᱦᱩᱭ ᱠᱚᱜᱼᱟ? ᱡᱤᱠᱤ ᱠᱚᱞᱮᱡᱽ ᱤᱧ ᱡᱤᱠᱤ ᱠᱚᱜᱼᱟ᱾ ᱤᱧ ᱵᱟᱵᱟᱣᱟᱜ ᱥᱚᱵᱷᱟᱵ ᱚᱱᱟ ᱫᱚ᱾ ᱡᱤᱠᱤ ᱠᱚᱞᱮᱡᱽ ᱡᱤᱠᱤ ᱠᱚᱜ ᱢᱮ, ᱠᱩᱴᱵᱩᱞ ᱠᱚᱜ ᱢᱮ᱾ ᱫᱷᱟᱯᱚᱴ, ᱯᱷᱟᱞᱛᱩ ᱫᱷᱟᱯᱚᱴ ᱩᱫᱩᱜ ᱵᱟᱲᱟᱭ ᱢᱮ, ᱵᱮᱠᱟᱨ, ᱢᱤᱱᱤᱝᱞᱮᱥ ᱫᱷᱟᱯᱚᱴ᱾ ᱦᱟᱞᱮᱞᱩᱭᱟ᱾ ᱞᱟᱸᱜᱟᱜ ᱠᱟᱱᱟ ᱯᱮ? ᱟᱸᱡᱚᱢ ᱟᱸᱡᱚᱢ ᱛᱮᱯᱮ ᱞᱟᱸᱜᱟᱜ ᱠᱟᱱᱟ? ᱤᱧ ᱵᱟᱹᱧ ᱞᱟᱸᱜᱟᱜ ᱵᱷᱳᱨ ᱫᱚ ᱟᱞᱚᱯᱮ ᱞᱟᱸᱜᱟᱜᱼᱟ᱾ ᱤᱧ ᱵᱟᱹᱧ ᱞᱟᱸᱜᱟᱜ ᱵᱷᱳᱨ ᱫᱚ ᱟᱯᱮ ᱟᱞᱚᱯᱮ ᱞᱟᱸᱜᱟᱜᱼᱟ᱾ ᱟᱸᱡᱚᱢ ᱟᱸᱡᱚᱢ ᱛᱮ ᱟᱞᱚᱯᱮ ᱞᱟᱸᱜᱟᱜᱼᱟ᱾ ᱤᱧ ᱨᱚᱲ ᱨᱚᱲ ᱛᱮ ᱟᱹᱣᱨᱤᱧ ᱞᱟᱸᱜᱟᱜ ᱠᱟᱱᱟ᱾ ᱨᱚᱲ ᱤᱫᱟᱹᱧ, ᱛᱟᱲᱟᱢ ᱤᱫᱟᱹᱧ, ᱛᱤᱧ ᱦᱩᱨᱞᱟᱹᱭ ᱫᱟ, ᱠᱩᱴᱵᱩᱨᱚᱜ ᱠᱟᱹᱱᱟᱹᱧ, ᱪᱚᱴ ᱥᱮᱫ ᱤᱧ ᱠᱚᱭᱚᱜ ᱮᱫᱟ, ᱞᱟᱛᱟᱨ ᱤᱧ ᱟᱬᱜᱚᱱ ᱠᱟᱱᱟ, ᱪᱚᱴ ᱤᱧ, ᱛᱷᱤᱨ ᱜᱮ ᱵᱟᱹᱱᱩᱧᱟ᱾ ᱦᱮᱸ ᱥᱮ ᱵᱟᱝ? ᱱᱟᱥᱮ ᱱᱟᱥᱮᱧ ᱛᱤᱸᱜᱩᱱ ᱠᱟᱱᱟ ᱟᱨᱤᱧ ᱛᱟᱲᱟᱢ ᱮᱫᱟ, ᱱᱟᱥᱮ ᱱᱟᱥᱮᱧ ᱛᱤᱸᱜᱩᱱ ᱠᱟᱱᱟ ᱟᱨᱤᱧ ᱛᱟᱲᱟᱢ ᱮᱫᱟ᱾ ᱚᱱᱠᱟ ᱡᱩᱫᱤ ᱢᱤᱫ ᱡᱷᱟᱹᱞ ᱛᱤᱧ ᱛᱟᱲᱟᱢ ᱠᱮᱭᱟ, ᱛᱟᱦᱞᱮ ᱛᱚ ᱛᱤᱱ ᱥᱟᱺᱜᱤᱧ ᱪᱚᱧ ᱥᱮᱴᱮᱨ ᱠᱚᱜᱼᱟ ᱱᱤᱛ᱾ ᱦᱮᱸ ᱥᱮ? ᱦᱮᱸ ᱥᱮ ᱵᱟᱝ? ᱩᱱᱠᱩ ᱨᱮ ᱛᱤᱡᱩ ᱯᱮ ᱧᱮᱞ ᱠᱟᱫ ᱠᱚᱣᱟ ᱟᱯᱮ ᱥᱮᱫ? ᱩᱱᱠᱩ ᱟᱞᱮ ᱪᱤᱞᱤ ᱯᱮ ᱢᱮᱛᱟ ᱠᱚᱣᱟ ᱵᱟᱹᱧ ᱵᱟᱲᱟᱭ ᱠᱟᱜᱼᱟ᱾ ᱟᱞᱮ ᱥᱮᱫ ᱫᱚ, ᱟᱞᱮ ᱫᱚ ᱪᱤᱞᱤ, ᱜᱷᱩᱨᱱᱤ ᱥᱮ ᱪᱮᱫ, ᱪᱤᱞᱤ? ᱦᱮᱸ? ᱪᱤᱞᱤ? ᱜᱷᱩᱜᱽᱨᱤ ᱫᱚ ᱵᱟᱝ᱾ ᱵᱟᱝ, ᱵᱟᱝ, ᱜᱷᱩᱜᱽᱨᱤ ᱫᱚ ᱵᱟᱝ᱾ ᱱᱚᱝᱠᱟ ᱨᱮ ᱵᱟᱝ᱾ ᱦᱮᱸ, ᱚᱱᱟ ᱠᱟᱰᱮᱡ ᱦᱚᱸ ᱱᱚᱝᱠᱟ ᱦᱤᱡᱩᱜᱼᱟ᱾ ᱧᱮᱞ ᱠᱮᱫ ᱠᱚᱣᱟ ᱯᱮ? ᱪᱤᱞᱤ ᱠᱚ ᱢᱮᱛᱟ ᱠᱚᱣᱟ? ᱵᱷᱟᱣᱟᱨ᱾ ᱦᱮᱸ? ᱩᱱᱠᱩ ᱵᱷᱟᱣᱟᱨ ᱩᱱᱟᱹᱜ ᱥᱯᱤᱰ ᱛᱮ, ᱦᱮᱸ, ᱪᱮᱫᱟᱜ ᱠᱚ ᱟᱹᱪᱩᱨᱟ ᱵᱟᱲᱟᱭ ᱯᱮ? ᱩᱱᱤ ᱫᱚ ᱢᱟᱱᱮ ᱟᱹᱰᱤ ᱡᱷᱟᱹᱞᱤᱧ ᱪᱟᱞᱟᱜ ᱠᱟᱱᱟ᱾ ᱩᱱᱤ ᱢᱟᱹᱱᱢᱤᱭᱟᱜ ᱛᱤ ᱠᱷᱚᱱ ᱪᱷᱟᱰᱟ ᱠᱟᱛᱮ ᱚᱠᱟ ᱪᱚᱧ ᱮᱠᱫᱚᱢ ᱟᱹᱰᱤ ᱯᱷᱟᱨᱟᱠ ᱤᱧ ᱪᱟᱞᱟᱜ ᱠᱟᱱᱟ᱾ ᱦᱮᱸ, ᱛᱟᱨᱯᱚᱨᱮ ᱛᱷᱤᱨᱚᱜ ᱟᱭᱟ, ᱚᱸᱰᱮ ᱜᱮ ᱢᱮᱱᱟᱭᱟ᱾ ᱦᱟᱞᱮᱞᱩᱭᱟ᱾ ᱮᱭ, ᱫᱩᱲᱩᱵ ᱢᱮ᱾ ᱟᱢᱮᱱ᱾ ᱫᱩᱲᱩᱵ ᱢᱮ᱾ ᱤᱧ ᱦᱚᱸ ᱵᱟᱵᱟ ᱞᱮᱠᱟ ᱱᱚᱰᱮ ᱜᱮ ᱢᱤᱱᱟᱹᱧᱟ, ᱡᱟᱦᱟᱸ ᱛᱤᱨᱤᱧ ᱫᱟᱬᱟᱭᱮᱫ ᱨᱮᱦᱚᱸ ᱱᱚᱰᱮ ᱜᱮ ᱢᱤᱱᱟᱹᱧᱟ᱾ ᱢᱮᱱᱠᱷᱟᱱ ᱫᱚ ᱩᱱᱤ ᱞᱮᱠᱟ ᱪᱤᱱᱛᱟᱹ ᱠᱟᱛᱮ ᱫᱚ ᱵᱟᱝ, ᱤᱧ ᱫᱚ ᱵᱟᱲᱟᱭ ᱠᱟᱛᱮ ᱜᱮ᱾ ᱦᱟᱞᱮᱞᱩᱭᱟ᱾ ᱟᱢᱮᱱ᱾ ᱛᱟᱦᱞᱮ ᱪᱮᱫ ᱞᱮᱠᱟ ᱵᱚᱱ ᱦᱩᱭᱩᱜᱼᱟ? ᱪᱮᱫ ᱪᱮᱫ ᱜᱩᱱ ᱵᱚᱱ ᱧᱮᱞ ᱮᱫᱟ ᱱᱚᱰᱮ? ᱯᱨᱚᱵᱷᱩ ᱨᱮᱱ ᱜᱤᱫᱽᱨᱟᱹ ᱠᱚᱣᱟᱜ ᱦᱩᱭᱩᱜ ᱩᱪᱤᱛ ᱠᱟᱱᱟ᱾ ᱪᱮᱫ ᱵᱚᱱ ᱧᱮᱞ ᱮᱫᱟ? ᱟᱛᱢᱟ ᱨᱮ ᱱᱤᱫᱷᱟᱹᱱ᱾ ᱟᱨ ᱪᱮᱫ ᱵᱚᱱ ᱧᱮᱞ ᱠᱮᱫᱟ? ᱫᱩᱠ ᱥᱟᱦᱟᱣ ᱞᱟᱹᱜᱤᱫ ᱛᱮ ᱨᱮᱰᱤ ᱛᱟᱦᱮᱱ ᱦᱩᱭᱩᱜᱼᱟ, ᱮᱠᱥᱮᱯᱴ ᱦᱩᱭᱩᱜᱼᱟ ᱫᱩᱠ, ᱟᱞᱚᱢ ᱵᱚᱛᱚᱨᱚᱜᱼᱟ, ᱥᱟᱦᱚᱥ ᱢᱮ᱾ ᱟᱨ ᱪᱮᱫ ᱵᱚᱱ ᱧᱮᱞ ᱠᱮᱫᱟ? ᱦᱮᱸ, ᱢᱚᱱᱮ ᱥᱮᱱᱛᱮ ᱱᱚᱢᱨᱚ ᱵᱮᱠᱛᱤ ᱦᱩᱭᱩᱜ ᱢᱮ᱾ ᱡᱤᱥᱩ ᱠᱟᱱᱟᱭ ᱚᱱᱟ ᱨᱮᱱ ᱟᱹᱰᱤ ᱢᱚᱡᱽ ᱱᱚᱢᱩᱱᱟ, ᱩᱫᱟᱦᱚᱨᱚᱱ᱾ ᱤᱱᱟᱹ ᱛᱟᱭᱚᱢ ᱪᱮᱫ ᱵᱚᱱ ᱧᱮᱞ ᱠᱮᱫᱟ? ᱫᱟᱭᱟᱣᱟᱱ, ᱫᱟᱭᱟᱣᱟᱱ ᱛᱚ, ᱦᱮᱸ, ᱢᱚᱱᱮ ᱥᱟᱯᱷᱟ ᱫᱚᱦᱚᱭ ᱢᱮ, ᱵᱤᱥᱩᱫᱽᱫᱷ ᱢᱚᱱ, ᱮᱠᱫᱚᱢ ᱢᱚᱱ ᱡᱚᱛᱚ ᱜᱷᱟᱹᱲᱤᱡ ᱥᱟᱯᱷᱟ ᱥᱟᱹᱯᱷᱤ ᱫᱚᱦᱚᱭ ᱢᱮ, ᱦᱤᱝᱥᱟᱹ ᱠᱟᱹᱭᱡᱟᱹ ᱢᱚᱱᱮ ᱨᱮ ᱠᱟᱹᱭ ᱦᱤᱱᱟᱹ ᱱᱤᱭᱟᱹ ᱟᱞᱚᱢ ᱫᱚᱦᱚᱭᱟ᱾ ᱤᱱᱟᱹ ᱛᱟᱭᱚᱢ ᱫᱟᱭᱟᱣᱟᱱ ᱦᱩᱭᱩᱜ ᱢᱮ᱾ ᱤᱱᱟᱹ ᱛᱟᱭᱚᱢ ᱪᱮᱫ ᱵᱚᱱ ᱧᱮᱞ ᱠᱮᱫᱟ? ᱦᱮᱸ, ᱤᱱᱟᱹ ᱛᱟᱭᱚᱢ ᱥᱩᱫᱷ ᱢᱚᱱᱮ, ᱚᱠᱟ ᱩᱞᱴᱟᱹ ᱯᱟᱞᱴᱟᱢ ᱞᱟᱹᱭ ᱟᱹᱫᱤᱧᱟ? ᱥᱩᱫᱷ ᱢᱚᱱᱮ ᱢᱟᱱᱮ ᱞᱟᱛᱟᱨ ᱨᱮ, ᱦᱮᱸ, ᱱᱤᱨᱢᱚᱞ, ᱱᱤᱨᱢᱚᱞ ᱢᱚᱱᱮ᱾ ᱟᱪᱪᱷᱟ, ᱡᱟᱭᱦᱳᱠ, ᱛᱟᱨᱯᱚᱨᱮ 9 ᱯᱚᱫ ᱨᱮ ᱢᱮᱱᱫᱟᱭ ᱢᱮᱞ ᱠᱟᱨᱟᱱᱮ ᱣᱟᱞᱟ, ᱢᱟᱱᱮ ᱢᱤᱞᱚᱱ ᱨᱮᱭᱟᱜ ᱮ ᱠᱟᱹᱢᱤᱭᱟ, ᱪᱚᱯᱲᱟᱣ ᱨᱮᱭᱟᱜ ᱮ ᱠᱟᱹᱢᱤᱭᱟ᱾ ᱟᱨ 10 ᱯᱚᱫ ᱨᱮ ᱢᱮᱱᱫᱟ, ᱫᱷᱚᱱᱭᱚ ᱦᱮ ᱣᱮ ᱡᱚ ᱫᱷᱟᱨᱢᱤᱠᱛᱟ ᱠᱮ ᱠᱟᱨᱚᱱ ᱥᱟᱛᱟᱭᱮ ᱡᱟᱛᱮ ᱦᱮ, ᱠᱭᱩᱸᱠᱤ ᱥᱣᱚᱨᱜ ᱨᱟᱡᱽᱭᱚ ᱩᱱᱦᱤ ᱠᱟ ᱦᱮ᱾ ᱦᱟᱞᱮᱞᱩᱭᱟ᱾ ᱵᱷᱟᱜᱟᱱ ᱠᱟᱱᱟ ᱠᱚ ᱩᱱᱠᱩ ᱦᱚᱲ, ᱪᱚᱱᱫᱨᱚᱥᱮᱠᱷᱚᱨ, ᱵᱷᱟᱜᱟᱱ ᱠᱟᱱᱟᱢ ᱟᱢ, ᱡᱩᱫᱤ ᱟᱢ ᱫᱷᱚᱨᱚᱢ ᱞᱟᱹᱜᱤᱫ ᱛᱮᱢ ᱥᱟᱱᱛᱟᱣ ᱚᱪᱚᱜ ᱠᱟᱱᱟ᱾ ᱥᱟᱱᱛᱟᱣ ᱫᱚ ᱟᱞᱚᱯᱮ ᱵᱚᱛᱚᱨᱚᱜᱼᱟ ᱛᱤᱥ ᱜᱮ᱾ ᱵᱚᱛᱚᱨᱚᱜᱼᱟ ᱯᱮ? ᱛᱟᱲᱚᱱᱟ ᱯᱮ ᱵᱚᱛᱚᱨᱚᱜᱼᱟ? ᱵᱚᱛᱚᱨᱚᱜᱼᱟ ᱯᱮ? ᱵᱟᱹᱭ ᱵᱟᱹᱭ ᱛᱮ ᱪᱟᱜ ᱯᱮ ᱵᱟᱝ ᱮᱫᱟ? ᱵᱚᱛᱚᱨᱚᱜᱼᱟ ᱯᱮ? ᱦᱟᱞᱮᱞᱩᱭᱟ᱾ ᱥᱟᱦᱚᱥ ᱩᱫᱩᱜ ᱯᱮ᱾ ᱦᱚᱨ ᱫᱚ ᱠᱚᱴᱷᱤᱱ ᱜᱮᱭᱟ, ᱚᱱᱟ ᱵᱚᱱ ᱥᱮᱨᱮᱧ ᱜᱮᱭᱟ ᱥᱮ? ᱵᱟᱲᱟᱭ ᱜᱮᱭᱟ ᱯᱮ ᱥᱮ? ᱮᱱᱦᱚᱸ ᱟᱞᱚᱢ ᱵᱚᱛᱚᱨᱚᱜ, ᱥᱟᱱᱛᱟᱣ ᱢᱮ ᱨᱮᱠᱚ ᱥᱟᱦᱚᱥ ᱟᱞᱚᱢ, ᱦᱮᱸ? ᱥᱟᱦᱚᱥ ᱟᱞᱚᱢ ᱠᱚᱢ ᱛᱟᱢᱟ, ᱥᱟᱦᱚᱥ ᱩᱫᱩᱜ ᱢᱮ᱾ ᱚᱠᱚᱭ ᱥᱟᱱᱛᱟᱣ ᱢᱮᱭᱟ? ᱢᱟᱹᱱᱢᱤ ᱪᱮᱫ ᱮ ᱪᱤᱠᱟ ᱫᱟᱲᱮᱭᱟᱜᱼᱟ? ᱛᱤᱱᱟᱹᱜ ᱠᱷᱚᱢᱚᱛᱟ ᱢᱮᱱᱟᱜ ᱛᱟᱭᱟ? ᱡᱤᱥᱩᱭ ᱢᱮᱱ ᱠᱟᱫᱟ, ᱢᱚᱛᱤ 10 ᱚᱫᱷᱭᱟᱭ 28 ᱯᱚᱫ ᱨᱮ ᱡᱤᱥᱩᱭ ᱢᱮᱱ ᱠᱟᱫᱟ, ᱢᱮᱱᱫᱟ, ᱡᱟᱦᱟᱸᱭ ᱟᱢᱟᱜ ᱮᱠᱮᱱ ᱦᱚᱲᱢᱚ ᱠᱚ ᱠᱷᱚᱛᱤ ᱫᱟᱲᱮᱭᱟᱜᱼᱟ, ᱩᱱᱠᱩ ᱫᱚ ᱟᱞᱚᱢ ᱵᱚᱛᱚᱨ ᱟᱠᱚᱣᱟ᱾ ᱢᱮᱱᱠᱷᱟᱱ ᱡᱟᱦᱟᱸᱭ ᱟᱢᱟᱜ ᱟᱛᱢᱟ ᱟᱨ ᱦᱚᱲᱢᱚ ᱵᱟᱱᱟᱨ ᱱᱚᱨᱚᱠ ᱨᱮ ᱜᱤᱰᱤ ᱫᱟᱲᱮᱭᱟᱜᱼᱟ, ᱩᱱᱤ ᱵᱚᱛᱚᱨᱟᱭ ᱢᱮ᱾ ᱢᱟᱹᱱᱢᱤ ᱫᱚ ᱪᱮᱫ ᱪᱤᱠᱟ ᱫᱟᱲᱮᱭᱟᱜᱼᱟ? ᱠᱷᱩᱵ ᱵᱮᱥᱤ ᱠᱷᱟᱱ ᱫᱚ ᱟᱢᱟᱜ ᱦᱚᱲᱢᱚᱭ ᱠᱷᱚᱛᱤ ᱫᱟᱲᱮᱭᱟᱜᱼᱟ᱾ ᱟᱨ ᱪᱮᱫ ᱪᱤᱠᱟᱹᱭᱟ? ᱫᱟᱞ ᱢᱮᱭᱟᱭ, ᱴᱷᱩ ᱢᱮᱭᱟᱭ, ᱜᱚᱡ ᱢᱮᱭᱟᱭ, ᱤᱱᱟᱹ ᱜᱮᱛᱚ᱾ ᱦᱚᱲ ᱠᱚ ᱢᱮᱱᱟ, ᱛᱩᱧ ᱠᱚᱣᱟᱞᱮ, ᱦᱤᱱᱟᱹ ᱠᱚᱣᱟᱞᱮ, ᱱᱤᱭᱟᱹ ᱠᱚᱣᱟᱞᱮ, ᱤᱱᱟᱹ ᱠᱷᱚᱱ ᱵᱮᱥᱤ ᱟᱨ ᱪᱮᱫ ᱯᱮ ᱪᱤᱠᱟ ᱫᱟᱲᱮᱭᱟᱜᱼᱟ? ᱢᱮᱱᱠᱷᱟᱱ ᱤᱧ ᱢᱟ ᱡᱟᱭᱡᱩᱜᱽ ᱡᱤᱣᱤ ᱨᱤᱱᱤᱡ ᱠᱟᱹᱱᱟᱹᱧ᱾ ᱤᱧ ᱢᱟ ᱡᱟᱭᱡᱩᱜᱽ ᱡᱤᱣᱤ ᱠᱟᱹᱱᱟᱹᱧ᱾ ᱚᱠᱚᱭ ᱠᱟᱹᱱᱟᱹᱧ? ᱡᱟᱭᱡᱩᱜᱽ ᱡᱤᱣᱤ᱾ ᱱᱚᱣᱟ ᱦᱚᱲᱢᱚ ᱟᱢ ᱡᱩᱫᱤᱢ ᱱᱟᱥᱮᱱᱟᱜ ᱮᱢ ᱱᱚᱥᱴᱚ ᱠᱮᱫ ᱛᱤᱧᱟᱹ, ᱪᱮᱫ ᱟᱹᱰᱤ ᱢᱟᱨᱟᱝ ᱮᱢ ᱠᱟᱹᱢᱤ ᱠᱮᱫᱟ? ᱤᱧ ᱜᱮᱛᱚᱢ ᱪᱟᱵᱟ ᱫᱟᱲᱮᱭᱟᱹᱧᱟ᱾ ᱤᱧ ᱢᱟ ᱡᱟᱭᱡᱩᱜᱽ ᱡᱤᱣᱤ ᱠᱟᱹᱱᱟᱹᱧ᱾ ᱦᱟᱞᱮᱞᱩᱭᱟ᱾ ᱢᱮᱱ ᱯᱮ, ᱡᱟᱭᱡᱩᱜᱽ ᱡᱤᱣᱤ ᱠᱟᱹᱱᱟᱹᱧ᱾ ᱢᱮᱱ ᱯᱮ, ᱤᱧ ᱫᱚ ᱡᱟᱭᱡᱩᱜᱽ ᱡᱤᱣᱤ ᱠᱟᱹᱱᱟᱹᱧ᱾ ᱦᱟᱞᱮᱞᱩᱭᱟ, ᱦᱟᱞᱮᱞᱩᱭᱟ᱾ ᱪᱮᱫ ᱦᱩᱭᱩᱜᱼᱟ? ᱚᱱᱟ ᱫᱚᱛᱚᱧ ᱦᱚᱨᱚᱜ ᱟᱠᱟᱫ ᱞᱮᱠᱟ ᱦᱚᱲᱢᱚᱧ ᱦᱚᱨᱚᱜ ᱡᱚᱝ ᱠᱟᱣᱱᱟ᱾ ᱫᱚᱛᱚ ᱡᱩᱫᱤ ᱚᱲᱮᱡ ᱮᱱᱟ, ᱫᱚᱛᱚ ᱡᱩᱫᱤ ᱡᱚᱸᱫᱽᱨᱟᱭᱮᱱᱟ, ᱪᱮᱫ ᱪᱤᱠᱟ? ᱪᱮᱫ ᱟᱹᱰᱤ ᱢᱟᱨᱟᱝ ᱠᱚᱥᱴᱚ ᱦᱩᱭᱱᱟ? ᱮᱴᱟᱜ ᱫᱚᱛᱚᱧ ᱠᱤᱨᱤᱧᱟ ᱛᱚ, ᱵᱟᱹᱧ ᱠᱤᱨᱤᱧᱟ? ᱦᱮᱸ? ᱴᱷᱤᱠ ᱚᱱᱠᱟ ᱜᱮ ᱱᱚᱣᱟ ᱦᱚᱲᱢᱚᱧ ᱦᱚᱨᱚᱜ ᱟᱠᱟᱫᱟ, ᱱᱚᱣᱟ ᱡᱩᱫᱤ ᱡᱟᱦᱟᱸᱭ ᱠᱚ ᱠᱷᱚᱛᱤᱭ ᱛᱤᱧᱟ, ᱠᱷᱚᱛᱤᱭ ᱢᱮᱥᱮ, ᱪᱮᱫ ᱪᱤᱠᱟᱹᱭᱮᱱᱟ? ᱮᱴᱟᱜ ᱦᱚᱲᱢᱚᱧ ᱦᱚᱨᱚᱜ ᱡᱚᱝᱟ᱾ ᱚᱱᱟ ᱦᱚᱲᱢᱚ ᱨᱮᱱᱟᱜ ᱧᱩᱛᱩᱢ ᱪᱮᱫ ᱠᱟᱱᱟ? ᱢᱚᱦᱤᱢᱟ ᱨᱮᱱᱟᱜ ᱦᱚᱲᱢᱚ᱾ ᱡᱤᱥᱩ ᱢᱚᱦᱤᱢᱟ ᱨᱮᱱᱟᱜ ᱦᱚᱲᱢᱚ ᱥᱚᱸᱜᱮ ᱥᱚᱸᱜᱮ ᱤᱢᱟᱹᱧᱟ᱾ ᱡᱟᱦᱟᱸ ᱦᱚᱲᱢᱚ ᱫᱚ ᱛᱤᱥ ᱜᱮ ᱵᱟᱝ ᱠᱷᱚᱛᱤᱜᱼᱟ, ᱚᱱᱠᱟᱱ ᱦᱚᱲᱢᱚ ᱨᱮᱰᱤ ᱢᱮᱱᱟᱜᱼᱟ ᱤᱧ ᱞᱟᱹᱜᱤᱫ ᱛᱮ, ᱟᱵᱚ ᱞᱟᱹᱜᱤᱫ ᱛᱮ᱾ ᱦᱟᱞᱮᱞᱩᱭᱟ᱾ ᱠᱷᱚᱛᱤ ᱦᱚᱪᱚ ᱠᱚ, ᱚᱠᱚᱭ ᱱᱚᱣᱟ ᱫᱷᱟᱹᱨᱛᱤ ᱨᱮᱱ ᱦᱚᱲ, ᱚᱠᱚᱭ ᱛᱤᱱ ᱦᱚᱲᱢᱚ ᱠᱷᱚᱛᱤ ᱨᱮᱱᱟᱜ ᱠᱚ ᱪᱮᱥᱴᱟᱭᱟ, ᱠᱷᱚᱛᱤ ᱦᱚᱪᱚ ᱠᱚ᱾ ᱟᱞᱚᱯᱮ ᱵᱚᱛᱚᱨᱚᱜᱼᱟ, ᱥᱟᱦᱚᱥ ᱯᱮ᱾ ᱠᱷᱟᱹᱞᱤ ᱫᱷᱚᱯᱚᱴ ᱠᱚ ᱩᱫᱩᱜ ᱵᱟᱲᱟᱭᱟ, ᱛᱷᱟᱯᱟᱲ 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 ᱵᱟᱲᱟᱭᱟᱠᱚ᱾ ᱩᱭᱦᱟᱹᱨ ᱠᱟᱛᱮ ᱧᱮᱞ ᱯᱮ ᱡᱮ ᱟᱯᱮ ᱫᱚ 30% ᱢᱮᱱᱟᱜ ᱯᱮᱭᱟ, ᱚᱱᱟ ᱠᱷᱟᱹᱛᱤᱨ ᱛᱮ ᱩᱱᱟᱹᱜ ᱯᱮ ᱟᱱᱫᱳᱞᱚᱱᱮᱜᱼᱟ᱾ ᱟᱞᱮ ᱫᱚ ᱱᱚᱣᱟ ᱫᱷᱟᱹᱨᱛᱤ ᱨᱮ ᱟᱹᱰᱤ ᱢᱟᱨᱟᱝ ᱢᱤᱫᱴᱮᱡ ᱥᱟᱱᱛᱟᱲ ᱦᱚᱲᱮ ᱢᱮᱱᱫᱟ, ᱵᱷᱤᱰᱤᱭᱳ ᱨᱤᱧ ᱧᱮᱞᱮᱫ ᱛᱟᱦᱮᱸ ᱠᱟᱱᱟ, ᱢᱮᱱᱫᱟ, ᱱᱩᱠᱩ ᱴᱷᱮᱡ ᱫᱚ इन लोगों के पास मैन पावर है, मतलब बहुत इंसान है इन लोगों के पास। ᱟᱡ ᱜᱮᱭ ᱢᱮᱱᱫᱟ, ᱱᱚᱛᱮ ᱫᱚ ᱵᱤᱨᱳᱫᱷ ᱮᱫᱟ, ᱱᱚᱛᱮ ᱫᱚ ᱟᱡ ᱜᱮᱭ ᱢᱮᱱᱫᱟ, इन लोगों के पास बहुत रुपया है, इन लोगों के पास बहुत बुद्धि है, ये लोग बहुत ये करके ये लोग धर्मांतरण करता है। ᱛᱚ ᱚᱱᱟ ᱢᱟᱲᱟᱝ ᱨᱮᱜᱮ ᱟᱢ ᱫᱚᱢ ᱥᱤᱠᱟᱹᱨ ᱠᱟᱫᱟ ᱟᱞᱮ ᱫᱚ ᱚᱠᱚᱭ ᱠᱟᱱᱟ᱾ ᱟᱢ ᱛᱮᱜᱮᱢ ᱥᱤᱠᱟᱹᱨ ᱠᱟᱫᱟ ᱟᱞᱮ ᱴᱷᱮᱱ ᱟᱹᱰᱤ ᱢᱟᱨᱟᱝ ᱦᱚᱲ ᱢᱮᱱ ᱯᱟᱣᱟᱨ ᱢᱮᱱᱟᱜᱼᱟ᱾ ᱥᱟᱹᱨᱤ ᱜᱮᱛᱚ, 70% ᱟᱨ ᱟᱢ 30%, ᱦᱟᱯ ᱦᱚᱸ ᱵᱟᱝ ᱦᱩᱭᱩᱜ ᱠᱟᱱᱟ᱾ ᱦᱮᱸ, ᱟᱢ ᱢᱮᱱᱫᱟ इन लोग के पास बहुत बुद्धि है, ᱥᱟᱹᱨᱤ ᱜᱮᱛᱚ᱾ ᱴᱷᱤᱠ ᱠᱟᱛᱷᱟ ᱜᱮᱢ ᱢᱮᱱᱫᱟ ᱥᱟᱱᱛᱟᱲ ᱵᱚᱭᱦᱟ, ᱟᱞᱮ ᱴᱷᱮᱱ ᱫᱚ ᱵᱩᱫᱽᱫᱷᱤ ᱢᱮᱱᱟᱜᱼᱟ, ᱟᱞᱮ ᱴᱷᱮᱱ ᱢᱮᱱ ᱯᱟᱣᱟᱨ ᱢᱮᱱᱟᱜᱼᱟ᱾ ᱟᱢ ᱢᱮᱱᱫᱟ ᱩᱱᱠᱩ ᱴᱷᱮᱱ ᱯᱚᱭᱥᱟ ᱢᱮᱱᱟᱜᱼᱟ, ᱜᱚᱴᱟ ᱫᱷᱟᱹᱨᱛᱤ ᱨᱮᱱᱟᱜ ᱫᱷᱚᱱ ᱟᱞᱮᱭᱟᱜ ᱠᱟᱱᱟ, ᱵᱟᱲᱟᱭᱟᱢ? ᱜᱚᱴᱟ ᱫᱷᱟᱹᱨᱛᱤ ᱨᱮᱱᱟᱜ ᱫᱷᱚᱱ ᱟᱞᱮᱭᱟᱜ ᱠᱟᱱᱟ᱾ ᱴᱷᱤᱠ ᱜᱮᱢ ᱢᱮᱱ ᱮᱫᱟ᱾ ᱢᱟ ᱟᱱᱫᱳᱞᱚᱱ ᱢᱮ, नहीं चलेगा, नहीं चलेगा, धर्मांतरण नहीं चलेगा, नहीं चलेगा। आंदोलन करता है, करते रहो, करते रहो, हम तो अपना काम करते रहेंगे, करते रहेंगे। मरने का डर हमें नहीं है, क्योंकि हम लोग मरते नहीं हैं। मसीह विश्वासी कभी मरता नहीं है। वो एक बार में जीवन पा चुका है तो अनंत काल के लिए पा चुका है। ᱢᱤᱫ ᱫᱷᱟᱣ ᱨᱮ ᱡᱤᱥᱩ ᱡᱚᱠᱷᱚᱱ ᱡᱤᱭᱚᱱᱮ ᱮᱢ ᱠᱟᱫ ᱢᱮᱭᱟ, ᱚᱱᱟ ᱡᱤᱭᱚᱱ ᱡᱩᱫᱤᱢ ᱟᱸᱜᱚᱪ ᱡᱚᱝ ᱠᱟᱣᱱᱟ, ᱛᱟᱦᱞᱮ ᱟᱢ ᱫᱚ ᱡᱟᱭᱡᱩᱜᱽ ᱞᱟᱹᱜᱤᱫ ᱛᱮᱢ ᱧᱟᱢ ᱡᱚᱝ ᱠᱟᱣᱱᱟ, ᱡᱟᱭᱡᱩᱜᱽ ᱞᱟᱹᱜᱤᱫ ᱛᱮ ᱟᱢ ᱡᱤᱭᱚᱱᱮᱢ ᱧᱟᱢ ᱟᱠᱟᱫᱟ᱾ ᱢᱤᱫ ᱫᱤᱱ ᱵᱟᱨᱥᱤᱧ ᱞᱟᱹᱜᱤᱫ ᱫᱚ ᱵᱟᱝ ᱠᱟᱱᱟ, ᱛᱮᱦᱮᱧ ᱢᱮᱱᱟᱜ ᱜᱟᱯᱟ ᱪᱟᱵᱟᱭᱮᱱᱟ᱾ ᱚᱱᱟ ᱦᱚᱲᱢᱚ ᱨᱮᱱᱟᱜ ᱢᱤᱫᱴᱮᱱ ᱯᱨᱟᱱ ᱢᱮᱱᱟᱜᱼᱟ ᱛᱚ, ᱱᱚᱣᱟ ᱞᱮᱠᱟ ᱫᱚ ᱵᱟᱝ ᱠᱟᱱᱟ᱾ ᱱᱚᱰᱮ ᱵᱷᱚᱥᱟ ᱜᱚᱫ ᱠᱮᱫ ᱢᱮᱭᱟ, ᱪᱟᱵᱟᱭᱮᱱᱟ᱾ ᱡᱚᱛᱚ ᱢᱟᱭᱟᱢ ᱞᱤᱸᱜᱤ ᱩᱰᱩᱠ ᱪᱟᱵᱟᱭᱮᱱᱟ, ᱵᱟᱥ, ᱥᱮᱥ᱾ ᱱᱩᱱ ᱢᱟᱨᱟᱝ ᱢᱮᱫ ᱦᱚᱸ᱾ हालेलुया। मसीह का जीवन इधर है, वो अनंत काल का है। वहां तक कोई छुरी काम नहीं करेगा, कोई चाकू काम नहीं करेगा, कोई गोली नहीं काम करेगा। वो खून कभी सूखता नहीं, कभी निकलता नहीं, कभी खत्म होता नहीं। वो खून यीशु मसीह का खून है। वो जीवन देने वाला खून है। ᱟᱢᱮᱱ᱾ ᱦᱟᱞᱮᱞᱩᱭᱟ᱾ ᱡᱤᱣᱤ ᱮᱢᱚᱜ ᱞᱟᱹᱜᱤᱫ ᱛᱮ ᱠᱟᱱᱟ ᱚᱱᱟ᱾ ᱡᱤᱭᱚᱱᱮ ᱮᱢ ᱠᱟᱫ ᱵᱚᱱᱟ, ᱡᱤᱣᱤ ᱮᱢ ᱠᱟᱫ ᱵᱚᱱᱟ᱾ ᱟᱢᱮᱱ᱾ ᱛᱤᱱᱟᱹᱜ ᱚᱱᱟ ᱡᱤᱭᱚᱱ ᱯᱮ ᱟᱸᱜᱚᱪ ᱠᱟᱫᱟ? ᱦᱟᱞᱮᱞᱩᱭᱟ᱾ ᱡᱤᱭᱚᱱ ᱡᱤᱥᱩ ᱢᱟᱹᱥᱤ ᱪᱮᱫ ᱮᱢ ᱠᱟᱫ ᱵᱚᱱᱟ? ᱪᱮᱫ ᱟᱹᱜᱩ ᱠᱟᱫᱟ? ᱡᱤᱭᱚᱱ᱾ ᱡᱟᱭᱡᱩᱜᱽ ᱡᱤᱭᱚᱱ᱾ ᱮᱠᱮᱱ ᱡᱤᱭᱚᱱ ᱫᱚ ᱵᱟᱝᱟ᱾ ᱪᱮᱫ ᱡᱤᱭᱚᱱ? ᱦᱟᱞᱮᱞᱩᱭᱟ᱾ ᱢᱮᱱ ᱯᱮ, ᱡᱟᱭᱡᱩᱜᱽ ᱡᱤᱭᱚᱱ᱾ ᱡᱤᱥᱩ ᱮᱢ ᱟᱠᱟᱱᱟ᱾ ᱟᱢᱮᱱ᱾ ᱚᱱᱟᱛᱮ ᱦᱚᱲᱢᱚ ᱠᱷᱚᱛᱤᱜ ᱠᱷᱟᱱ ᱠᱷᱚᱛᱤᱜ ᱦᱚᱪᱚ, ᱱᱳ ᱯᱨᱚᱵᱞᱮᱢ᱾ ᱵᱟᱝ ᱠᱷᱚᱛᱤᱜᱼᱟ, ᱟᱞᱚᱯᱮ ᱵᱚᱛᱚᱨᱚᱜᱼᱟ, ᱪᱤᱱᱛᱟᱹ ᱵᱟᱹᱱᱩᱜᱼᱟ᱾ ᱴᱷᱤᱠ ᱜᱮᱭᱟ, ᱩᱱᱟᱹᱜ ᱤᱡᱤ ᱦᱚᱸ ᱵᱟᱝ ᱠᱟᱱᱟ᱾ ᱡᱚᱠᱷᱚᱱ ᱤᱥᱥᱚᱨ ᱡᱚᱠᱷᱚᱱᱮ ᱢᱚᱱᱮᱭᱟ ᱡᱮ ᱟᱵᱚ ᱱᱚᱣᱟ ᱫᱷᱟᱹᱨᱛᱤ ᱨᱮᱵᱚᱱ ᱛᱟᱦᱮᱱᱟ, ᱛᱟᱦᱞᱮ ᱯᱨᱤᱛᱷᱤᱵᱤ ᱨᱮ ᱚᱠᱚᱭᱟᱜ ᱫᱟᱲᱮ ᱵᱟᱹᱱᱩᱜᱼᱟ ᱡᱮ ᱟᱵᱚᱣᱟᱜ ᱠᱷᱚᱛᱤ ᱫᱟᱲᱮᱭᱟᱜᱼᱟ᱾ ᱟᱵᱚ ᱵᱚᱱ ᱛᱟᱦᱮᱱ ᱜᱮᱭᱟ᱾ ᱡᱟᱦᱟᱸ ᱛᱤᱱᱟᱹᱜ ᱛᱟᱲᱚᱱᱟ ᱦᱤᱡᱩᱜ ᱨᱮᱦᱚᱸ, ᱡᱟᱦᱟᱸ ᱛᱤᱱᱟᱹᱜ ᱡᱟᱦᱟᱸ ᱠᱤᱪᱷᱩ ᱨᱮᱦᱚᱸ, ᱟᱨᱮ, ᱡᱤᱥᱩᱣᱟᱜ ᱮᱛᱚᱦᱚᱵ ᱠᱷᱚᱱ ᱥᱚᱭᱛᱟᱱ ᱛᱤᱱᱟᱹᱜ ᱠᱷᱚᱛᱤ ᱨᱮᱱᱟᱜ ᱪᱮᱥᱴᱟ ᱠᱟᱫᱟ, ᱛᱤᱱᱟᱹᱜ ᱠᱤᱪᱷᱩ ᱪᱮᱥᱴᱟ ᱠᱟᱫᱟ, ᱛᱤᱦᱤᱧ ᱫᱷᱟᱹᱵᱤᱡ ᱪᱮᱫ ᱜᱮ ᱵᱟᱭ ᱪᱤᱠᱟ ᱫᱟᱲᱮ ᱠᱟᱫᱟ᱾ ᱤᱥᱥᱚᱨᱟᱜ ᱠᱟᱹᱢᱤ ᱵᱟᱭ ᱟᱴᱠᱟᱣ ᱠᱟᱫᱟ, ᱵᱚᱨᱚᱝ ᱵᱟᱲᱦᱟᱣ ᱤᱫᱤ ᱠᱟᱱᱟ, ᱵᱟᱲᱦᱟᱣ᱾ ᱡᱚᱠᱷᱚᱱ ᱡᱤᱥᱩ ᱮᱠᱞᱟᱭ ᱛᱟᱦᱮᱸ ᱠᱟᱱᱟ ᱱᱤᱱᱟᱹᱜ ᱦᱩᱰᱤᱧ, ᱩᱱ ᱡᱚᱠᱷᱚᱱ ᱥᱚᱭᱛᱟᱱᱮ ᱪᱷᱩᱴᱟᱹᱣ ᱮᱱᱟ, ᱢᱟ ᱡᱚᱛᱚ ᱜᱤᱫᱽᱨᱟᱹ ᱠᱚ ᱜᱚᱡ ᱠᱚᱢ᱾ ᱢᱮᱱ ᱠᱮᱫᱟ, ᱟᱡ ᱛᱮ ᱢᱚᱱᱮ ᱠᱮᱫᱟ, ᱜᱚᱡ ᱠᱚᱧ ᱪᱟᱵᱟᱭᱮᱱᱟ᱾ ᱟᱢ ᱫᱚ ᱨᱟᱡᱟ ᱠᱟᱱᱟᱢ, ᱩᱱᱤ ᱦᱤᱨᱳᱫ ᱨᱟᱡᱟ, ᱟᱢ ᱫᱚ ᱨᱟᱡᱟ ᱠᱟᱱᱟᱢ, ᱟᱢᱟᱜ ᱵᱚᱛᱚᱨ ᱫᱚ ᱪᱮᱫᱟᱜ? ᱛᱟ ᱛᱤᱱ ᱢᱟᱨᱟᱝ ᱵᱚᱛᱚᱨ ᱢᱮᱱᱟᱜ ᱛᱟᱢᱟ? ᱟᱢᱟᱜ, ᱢᱟᱱᱮ, ᱤᱱᱟᱹ ᱟᱢᱟᱜ ᱱᱤᱡᱮ ᱨᱟᱡᱽᱯᱚᱫ ᱨᱮᱦᱚᱸ ᱟᱢᱟᱜ ᱵᱷᱚᱨᱥᱟ ᱵᱟᱹᱱᱩᱜ ᱛᱟᱢᱟ᱾ ᱩᱱᱟᱹᱜ ᱵᱚᱛᱚᱨ ᱛᱟᱢ, ᱚᱱᱟ ᱠᱷᱟᱹᱛᱤᱨ ᱛᱮ ᱜᱤᱫᱽᱨᱟᱹᱢ ᱜᱚᱡ ᱠᱮᱫ ᱠᱚᱣᱟ᱾ 2 ᱵᱚᱪᱷᱚᱨ ᱨᱮᱱ ᱡᱚᱛᱚ ᱜᱤᱫᱽᱨᱟᱹ ᱠᱚᱢ ᱜᱚᱡ ᱠᱮᱫ ᱠᱚᱣᱟ᱾ ᱢᱟᱱᱮ ᱥᱚᱭᱛᱟᱱᱮ ᱠᱟᱹᱢᱤ ᱠᱮᱫᱟ᱾ ᱥᱚᱭᱛᱟᱱᱮ ᱢᱚᱱᱮ ᱠᱮᱫᱟ, "ᱟᱦᱟ, ᱪᱟᱵᱟ ᱠᱮᱫ ᱤᱧ ᱨᱮ᱾" ᱤᱱᱟᱹ ᱛᱮᱜᱮ ᱵᱟᱹᱭ ᱵᱟᱹᱭ ᱛᱮᱜᱮ ᱡᱤᱥᱩᱭ ᱦᱟᱨᱟᱣ ᱠᱟᱱᱟ, 12 ᱵᱚᱪᱷᱚᱨ ᱵᱚᱭᱮᱥ᱾ ᱟᱨᱮ ᱵᱟᱵᱟ ᱨᱮ, ᱢᱮᱱᱟᱭ ᱜᱮ᱾ ᱡᱤᱥᱩ ᱮᱠᱞᱟᱭ ᱛᱟᱦᱮᱸ ᱠᱟᱱᱟ, ᱱᱤᱛᱚᱜ ᱜᱚᱴᱟ ᱫᱷᱟᱹᱨᱛᱤ ᱨᱮ 70-80% ᱩᱱᱟᱹᱜ ᱜᱟᱱ ᱡᱤᱥᱩ ᱠᱚ ᱛᱮᱭᱟᱨ ᱮᱱᱟ᱾ 2 ᱵᱚᱪᱷᱚᱨ ᱨᱮ ᱪᱟᱵᱟᱭ ᱨᱮᱱᱟᱜ ᱮ ᱪᱮᱥᱴᱟ ᱞᱮᱫᱟ ᱥᱚᱭᱛᱟᱱ᱾ ᱫᱟᱲᱮ ᱠᱟᱫᱟᱭ᱾ ᱮᱠᱮᱱ ᱤᱱᱟᱹ ᱜᱮ ᱵᱟᱝᱟ, ᱵᱚᱨᱚᱝ 70-80% ᱦᱚᱲ ᱜᱮ ᱡᱤᱥᱩ ᱢᱟᱹᱥᱤ ᱨᱮᱱ ᱢᱟᱹᱥᱤ ᱵᱤᱥᱣᱟᱥᱤ ᱠᱟᱱᱟ ᱠᱚ᱾ ᱱᱚᱰᱮ ᱜᱮ ᱥᱮ ᱵᱟᱹᱱᱩᱜ ᱠᱚᱣᱟ ᱥᱟᱱᱛᱟᱲ ᱦᱚᱲ, ᱱᱚᱰᱮ ᱦᱚᱸ ᱵᱟᱹᱱᱩᱜ ᱠᱚᱣᱟ ᱫᱚ ᱵᱟᱝᱟ, ᱦᱩᱭᱩᱜᱼᱟ᱾ ᱪᱮᱫᱟᱜ ᱥᱮ ᱵᱟᱠᱠᱚ ᱨᱮ ᱡᱤᱥᱩ ᱢᱮᱱ ᱠᱮᱫᱟ, ᱡᱟᱦᱟᱸᱭ ᱯᱟᱹᱪᱷᱞᱟᱹ ᱨᱮ ᱢᱮᱱᱟᱜ ᱠᱚᱣᱟ ᱩᱱᱠᱩ ᱢᱤᱫ ᱫᱤᱱ ᱦᱤᱞᱳᱜ ᱠᱚ ᱢᱟᱲᱟᱝᱚᱜᱼᱟ᱾ ᱡᱟᱦᱟᱸᱭ ᱯᱟᱹᱪᱷᱞᱟᱹ ᱨᱮ ᱢᱮᱱᱟᱜ ᱠᱚᱣᱟ ᱩᱱᱠᱩ ᱢᱤᱫ ᱫᱤᱱ ᱦᱤᱞᱳᱜ ᱠᱚ ᱢᱟᱲᱟᱝᱚᱜᱼᱟ᱾ ᱡᱟᱦᱟᱸᱭ ᱫᱩᱨᱵᱚᱞ ᱜᱮᱭᱟ ᱠᱚ ᱩᱱᱠᱩ ᱢᱤᱫ ᱫᱤᱱ ᱟᱹᱰᱤ ᱵᱚᱞᱚᱵᱟᱱ ᱡᱟᱹᱛᱤ ᱠᱚ ᱦᱩᱭᱩᱜᱼᱟ᱾ ᱟᱵᱚ ᱥᱟᱱᱛᱟᱲ ᱥᱚᱢᱟᱡᱽ ᱨᱮᱱ ᱦᱚᱲ ᱠᱚ ᱯᱟᱹᱪᱷᱞᱟᱹ ᱨᱮᱠᱚ ᱛᱟᱦᱮᱸ ᱠᱟᱱᱟ ᱤᱥᱥᱚᱨ ᱵᱤᱥᱚᱭ ᱛᱮ, ᱡᱤᱥᱩ ᱵᱤᱥᱚᱭ ᱛᱮ, ᱟᱨ ᱱᱩᱠᱩ ᱜᱮ ᱢᱤᱫ ᱫᱤᱱ ᱦᱤᱞᱳᱜ ᱟᱹᱰᱤ ᱡᱳᱨ ᱠᱚ ᱢᱟᱲᱟᱝᱚᱜᱼᱟ᱾ ᱟᱨ ᱚᱱᱟ ᱨᱮᱱᱟᱜ ᱠᱟᱹᱢᱤ ᱮᱦᱚᱵ ᱟᱠᱟᱱᱟ, ᱚᱱᱟ ᱨᱮᱱᱟᱜ ᱠᱟᱹᱢᱤ ᱮᱦᱚᱵ ᱟᱠᱟᱱᱟ᱾ ᱦᱟᱞᱮᱞᱩᱭᱟ᱾ ᱚᱱᱟ ᱞᱟᱹᱜᱤᱫ ᱛᱮ 51 ᱵᱚᱪᱷᱚᱨ ᱢᱟᱲᱟᱝ ᱨᱮ 24 ᱡᱟᱱᱩᱣᱟᱨᱤ ᱨᱮ ᱤᱥᱥᱚᱨ ᱢᱤᱫᱴᱮᱱ ᱜᱤᱫᱽᱨᱟᱹ ᱱᱚᱣᱟ ᱫᱷᱟᱹᱨᱛᱤ ᱨᱮ ᱠᱩᱞ ᱞᱮᱫᱮᱭᱟ᱾ ᱟᱨ ᱩᱱᱤ ᱚᱱᱟ 91 ᱵᱚᱪᱷᱚᱨ, 91 ᱫᱚ ᱵᱟᱝ, 51 ᱵᱚᱪᱷᱚᱨ ᱢᱟᱲᱟᱝ ᱨᱮ 24 ᱡᱟᱱᱩᱣᱟᱨᱤ ᱨᱮ ᱤᱥᱥᱚᱨ ᱢᱤᱫᱴᱮᱱ ᱜᱤᱫᱽᱨᱟᱹ ᱱᱚᱣᱟ ᱫᱷᱟᱹᱨᱛᱤ ᱨᱮ ᱠᱩᱞ ᱞᱮᱫᱮᱭᱟ᱾ ᱟᱨ ᱤᱥᱥᱚᱨ ᱚᱸᱰᱮ ᱯᱞᱮᱱ ᱮ ᱵᱮᱱᱟᱣ ᱞᱮᱫᱟ ᱡᱮ ᱱᱩᱭ ᱜᱤᱫᱽᱨᱟᱹ ᱱᱚᱣᱟ ᱠᱷᱟᱹᱛᱤᱨ ᱛᱮ 24 ᱡᱟᱱᱩᱣᱟᱨᱤ ᱨᱮ ᱟᱨ ᱤᱧ ᱱᱚᱣᱟ ᱫᱷᱟᱹᱨᱛᱤ ᱨᱤᱧ ᱠᱩᱞᱮ ᱠᱟᱱᱟ ᱡᱮ ᱱᱩᱭ ᱦᱚᱛᱮᱡ ᱛᱮ ᱯᱟᱹᱪᱷᱞᱟᱹ ᱨᱮ ᱛᱟᱦᱮᱸ ᱠᱟᱱ ᱥᱟᱱᱛᱟᱲ ᱡᱟᱹᱛᱤ ᱟᱨ ᱯᱟᱹᱪᱷᱞᱟᱹ ᱨᱮ ᱛᱟᱦᱮᱸ ᱠᱟᱱ ᱵᱤᱥᱣᱟᱥᱤ ᱠᱚ, ᱩᱱᱠᱩ ᱠᱚ ᱢᱤᱫ ᱫᱤᱱ ᱦᱤᱞᱳᱜ ᱠᱚ ᱢᱟᱲᱟᱝᱚᱜᱼᱟ᱾ ᱟᱨ ᱡᱟᱦᱟᱸ ᱠᱟᱛᱷᱟ ᱡᱤᱥᱩ ᱢᱮᱱ ᱠᱮᱫᱟ, ᱡᱟᱦᱟᱸᱭ ᱯᱟᱹᱪᱷᱞᱟᱹ ᱨᱮ ᱢᱮᱱᱟᱜ ᱠᱚᱣᱟ, ᱩᱱᱠᱩ ᱢᱤᱫ ᱫᱤᱱ ᱦᱤᱞᱳᱜ ᱠᱚ ᱢᱟᱲᱟᱝᱚᱜᱼᱟ᱾ ᱱᱚᱣᱟ ᱵᱟᱠᱠᱚ ᱯᱩᱨᱟᱹᱣ ᱞᱟᱹᱜᱤᱫ ᱛᱮ ᱛᱮᱦᱮᱧ ᱠᱷᱚᱱᱟᱜ 51 ᱵᱚᱪᱷᱚᱨ ᱢᱟᱲᱟᱝ 24 ᱛᱟᱹᱨᱤᱠᱷ ᱡᱟᱱᱩᱣᱟᱨᱤ ᱨᱮ ᱢᱤᱫᱴᱮᱱ ᱜᱤᱫᱽᱨᱟᱹ ᱤᱥᱥᱚᱨ ᱡᱟᱱᱟᱢ ᱮᱢᱟᱫᱮ ᱛᱟᱦᱮᱸ ᱠᱟᱱᱟ, ᱩᱱᱤᱭᱟᱜ ᱧᱩᱛᱩᱢ ᱦᱩᱭᱩᱜ ᱠᱟᱱᱟ ᱜᱚᱣᱨᱚᱵ ᱦᱮᱢᱵᱨᱚᱢ᱾ ᱦᱟᱞᱮᱞᱩᱭᱟ᱾ ᱦᱟᱞᱮᱞᱩᱭᱟ᱾ ᱛᱤᱱ ᱵᱷᱳᱨ ᱱᱚᱣᱟ ᱠᱟᱹᱢᱤ ᱤᱧ ᱪᱮᱛᱟᱱ ᱨᱮ ᱢᱮᱱᱟᱜᱼᱟ, ᱛᱤᱱ ᱵᱷᱳᱨ ᱤᱧᱟᱹᱜ ᱥᱟᱦᱮᱫ ᱢᱮᱱᱟᱜ ᱛᱤᱧᱟᱹ, मैं रुकने वाला नहीं, मैं रुकने वाला। ᱡᱟᱦᱟᱸ ᱛᱤᱱᱟᱹᱜ ᱵᱤᱨᱳᱫᱷ ᱦᱩᱭᱩᱜ ᱢᱟ, ᱡᱟᱦᱟᱸ ᱛᱤᱱᱟᱹᱜ ᱡᱟᱦᱟᱸ ᱞᱮᱠᱟᱱᱟᱜ ᱦᱩᱭ ᱦᱚᱪᱚ, ᱪᱮᱫᱟᱜ ᱥᱮ ᱤᱥᱥᱚᱨ ᱚᱱᱟ ᱯᱟᱨᱯᱟᱥ ᱛᱮ ᱤᱧᱮ ᱠᱩᱞ ᱟᱠᱟᱫᱤᱧᱟ᱾ ᱟᱨ ᱚᱱᱟ ᱠᱷᱟᱹᱛᱤᱨ ᱛᱮ ᱤᱧᱟᱹᱜ ᱫᱚ ᱢᱤᱫᱴᱮᱱ ᱯᱟᱨᱯᱷᱮᱠᱴ ᱮᱰᱨᱮᱥ ᱵᱟᱹᱱᱩᱜ ᱛᱤᱧᱟᱹ᱾ ᱤᱧᱟᱹᱜ ᱯᱟᱨᱯᱷᱮᱠᱴ ᱮᱰᱨᱮᱥ ᱵᱟᱹᱱᱩᱜ ᱛᱤᱧᱟᱹ᱾ ᱤᱧᱟᱹᱜ ᱡᱚᱱᱚᱢ ᱥᱛᱷᱟᱱ ᱢᱤᱫ ᱡᱟᱭᱜᱟ ᱨᱮ, ᱤᱧ ᱦᱟᱨᱟ ᱵᱩᱨᱩ ᱠᱟᱱᱟ ᱟᱨ ᱢᱤᱫ ᱡᱟᱭᱜᱟ ᱨᱮ, ᱤᱧᱟᱹᱜ ᱟᱥᱚᱞ ᱟᱥᱮ ᱟᱞᱮᱭᱟᱜ, ᱤᱧ ᱵᱟᱵᱟᱣᱟᱜ ᱡᱟᱦᱟᱸ ᱟᱥᱚᱞ ᱫᱤᱥᱚᱢ, ᱚᱱᱟ ᱟᱨ ᱢᱤᱫ ᱡᱟᱭᱜᱟ ᱨᱮ, ᱤᱧ ᱥᱤᱠᱷᱱᱟᱹᱛ ᱤᱧ ᱧᱟᱢ ᱠᱟᱫᱟ ᱢᱤᱫ ᱡᱟᱭᱜᱟ ᱨᱮ, ᱵᱟᱯᱞᱟ ᱠᱟᱹᱱᱟᱹᱧ ᱦᱟᱱᱟ ᱚᱠᱟᱨᱮ ᱦᱮᱡ ᱠᱟᱛᱮ, ᱛᱟᱨᱯᱚᱨᱮ ᱯᱨᱚᱵᱷᱩᱧ ᱧᱟᱢ ᱠᱮᱫᱮᱭᱟ ᱢᱤᱫ ᱡᱟᱭᱜᱟ ᱨᱮ, ᱦᱟᱨᱟᱭᱮᱱᱟᱹᱧ ᱟᱨ ᱢᱤᱫ ᱡᱟᱭᱜᱟ ᱨᱮ, ᱯᱨᱚᱵᱷᱩ ᱨᱤᱧ ᱠᱮᱴᱮᱡ ᱮᱱᱟ ᱟᱨ ᱢᱤᱫ ᱡᱟᱭᱜᱟ ᱨᱮ, ᱟᱨ ᱯᱨᱚᱵᱷᱩᱭ ᱵᱮᱵᱚᱦᱟᱨᱤᱧ ᱠᱟᱱᱟ ᱟᱨ ᱢᱤᱫ ᱡᱟᱭᱜᱟ ᱨᱮ᱾ ᱦᱟᱞᱮᱞᱩᱭᱟ᱾ ᱯᱟᱨᱯᱷᱮᱠᱴ ᱮᱰᱨᱮᱥ ᱵᱟᱹᱱᱩᱜ ᱛᱤᱧᱟ᱾ कहाँ रहता है? भाड़ा घर में। ᱦᱟᱞᱮᱞᱩᱭᱟ᱾ कहाँ रहता है? ᱜᱚᱴᱟ ᱠᱷᱚᱲᱚᱜᱽᱯᱩᱨ ᱫᱟᱬᱟ ᱟᱹᱪᱩᱨ ᱠᱤᱫᱟᱹᱧ, ᱜᱚᱴᱟ ᱠᱷᱚᱲᱚᱜᱽᱯᱩᱨ᱾ ᱛᱮᱦᱮᱧ ᱫᱷᱟᱹᱵᱤᱡ 13-14ᱴᱤ ᱚᱲᱟᱜ ᱨᱤᱧ ᱛᱟᱦᱮᱸ ᱟᱹᱪᱩᱨᱮᱱᱟ, ᱜᱚᱴᱟ ᱠᱷᱚᱲᱚᱜᱽᱯᱩᱨ᱾ ᱡᱚᱛᱚ ᱮᱨᱤᱭᱟ ᱨᱮ ᱵᱷᱟᱲᱟ ᱚᱲᱟᱜ ᱨᱮ ᱛᱟᱦᱮᱸ ᱠᱟᱛᱮᱧ ᱛᱟᱦᱮᱸ ᱠᱟᱱᱟ, ᱢᱟᱱᱮ ᱯᱩᱨᱟᱹ ᱠᱷᱚᱲᱚᱜᱽᱯᱩᱨ᱾ ᱟᱨ ᱡᱟᱦᱟᱸ ᱡᱟᱦᱟᱸ ᱮᱞᱟᱠᱟ ᱨᱤᱧ ᱛᱟᱦᱮᱸ ᱠᱟᱱᱟ, ᱚᱱᱟ ᱚᱱᱟ ᱮᱞᱟᱠᱟ ᱨᱮ, ᱚᱱᱟ ᱮᱞᱟᱠᱟ ᱨᱮᱱ ᱦᱚᱲ ᱱᱤᱭᱟᱹ ᱫᱚᱧ ᱵᱟᱲᱟᱭ ᱦᱚᱪᱚ ᱟᱠᱟᱫ ᱠᱚᱣᱟ ᱡᱮ ᱤᱧ ᱫᱚ ᱡᱤᱥᱩ ᱢᱟᱹᱥᱤ ᱨᱮᱱ ᱠᱟᱹᱱᱟᱹᱧ, ᱟᱨ ᱤᱧ ᱴᱷᱮᱱ ᱫᱚ ᱚᱱᱟ ᱠᱚ ᱠᱚᱢᱯᱨᱚᱢᱟᱭᱤᱡᱽ ᱵᱟᱝ ᱪᱟᱹᱞᱩᱜᱼᱟ᱾ ᱟᱨ ᱡᱤᱥᱩ ᱢᱟᱹᱥᱤᱭᱟᱜ ᱧᱩᱛᱩᱢ ᱟᱨ ᱡᱤᱥᱩ ᱢᱟᱹᱥᱤᱭᱟᱜ ᱟᱲᱟᱝ ᱩᱱᱠᱩᱣᱟᱜ ᱞᱩᱛᱩᱨ ᱫᱷᱟᱹᱵᱤᱡ ᱤᱧ ᱥᱮᱴᱮᱨ ᱦᱚᱪᱚ ᱟᱠᱟᱫᱟ᱾ ᱟᱠᱚ ᱠᱚ ᱯᱟᱹᱛᱭᱟᱹᱣᱮᱱ ᱟᱨ ᱵᱟᱠᱚ ᱯᱟᱹᱛᱭᱟᱹᱣᱮᱱ, ᱚᱱᱟ ᱫᱚ ᱟᱠᱚᱣᱟᱜ ᱠᱟᱛᱷᱟ᱾ ᱢᱤᱫ ᱫᱤᱱ ᱦᱤᱞᱳᱜ ᱵᱟᱠᱚ ᱢᱮᱱ ᱫᱟᱲᱮᱭᱟᱜᱼᱟ ᱡᱮ ᱟᱞᱮ ᱫᱚ ᱡᱤᱥᱩ ᱢᱟᱹᱥᱤ ᱟᱢᱟᱜ ᱠᱟᱛᱷᱟ ᱵᱟᱞᱮ ᱟᱸᱡᱚᱢ ᱟᱠᱟᱫ ᱛᱟᱦᱮᱸ ᱠᱟᱱᱟ, ᱵᱟᱠᱚ ᱢᱮᱱ ᱫᱟᱲᱮᱭᱟᱜᱼᱟ᱾ ᱤᱥᱥᱚᱨ ᱨᱮᱱ ᱦᱚᱲ ᱫᱚ ᱡᱚᱠᱷᱚᱱ ᱠᱚ ᱯᱨᱚᱪᱟᱨᱟ, ᱵᱟᱨᱭᱟ ᱠᱟᱹᱢᱤ ᱦᱩᱭᱩᱜᱼᱟ᱾ ᱟᱸᱡᱚᱢ ᱯᱮ, ᱤᱥᱥᱚᱨ ᱨᱮᱱ ᱦᱚᱲ ᱠᱚ ᱡᱚᱠᱷᱚᱱ ᱠᱚ ᱯᱨᱚᱪᱟᱨᱟ, ᱚᱸᱰᱮ ᱫᱚ ᱵᱟᱨᱭᱟ ᱠᱟᱹᱢᱤ ᱦᱩᱭᱩᱜᱼᱟ᱾ ᱟᱸᱡᱚᱢ ᱯᱮ, ᱥᱚᱞᱢᱟᱱ ᱱᱟᱛᱮ ᱟᱸᱡᱚᱢ ᱢᱮ᱾ ᱵᱟᱨᱭᱟ ᱠᱟᱹᱢᱤ ᱦᱩᱭᱩᱜᱼᱟ᱾ ᱢᱤᱫᱴᱮᱱ ᱫᱚ ᱱᱚᱣᱟ ᱡᱮ ᱦᱚᱲᱟᱜ ᱡᱤᱵᱚᱱ ᱵᱟᱧᱪᱟᱜᱼᱟ, ᱟᱨ ᱢᱤᱫᱴᱮᱱ ᱫᱚ ᱱᱚᱣᱟ ᱡᱮ ᱦᱚᱲ ᱵᱤᱪᱟᱹᱨ ᱞᱟᱹᱜᱤᱫ ᱛᱮᱠᱚ ᱫᱟᱭᱤᱜᱼᱟ᱾ ᱵᱤᱪᱟᱹᱨ ᱞᱟᱹᱜᱤᱫ ᱛᱮᱠᱚ ᱫᱟᱭᱤᱜᱼᱟ᱾ ᱡᱟᱦᱟᱸ ᱠᱟᱛᱷᱟ ᱱᱚᱣᱟ ᱟᱲᱟᱝ ᱠᱷᱚᱱ, ᱱᱚᱣᱟ ᱢᱚᱪᱟ ᱠᱷᱚᱱ ᱩᱰᱩᱝᱚᱜ ᱠᱟᱱᱟ, ᱚᱱᱟ ᱠᱟᱛᱷᱟ ᱡᱟᱦᱟᱸᱭ ᱠᱚ ᱟᱸᱡᱚᱢ ᱮᱫᱟ, ᱡᱟᱦᱟᱸᱭ ᱠᱚ ᱵᱟᱛᱟᱣ ᱮᱫᱟ, ᱩᱱᱠᱩ ᱠᱚ ᱵᱟᱧᱪᱟᱜ ᱠᱟᱱᱟ᱾ ᱡᱟᱦᱟᱸᱭ ᱵᱟᱠᱚ ᱟᱸᱡᱚᱢ ᱮᱫᱟ, ᱩᱱᱠᱩ ᱫᱚ ᱵᱤᱪᱟᱹᱨ ᱞᱟᱹᱜᱤᱫ ᱛᱮ ᱟᱠᱚᱣᱟᱜ ᱴᱷᱟᱶ ᱠᱚ ᱛᱮᱭᱟᱨ ᱟᱠᱟᱫᱟ᱾ ᱩᱱᱠᱩ ᱢᱤᱫ ᱫᱤᱱ ᱦᱤᱞᱳᱜ ᱵᱟᱠᱚ ᱢᱮᱱ ᱫᱟᱲᱮᱭᱟᱜᱼᱟ ᱡᱮ ᱤᱧ ᱫᱚ ᱵᱟᱹᱧ ᱟᱸᱡᱚᱢ ᱟᱠᱟᱫ ᱛᱟᱦᱮᱸ ᱠᱟᱱᱟ᱾ ᱦᱟᱞᱮᱞᱩᱭᱟ᱾ ᱟᱨ ᱤᱧ ᱨᱟᱹᱥᱠᱟᱹᱧ ᱵᱩᱡᱷᱟᱹᱣ ᱮᱫᱟ, ᱯᱨᱚᱵᱷᱩ ᱫᱷᱚᱱᱭᱚᱵᱟᱫ ᱤᱧ ᱮᱢᱟᱭ ᱠᱟᱱᱟ ᱱᱚᱣᱟ ᱤᱭᱟᱹᱛᱮ ᱡᱮ ᱱᱩᱱ ᱢᱟᱨᱟᱝ ᱱᱚᱣᱟ ᱞᱮᱠᱟᱱᱟᱜ ᱴᱷᱟᱶ ᱞᱟᱹᱜᱤᱫ ᱛᱮ ᱤᱥᱚᱨ ᱤᱧᱮ ᱠᱩᱞ ᱞᱤᱫᱤᱧᱟ ᱱᱚᱣᱟ ᱫᱷᱟᱹᱨᱛᱤ ᱨᱮ᱾ ᱤᱧᱮ ᱵᱟᱪᱷᱟᱣ ᱠᱟᱹᱫᱤᱧᱟ ᱱᱚᱣᱟ ᱞᱟᱹᱜᱤᱫ ᱛᱮ᱾ ᱤᱧ ᱫᱚ ᱵᱟᱠᱷᱟᱱ ᱚᱠᱚᱭ ᱠᱟᱹᱱᱟᱹᱧ? ᱤᱧᱟᱹᱜ ᱴᱷᱟᱶ ᱨᱮ ᱮᱴᱟᱜ ᱠᱚᱦᱚᱸ ᱤᱥᱚᱨ ᱫᱚ ᱵᱟᱪᱷᱟᱣ ᱫᱟᱲᱮᱭᱟᱠᱚ ᱠᱮᱭᱟ, ᱟᱨ ᱡᱟᱦᱟᱸᱭ ᱛᱤᱸᱜᱩ ᱫᱟᱲᱮᱭᱟᱠᱚ ᱠᱮᱭᱟ᱾ ᱦᱮᱸ, ᱤᱧ ᱞᱮᱠᱟᱱ ᱢᱤᱫᱴᱮᱱ ᱢᱟᱹᱱᱢᱤ ᱤᱥᱚᱨᱮ ᱵᱟᱪᱷᱟᱣ ᱠᱮᱫᱮᱭᱟ᱾ ᱚᱱᱟ ᱠᱷᱟᱹᱛᱤᱨ ᱛᱮ ᱩᱱᱟᱹᱜ ᱥᱟᱦᱚᱥ, ᱩᱱᱟᱹᱜ ᱫᱟᱯᱚᱴ, ᱩᱱᱟᱹᱜ ᱠᱚᱱᱯᱷᱤᱰᱮᱱᱥ, ᱩᱱᱟᱹᱜ ᱡᱚᱛᱚ ᱠᱤᱪᱷᱩ, ᱡᱟᱜᱮ ᱜᱮᱭᱟᱱ, ᱯᱨᱚᱠᱟᱥᱚᱱ, ᱡᱟᱦᱟᱸ ᱜᱮᱯᱮ ᱧᱮᱞ ᱮᱫᱟ, ᱚᱱᱟ ᱠᱚ ᱡᱚᱛᱚ ᱯᱨᱚᱵᱷᱩᱭ ᱮᱢ ᱠᱟᱣᱫᱤᱧᱟ᱾ ᱚᱵᱷᱟᱵ ᱨᱮ ᱵᱟᱭ ᱫᱚᱦᱚ ᱠᱟᱹᱫᱤᱧᱟ᱾ ᱚᱵᱷᱟᱵ ᱯᱮ ᱧᱮᱞ ᱧᱟᱢ ᱠᱟᱫᱟ ᱤᱧ ᱨᱮ? ᱨᱚᱲ ᱨᱚᱲ ᱛᱮ ᱵᱟᱹᱧ ᱨᱚᱲ ᱫᱟᱲᱮᱭᱟᱜ ᱠᱟᱱᱟ, ᱠᱟᱛᱷᱟ ᱵᱟᱹᱧ ᱯᱟᱸᱡᱟ ᱧᱟᱢ ᱮᱫᱟ, ᱛᱷᱚᱛᱚᱢᱚᱛᱚᱜ ᱠᱟᱹᱱᱟᱹᱧ, ᱧᱮᱞ ᱠᱟᱹᱫᱤᱧᱟ ᱯᱮ ᱡᱟᱦᱟᱸ ᱛᱤᱥ? ᱢᱤᱫ ᱛᱤᱱ ᱠᱷᱚᱱᱤᱧ ᱛᱤᱸᱜᱩ ᱠᱟᱱᱟ, ᱠᱚᱱᱴᱤᱱᱤᱭᱩ ᱢᱚᱪᱟ ᱪᱟᱹᱞᱩ ᱟᱠᱟᱱ ᱛᱤᱧᱟ ᱱᱚᱱ ᱥᱴᱚᱯ, क्योंकि परमेश्वर का दया नॉन स्टॉप है। क्योंकि परमेश्वर का दया नॉन स्टॉप है, इसलिए मेरा मुंह भी नॉन स्टॉप है, चलते रहेगा। ᱫᱷᱟᱹᱨᱛᱤ ᱞᱟᱹᱜᱤᱫ ᱛᱮᱫᱚ ᱪᱮᱫ ᱜᱮ ᱵᱟᱹᱧ ᱵᱟᱲᱟᱭᱟ, ᱯᱨᱚᱵᱷᱩᱣᱟᱜ ᱵᱟᱠᱠᱚ ᱞᱟᱹᱜᱤᱫ ᱛᱮᱫᱚ ᱱᱚᱱ ᱥᱴᱚᱯ᱾ ᱛᱤᱱ ᱜᱷᱟᱹᱲᱤᱡ ᱟᱢ ᱫᱷᱳᱨᱡᱚ ᱥᱟᱶ ᱮᱢ ᱫᱩᱲᱩᱵ ᱛᱟᱦᱮᱸ ᱫᱟᱲᱮᱭᱟᱜᱼᱟ, ᱩᱱ ᱜᱷᱟᱹᱲᱤᱡ ᱤᱧ ᱨᱚᱲ ᱫᱟᱲᱮᱭᱟᱜᱼᱟ᱾ ᱟᱯᱮᱭᱟᱜ ᱫᱷᱳᱨᱡᱚ ᱟᱞᱚ ᱟᱫᱚᱜ ᱢᱟ᱾ ᱦᱟᱞᱮᱞᱩᱭᱟ, ᱦᱟᱞᱮᱞᱩᱭᱟ᱾ ᱯᱨᱚᱵᱷᱩ ᱥᱟᱨᱦᱟᱣ ᱮᱢᱟᱭ ᱯᱮ ᱡᱳᱨ ᱛᱮ᱾ ᱢᱤᱫ ᱦᱚᱲ ᱜᱮ ᱦᱟᱞᱮᱞᱩᱭᱟ ᱢᱮᱱ ᱠᱮᱫᱟ, ᱵᱟᱹᱠᱤ ᱫᱚ ᱛᱷᱤᱨ ᱛᱷᱟᱨ ᱯᱮ ᱛᱷᱟᱭᱚ ᱠᱮᱫᱟ ᱮᱠᱮᱱ᱾ ᱯᱷᱩᱴᱵᱚᱞ ᱢᱮᱪ ᱯᱮ ᱧᱮᱞ ᱮᱫᱟ? ᱯᱷᱩᱴᱵᱚᱞ ᱢᱮᱪ ᱦᱚᱸ ᱛᱚ ᱦᱚᱲ ᱠᱚ ᱦᱩᱨᱤᱭᱟ᱾ ᱢᱤᱫ ᱫᱷᱟᱣ ᱦᱩᱨᱤ ᱟᱛᱮ ᱢᱮᱱ ᱯᱮ ᱦᱟᱞᱮᱞᱩᱭᱟ ᱟᱨ ᱛᱤ ᱛᱷᱟᱭᱚ ᱯᱮ᱾ ᱦᱳᱭ, ᱚᱱᱠᱟ, ᱦᱟᱞᱮᱞᱩᱭᱟ᱾ ᱯᱨᱚᱵᱷᱩ ᱥᱟᱨᱦᱟᱣ ᱫᱚ ᱚᱱᱠᱟ ᱦᱩᱭᱩᱜᱼᱟ᱾ ᱵᱩᱡᱷᱟᱹᱣ ᱠᱮᱫᱟ ᱯᱮ? धन्य है, धन्य हो तुम। ᱟᱸᱡᱚᱢ ᱯᱮ, धन्य हो, 11 ᱯᱚᱫ, धन्य हो तुम जब मनुष्य मेरे कारण तुम्हारे निंदा करे। हालेलुया। जब मनुष्य मेरे कारण तुम्हारा निंदा करेगा, तब तुम धन्य हो। ᱵᱷᱟᱜᱟᱱ ᱠᱟᱱᱟᱢ ᱟᱢ, ᱵᱷᱟᱜᱟᱱ ᱠᱟᱱᱟᱢ, ᱢᱮᱱ ᱯᱮ, ᱵᱷᱟᱜᱟᱱ ᱠᱟᱹᱱᱟᱹᱧ᱾ ᱵᱷᱟᱜᱟᱱ ᱠᱟᱱᱟᱢ ᱟᱢ, ᱡᱚᱠᱷᱚᱱ ᱢᱟᱹᱱᱢᱤ ᱟᱯᱮ ᱤᱧᱟᱹᱜ ᱧᱩᱛᱩᱢ ᱛᱮ, ᱤᱧ ᱠᱷᱟᱹᱛᱤᱨ ᱛᱮ ᱠᱚ ᱱᱤᱱᱫᱟᱹᱭᱮᱫ ᱯᱮᱭᱟ, ᱵᱚᱫᱱᱟᱢᱮᱫ ᱯᱮᱭᱟ ᱠᱚ, ᱩᱱ ᱡᱚᱠᱷᱟᱡ ᱟᱢ ᱫᱚ ᱵᱷᱟᱜᱟᱱ ᱟᱹᱭᱠᱟᱹᱜ ᱢᱮ᱾ ᱡᱩᱫᱤ ᱟᱢ ᱡᱟᱢᱟᱭ, ᱟᱢ ᱮᱨᱟ ᱦᱤᱱᱟᱹ ᱱᱤᱭᱟᱹ ᱨᱚᱲᱟᱢ ᱠᱟᱱᱟ, ᱟᱢ ᱯᱨᱚᱵᱷᱩᱢ ᱟᱸᱜᱚᱪ ᱟᱠᱟᱫᱮᱭᱟ ᱢᱮᱱᱛᱮ, ᱡᱤᱥᱩᱣᱟᱜ ᱦᱚᱨ ᱛᱮᱢ ᱛᱟᱲᱟᱢ ᱠᱮᱫᱟ ᱢᱮᱱᱛᱮ, ᱛᱟᱦᱞᱮ ᱩᱱ ᱡᱚᱠᱷᱮᱡ ᱟᱢ ᱫᱚ ᱟᱞᱚᱢ ᱫᱩᱠᱚᱜᱼᱟ, ᱵᱚᱨᱚᱝ ᱟᱢ ᱫᱚ ᱵᱷᱟᱜᱟᱱ ᱟᱹᱭᱠᱟᱹᱜ ᱢᱮ, ᱪᱮᱫᱟᱜ ᱥᱮ ᱟᱢ ᱫᱚ ᱯᱨᱚᱵᱷᱩ ᱞᱟᱹᱜᱤᱫ ᱛᱮ ᱟᱢ ᱱᱤᱱᱫᱟᱹ ᱥᱟᱦᱟᱣ ᱦᱩᱭᱩᱜ ᱠᱟᱱ ᱛᱟᱢᱟ᱾ ᱦᱚᱲᱟᱜ ᱦᱤᱱᱟᱹ ᱱᱤᱭᱟᱹ ᱠᱟᱛᱷᱟ ᱟᱸᱡᱚᱢ ᱦᱩᱭᱩᱜ ᱠᱟᱱ ᱛᱟᱢᱟ, ᱚᱱᱟ ᱞᱟᱹᱜᱤᱫ ᱛᱮ ᱵᱷᱟᱜᱟᱱ ᱟᱹᱭᱠᱟᱹᱜ ᱯᱮ᱾ ᱟᱢᱮᱱ᱾ ᱦᱟᱞᱮᱞᱩᱭᱟ᱾ ᱛᱟᱦᱞᱮ ᱦᱚᱲ ᱴᱷᱮᱱ ᱡᱤᱥᱩ ᱢᱟᱹᱥᱤ ᱨᱮᱱ ᱠᱟᱱᱟᱢ, ᱚᱱᱟ ᱯᱚᱨᱤᱪᱚᱭ ᱮᱢ ᱞᱟᱹᱜᱤᱫ ᱛᱮ ᱟᱫᱚ ᱞᱟᱡᱟᱣ ᱵᱚᱛᱚᱨ ᱟᱢ ᱨᱮ ᱵᱟᱝ ᱛᱟᱦᱮᱱᱟ᱾ ᱪᱮᱫᱟᱜ ᱥᱮ ᱟᱢ ᱫᱚ ᱛᱤᱱᱟᱹᱜ ᱦᱚᱲ ᱴᱷᱮᱱ ᱮᱢ ᱞᱟᱹᱭᱟ ᱡᱤᱥᱩ ᱢᱟᱹᱥᱤ ᱨᱮᱱ ᱠᱟᱱᱟᱢ, ᱡᱤᱥᱩ ᱢᱟᱹᱥᱤᱭᱟᱜ ᱥᱩᱥᱚᱢᱟᱪᱟᱨ, ᱟᱢᱟᱜ ᱥᱟᱠᱠᱷᱚ ᱦᱚᱲ ᱴᱷᱮᱱ ᱛᱤᱱᱟᱹᱜ ᱮᱢ ᱞᱟᱹᱭᱟ, ᱩᱱᱟᱹᱜ ᱦᱚᱲ ᱦᱚᱭ ᱠᱚ ᱯᱟᱹᱛᱭᱟᱹᱜᱼᱟ, ᱟᱨ ᱵᱟᱠᱷᱟᱱ ᱟᱢ ᱠᱚ ᱱᱤᱱᱫᱟᱹ ᱪᱚᱨᱪᱟ ᱢᱮᱭᱟ, ᱟᱨ ᱵᱟᱠᱷᱟᱱ ᱛᱷᱤᱨ ᱛᱷᱟᱨ ᱠᱚ ᱛᱟᱦᱮᱱᱟ᱾ ᱢᱮᱱᱠᱷᱟᱱ ᱛᱤᱱᱟᱹᱜ ᱠᱚ ᱱᱤᱱᱫᱟᱹ ᱪᱚᱨᱪᱟ ᱢᱮᱭᱟ, ᱩᱱᱟᱹᱜ ᱜᱮ ᱟᱢ ᱫᱚ ᱵᱷᱟᱜᱟᱱᱮᱢ ᱦᱩᱭ ᱤᱫᱤᱜᱼᱟ᱾ ᱵᱷᱟᱜᱟᱱ, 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 ᱱᱩᱱᱟᱹᱜ ᱵᱷᱟᱜᱟᱱ᱾ ᱟᱢ ᱡᱚᱠᱷᱚᱱ ᱥᱮᱨᱢᱟᱢ ᱪᱟᱞᱟᱜᱼᱟ, ᱯᱨᱚᱵᱷᱩ ᱟᱢ ᱨᱮ ᱧᱮᱞᱟ ᱮᱠᱷᱮᱱ ᱵᱷᱟᱜᱟᱱ ᱛᱮᱢ ᱯᱮᱨᱮᱡ ᱟᱠᱟᱱᱟ᱾ ᱳᱦᱳ, ᱦᱟᱞᱮᱞᱩᱭᱟ᱾ ᱟᱢ ᱨᱮ ᱪᱮᱫ ᱮ ᱧᱮᱞᱟ? ᱮᱠᱷᱮᱱ ᱵᱷᱟᱜᱟᱱ ᱛᱮᱢ ᱯᱮᱨᱮᱡ ᱟᱠᱟᱱᱟ᱾ ᱪᱮᱫᱟᱜ? ᱛᱤᱱᱟᱹᱜ ᱠᱚ ᱱᱤᱱᱫᱟᱹ ᱠᱟᱫᱟ, ᱩᱱᱟᱹᱜ ᱮᱢ ᱥᱟᱦᱟᱣ ᱠᱟᱫᱟ, ᱩᱱ ᱫᱷᱟᱣ ᱜᱮᱢ ᱵᱷᱟᱜᱟᱱᱮᱢ ᱦᱩᱭ ᱠᱟᱱᱟ᱾ ᱥᱴᱳᱨ ᱨᱮᱱᱟᱜ ᱢᱤᱫᱴᱮᱱ ᱟᱨᱚᱭ ᱱᱤᱱᱫᱟᱹ ᱠᱮᱫ ᱢᱮᱭᱟ ᱡᱟᱦᱟᱸᱭ, ᱚᱱᱟᱢ ᱥᱟᱦᱟᱣ ᱠᱮᱫᱟ, ᱚᱱᱟ ᱵᱷᱟᱜᱟᱱᱮᱢ ᱦᱩᱭᱱᱟ, ᱚᱱᱟᱢ ᱥᱟᱦᱟᱣ ᱠᱮᱫᱟ᱾ ᱟᱨᱚᱭ ᱱᱤᱱᱫᱟᱹ ᱠᱮᱫ ᱢᱮᱭᱟ, ᱡᱤᱵᱚᱱ ᱵᱷᱳᱨ ᱨᱮ ᱛᱤᱱᱟᱹᱜ ᱱᱤᱱᱫᱟᱹᱢ ᱥᱟᱦᱟᱣᱟ, ᱩᱱᱟᱹᱜ ᱵᱷᱟᱜᱟᱱᱮᱢ ᱦᱩᱭᱩᱜᱼᱟ, ᱩᱱᱟᱹᱜ ᱜᱟᱱ ᱵᱷᱟᱜᱟᱱ ᱟᱛᱮ ᱜᱮ ᱥᱮᱨᱢᱟᱢ ᱪᱟᱞᱟᱜᱼᱟ, ᱟᱨ ᱤᱥᱚᱨ ᱚᱱᱟ ᱧᱮᱞᱟ ᱟᱨᱮ ᱥᱟᱨᱦᱟᱣ ᱢᱮᱭᱟ᱾ ᱟᱢᱮ ᱫᱩᱞᱟᱹᱲ ᱢᱮᱭᱟ, ᱟᱨ ᱡᱤᱥᱩᱭ ᱦᱟᱹᱲᱩᱵ ᱢᱮᱭᱟ, ᱟᱨᱮ ᱢᱮᱱᱟ, "ᱤᱧ ᱨᱮᱱ ᱜᱤᱫᱽᱨᱟᱹ, ᱟᱢ ᱫᱚ ᱵᱷᱟᱜᱟᱱ ᱠᱟᱱᱟᱢ, ᱥᱟᱹᱨᱤᱜᱮ ᱵᱷᱟᱜᱟᱱ ᱠᱟᱱᱟᱢ᱾" ᱦᱟᱞᱮᱞᱩᱭᱟ᱾ ᱚᱱᱟᱛᱮ ᱱᱤᱱᱫᱟᱹ, ᱦᱚᱲ ᱴᱷᱮᱡ ᱱᱤᱱᱫᱟᱹ ᱞᱟᱹᱜᱤᱫ ᱛᱮ, ᱦᱚᱲ ᱴᱷᱮᱡ ᱠᱷᱟᱴᱚᱜ ᱞᱟᱹᱜᱤᱫ ᱛᱮ, ᱦᱚᱲ ᱴᱷᱮᱡ ᱵᱚᱫᱱᱟᱢᱚᱜ ᱞᱟᱹᱜᱤᱫ ᱛᱮ ᱟᱞᱚᱯᱮ ᱪᱤᱱᱛᱟᱹᱜᱼᱟ, ᱟᱞᱚᱯᱮ ᱴᱮᱱᱥᱚᱱᱚᱜᱼᱟ᱾ ᱦᱟᱹᱱᱤ ᱦᱟᱱᱟᱭ ᱨᱚᱲ ᱮᱫᱟ, ᱦᱚᱲ ᱪᱮᱫ ᱠᱚ ᱢᱮᱱᱟ, ᱦᱟᱹᱱᱤ ᱪᱮᱫ ᱮ ᱢᱮᱱᱟ, ᱱᱟᱹᱭ ᱪᱮᱫ ᱮ ᱢᱮᱱᱟ, ᱢᱮᱱ ᱦᱚᱪᱚᱭ, ᱩᱱᱤᱭᱟᱜ ᱢᱚᱪᱟ ᱢᱮᱱᱟᱜ ᱛᱟᱭᱟ, ᱢᱮᱱ ᱦᱚᱪᱚᱭ ᱢᱮ᱾ ᱦᱚᱲ ᱪᱮᱫ ᱮ ᱢᱮᱱᱟ, ᱟᱢ ᱪᱮᱫ ᱮᱢ ᱴᱮᱱᱥᱚᱱᱚᱜ ᱠᱟᱱᱟ? ᱩᱱᱤ ᱫᱚ ᱢᱮᱱᱫᱟᱭ, ᱢᱮᱱ ᱦᱚᱪᱚᱭ ᱢᱮ, ᱟᱭᱟᱜ ᱠᱟᱹᱢᱤ ᱠᱟᱱ ᱛᱟᱭᱟ, ᱢᱮᱱᱟᱭ, ᱢᱮᱱᱟᱭ᱾ ᱦᱚᱲ ᱫᱚ ᱪᱮᱫ ᱵᱟᱭ ᱢᱮᱱᱟ? ᱦᱚᱲ ᱫᱚ ᱡᱚᱛᱚ ᱠᱤᱪᱷᱩ ᱠᱚ ᱢᱮᱱᱟ, ᱵᱟᱠᱚ ᱢᱮᱱᱟ? ᱢᱮᱱᱟ ᱠᱚ ᱥᱮ ᱵᱟᱠᱚ ᱢᱮᱱᱟ? ᱦᱮᱸ, ᱢᱮᱱᱟ ᱠᱚ ᱥᱮ ᱵᱟᱝᱟ? ᱦᱟᱞᱮᱞᱩᱭᱟ᱾ ᱤᱧ ᱡᱚᱠᱷᱚᱱ ᱦᱟᱺᱰᱤ ᱯᱟᱹᱣᱨᱟᱹ ᱵᱟᱹᱧ ᱧᱩᱭᱮᱫ ᱛᱟᱦᱮᱸ ᱠᱟᱱᱟ, ᱛᱚᱠᱷᱚᱱ ᱦᱚᱸᱠᱚ ᱢᱮᱱᱮᱫ ᱛᱟᱦᱮᱸ ᱠᱟᱱᱟ᱾ ᱵᱟᱹᱲᱤᱡ ᱠᱟᱹᱢᱤ ᱨᱮ ᱵᱟᱹᱧ ᱛᱟᱦᱮᱸ ᱠᱟᱱᱟ᱾ ᱦᱮᱸ, ᱵᱟᱹᱲᱤᱡ ᱠᱟᱹᱢᱤ ᱨᱮ ᱵᱟᱹᱧ ᱛᱟᱦᱮᱸ ᱠᱟᱱᱟ, ᱦᱟᱺᱰᱤ ᱯᱟᱹᱣᱨᱟᱹ ᱵᱟᱹᱧ ᱧᱩᱭᱮᱫ ᱛᱟᱦᱮᱸ ᱠᱟᱱᱟ, ᱩᱱ ᱡᱚᱠᱷᱚᱱ ᱦᱚᱲ ᱠᱚ ᱢᱮᱱᱮᱫ ᱛᱟᱦᱮᱸ ᱠᱟᱱᱟ᱾ ᱪᱮᱫ ᱞᱮᱠᱟ ᱠᱚ ᱢᱮᱱ ᱠᱮᱫᱟ ᱵᱟᱲᱟᱭ ᱯᱮ? ᱪᱮᱫ ᱞᱮᱠᱟ ᱠᱚ ᱢᱮᱱ ᱠᱮᱫᱟ ᱵᱟᱲᱟᱭ ᱯᱮ? ᱮᱱᱟ ᱩᱱᱤ ᱠᱩᱢᱟᱹᱝ ᱢᱮᱱ ᱠᱮᱫᱟᱭ, "ᱦᱟᱺᱰᱤ ᱵᱟᱢ ᱧᱩᱭ ᱠᱷᱟᱱ ᱫᱚ ᱟᱞᱚᱢ ᱟᱞᱮ ᱥᱟᱶ, ᱛᱤᱥ ᱜᱮ ᱵᱟᱹᱧ ᱧᱩ ᱠᱟᱜᱼᱟ ᱦᱟᱺᱰᱤ᱾ ᱯᱨᱚᱛᱷᱚᱢ ᱫᱷᱟᱣ ᱦᱟᱺᱰᱤ ᱠᱚ ᱧᱩ ᱦᱚᱪᱚᱧ ᱠᱟᱱᱟ᱾ ᱦᱟᱺᱰᱤ ᱧᱩᱭ ᱢᱮ, ᱤᱱᱟᱹ ᱠᱷᱟᱱ ᱪᱟᱠᱷᱱᱟ ᱞᱮ ᱮᱢᱟᱢ᱾ ᱦᱟᱺᱰᱤ ᱵᱟᱢ ᱧᱩᱭ ᱠᱷᱟᱱ ᱪᱟᱠᱷᱱᱟ ᱵᱟᱞᱮ ᱮᱢᱟᱢᱟ᱾ ᱠᱩᱢᱟᱹᱝ ᱠᱟᱱᱟᱢ, ᱤᱧ ᱨᱮᱱ ᱜᱩᱨᱩᱡᱚᱱ ᱠᱟᱱᱟᱢ, ᱠᱟᱛᱷᱟ ᱨᱮᱠᱚ ᱢᱮᱱᱟ ᱫᱷᱟᱹᱨᱛᱤ ᱨᱮᱱ ᱦᱚᱲ, ᱢᱩᱨᱩᱵᱵᱤ ᱦᱚᱲ ᱠᱟᱱᱟᱢ, ᱢᱤᱫᱴᱮᱱ ᱦᱩᱰᱤᱧ ᱜᱤᱫᱽᱨᱟᱹ ᱦᱟᱺᱰᱤ ᱧᱩᱢ ᱪᱮᱫ ᱟᱭ ᱠᱟᱱᱟ? ᱩᱱᱤ ᱢᱟ ᱜᱤᱫᱽᱨᱟᱹ ᱦᱚᱲ ᱠᱟᱱᱟᱭ, ᱪᱟᱠᱷᱱᱟ ᱡᱚᱢ ᱞᱟᱹᱜᱤᱫ ᱫᱩᱲᱩᱵ ᱠᱟᱱᱟᱭ, ᱜᱤᱫᱽᱨᱟᱹ ᱦᱚᱲ ᱪᱟᱠᱷᱱᱟ ᱡᱚᱢ ᱥᱟᱱᱟᱣ ᱠᱟᱫᱮᱭᱟ, ᱵᱟᱠᱷᱟᱱ ᱱᱟᱥᱮᱱᱟᱜ ᱦᱟᱹᱴᱤᱧᱟᱭ ᱢᱮ, ᱟᱨ ᱵᱟᱠᱷᱟᱱ ᱞᱟᱜᱟᱭᱮᱢ᱾ ᱵᱟᱝᱟ, ᱦᱟᱺᱰᱤ ᱧᱩᱭ ᱪᱮᱫ ᱟᱭ ᱠᱟᱱᱟ, ᱦᱟᱺᱰᱤ ᱧᱩᱭ ᱢᱮ᱾ ᱟᱨ ᱤᱧ ᱵᱟᱵᱟ ᱞᱮᱞᱦᱟ ᱠᱩᱴᱵᱩᱨ ᱠᱟᱱᱟ, ᱦᱮᱸ, ᱮᱢᱟᱭ ᱯᱮ᱾ ᱡᱚᱠᱷᱚᱱ ᱤᱧ ᱡᱤᱥᱩ ᱨᱤᱧ ᱯᱟᱹᱛᱭᱟᱹᱣ ᱮᱱᱟ, ᱛᱚᱠᱷᱚᱱ ᱠᱷᱨᱤᱥᱴᱟᱱ ᱠᱚ, ᱯᱟᱥᱴᱟᱨ ᱠᱚᱠᱚ ᱢᱮᱱ ᱠᱮᱫᱟ, "ᱟᱢ ᱵᱟᱵᱟ ᱴᱷᱮᱱ ᱠᱷᱚᱱ ᱯᱟᱨᱢᱤᱥᱚᱱ ᱮᱢ ᱟᱹᱜᱩ ᱞᱮᱠᱷᱟᱱ ᱵᱟᱯᱛᱤᱥᱢᱟ ᱞᱮ ᱮᱢᱟᱢᱟ᱾" ᱤᱧᱤᱧ ᱢᱮᱛᱟ ᱠᱚᱣᱟ, "ᱩᱱᱤ ᱤᱧ ᱵᱟᱵᱟ ᱴᱷᱮᱱ ᱯᱟᱨᱢᱤᱥᱚᱱ ᱤᱧ ᱦᱟᱛᱟᱣᱟ? ᱩᱱᱤ ᱟᱸᱫᱷᱟ, ᱩᱱᱤ ᱧᱩᱛ ᱨᱮ ᱢᱮᱱᱟᱭ, ᱠᱟᱬᱟ ᱦᱚᱲ, ᱩᱱᱤ ᱴᱷᱮᱱ ᱯᱟᱨᱢᱤᱥᱚᱱ ᱤᱧ ᱦᱟᱛᱟᱣᱟ, ᱡᱟᱦᱟᱸᱭ ᱦᱚᱲ ᱫᱚ ᱟᱡ ᱛᱮᱭ ᱢᱮᱱ ᱞᱮᱫᱟ, 'ᱦᱮᱸ, ᱤᱧ ᱨᱮᱱ ᱜᱤᱫᱽᱨᱟᱹ ᱦᱟᱺᱰᱤ ᱮᱢᱟᱭ ᱯᱮ'? ᱩᱱᱤ ᱴᱷᱮᱱ ᱯᱟᱨᱢᱤᱥᱚᱱ ᱤᱧ ᱦᱟᱛᱟᱣᱟ ᱡᱤᱣᱤᱫ ᱤᱥᱚᱨ ᱟᱸᱜᱚᱪᱮ ᱞᱟᱹᱜᱤᱫ ᱛᱮ? ᱟᱯᱮ ᱯᱟᱥᱴᱟᱨ ᱠᱚᱦᱚᱸ ᱯᱮ ᱞᱮᱞᱦᱟ ᱜᱮᱭᱟ᱾" ᱵᱟᱹᱧ ᱯᱟᱛᱟᱧ ᱮᱢᱟᱫ ᱠᱚᱣᱟ, ᱱᱟᱣᱟ ᱩᱱ ᱡᱚᱠᱷᱮᱡ ᱫᱚ ᱱᱟᱣᱟ ᱵᱤᱥᱣᱟᱥᱤ, ᱯᱟᱥᱴᱟᱨ ᱠᱚ, ᱜᱩᱨᱩᱡᱤ ᱠᱚ ᱯᱟᱛᱟ ᱵᱟᱹᱧ ᱮᱢᱟᱫ ᱠᱚᱣᱟ᱾ ᱵᱟᱯᱛᱤᱥᱢᱟᱧ ᱦᱟᱛᱟᱣᱟ ᱢᱟᱱᱮᱧ ᱦᱟᱛᱟᱣᱟ, ᱯᱨᱚᱵᱷᱩᱧ ᱟᱸᱜᱚᱪᱮᱭᱟ ᱢᱟᱱᱮᱧ ᱟᱸᱜᱚᱪᱮᱭᱟ, ᱵᱟᱯᱮ ᱟᱴᱠᱟᱣ ᱫᱟᱲᱮᱭᱟᱹᱧᱟ᱾ ᱟᱯᱮ ᱪᱮᱫ ᱜᱩᱨᱩᱡᱤ ᱯᱮ ᱩᱫᱩᱜᱚᱜ ᱠᱟᱱᱟ? ᱟᱨ ᱱᱩᱱᱟᱹᱜ ᱦᱟᱦᱟᱲᱟ ᱵᱷᱟᱵᱽ ᱛᱮ ᱤᱧᱟᱹᱜ ᱵᱟᱯᱛᱤᱥᱢᱟ ᱦᱩᱭᱱᱟ, ᱢᱟᱱᱮ ᱵᱟᱹᱧ ᱵᱚᱨᱱᱚᱱᱟ ᱫᱟᱲᱮᱭᱟᱜᱼᱟ ᱚᱱᱟ ᱫᱚ, ᱢᱟᱱᱮ ᱠᱷᱩᱥᱤ᱾ ᱳ ᱦᱟᱞᱮᱞᱩᱭᱟ᱾ ᱜᱤᱨᱡᱟᱹᱧ ᱪᱟᱞᱟᱣ ᱠᱟᱱ ᱛᱟᱦᱮᱸ ᱠᱟᱱᱟ, ᱱᱚᱝᱠᱟ ᱨᱳᱵᱵᱟᱨ ᱜᱤᱨᱡᱟᱹ ᱞᱮ ᱪᱟᱞᱟᱣ ᱠᱟᱱᱟ, ᱱᱚᱝᱠᱟ ᱢᱤᱫᱴᱮᱡ ᱨᱩᱢ ᱨᱮᱞᱮ ᱫᱩᱲᱩᱵᱚᱜ ᱛᱟᱦᱮᱸᱫ᱾ ᱩᱱᱤ ᱯᱨᱚᱪᱟᱨᱚᱠ ᱡᱟᱦᱟᱸᱭ ᱤᱧᱮ ᱛᱮᱭᱟᱨ ᱠᱤᱫᱤᱧᱟ, ᱤᱥᱚᱨ ᱥᱟᱨᱦᱟᱣ ᱮᱢᱟᱭ ᱠᱟᱱᱟ ᱩᱱᱤ ᱯᱨᱚᱪᱟᱨᱚᱠ ᱞᱟᱹᱜᱤᱫ ᱛᱮ, ᱡᱮ ᱩᱱᱤ ᱟᱹᱰᱤ ᱜᱟᱱ ᱥᱤᱠᱠᱷᱟ ᱤᱧᱮ ᱮᱢ ᱟᱹᱫᱤᱧ ᱛᱟᱦᱮᱸ ᱠᱟᱱᱟ ᱤᱧᱟᱹᱜ ᱡᱤᱵᱚᱱ ᱨᱮ᱾ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ ᱩᱱᱤ ᱯᱨᱚᱪᱟᱨᱚᱠ ᱞᱟᱹᱜᱤᱫ ᱛᱮ, ᱩᱱᱤ ᱤᱧᱟᱹᱜ ᱡᱤᱵᱚᱱ ᱨᱮ ᱵᱮᱵᱚᱦᱟᱨ ᱞᱮᱫᱮᱭᱟ᱾ ᱩᱱᱤ ᱴᱟᱴᱠᱟ ᱜᱮ ᱱᱚᱝᱠᱟ ᱫᱩᱲᱩᱵ ᱠᱟᱱᱟ, ᱜᱤᱨᱡᱟᱹ ᱮᱦᱚᱵᱚᱜᱼᱟ ᱦᱟᱸᱜ 10ᱴᱟ ᱨᱮ, ᱤᱱᱟᱹ ᱢᱟᱲᱟᱝ ᱨᱮᱞᱮ ᱪᱟᱞᱟᱣ ᱠᱟᱱᱟ, ᱫᱩᱲᱩᱵ ᱠᱟᱱᱟᱞᱮ, ᱠᱚᱭᱚᱜ ᱟᱹᱫᱤᱧᱟᱭ, "ᱜᱚᱨᱚᱵᱽ, ᱟᱢᱟᱜ ᱫᱚ ᱛᱤᱦᱤᱧ ᱜᱮ ᱵᱟᱯᱛᱤᱥᱢᱟ ᱦᱩᱭᱩᱜ ᱩᱪᱤᱛ ᱠᱟᱱ ᱛᱟᱢᱟ᱾" ᱢᱮᱱᱫᱟ, "ᱳ, ᱦᱮᱸ, ᱨᱮᱰᱤ ᱜᱤᱭᱟᱹᱧ ᱤᱧ ᱫᱚ᱾" ᱞᱩᱜᱽᱲᱤᱡ ᱵᱟᱹᱱᱩᱜ, ᱪᱮᱫ ᱵᱟᱹᱱᱩᱜ, ᱥᱟᱶᱛᱮ ᱴᱨᱮᱰᱤᱥᱚᱱ ᱠᱷᱨᱤᱥᱴᱟᱱ ᱠᱚ ᱞᱩᱜᱽᱲᱤ ᱢᱟ ᱞᱩᱜᱽᱲᱤ ᱥᱟᱶᱛᱮ ᱢᱟᱞᱟ ᱠᱚᱦᱚᱸ ᱠᱚ ᱤᱫᱤ ᱛᱚᱨᱟᱭᱟ᱾ ᱩᱱᱤ ᱜᱚᱡ ᱮᱱᱟᱭ ᱪᱮ ᱢᱟᱞᱟᱢ ᱤᱫᱤ ᱠᱟᱣᱫᱮᱭᱟ? ᱢᱟᱞᱟ ᱫᱚ ᱪᱮᱫ ᱠᱷᱟᱹᱛᱤᱨᱮᱢ ᱤᱫᱤ ᱠᱮᱫᱟᱭᱟ? ᱩᱱᱤ ᱫᱚ ᱵᱟᱯᱞᱟ ᱦᱩᱭᱩᱜ ᱠᱟᱱ ᱛᱟᱭᱟ ᱥᱮ ᱜᱚᱡ ᱮᱱᱟ? ᱠᱳᱱᱳ ᱢᱤᱱᱤᱝ ᱜᱮ ᱵᱟᱹᱱᱩᱜᱼᱟ, ᱢᱟᱞᱟ ᱠᱚ ᱤᱫᱤ ᱛᱚᱨᱟᱭᱟ᱾ ᱟᱨᱚ ᱯᱷᱳᱴᱳ ᱠᱚ ᱩᱴᱷᱟᱹᱣ, ᱯᱟᱫᱽᱨᱮ ᱠᱚ ᱯᱟᱱᱛᱮ ᱠᱟᱛᱮ ᱢᱟᱞᱟ ᱠᱚ ᱦᱚᱨᱚᱜ ᱠᱟᱜ ᱠᱚᱣᱟ᱾ ᱤᱧ ᱫᱚ ᱢᱟᱞᱟ ᱫᱚ ᱪᱮᱫ, ᱞᱩᱜᱽᱲᱤ ᱦᱚᱸ ᱵᱟᱝ ᱛᱟᱦᱮᱸ ᱠᱟᱱ ᱛᱤᱧᱟᱹ᱾ ᱯᱨᱚᱪᱟᱨᱚᱠ ᱮ ᱢᱮᱱ ᱠᱮᱫᱟ, ᱯᱨᱚᱵᱷᱩ ᱨᱮᱱ ᱦᱚᱲ ᱠᱟᱱᱟᱭ, ᱵᱟᱯᱛᱤᱥᱢᱟ ᱦᱟᱛᱟᱣ ᱦᱩᱭᱩᱜᱼᱟ᱾ ᱦᱮᱸ, ᱦᱟᱛᱟᱣ ᱦᱩᱭᱩᱜᱼᱟ᱾ ᱠᱳᱱᱳ ᱠᱚᱥᱪᱮᱱ ᱵᱟᱹᱱᱩᱜᱼᱟ, ᱠᱳᱱᱳ ᱯᱨᱚᱥᱱᱚ ᱵᱟᱝ, ᱡᱟᱦᱟᱱᱟᱜ ᱠᱟᱛᱷᱟ ᱵᱟᱝ, ᱞᱩᱜᱽᱲᱤᱡ ᱵᱟᱹᱱᱩᱜᱼᱟ, ᱱᱳ ᱯᱨᱚᱵᱞᱮᱢ, ᱪᱚᱞᱚ᱾ ᱡᱚᱛᱚ ᱠᱚ ᱦᱮᱡ ᱡᱟᱣᱨᱟᱭᱮᱱᱟ᱾ ᱯᱟᱫᱽᱨᱤ ᱵᱟᱹᱵᱩ ᱦᱮᱡ ᱮᱱᱟ, ᱤᱥᱚᱨ ᱫᱷᱚᱱᱭᱚᱵᱟᱫ ᱮᱢᱟ ᱩᱱᱤ ᱯᱟᱫᱽᱨᱤ ᱵᱟᱹᱵᱩ ᱞᱟᱹᱜᱤᱫ ᱛᱮ, ᱟᱹᱰᱤ ᱵᱚᱭᱚᱥᱠᱚ, ᱩᱱᱤ ᱫᱚ ᱞᱟᱥᱴ ᱵᱟᱯᱛᱤᱥᱢᱟ ᱦᱟᱛᱟᱣᱤᱡ ᱫᱚ ᱩᱱᱤᱭᱟᱜ ᱛᱤ ᱛᱮᱫᱚ ᱤᱧ ᱜᱤᱧ ᱛᱟᱦᱮᱸ ᱠᱟᱱᱟ᱾ ᱱᱩᱱᱟᱹᱜ ᱦᱟᱲᱟᱢᱮ ᱛᱟᱦᱮᱸ ᱠᱟᱱᱟ, ᱱᱩᱱᱟᱹᱜ ᱵᱚᱭᱚᱥᱠᱚᱭ ᱛᱟᱦᱮᱸ ᱠᱟᱱᱟ, ᱞᱟᱥᱴ ᱤᱧ ᱵᱟᱯᱛᱤᱥᱢᱟᱭ ᱮᱢᱟᱫᱤᱧᱟ, ᱤᱱᱟᱹ ᱠᱤᱪᱷᱩ ᱫᱤᱱ ᱯᱚᱨᱮ ᱜᱮ ᱩᱱᱤ ᱫᱚ ᱫᱷᱟᱹᱨᱛᱤ ᱠᱷᱚᱱ ᱯᱨᱚᱵᱷᱩᱭ ᱨᱟᱠᱟᱵ ᱠᱮᱫᱮᱭᱟ᱾ ᱟᱹᱰᱤ ᱵᱷᱟᱹᱜᱤ ᱯᱨᱚᱵᱷᱩ ᱨᱮᱱ ᱫᱟᱥ ᱮ ᱛᱟᱦᱮᱸ ᱠᱟᱱᱟ᱾ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱚᱱᱠᱟᱱ ᱢᱤᱫᱴᱮᱱ ᱚᱵᱷᱤᱥᱤᱠᱛᱚ ᱯᱨᱚᱵᱷᱩ ᱨᱮᱱ ᱫᱟᱥᱟᱜ ᱛᱤ ᱛᱮ ᱵᱟᱯᱛᱤᱥᱢᱟᱧ ᱧᱟᱢ ᱠᱮᱫᱟ᱾ ᱟᱨ ᱢᱟᱲᱟᱝ ᱛᱮ ᱡᱟᱦᱟᱸᱭ ᱠᱚ ᱪᱩᱲᱩᱝ ᱵᱩᱲᱩᱝ ᱮ ᱛᱟᱦᱮᱸ ᱠᱟᱱᱟ, ᱚᱱᱟ ᱫᱚ ᱵᱟᱝ ᱦᱩᱭ ᱞᱮᱱᱟ, ᱚᱱᱟ ᱫᱚ ᱤᱥᱚᱨᱟᱜ ᱜᱮ ᱥᱟᱱᱟ ᱛᱟᱦᱮᱸ ᱠᱟᱱᱟ, ᱵᱟᱭ ᱦᱟᱛᱟᱣ ᱠᱟᱱᱟ, ᱵᱟᱝ ᱦᱩᱭ ᱠᱟᱱᱟ, ᱵᱷᱟᱹᱜᱤ ᱠᱟᱱᱟ᱾ ᱵᱟᱠᱷᱟᱱ ᱱᱩᱱ ᱢᱟᱨᱟᱝ ᱫᱟᱣ ᱤᱧ ᱟᱫ ᱠᱮᱭᱟ᱾ ᱢᱤᱫᱴᱮᱱ ᱚᱵᱷᱤᱥᱤᱠᱛᱚ ᱯᱨᱚᱵᱷᱩᱣᱟᱜ ᱫᱟᱥ ᱨᱮᱱ ᱛᱤ ᱛᱮ ᱵᱟᱯᱛᱤᱥᱢᱟ ᱦᱟᱛᱟᱣ ᱫᱚ ᱟᱹᱰᱤ ᱵᱷᱟᱜᱟᱱ ᱠᱟᱛᱷᱟ ᱠᱟᱱᱟ᱾ ᱟᱨ ᱵᱷᱩᱞ ᱵᱷᱟᱞ ᱯᱟᱥᱴᱟᱨ ᱠᱚ, "ᱫᱮᱞᱟ ᱦᱤᱡᱩᱜ ᱢᱮ, ᱰᱩᱵᱟᱹᱱᱤᱧ ᱮᱢᱟᱢᱟ", ᱦᱮᱸ ᱥᱮ ᱵᱟᱝ? ᱚᱛᱟ ᱰᱩᱵᱩᱡ ᱦᱚᱸ ᱛᱤᱨ? ᱠᱟᱴᱯᱩᱛᱞᱤ᱾ ᱦᱟᱞᱮᱞᱩᱭᱟ᱾ ᱚᱱᱠᱟ ᱵᱟᱯᱛᱤᱥᱢᱟ ᱦᱩᱭ ᱞᱮᱱ ᱛᱟᱭᱟ᱾ ᱮᱠᱫᱚᱢ ᱡᱚᱛᱚ ᱵᱤᱥᱣᱟᱥᱤ ᱠᱚ ᱮᱠᱫᱚᱢ ᱰᱷᱳᱞ ᱠᱚᱠᱚ ᱱᱚᱝᱠᱟ ᱜᱚᱜ ᱵᱟᱲᱟ ᱠᱮᱫᱟ ᱠᱚ, ᱡᱷᱟᱱ ᱡᱷᱩᱱ ᱟᱛᱮ, ᱪᱚᱞᱚ, ᱟᱨ ᱯᱩᱠᱷᱨᱤ ᱵᱟᱪᱷᱟᱣ, ᱫᱟᱢ, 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 ᱥᱮᱨᱮᱧ, ᱥᱮᱨᱮᱧ ᱛᱮ ᱮᱠᱫᱚᱢ ᱪᱟᱞᱟᱣ ᱦᱩᱭᱱᱟ᱾ ᱫᱚᱢᱮ ᱨᱟᱹᱥᱠᱟᱹ᱾ ᱯᱟᱫᱽᱨᱤ ᱦᱚᱸ ᱟᱬᱜᱚᱭᱮᱱᱟ, ᱦᱟᱲᱟᱢ ᱦᱚᱲ, ᱫᱚᱢᱮ ᱦᱟᱲᱟᱢ, ᱟᱨ ᱵᱟᱯᱛᱤᱥᱢᱟ ᱮᱢᱟᱫᱤᱧᱟ᱾ ᱟᱦᱟ, ᱪᱮᱫ ᱠᱷᱩᱥᱤ! ᱞᱚᱦᱚᱫ ᱞᱩᱜᱽᱲᱤ ᱛᱤᱧ ᱨᱟᱠᱟᱵ ᱮᱱᱟ, ᱞᱩᱜᱽᱲᱤ ᱢᱟ ᱵᱟᱹᱱᱩᱜᱼᱟ ᱤᱧ ᱴᱷᱮᱱ ᱢᱟ᱾ ᱦᱟᱞᱮᱞᱩᱭᱟ! ᱫᱚᱢᱮ ᱥᱮᱨᱮᱧ ᱥᱮᱨᱮᱧ ᱛᱮ ᱫᱷᱩᱢᱫᱷᱟᱢ ᱨᱟᱹᱥᱠᱟᱹ ᱛᱮ ᱜᱚᱨᱚᱵᱟᱜ ᱵᱟᱯᱛᱤᱥᱢᱟ ᱠᱮᱫᱟ᱾ ᱤᱧ ᱢᱟ ᱮᱱ ᱦᱤᱞᱳᱜ ᱢᱟᱱᱮ ᱯᱟᱜᱽᱞᱟ᱾ ᱦᱮᱸ, ᱠᱷᱩᱥᱤ ᱛᱮ, ᱟᱦᱟ᱾ ᱮᱠᱫᱚᱢ ᱫᱚᱢᱮ ᱚᱱᱟ ᱠᱷᱩᱥᱤ ᱛᱮ ᱯᱨᱚᱵᱷᱩᱣᱟᱜ ᱵᱟᱠᱠᱚᱭ ᱢᱮᱱᱫᱟ, ᱢᱤᱫᱴᱮᱡ ᱯᱟᱯᱤ ᱢᱚᱱᱮ ᱟᱹᱪᱩᱨ ᱞᱮᱠᱷᱟᱱ ᱫᱚ ᱥᱮᱨᱢᱟ ᱨᱟᱡᱽ ᱨᱮ ᱨᱟᱹᱥᱠᱟᱹ ᱦᱩᱭᱩᱜᱼᱟ᱾ ᱮᱱ ᱦᱤᱞᱳᱜ ᱯᱨᱚᱠᱨᱤᱛᱚ ᱨᱟᱹᱥᱠᱟᱹ ᱤᱧᱟᱹᱜ ᱡᱤᱵᱚᱱ ᱨᱮ ᱟᱨ ᱩᱱᱠᱩ ᱵᱤᱥᱣᱟᱥᱤ ᱠᱚ ᱛᱟᱞᱟᱨᱮ ᱮᱱ ᱦᱤᱞᱳᱜ ᱤᱧ ᱧᱮᱞ ᱞᱮᱫᱟ ᱤᱧ, ᱤᱧᱟᱹᱜ ᱵᱟᱯᱛᱤᱥᱢᱟ ᱡᱚᱠᱷᱟᱡ᱾ ᱦᱟᱞᱮᱞᱩᱭᱟ᱾ ᱚᱠᱴᱳᱵᱚᱨ 4 ᱛᱟᱹᱨᱤᱠᱷ 1992 ᱥᱟᱞ ᱨᱮ ᱵᱟᱯᱛᱤᱥᱢᱟᱧ ᱦᱟᱛᱟᱣ ᱞᱮᱫᱟ᱾ ᱟᱨ ᱮᱠᱫᱚᱢ ᱪᱟᱞᱟᱣ ᱱᱟᱹᱧ, ᱮᱠᱫᱚᱢ ᱵᱟᱯᱛᱤᱥᱢᱟ ᱞᱚᱦᱚᱫ ᱞᱩᱜᱽᱲᱤ ᱛᱤᱧ ᱵᱮᱨᱮᱫ ᱨᱟᱠᱟᱵ ᱮᱱᱟ ᱤᱭᱟᱹ ᱠᱷᱚᱱ᱾ ᱟᱫᱚ ᱱᱩᱠᱩ ᱫᱚ ᱜᱤᱨᱡᱟᱹ ᱚᱲᱟᱜ ᱠᱚ ᱪᱟᱞᱟᱣ ᱮᱱᱟ, ᱟᱨ ᱚᱸᱰᱮ ᱜᱤᱨᱡᱟᱹ ᱴᱷᱟᱶ ᱠᱚ ᱪᱟᱞᱟᱣ ᱮᱱᱟ᱾ ᱤᱧ ᱫᱚ ᱫᱟᱹᱲ ᱠᱟᱛᱮ ᱤᱧᱟᱹᱜ ᱦᱟᱱᱮ ᱡᱟᱦᱟᱸ ᱨᱤᱧ ᱛᱟᱦᱮᱸ ᱠᱟᱱᱟ ᱚᱸᱰᱮᱧ ᱪᱟᱞᱟᱣ ᱮᱱᱟ ᱞᱚᱦᱚᱫ ᱞᱩᱜᱽᱲᱤ ᱛᱮ᱾ ᱟᱨ ᱪᱟᱞᱟᱣ ᱠᱟᱛᱮ ᱞᱩᱜᱽᱲᱤᱧ ᱵᱚᱫᱚᱞ ᱠᱮᱫ ᱛᱤᱧᱟ ᱟᱨ ᱦᱮᱡ ᱠᱟᱛᱮᱧ ᱫᱩᱲᱩᱵ ᱮᱱᱟ᱾ ᱦᱟᱞᱮᱞᱩᱭᱟ, ᱦᱟᱞᱮᱞᱩᱭᱟ᱾ ᱯᱨᱚᱵᱷᱩᱣᱟᱜ ᱥᱟᱨᱦᱟᱣ ᱦᱩᱭᱩᱜ ᱢᱟ, ᱱᱚᱣᱟ ᱠᱚ ᱤᱧᱟᱹᱜ ᱡᱤᱵᱚᱱ ᱨᱮ ᱞᱟᱹᱜᱤᱫ ᱦᱩᱭ ᱠᱟᱱᱟ, ᱚᱱᱟ ᱞᱟᱹᱜᱤᱫ ᱛᱮ ᱯᱨᱚᱵᱷᱩ ᱫᱷᱚᱱᱭᱚᱵᱟᱫ ᱤᱧ ᱮᱢᱟᱭ ᱠᱟᱱᱟ᱾ ᱴᱷᱤᱠ ᱜᱮᱭᱟ, ᱵᱩᱡᱽ ᱧᱟᱢ ᱫᱟᱯᱮ ᱛᱚ? ᱦᱚᱲ ᱟᱹᱰᱤ ᱠᱤᱪᱷᱩ ᱠᱚ ᱢᱮᱱᱟ᱾ ᱤᱧ ᱠᱟᱠᱟ, ᱤᱧ ᱛᱟᱞᱟᱵᱟ, ᱢᱤᱫᱴᱮᱱ ᱤᱧ ᱛᱟᱞᱟᱵᱟ, ᱥᱤᱱᱮᱢᱟ ᱛᱤᱥ ᱜᱮ ᱵᱟᱹᱧ ᱧᱮᱞ ᱵᱟᱲᱟᱭ ᱛᱟᱦᱮᱸᱫ᱾ ᱯᱳᱥᱴᱟᱨ ᱞᱟᱜᱟᱣ ᱠᱟᱱᱟ ᱢᱤᱫᱴᱮᱱ ᱵᱟᱝᱞᱟ ᱥᱤᱱᱮᱢᱟ᱾ ᱴᱟᱴᱠᱟ ᱜᱮ ᱦᱤᱞᱳᱜ ᱜᱮ, ᱥᱩᱠᱨᱚᱵᱟᱨ ᱫᱤᱱ ᱦᱤᱞᱳᱜ, ᱚᱸᱰᱮ ᱟᱞᱮ ᱚᱲᱟᱜ ᱥᱩᱨ ᱨᱮ ᱢᱤᱫᱴᱮᱱ ᱥᱤᱱᱮᱢᱟ ᱦᱚᱞ ᱛᱟᱦᱮᱸ ᱠᱟᱱᱟ᱾ ᱡᱚᱛᱚ ᱫᱤᱱ, ᱢᱟᱱᱮ ᱡᱚᱛᱚ ᱥᱩᱠᱨᱚᱵᱟᱨ ᱨᱮᱫᱚ ᱢᱟᱱᱮ ᱥᱤᱱᱮᱢᱟ ᱪᱮᱧᱡᱚᱜᱼᱟ, ᱯᱷᱤᱞᱢ ᱠᱚ ᱪᱮᱧᱡᱟ᱾ ᱟᱫᱚ ᱯᱳᱥᱴᱟᱨ ᱠᱚ ᱪᱷᱤᱴᱟᱹᱣ ᱦᱚᱴᱚ ᱠᱟᱜᱼᱟ᱾ ᱟᱫᱚ ᱩᱱᱤ ᱛᱤᱸᱜᱩ ᱠᱟᱱᱟᱞᱮ, ᱡᱚᱛᱚ ᱛᱤᱸᱜᱩ ᱠᱟᱱᱟ ᱠᱚ, ᱟᱠᱚ ᱦᱚᱸ ᱛᱤᱸᱜᱩ ᱠᱟᱱᱟᱞᱮ ᱢᱤᱫᱴᱮᱡ ᱫᱚᱠᱟᱱ ᱥᱟᱢᱱᱟ ᱨᱮ᱾ ᱛᱟᱞᱟᱵᱟ ᱦᱚᱲᱮ ᱦᱩᱭᱩᱜᱼᱟ, ᱢᱮᱱ ᱠᱮᱫᱟᱭ, "ᱮᱭᱟ, ᱱᱩᱭ ᱫᱚ ᱡᱚᱛᱚ ᱠᱤᱪᱷᱩ ᱪᱚ ᱠᱚᱨᱟᱣᱟ, ᱱᱚᱣᱟ ᱚᱱᱟ ᱢᱤᱫᱴᱮᱡ ᱠᱟᱹᱢᱤ ᱫᱚ ᱵᱟᱭ ᱠᱟᱹᱢᱤᱭᱟ᱾" ᱧᱮᱞ ᱯᱮ, ᱨᱚᱲ ᱮᱫᱟᱭ, "ᱪᱮᱫ ᱵᱟᱹᱧ ᱠᱟᱹᱢᱤᱭᱟ? ᱤᱧ ᱫᱚ ᱪᱮᱫ ᱢᱮᱱᱫᱟ ᱛᱟᱞᱟᱵᱟ ᱵᱟᱹᱧ ᱠᱟᱹᱢᱤᱭᱟ? ᱪᱮᱫ ᱵᱟᱹᱧ ᱠᱟᱹᱢᱤᱭᱟ?" "ᱱᱚᱣᱟ ᱥᱤᱱᱮᱢᱟ ᱠᱚ ᱵᱟᱢ ᱧᱮᱞ ᱵᱟᱲᱟᱭᱟ?" ᱟᱞᱮ ᱫᱚ, ᱚ, ᱥᱤᱱᱮᱢᱟ ᱵᱟᱹᱧ ᱧᱮᱞᱟ, ᱚᱱᱟ ᱦᱚᱸ ᱩᱱᱤ ᱨᱚᱲ ᱮᱫᱟ᱾ ᱢᱮᱛᱟᱭ ᱠᱟᱱᱟ, "ᱪᱮᱫ ᱮᱢ ᱢᱮᱱᱫᱟ ᱵᱟᱹᱧ ᱧᱮᱞᱟ? ᱪᱟᱞᱟᱜ ᱟᱹᱧ, ᱚᱠᱟᱨᱮ ᱦᱩᱭᱩᱜ ᱠᱟᱱᱟ?" "ᱱᱚᱜᱼᱚᱭ ᱭᱟ ᱯᱳᱥᱴᱟᱨ ᱵᱟᱢ ᱧᱮᱞᱮᱫ? ᱪᱟᱞᱟᱜ ᱟᱹᱧ, ᱪᱤᱠᱟᱹᱛᱮ ᱵᱟᱹᱧ ᱧᱮᱞ ᱫᱟᱲᱮᱭᱟᱜᱼᱟ? ᱱᱤᱦᱟᱹᱛᱤᱧ ᱧᱮᱞ ᱫᱟᱲᱮᱭᱟᱜᱼᱟ, ᱟᱯᱮ ᱯᱮ ᱧᱮᱞ ᱛᱤᱧ ᱵᱟᱹᱧ ᱧᱮᱞᱟ?" "ᱛᱤᱱᱟᱹᱜ ᱯᱚᱭᱥᱟ ᱫᱚᱨᱠᱟᱨᱚᱜᱼᱟ?" "90 ᱯᱚᱭᱥᱟ᱾" 1 ᱴᱟᱠᱟ ᱦᱚᱸ ᱵᱟᱝ, 90 ᱯᱚᱭᱥᱟ᱾ "ᱟᱪᱪᱷᱟ, ᱦᱟᱯᱮ ᱛᱟᱦᱞᱮ 1 ᱴᱟᱠᱟᱧ ᱡᱚᱜᱟᱲ ᱞᱮᱜᱮ᱾" ᱪᱟᱞᱟᱣ ᱮᱱᱟᱹᱧ᱾ ᱦᱮᱸ, ᱟᱫᱚ ᱱᱟᱣᱟ ᱱᱟᱣᱟ ᱛᱚ, ᱤᱧ ᱟᱭᱳ ᱴᱷᱮᱱ ᱟᱹᱲᱤ ᱵᱟᱲᱟ ᱠᱟᱛᱮ, ᱡᱤᱫ ᱵᱟᱲᱟ ᱠᱟᱛᱮ ᱡᱟᱦᱳᱠ 1 ᱴᱟᱠᱟᱧ ᱧᱟᱢ ᱠᱮᱜᱼᱟ᱾ ᱦᱟᱞᱮᱞᱩᱭᱟ᱾ ᱚᱱᱟ 1 ᱴᱟᱠᱟ ᱯᱚᱠᱮᱴ ᱨᱮ ᱥᱟᱵ ᱠᱟᱛᱮᱧ ᱪᱟᱞᱟᱣ ᱮᱱᱟ, ᱴᱤᱠᱤᱴ ᱠᱚᱧ ᱠᱟᱴᱟᱣ ᱠᱮᱜᱼᱟ᱾ ᱧᱩᱛᱟᱹᱛ ᱞᱮᱴ ᱟᱠᱟᱱᱟᱹᱧ, ᱪᱮᱫᱟᱜ ᱯᱚᱭᱥᱟ ᱧᱟᱢ ᱨᱮ ᱞᱮᱴ ᱟᱠᱟᱱᱟ ᱥᱮ, ᱞᱮᱴ ᱟᱠᱟᱱᱟᱹᱧ᱾ ᱤᱱᱟᱹᱜ ᱛᱮ ᱮᱦᱚᱵ ᱟᱠᱟᱱᱟ, ᱥᱤᱱᱮᱢᱟ ᱮᱦᱚᱵ ᱟᱠᱟᱱᱟ᱾ ᱞᱚᱜᱚᱱ ᱞᱚᱜᱚᱱ ᱴᱤᱠᱤᱴ ᱤᱧ ᱠᱟᱴᱟᱣ ᱠᱟᱜ᱾ ᱟᱫᱚ ᱦᱚᱞ ᱵᱷᱤᱛᱨᱤ ᱢᱟ ᱯᱩᱨᱟᱹ ᱧᱩᱛᱟᱹᱛ ᱜᱮᱭᱟ, ᱦᱩᱲᱦᱟᱲ, ᱚᱠᱟ ᱥᱮᱫ ᱤᱧ ᱪᱟᱞᱟᱜ ᱵᱟᱹᱧ ᱵᱟᱲᱟᱭᱟ, ᱯᱨᱚᱛᱷᱚᱢ ᱫᱷᱟᱣ ᱤᱧ ᱪᱟᱞᱟᱣ ᱟᱠᱟᱱᱟ᱾ ᱦᱮᱸ, ᱚᱱᱟᱨᱮ ᱯᱷᱟᱥᱴ ᱠᱞᱟᱥ, ᱥᱮᱠᱮᱱᱰ ᱠᱞᱟᱥ ᱪᱮᱫ ᱠᱚ ᱛᱟᱦᱮᱱᱟ, ᱦᱮᱸ, ᱵᱷᱩᱞ ᱵᱷᱟᱞ ᱵᱟᱠᱚ ᱵᱚᱞᱚ ᱦᱚᱪᱚᱧ ᱠᱟᱱᱟ, ᱱᱚᱛᱮ ᱫᱚ ᱵᱟᱝ, ᱦᱟᱱᱛᱮ ᱴᱤᱠᱤᱴ ᱠᱚ ᱧᱟᱢ, ᱦᱟᱱᱛᱮ ᱦᱟᱱᱛᱮ ᱜᱩᱞᱤ ᱜᱩᱞᱤ ᱛᱤᱧ ᱪᱟᱞᱟᱣ ᱠᱟᱱᱟ᱾ ᱮᱠᱫᱚᱢ ᱛᱮ ᱪᱟᱞᱟᱣ ᱠᱟᱛᱮ ᱚᱱᱛᱮ ᱨᱮ ᱯᱩᱨᱟᱹ ᱧᱩᱛ ᱜᱮᱭᱟ, ᱥᱤᱞᱯᱤᱧ ᱡᱷᱤᱡ ᱠᱟᱜ, ᱚᱸᱰᱮ ᱫᱚ ᱠᱷᱟᱹᱫᱽᱨᱤ ᱜᱮᱭᱟ, ᱵᱟᱹᱧ ᱵᱟᱲᱟᱭᱟ, ᱚᱸᱰᱮ ᱧᱩᱛ ᱨᱮ ᱞᱮᱵᱮᱫ ᱜᱚᱫ ᱠᱟᱹᱱᱟᱹᱧ, ᱧᱩᱨ ᱟᱠᱟᱱᱟᱹᱧ᱾ ᱦᱩᱲᱦᱟᱲ᱾ ᱡᱟᱦᱳᱠ, ᱥᱤᱱᱮᱢᱟᱧ ᱧᱮᱞ ᱠᱮᱫᱟ, ᱵᱟᱹᱧ ᱧᱮᱞᱮᱫ ᱛᱟᱦᱮᱸ ᱠᱟᱱᱟ, ᱦᱚᱲ ᱠᱚ ᱨᱚᱲ ᱟᱠᱟᱫᱟ᱾ ᱯᱟᱹᱣᱨᱟᱹ ᱵᱟᱹᱧ ᱧᱩᱭᱮᱫ ᱛᱟᱦᱮᱸ ᱠᱟᱱᱟ, ᱨᱚᱲ ᱟᱠᱟᱫᱟ ᱠᱚ᱾ ᱦᱟᱺᱰᱤ ᱵᱟᱹᱧ ᱧᱩᱭᱮᱫ ᱛᱟᱦᱮᱸ ᱠᱟᱱᱟ, ᱨᱚᱲ ᱟᱠᱟᱫᱟ ᱠᱚ᱾ ᱦᱚᱲ ᱫᱚᱠᱚ ᱨᱚᱲᱟ᱾ ᱡᱚᱠᱷᱚᱱᱤᱧ ᱧᱩ ᱮᱦᱚᱵ ᱠᱤᱫᱟᱹᱧ, ᱯᱷᱩᱞ ᱮᱠᱫᱚᱢ ᱧᱩᱧ ᱮᱦᱚᱵ ᱠᱮᱫᱟ, ᱯᱷᱩᱞ ᱥᱤᱱᱮᱢᱟ ᱨᱮᱱ ᱛᱤᱡᱩᱧ ᱦᱩᱭᱱᱟ᱾ ᱥᱚᱯᱛᱟᱦᱚ ᱨᱮ ᱵᱟᱨ ᱫᱤᱱ ᱥᱤᱱᱮᱢᱟ, ᱯᱮ ᱫᱤᱱ, ᱯᱮ ᱫᱤᱱᱤᱧ ᱧᱮᱞᱟ, ᱛᱚᱵᱮ ᱥᱟᱱᱛᱤᱧ ᱵᱩᱡᱷᱟᱹᱣᱟ᱾ ᱚᱱᱠᱟ ᱡᱚᱠᱷᱚᱱᱤᱧ ᱦᱩᱭᱱᱟ, ᱚᱲᱟᱜ ᱨᱮᱱᱟᱜ ᱦᱩᱲᱩ ᱪᱟᱣᱞᱮ ᱠᱩᱢᱵᱽᱲᱩ ᱠᱟᱛᱮ ᱥᱤᱱᱮᱢᱟ ᱧᱮᱞᱤᱧ ᱮᱦᱚᱵ ᱠᱮᱫᱟ, ᱛᱚᱠᱷᱚᱱ ᱩᱱᱠᱩ ᱦᱚᱲ ᱜᱮ ᱟᱨᱚ ᱢᱮᱱ ᱠᱚ ᱮᱦᱚᱵ ᱠᱮᱫᱟ, "ᱮᱭᱟ, ᱱᱩᱭ ᱫᱚ ᱛᱤᱥ ᱜᱮ ᱵᱟᱭ ᱦᱚᱲᱚᱜᱼᱟ᱾" ᱵᱟᱭ ᱦᱚᱲᱚᱜᱼᱟ? ᱪᱮᱫᱟᱜ ᱮᱢ ᱢᱮᱱᱫᱟ? ᱵᱟᱝ, ᱱᱩᱭ ᱫᱚ ᱚᱲᱟᱜ ᱨᱮᱱᱟᱜ ᱦᱩᱲᱩ ᱠᱚ ᱠᱩᱢᱵᱽᱲᱩ ᱠᱟᱛᱮ ᱥᱤᱱᱮᱢᱟ ᱠᱚ, ᱩᱱᱟᱹᱜ ᱥᱤᱱᱮᱢᱟ ᱧᱮᱞᱟ, ᱠᱷᱟᱹᱞᱤ ᱥᱤᱱᱮᱢᱟ ᱧᱮᱞᱟ, ᱠᱷᱟᱹᱞᱤ ᱧᱩᱭᱟᱭ, ᱚᱠᱟ ᱤᱭᱟᱹᱭᱟ, ᱟᱨ ᱱᱩᱭ ᱫᱚ ᱵᱟᱭ ᱦᱚᱲᱚᱜᱼᱟ᱾ ᱵᱟᱹᱧ ᱧᱩᱭᱟ, ᱧᱮᱞᱮᱫ ᱛᱟᱦᱮᱸᱫ ᱡᱚᱠᱷᱚᱡ ᱢᱟ ᱟᱢᱜᱮᱢ ᱢᱮᱱ ᱞᱮᱜᱼᱟ ᱯᱚᱨᱟ ᱡᱮ ᱱᱩᱭ ᱢᱟ ᱵᱟᱭ ᱧᱮᱞᱟ᱾ ᱱᱤᱛ ᱢᱟ ᱟᱢ ᱢᱟ ᱨᱟᱹᱥᱠᱟᱹᱜ ᱠᱟᱛᱷᱟ, ᱩᱥᱠᱩᱨᱚᱜ ᱠᱟᱛᱷᱟ, ᱤᱧ ᱩᱱᱟᱹᱜ ᱤᱧ ᱧᱮᱞ ᱮᱫᱟ᱾ ᱟᱢ ᱠᱷᱚᱱ ᱰᱷᱮᱨᱤᱧ ᱧᱮᱞ ᱮᱫᱟ᱾ ᱨᱟᱹᱥᱠᱟᱹ ᱠᱟᱛᱷᱟ᱾ ᱵᱟᱭ ᱨᱟᱹᱥᱠᱟᱹ ᱞᱮᱱᱟ᱾ ᱦᱚᱲ ᱫᱚᱠᱚ ᱨᱚᱲᱟ, ᱟᱢᱮᱢ ᱵᱟᱹᱲᱤᱡ ᱮᱢ ᱠᱟᱹᱢᱤ ᱨᱮᱦᱚᱸ ᱠᱚ ᱨᱚᱲᱟ, ᱵᱟᱹᱲᱤᱡ ᱵᱟᱢ ᱠᱟᱹᱢᱤ ᱡᱚᱠᱷᱟᱡ ᱵᱟᱹᱲᱤᱡ ᱠᱟᱹᱢᱤ ᱦᱚᱪᱚ ᱢᱮ ᱞᱟᱹᱜᱤᱫ ᱛᱮ ᱨᱚᱲᱟ᱾ ᱟᱸᱡᱚᱢ ᱯᱮ, ᱟᱹᱰᱤ ᱜᱩᱨᱩᱛᱛᱚᱯᱩᱨᱱᱚ ᱥᱤᱨᱤᱭᱟᱥ ᱠᱟᱛᱷᱟ ᱱᱚᱣᱟ ᱠᱚᱫᱚᱧ ᱨᱚᱲ ᱮᱫᱟ᱾ ᱟᱢ ᱵᱟᱹᱲᱤᱡ ᱠᱟᱹᱢᱤ ᱵᱟᱢ ᱚᱵᱵᱷᱟᱥ ᱟᱠᱟᱱ ᱨᱮ, ᱟᱢ ᱵᱟᱹᱲᱤᱡ ᱠᱟᱹᱢᱤ ᱚᱵᱵᱷᱟᱥ ᱦᱚᱪᱚ ᱢᱮ ᱞᱟᱹᱜᱤᱫ ᱛᱮᱦᱚᱸᱭ ᱨᱚᱲᱟ᱾ ᱵᱟᱹᱲᱤᱡ ᱠᱟᱹᱢᱤ ᱨᱮᱢ ᱚᱵᱵᱷᱚᱥᱛᱚ ᱞᱮᱱᱠᱷᱟᱱ ᱟᱢᱮᱢ ᱵᱟᱹᱲᱤᱡ ᱜᱮᱭᱟ, ᱚᱱᱟ ᱦᱚᱸᱭ ᱢᱮᱛᱟᱢᱟ᱾ ᱟᱨ ᱡᱩᱫᱤ ᱵᱟᱹᱲᱤᱡ ᱠᱟᱹᱢᱤ ᱠᱷᱚᱱ ᱢᱚᱱᱮ ᱟᱹᱪᱩᱨ ᱠᱟᱛᱮ ᱡᱤᱥᱩᱣᱟᱜ ᱦᱚᱨ ᱛᱮᱢ ᱛᱟᱲᱟᱢᱟ, ᱡᱤᱵᱚᱱ ᱯᱚᱨᱤᱵᱚᱨᱛᱚᱱᱚᱜ ᱛᱟᱢᱟ, ᱩᱱ ᱨᱮᱦᱚᱸᱭ ᱩᱱᱤ ᱫᱚᱭ ᱨᱚᱲᱟ᱾ ᱢᱟᱹᱱᱢᱤᱭᱟᱜ ᱠᱟᱹᱢᱤ ᱫᱚ ᱠᱟᱱᱟ ᱮᱠᱮᱱ ᱨᱚᱲ᱾ ᱚᱱᱟᱛᱮ ᱢᱟᱹᱱᱢᱤᱭᱟᱜ ᱨᱚᱲ ᱫᱚ ᱛᱤᱥ ᱜᱮ ᱟᱞᱚᱯᱮ ᱞᱩᱛᱩᱨᱟᱜᱼᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱡᱟᱦᱟᱸᱭ ᱠᱩᱲᱤ ᱜᱤᱫᱽᱨᱟᱹ, ᱡᱟᱦᱟᱸᱭ ᱠᱚᱲᱟ ᱜᱤᱫᱽᱨᱟᱹ ᱵᱟᱠᱚ ᱨᱚᱲ ᱵᱟᱲᱟᱭᱟ, ᱛᱷᱤᱨ ᱛᱷᱟᱨ ᱠᱚ ᱢᱮᱱᱟᱜᱼᱟ, ᱩᱱᱠᱩ ᱠᱚ ᱢᱮᱛᱟ ᱠᱚᱣᱟ, "ᱱᱩᱭ ᱫᱚ ᱨᱚᱲ ᱜᱮ ᱵᱟᱭ ᱨᱚᱲ ᱵᱟᱲᱟᱭᱟ, ᱨᱚᱲ ᱜᱮ ᱵᱟᱭ ᱨᱚᱲ ᱫᱚ, ᱱᱩᱭ ᱢᱚᱪᱟ ᱜᱮ ᱵᱟᱭ ᱡᱷᱤᱡ ᱞᱟᱹᱜᱤᱫᱚᱜᱼᱟ, ᱱᱩᱭ ᱫᱚ ᱡᱟᱦᱟᱱᱟᱜ ᱢᱮᱱ ᱜᱮ ᱵᱟᱭ ᱢᱮᱱ ᱞᱟᱹᱜᱤᱫᱚᱜᱼᱟ", ᱚᱱᱠᱟ᱾ ᱢᱮᱱᱠᱷᱟᱱ ᱡᱟᱦᱟᱸᱭ ᱫᱚᱢᱮ ᱨᱚᱲᱟ, ᱚᱱᱛᱮ ᱦᱚᱸ ᱠᱚ ᱢᱮᱱᱟ, "ᱱᱩᱭ ᱫᱚ ᱫᱚᱢᱮ ᱪᱚᱵᱚᱲ ᱪᱚᱵᱚᱨᱚᱜ ᱫᱚ, ᱫᱚᱢᱮ ᱨᱚᱲ ᱫᱚ᱾" ᱢᱟᱹᱱᱢᱤᱭᱟᱜ ᱫᱚ ᱚᱠᱟᱴᱟᱜ ᱨᱮᱜᱮ ᱥᱟᱱᱛᱤ ᱢᱮᱱᱟᱜᱼᱟ? ᱧᱮᱞ ᱯᱮ, ᱥᱟᱱᱛᱤ ᱢᱮᱱᱟᱜᱼᱟ? ᱵᱟᱢ ᱨᱚᱲ ᱨᱮᱦᱚᱸ ᱯᱨᱚᱵᱞᱮᱢ, ᱟᱨ ᱰᱷᱮᱨᱮᱢ ᱨᱚᱲ ᱨᱮᱦᱚᱸ ᱯᱨᱚᱵᱞᱮᱢ᱾ ᱦᱮᱸ ᱥᱮ ᱵᱟᱝᱟ? ᱦᱟᱞᱮᱞᱩᱭᱟ᱾ ᱚᱱᱟᱛᱮ ᱢᱟᱹᱱᱢᱤᱭᱟᱜ ᱨᱚᱲ ᱫᱚ ᱛᱤᱥ ᱜᱮ ᱟᱞᱚᱯᱮ ᱞᱩᱛᱩᱨᱟᱜᱼᱟ᱾ ᱢᱮᱱ ᱯᱮ, "ᱵᱟᱹᱧ ᱞᱩᱛᱩᱨᱟᱜᱼᱟ᱾" ᱟᱢᱮᱱ᱾ ᱞᱟᱛᱟᱨ ᱥᱮᱫ ᱢᱮᱱᱫᱟ, "धन्य हो तुम जब मनुष्य मेरे कारण तुम्हारा निंदा करेगा और सताए और झूठ बोल बोलकर तुम्हारे विरोध में सब प्रकार के बुरी बात कहे।" आमीन। झूठ बोल बोलकर तुम्हारे विरुद्ध में बुरी बात बोले, ᱢᱟᱱᱮ ᱮᱲᱮ ᱮᱲᱮ ᱠᱟᱛᱷᱟ ᱨᱚᱲ ᱨᱚᱲ ᱛᱮ ᱟᱢᱟᱜ ᱵᱤᱨᱩᱫᱽ ᱨᱮ ᱵᱟᱹᱲᱤᱡ ᱠᱟᱛᱷᱟ ᱠᱚᱠᱚ ᱨᱚᱲᱟ, ᱟᱢ ᱠᱚ ᱵᱚᱫᱱᱟᱢ ᱢᱮᱭᱟ, ᱟᱢᱟᱜ ᱵᱤᱨᱩᱫᱽ ᱨᱮᱠᱚ ᱨᱚᱲᱟ, ᱩᱱ ᱡᱚᱠᱷᱮᱡ ᱟᱢ ᱫᱚ ᱨᱟᱹᱥᱠᱟᱹ ᱡᱚᱝᱟᱜ ᱢᱮ᱾ ᱟᱢ ᱫᱚ ᱵᱷᱟᱜᱟᱱ ᱠᱟᱱᱟᱢ᱾ ᱟᱢ ᱫᱚ ᱵᱷᱟᱜᱟᱱ ᱠᱟᱱᱟᱢ᱾ ᱦᱟᱞᱮᱞᱩᱭᱟ᱾ ᱵᱚᱫᱱᱟᱢ ᱢᱮᱭᱟ ᱠᱚ, ᱦᱮᱸ ᱥᱮ ᱵᱟᱝ? ᱦᱮᱸ? ᱴᱟᱴᱠᱟ ᱜᱮ, ᱴᱟᱴᱠᱟ ᱜᱮ ᱦᱚᱲ ᱦᱟᱹᱱᱤ ᱱᱟᱹᱭ ᱱᱚᱣᱟ ᱦᱟᱹᱱᱤ ᱱᱟᱹᱭ ᱠᱚ ᱨᱚᱲ ᱵᱟᱲᱟ ᱜᱚᱫ ᱠᱮᱜᱼᱟ᱾ ᱦᱮᱸ, ᱟᱵᱚ ᱠᱤᱪᱷᱩ ᱫᱤᱱ ᱢᱟᱲᱟᱝ ᱨᱮ ᱢᱤᱫᱴᱮᱡ ᱟᱵᱚ ᱵᱷᱤᱛᱨᱤ ᱨᱮᱜᱮ ᱢᱤᱫᱴᱮᱡ ᱜᱷᱚᱴᱚᱱᱟ ᱦᱩᱭ ᱞᱮᱱᱟ᱾ ᱚᱠᱚᱭ ᱠᱚᱪᱚ ᱩᱱᱤ ᱠᱩᱲᱤ ᱦᱚᱯᱚᱱ ᱫᱚᱢᱮ ᱠᱚ ᱩᱥᱠᱟᱹᱣ ᱠᱮᱫᱮᱭᱟ, ᱫᱚᱢᱮ ᱦᱤᱱᱟᱹ ᱱᱤᱭᱟᱹ ᱠᱚ ᱢᱮᱛᱟ ᱫᱮᱭᱟ᱾ ᱵᱟᱝᱢᱟ ᱟᱡ ᱡᱟᱢᱟᱭ ᱫᱚ ᱚᱠᱚᱭ ᱥᱟᱶᱛᱮ ᱢᱮᱱᱟᱭᱟ, ᱚᱠᱚᱭ ᱥᱟᱶᱛᱮ ᱪᱤᱠᱟᱹᱣ ᱠᱟᱫᱟᱭ, ᱦᱤᱱᱟᱹᱣ ᱠᱟᱫᱟᱭ, ᱱᱤᱭᱟᱹᱣ ᱠᱟᱫᱟᱭ, ᱦᱤᱱᱟᱹ ᱱᱤᱭᱟᱹ ᱠᱚ ᱨᱚᱲ ᱠᱮᱫᱟ᱾ ᱟᱨ ᱨᱚᱲ ᱠᱟᱛᱮ ᱠᱚ ᱩᱱᱤᱭᱟᱜ ᱵᱚᱦᱚᱜ ᱠᱚ ᱵᱟᱹᱲᱤᱡ ᱠᱮᱫ ᱛᱟᱭᱟ᱾ ᱡᱚᱠᱷᱚᱱ ᱩᱱᱤᱭᱟᱜ ᱵᱚᱦᱚᱜ ᱵᱟᱹᱲᱤᱡ ᱮᱱᱟ, ᱟᱡ ᱵᱟᱹᱦᱩ ᱫᱚ ᱜᱤᱫᱽᱨᱟᱹ ᱦᱚᱵᱚᱨ ᱠᱟᱛᱮ ᱟᱡ ᱡᱟᱢᱟᱭ ᱵᱟᱹᱜᱤ ᱦᱚᱴᱚ ᱠᱟᱛᱮ ᱟᱭᱳ ᱵᱟᱵᱟ ᱴᱷᱮᱱᱮ ᱩᱴᱷᱟᱹᱣ ᱮᱱᱟ᱾ ᱵᱟᱹᱧ ᱦᱤᱡᱩᱜᱼᱟ᱾ ᱪᱮᱫᱟᱜ ᱵᱟᱢ ᱦᱤᱡᱩᱜᱼᱟ? ᱵᱟᱝᱟ, ᱩᱱᱤ ᱫᱚ ᱱᱚᱝᱠᱟ, ᱦᱟᱹᱱᱤ ᱱᱟᱹᱭ ᱥᱟᱶᱛᱮ ᱢᱮᱱᱟᱭᱟ, ᱦᱟᱹᱱᱤ ᱥᱟᱶᱛᱮ ᱢᱮᱱᱟᱭᱟ, ᱱᱚᱝᱠᱟ ᱢᱮᱱᱟᱭᱟ᱾ ᱮᱲᱮ ᱮᱲᱮ ᱜᱮ ᱵᱚᱫᱱᱟᱢ᱾ ᱢᱮᱱᱠᱷᱟᱱ ᱩᱱᱤ ᱵᱟᱹᱵᱩ, ᱩᱱᱤ ᱯᱨᱚᱵᱷᱩ ᱨᱮᱱ ᱜᱤᱫᱽᱨᱟᱹ ᱤᱧᱮ ᱯᱷᱳᱱ ᱟᱹᱫᱤᱧᱟ ᱟᱨᱮ ᱢᱮᱛᱟᱫᱤᱧᱟ, "ᱟᱝᱠᱮᱞ, ᱱᱚᱝᱠᱟ ᱱᱚᱝᱠᱟ ᱠᱟᱛᱷᱟ ᱨᱚᱴᱟᱣ ᱠᱟᱱᱟ ᱤᱧ ᱧᱩᱛᱩᱢ ᱛᱮ᱾" ᱟᱫᱚᱧ ᱢᱮᱱᱫᱟ, "ᱟᱞᱚᱢ ᱪᱤᱱᱛᱟᱹᱜᱼᱟ, ᱟᱢᱟᱜ ᱫᱳᱥ ᱢᱮᱱᱟᱜᱼᱟ ᱥᱮ ᱵᱟᱹᱱᱩᱜᱼᱟ ᱟᱢᱮᱢ ᱵᱟᱲᱟᱭᱟ, ᱯᱨᱚᱵᱷᱩᱭ ᱵᱟᱲᱟᱭᱟ, ᱚᱱᱟᱛᱮ ᱟᱢ ᱫᱚ ᱟᱞᱚᱢ ᱪᱤᱱᱛᱟᱹᱜᱼᱟ, ᱯᱨᱟᱨᱛᱷᱱᱟᱭ ᱢᱮ, ᱯᱨᱚᱵᱷᱩ ᱡᱚᱛᱚᱣᱟᱜ ᱮ ᱴᱷᱤᱠᱟ, ᱤᱱᱟᱹ ᱛᱟᱭᱚᱢ ᱡᱚᱛᱚᱣᱟᱜ ᱴᱷᱤᱠᱟ᱾" ᱦᱟᱞᱮᱞᱩᱭᱟ᱾ ᱦᱟᱞᱮᱞᱩᱭᱟ᱾ ᱦᱚᱲ ᱫᱚᱠᱚ ᱨᱚᱲᱟ, ᱮᱲᱮ ᱠᱟᱛᱷᱟ ᱨᱚᱲ ᱠᱟᱛᱮ ᱦᱚᱸᱠᱚ ᱵᱚᱫᱱᱟᱢ ᱫᱟᱲᱮᱭᱟᱢᱟ, ᱮᱲᱮ ᱠᱟᱛᱷᱟ ᱨᱚᱲ ᱠᱟᱛᱮ ᱦᱚᱸ᱾ मैं तुम्हारे विरुद्ध में झूठी झूठी बात बोलकर बुरी बुरी बात कहेंगे, लेकिन तुम धन्य हो। हालेलुया। हालेलुया। ᱵᱮᱥ ᱯᱮ ᱵᱩᱡᱷᱟᱹᱣ ᱫᱟ ᱛᱮᱦᱮᱧᱟᱜ ᱥᱤᱠᱠᱷᱟ? ᱛᱤᱱᱟᱹᱜ ᱦᱚᱲ ᱵᱟᱯᱮ ᱵᱩᱡᱷᱟᱹᱣ ᱫᱟ? ᱢᱟᱱᱮ ᱵᱮᱥ ᱵᱟᱯᱮ ᱟᱹᱭᱠᱟᱹᱣ ᱫᱟ? ᱡᱟᱦᱟᱸᱭ ᱱᱟᱣᱟ ᱯᱮ ᱦᱮᱡ ᱠᱟᱱᱟ, ᱟᱯᱮ ᱜᱮ ᱵᱟᱯᱮ ᱵᱩᱡᱽ ᱫᱟᱲᱮᱭᱟᱜᱼᱟ᱾ ᱦᱮᱸ ᱥᱮ? ᱱᱟᱣᱟ ᱡᱟᱦᱟᱸᱭ ᱯᱮ ᱦᱮᱡ ᱠᱟᱱᱟ, ᱦᱮᱸ? ᱟᱞᱚᱯᱮ ᱪᱤᱱᱛᱟᱹᱭᱟ, ᱱᱚᱣᱟ ᱠᱚᱫᱚ ᱟᱯᱮ ᱞᱟᱹᱜᱤᱫ ᱦᱚᱸ ᱫᱚᱨᱠᱟᱨ᱾ ᱱᱚᱣᱟ ᱜᱮ ᱠᱟᱱᱟ ᱟᱥᱚᱞ ᱥᱤᱠᱠᱷᱟ᱾ ᱧᱮᱞ ᱯᱮ, ᱱᱚᱣᱟ ᱜᱮ ᱠᱟᱱᱟ ᱰᱤᱯᱷᱟᱨᱮᱱᱥ᱾ ᱱᱚᱣᱟ ᱠᱚ ᱥᱤᱠᱠᱷᱟ ᱵᱟᱹᱱᱩᱜᱼᱟ ᱢᱚᱱᱰᱚᱞᱤ ᱨᱮ, ᱡᱟᱦᱟᱸ ᱠᱷᱟᱹᱛᱤᱨ ᱛᱮ ᱠᱷᱨᱤᱥᱴᱟᱱ ᱠᱚ ᱵᱷᱩᱞᱵᱷᱟᱞ ᱠᱚ ᱛᱟᱦᱮᱱᱟ᱾ ᱢᱮᱱᱠᱷᱟᱱ ᱥᱟᱹᱨᱤ ᱥᱤᱠᱠᱷᱟ ᱫᱚ ᱱᱚᱣᱟ ᱠᱟᱱᱟ ᱡᱮ ᱱᱚᱣᱟ ᱠᱚ ᱡᱤᱱᱤᱥ ᱟᱵᱚᱣᱟᱜ ᱡᱤᱵᱚᱱ ᱨᱮ ᱠᱟᱹᱢᱤ ᱨᱮ ᱞᱟᱜᱟᱜᱼᱟ᱾ ᱚᱠᱚᱭ ᱠᱚ ᱦᱚᱲ ᱠᱚ ᱢᱮᱱᱟ ᱠᱤᱪᱷᱩ ᱫᱤᱱ ᱡᱮ ᱢᱤᱫᱴᱮᱡ ᱠᱚᱱᱰᱤᱥᱚᱱ, ᱱᱚᱝᱠᱟ ᱦᱩᱭ ᱞᱮᱱᱠᱷᱟᱱ ᱫᱚ ᱥᱟᱹᱨᱤ ᱥᱤᱠᱠᱷᱟ ᱨᱤᱧ ᱛᱟᱲᱟᱢᱟ, ᱵᱟᱠᱷᱟᱱ ᱫᱚ ᱥᱟᱹᱨᱤ ᱥᱤᱠᱠᱷᱟ ᱠᱷᱚᱱᱤᱧ ᱩᱰᱩᱠᱚᱜᱼᱟ᱾ ᱩᱰᱩᱠᱚᱜ ᱢᱮ᱾ ᱟᱞᱮ ᱫᱚ ᱚᱱᱟ ᱠᱷᱟᱹᱛᱤᱨ ᱛᱮ ᱠᱟᱸᱛ ᱵᱟᱞᱮ ᱫᱚᱦᱚ ᱠᱟᱜᱼᱟ, ᱡᱮᱢᱚᱱ ᱟᱢ ᱫᱚ ᱡᱟᱦᱟᱸᱭ ᱜᱮ᱾ ᱦᱟᱞᱮᱞᱩᱭᱟ᱾ ᱟᱢ ᱫᱚ ᱛᱤᱨᱮᱢ ᱢᱚᱱᱮᱭᱟ ᱩᱱᱤ ᱜᱮ ᱡᱮᱢᱚᱱᱮᱢ ᱩᱰᱩᱠ ᱪᱟᱞᱟᱣ ᱫᱟᱲᱮᱭᱟᱜᱼᱟ, ᱡᱟᱦᱟᱸ ᱥᱮᱫ ᱠᱷᱚᱱᱮᱢ ᱢᱚᱱᱮᱭᱟ ᱚᱱᱛᱮ ᱠᱷᱚᱱᱮᱢ ᱩᱰᱩᱠ ᱫᱟᱲᱮᱭᱟᱜᱼᱟ᱾ ᱟᱨ ᱠᱟᱸᱛ ᱠᱟᱛᱮ ᱫᱚ ᱵᱟᱞᱮ ᱮᱥᱮᱫ ᱫᱚᱦᱚ ᱠᱚᱣᱟ ᱦᱚᱲ᱾ ᱦᱟᱞᱮᱞᱩᱭᱟ᱾ ᱟᱨ ᱥᱤᱠᱠᱷᱟ ᱮᱢ ᱠᱟᱛᱮ ᱞᱮ ᱮᱥᱮᱫ ᱫᱚᱦᱚ ᱠᱚᱣᱟ᱾ ᱡᱩᱫᱤ ᱥᱤᱠᱠᱷᱟᱢ ᱠᱩᱥᱤᱭᱟᱜ ᱠᱟᱱᱟᱢ ᱛᱟᱦᱮᱱᱟ, ᱥᱤᱠᱠᱷᱟ ᱵᱟᱢ ᱠᱩᱥᱤᱭᱟᱜ ᱠᱟᱱᱟ ᱪᱟᱞᱟᱜ ᱢᱮ, ᱱᱳ ᱯᱨᱚᱵᱞᱮᱢ, ᱟᱢ ᱯᱟᱹᱪᱷᱞᱟᱹ ᱯᱟᱹᱪᱷᱞᱟᱹ ᱛᱮ ᱵᱟᱞᱮ ᱪᱟᱞᱟᱜᱼᱟ ᱟᱨ ᱵᱟᱞᱮ ᱫᱩᱠᱩᱜᱼᱟ ᱟᱞᱮ ᱫᱚ᱾ ᱟᱢ ᱫᱚ ᱚᱠᱚᱭ ᱞᱟᱹᱜᱤᱫ ᱛᱮᱢ ᱦᱮᱡ ᱟᱠᱟᱱᱟ ᱱᱚᱰᱮ ᱫᱚ? ᱤᱧ ᱞᱟᱹᱜᱤᱫ ᱛᱮᱢ ᱦᱮᱡ ᱟᱠᱟᱱᱟ ᱥᱮ ᱟᱨ ᱡᱟᱦᱟᱸᱭ ᱞᱟᱹᱜᱤᱫ ᱛᱮᱢ ᱦᱮᱡ ᱟᱠᱟᱱᱟ? ᱟᱢ ᱫᱚ ᱱᱚᱣᱟ ᱵᱟᱲᱟᱭ ᱢᱮ, ᱟᱢ ᱫᱚ ᱯᱨᱚᱵᱷᱩ ᱞᱟᱹᱜᱤᱫ ᱛᱮᱢ ᱦᱮᱡ ᱟᱠᱟᱱᱟ, ᱯᱨᱚᱠᱨᱤᱛᱚ ᱯᱨᱚᱵᱷᱩᱣᱟᱜ ᱵᱟᱠᱠᱚ ᱞᱟᱹᱜᱤᱫ ᱛᱮᱢ ᱦᱮᱡ ᱟᱠᱟᱱᱟ, ᱚᱱᱟ ᱞᱟᱹᱜᱤᱫ ᱛᱮ ᱨᱮᱸᱜᱮᱡ ᱛᱮᱛᱟᱝ ᱫᱚᱦᱚ ᱠᱟᱛᱮᱢ ᱦᱮᱡ ᱟᱠᱟᱱᱟ, ᱚᱱᱟ ᱪᱮᱫᱚᱜ ᱞᱟᱹᱜᱤᱫ ᱛᱮᱢ ᱦᱮᱡ ᱟᱠᱟᱱᱟ᱾ ᱡᱟᱦᱟᱸ ᱡᱤᱱᱤᱥ ᱱᱤᱭᱟᱹ ᱢᱟᱲᱟᱝ ᱛᱮ ᱟᱢ ᱵᱟᱢ ᱧᱟᱢᱮᱫ ᱛᱟᱦᱮᱸ ᱠᱟᱱᱟ, ᱚᱱᱟ ᱡᱤᱱᱤᱥ ᱟᱢ ᱱᱚᱰᱮᱢ ᱧᱟᱢ ᱮᱫᱟ᱾ ᱨᱟᱹᱥᱠᱟᱹᱜ ᱠᱟᱛᱷᱟ ᱠᱟᱱᱟ᱾ ᱯᱨᱚᱵᱷᱩ ᱫᱷᱚᱱᱭᱚᱵᱟᱫ ᱮᱢ ᱩᱪᱤᱛ ᱠᱟᱱᱟ᱾ ᱵᱷᱟᱜᱟᱱ ᱟᱹᱭᱠᱟᱹᱜ ᱠᱟᱛᱷᱟ ᱠᱟᱱᱟ ᱡᱮ ᱯᱨᱚᱵᱷᱩ ᱫᱷᱚᱱᱭᱚᱵᱟᱫ ᱤᱧ ᱮᱢᱟᱢ ᱠᱟᱱᱟ ᱡᱮ ᱩᱱᱫᱤᱱ ᱫᱚ ᱱᱩᱱᱫᱤᱱ, ᱩᱱᱫᱤᱱ ᱵᱤᱥᱣᱟᱥ ᱦᱩᱭ ᱠᱟᱛᱮ ᱨᱮᱦᱚᱸ ᱪᱮᱫ ᱜᱮ ᱵᱟᱹᱧ ᱵᱟᱲᱟᱭ ᱠᱟᱱ ᱛᱟᱦᱮᱸ ᱠᱟᱱᱟ, ᱱᱚᱝᱠᱟᱱᱟᱜ ᱥᱤᱠᱠᱷᱟ ᱵᱟᱹᱧ ᱧᱟᱢᱮᱫ ᱛᱟᱦᱮᱸ ᱠᱟᱱᱟ, ᱱᱚᱝᱠᱟᱱᱟᱜ ᱵᱟᱠᱠᱚ ᱵᱟᱹᱧ ᱧᱟᱢᱮᱫ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱱᱚᱝᱠᱟᱱᱟᱜ ᱵᱟᱠᱠᱚᱧ ᱧᱟᱢ ᱮᱫᱟ, ᱱᱚᱝᱠᱟᱱᱟᱜ ᱥᱤᱠᱠᱷᱟᱧ ᱧᱟᱢ ᱮᱫᱟ᱾ ᱯᱨᱚᱵᱷᱩ ᱟᱢ ᱫᱷᱚᱱᱭᱚᱵᱟᱫ ᱤᱧ ᱮᱢᱟᱢ ᱠᱟᱱᱟ ᱡᱮ ᱱᱚᱝᱠᱟᱱ ᱴᱷᱟᱶ ᱨᱮᱢ ᱟᱹᱜᱩ ᱟᱠᱟᱫᱤᱧᱟ᱾ ᱦᱟᱞᱮᱞᱩᱭᱟ᱾ ᱱᱚᱣᱟ ᱢᱮᱱ ᱢᱮ, ᱠᱚᱱᱰᱤᱥᱚᱱ ᱫᱚ ᱪᱮᱫ ᱨᱮᱭᱟᱜ? Terms and condition applied. No terms and condition applied. ᱡᱤᱭᱚᱱᱮᱢ ᱠᱩᱥᱤᱭᱟᱜ ᱠᱟᱱᱟ, ᱱᱚᱣᱟ ᱥᱤᱠᱠᱷᱟ ᱨᱮᱢ ᱛᱟᱦᱮᱱᱟ, ᱡᱤᱭᱚᱱ ᱵᱟᱢ ᱠᱩᱥᱤᱭᱟᱜ ᱠᱟᱱᱟ, ᱡᱚᱛᱚ ᱳᱯᱮᱱ ᱢᱮᱱᱟᱜᱼᱟ᱾ ᱟᱞᱮ ᱫᱚ ᱚᱱᱟᱛᱮ ᱵᱟᱞᱮ ᱠᱟᱸᱛ ᱠᱟᱫᱟ᱾ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ ᱡᱮ ᱟᱹᱣᱨᱤ ᱞᱮ ᱠᱟᱸᱛᱟ᱾ ᱟᱯᱮ ᱞᱮᱠᱟᱱ ᱦᱚᱲ ᱠᱚ ᱡᱮᱢᱚᱱ ᱠᱚ ᱩᱰᱩᱝ ᱪᱟᱞᱟᱣ ᱫᱟᱲᱮᱭᱟᱜ ᱢᱟ᱾ ᱟᱞᱮ ᱦᱚᱸᱞᱮ ᱪᱟᱦᱟᱣ ᱮᱫᱟ ᱚᱱᱠᱟᱱ ᱦᱚᱲ ᱫᱚ ᱟᱞᱚ ᱠᱚ ᱛᱟᱦᱮᱱ ᱢᱟ ᱱᱚᱰᱮ᱾ ᱵᱟᱲᱟᱭ ᱯᱮ ᱤᱧ ᱯᱨᱚᱵᱷᱩ ᱴᱷᱮᱱ ᱪᱮᱫ ᱤᱧ ᱯᱨᱟᱨᱛᱷᱚᱱᱟᱭᱟ? ᱤᱧ ᱫᱚ ᱯᱨᱚᱵᱷᱩ ᱴᱷᱮᱱ ᱱᱚᱝᱠᱟᱧ ᱯᱨᱟᱨᱛᱷᱚᱱᱟᱭᱟ, ᱟᱸᱡᱚᱢ ᱯᱮ, ᱮᱠᱫᱚᱢ ᱠᱞᱤᱭᱟᱨ ᱠᱟᱛᱷᱟ ᱞᱟᱹᱭ ᱯᱮ ᱠᱟᱱᱟ᱾ ᱯᱨᱚᱵᱷᱩ ᱴᱷᱮᱱ ᱱᱚᱝᱠᱟᱧ ᱯᱨᱟᱨᱛᱷᱚᱱᱟᱭᱟ, ᱯᱨᱚᱵᱷᱩ, ᱱᱮᱜᱮᱴᱤᱵᱷ ᱦᱚᱲ ᱫᱚ ᱤᱧᱟᱹᱜ ᱢᱤᱱᱤᱥᱴᱨᱤ ᱨᱮ ᱟᱞᱚ ᱠᱚ ᱛᱟᱦᱮᱱ ᱢᱟ᱾ ᱩᱱᱠᱩ ᱫᱚ ᱟᱞᱚ ᱜᱮᱠᱚ ᱛᱟᱦᱮᱸ ᱫᱟᱲᱮᱭᱟᱜ ᱢᱟ᱾ ᱟᱨ ᱤᱧᱤᱧ ᱧᱮᱞ ᱟᱠᱟᱫᱟ, ᱱᱮᱜᱮᱴᱤᱵᱷ ᱦᱚᱲ ᱡᱟᱦᱟᱸ ᱛᱤᱱᱟᱹᱜ ᱠᱚ ᱛᱟᱦᱮᱱᱟ ᱥᱮ, ᱩᱱᱠᱩ ᱴᱷᱤᱠ ᱡᱟᱦᱟᱸ ᱵᱟᱝ ᱡᱟᱦᱟᱸ ᱵᱟᱝ ᱠᱟᱨᱚᱱ ᱥᱮ ᱠᱟᱨᱚᱱ ᱛᱮ ᱩᱱᱠᱩ ᱫᱚᱠᱚ ᱩᱰᱩᱝᱚᱜᱼᱟ ᱟᱠᱚ ᱟᱠᱚ ᱛᱮᱜᱮ᱾ ᱤᱧ ᱫᱚ ᱵᱟᱝ ᱞᱟᱜᱟ ᱦᱩᱭ ᱟᱠᱟᱱ ᱛᱤᱧᱟᱹ ᱛᱮᱦᱮᱧ ᱫᱷᱟᱹᱵᱤᱡ᱾ ᱤᱧ ᱫᱚ ᱵᱟᱝ ᱞᱟᱜᱟ ᱦᱩᱭ ᱟᱠᱟᱱ ᱛᱤᱧᱟᱹ ᱛᱮᱦᱮᱧ ᱫᱷᱟᱹᱵᱤᱡ᱾ ᱟᱠᱚ ᱛᱮᱜᱮ ᱴᱷᱤᱠ ᱡᱟᱦᱟᱸ ᱵᱟᱝ ᱡᱟᱦᱟᱸ ᱠᱟᱨᱚᱱ ᱛᱮᱠᱚ ᱩᱰᱩᱝ ᱪᱟᱵᱟᱣ ᱟᱠᱟᱱᱟ᱾ ᱪᱮᱫᱟᱜ ᱥᱮ ᱤᱧᱟᱹᱜ ᱚᱱᱟ ᱜᱮᱛᱤᱧ ᱯᱨᱟᱨᱛᱷᱚᱱᱟ, ᱤᱧᱟᱹᱜ ᱢᱤᱱᱤᱥᱴᱨᱤ ᱨᱮ ᱡᱟᱦᱟᱸᱭ ᱵᱟᱠᱚᱧ ᱪᱮᱫ ᱟᱠᱚᱣᱟ, ᱩᱱᱠᱩ ᱜᱮ ᱤᱧ ᱴᱷᱮᱱ ᱠᱚ ᱦᱤᱡᱩᱜ ᱢᱟ, ᱡᱟᱦᱟᱸᱭ ᱵᱟᱠᱚ ᱠᱚ ᱟᱸᱜᱚᱪ ᱫᱟᱲᱮᱭᱟᱜᱼᱟ, ᱥᱤᱠᱠᱷᱟ ᱠᱚ ᱦᱟᱛᱟᱣ ᱫᱟᱲᱮᱭᱟᱜᱼᱟ, ᱚᱱᱟ ᱨᱮᱠᱚ ᱛᱟᱲᱟᱢ ᱫᱟᱲᱮᱭᱟᱜᱼᱟ, ᱚᱱᱟ ᱨᱮᱠᱚ ᱨᱟᱹᱥᱠᱟᱹ ᱫᱟᱲᱮᱭᱟᱜᱼᱟ, ᱚᱱᱟ ᱨᱮᱠᱚ ᱩᱥᱠᱩᱨ ᱫᱟᱲᱮᱭᱟᱜᱼᱟ, ᱩᱱᱠᱩ ᱦᱚᱲ ᱜᱮᱠᱚ ᱦᱤᱡᱩᱜ ᱢᱟ, ᱩᱱᱠᱩ ᱦᱚᱲ ᱜᱮᱠᱚ ᱛᱟᱦᱮᱱ ᱢᱟ, ᱟᱨ ᱵᱟᱝᱠᱷᱟᱱ ᱫᱚ ᱟᱞᱚ ᱠᱚ ᱦᱤᱡᱩᱜ ᱢᱟ, ᱱᱳ ᱯᱨᱚᱵᱞᱮᱢ, ᱩᱰᱩᱝᱚᱜ ᱢᱟᱠᱚ, ᱛᱟᱦᱮᱱ, ᱚᱱᱠᱟᱱ ᱦᱚᱲ ᱫᱚ ᱟᱞᱚ ᱠᱚ ᱛᱟᱦᱮᱱ ᱢᱟ ᱱᱚᱰᱮ᱾ ᱤᱧᱟᱹᱜ ᱯᱨᱟᱨᱛᱷᱚᱱᱟ ᱫᱚ ᱚᱱᱟ ᱠᱟᱱᱟ᱾ ᱤᱧ ᱢᱤᱫᱴᱮᱱ ᱦᱚᱲ ᱞᱟᱹᱜᱤᱫ ᱤᱧ ᱯᱨᱟᱨᱛᱷᱚᱱᱟ ᱞᱮᱫᱟ, ᱩᱱᱤ ᱥᱟᱢᱤ ᱥᱛᱨᱤ ᱵᱟᱱᱟ ᱦᱚᱲ ᱚᱱᱟ ᱫᱷᱟᱹᱨᱛᱤ ᱠᱷᱚᱱ ᱠᱤᱱ ᱩᱴᱷᱟᱹᱣ ᱮᱱᱟ᱾ ᱱᱩᱱᱟᱹᱜ ᱢᱟᱱᱮ ᱵᱟᱝ ᱴᱷᱤᱠ ᱠᱤᱱ ᱵᱮᱵᱚᱦᱟᱨ ᱛᱟᱦᱮᱸᱫ, ᱵᱟᱝ ᱴᱷᱤᱠ ᱠᱤᱱ ᱨᱚᱲ ᱛᱟᱦᱮᱸᱫ, ᱵᱟᱝ ᱴᱷᱤᱠ ᱠᱤᱱ ᱤᱭᱟᱹ ᱛᱟᱦᱮᱸᱫ᱾ ᱤᱧ ᱢᱤᱫ ᱫᱤᱱ ᱮᱠᱷᱮᱱ ᱤᱧ ᱯᱨᱟᱨᱛᱷᱚᱱᱟ ᱞᱮᱫᱟ ᱯᱨᱚᱵᱷᱩ ᱴᱷᱮᱱ, ᱯᱨᱚᱵᱷᱩ, ᱯᱨᱚᱵᱷᱩ ᱴᱷᱮᱱ ᱤᱧ ᱯᱨᱟᱨᱛᱷᱚᱱᱟ, ᱯᱨᱚᱵᱷᱩ, ᱤᱧᱟᱹᱜ ᱥᱟᱢᱟᱝ ᱨᱮ ᱱᱚᱝᱠᱟ ᱛᱤᱥ ᱜᱮ ᱱᱚᱝᱠᱟ ᱯᱚᱨᱤᱥᱛᱷᱤᱛᱤ ᱟᱞᱚ ᱦᱤᱡᱩᱜ ᱢᱟ ᱡᱮ ᱩᱱᱠᱤᱱ ᱤᱧᱤᱧ ᱧᱮᱞ ᱠᱤᱱᱟ᱾ ᱤᱧᱟᱹᱜ ᱥᱟᱢᱟᱝ ᱨᱮ ᱚᱱᱠᱟ ᱟᱞᱚ ᱦᱤᱡᱩᱜ ᱢᱟ᱾ ᱟᱨ ᱮᱱ ᱦᱤᱞᱳᱜ ᱠᱷᱚᱡ ᱱᱚᱝᱠᱟ ᱦᱩᱭᱱᱟ ᱡᱮ ᱢᱟᱱᱮ ᱛᱤᱱᱟᱹᱜ, ᱢᱟᱱᱮ ᱢᱤᱫ ᱫᱤᱱ ᱦᱚᱸ ᱱᱚᱝᱠᱟ ᱯᱚᱨᱤᱥᱛᱷᱤᱛᱤ ᱵᱟᱝ ᱦᱮᱡ ᱠᱟᱱᱟ ᱡᱮ ᱟᱞᱮ ᱞᱮ ᱥᱟᱢᱱᱟ ᱥᱟᱢᱱᱤ ᱠᱟᱱᱟ ᱥᱮ ᱧᱮᱯᱮᱞ ᱠᱟᱱᱟ᱾ ᱚᱛᱷᱚᱪᱚ ᱢᱤᱫᱴᱮᱱ ᱴᱷᱟᱶ ᱨᱮᱱ, ᱢᱤᱫᱴᱮᱱ ᱯᱚᱨᱤᱵᱟᱨ ᱨᱮᱱ ᱠᱟᱱᱟᱞᱮ᱾ ᱢᱩᱪᱟᱹᱫ ᱨᱮ ᱜᱩᱡᱩᱜ ᱚᱠᱛᱚ ᱨᱮ ᱩᱱᱤ ᱫᱚᱢᱮ ᱱᱮᱦᱚᱨ ᱟᱛᱮᱫ ᱩᱱᱤ ᱢᱮᱱ ᱦᱩᱭᱮᱱ ᱛᱟᱭᱟ ᱢᱤᱫ ᱫᱷᱟᱣ ᱞᱟᱹᱜᱤᱫ ᱛᱮ ᱜᱚᱨᱚᱵ ᱦᱚᱦᱚᱣᱟᱭ ᱯᱮ, ᱢᱤᱫ ᱫᱷᱟᱣ ᱞᱟᱹᱜᱤᱫ ᱛᱮ ᱤᱧ ᱴᱷᱮᱱᱮ ᱦᱤᱡᱩᱜ ᱢᱟ, ᱢᱤᱫ ᱫᱷᱟᱣ ᱞᱟᱹᱜᱤᱫ ᱛᱮ, ᱴᱷᱤᱠ ᱜᱩᱡᱩᱜ ᱚᱠᱛᱚ ᱨᱮ᱾ ᱫᱚᱢᱮ ᱱᱮᱦᱚᱨ ᱠᱮᱫᱟ, ᱵᱟᱹᱧ ᱪᱟᱞᱟᱜ ᱠᱟᱱ ᱛᱟᱦᱮᱸ ᱠᱟᱱᱟ, ᱢᱟᱱᱮ ᱟᱹᱲᱤᱥ ᱛᱮᱫᱚ ᱵᱟᱝᱟ, ᱤᱧ ᱫᱚ ᱚᱱᱟ ᱫᱚ, ᱢᱟᱱᱮ ᱚᱱᱟ ᱯᱟᱢᱚᱨ ᱛᱩᱪᱷᱚᱱᱤᱭᱚ ᱦᱚᱭ ᱢᱤᱫᱴᱮᱡ ᱠᱟᱛᱷᱟ ᱵᱟᱵᱚᱱ ᱟᱸᱡᱚᱢ ᱟᱠᱟᱫ? ᱤᱧ ᱫᱚ ᱚᱱᱮ ᱚᱱᱠᱟ ᱞᱮᱠᱟᱱᱟᱜ ᱡᱤᱱᱤᱥ ᱛᱟᱦᱮᱸ ᱠᱟᱱᱟ, ᱤᱧ ᱫᱚ ᱚᱱᱟ ᱵᱟᱹᱧ ᱠᱩᱥᱤᱭᱟᱜ ᱠᱟᱱ ᱛᱟᱦᱮᱸ ᱠᱟᱱᱟ᱾ ᱪᱟᱞᱟᱣ ᱮᱱᱟᱹᱧ ᱛᱟᱭᱚᱢ ᱛᱮ, ᱢᱮᱛᱟ ᱫᱤᱭᱟᱹᱧ, ᱡᱤᱥᱩ ᱟᱸᱜᱚᱪᱮᱢ, ᱠᱟᱹᱭ ᱥᱤᱠᱟᱹᱨ ᱢᱮ, ᱯᱨᱟᱨᱛᱷᱚᱱᱟᱭ ᱢᱮ, ᱤᱱᱟᱹ ᱛᱟᱭᱚᱢ ᱡᱩᱫᱤᱢ ᱜᱩᱡᱩᱜ ᱨᱮᱦᱚᱸ ᱥᱮᱨᱢᱟᱢ ᱪᱟᱞᱟᱜᱼᱟ᱾ ᱯᱨᱚᱵᱷᱩ ᱫᱷᱚᱱᱭᱚᱵᱟᱫ ᱤᱧ ᱮᱢᱟᱭ ᱠᱟᱱᱟ ᱡᱮ ᱩᱱᱤ ᱤᱧᱟᱹᱜ ᱠᱟᱛᱷᱟ ᱛᱮ ᱯᱟᱹᱛᱭᱟᱹᱣ ᱮᱱᱟᱭ᱾ ᱚᱱᱟ ᱟᱴᱮᱫ ᱨᱮᱜᱮ ᱨᱟᱜ ᱠᱮᱫᱟᱭ, ᱠᱟᱹᱭᱮ ᱥᱤᱠᱟᱹᱨ ᱠᱮᱫᱟ, ᱟᱡ ᱞᱟᱹᱜᱤᱫ ᱛᱮᱜᱤᱧ ᱯᱨᱟᱨᱛᱷᱚᱱᱟ ᱠᱮᱫᱟ, ᱟᱨ ᱤᱱᱟᱹ ᱛᱟᱭᱚᱢ ᱩᱱᱤ ᱜᱚᱡ ᱮᱱᱟ᱾ ᱦᱚᱲᱢᱚ ᱱᱚᱥᱴᱚᱭᱮᱱ ᱛᱟᱭᱟ, ᱢᱮᱱᱠᱷᱟᱱ ᱫᱚ ᱥᱮᱨᱢᱟᱭ ᱪᱟᱞᱟᱣ ᱮᱱᱟ᱾ ᱦᱟᱞᱮᱞᱩᱭᱟ᱾ ᱟᱭᱢᱟ ᱦᱚᱲᱟᱜ ᱡᱤᱵᱚᱱ ᱨᱮ ᱱᱚᱝᱠᱟ ᱦᱩᱭ ᱠᱟᱱᱟ, ᱤᱧᱤᱧ ᱯᱨᱟᱨᱛᱷᱚᱱᱟ ᱟᱠᱟᱫ ᱠᱚᱣᱟ, ᱤᱱᱟᱹ ᱛᱟᱭᱚᱢ ᱠᱚ ᱜᱚᱡ ᱟᱠᱟᱱᱟ᱾ ᱫᱚᱢᱮ ᱠᱚᱥᱴᱚᱭ ᱧᱟᱢᱮᱫ ᱛᱟᱦᱮᱸ ᱠᱟᱱᱟ, ᱫᱚᱢᱮ ᱤᱭᱟᱹ ᱪᱟᱞᱟᱣ ᱠᱟᱹᱱᱟᱹᱧ, ᱯᱨᱟᱨᱛᱷᱚᱱᱟ ᱠᱤᱫᱟᱹᱧ, ᱩᱴᱷᱟᱹᱣ ᱮᱱᱟ᱾ ᱡᱟᱦᱟᱸᱭ ᱵᱩᱡᱷᱟᱹᱣ ᱦᱚᱲ, ᱩᱱᱠᱩ ᱫᱚᱠᱚ ᱵᱩᱡᱽ ᱠᱟᱫᱟ, ᱵᱟᱵᱟᱨᱮ, ᱩᱱᱤᱭᱟᱜ ᱯᱨᱟᱨᱛᱷᱚᱱᱟ ᱫᱚ ᱟᱹᱰᱤ ᱫᱟᱲᱮ ᱢᱮᱱᱟᱜᱼᱟ᱾ ᱩᱱᱤ ᱛᱤᱱᱟᱹᱜ ᱠᱚᱥᱴᱚᱭ ᱧᱟᱢᱮᱫ ᱛᱟᱦᱮᱸ ᱠᱟᱱᱟ, ᱢᱤᱫᱴᱮᱡ ᱯᱨᱟᱨᱛᱷᱚᱱᱟ ᱟᱫᱮᱭᱟ, ᱩᱴᱷᱟᱹᱣ ᱮᱱᱟᱭ᱾ ᱤᱧ ᱫᱚ ᱚᱱᱠᱟ ᱫᱚ ᱵᱟᱹᱧ ᱯᱨᱟᱨᱛᱷᱚᱱᱟᱭᱟ ᱛᱚ, ᱯᱨᱚᱵᱷᱩ ᱱᱮᱦᱚᱨ, ᱯᱨᱚᱵᱷᱩ ᱴᱷᱮᱱ ᱫᱚ ᱚᱱᱠᱟ ᱵᱟᱹᱧ ᱯᱨᱟᱨᱛᱷᱚᱱᱟᱭᱟ ᱛᱚ, ᱫᱟᱭᱟᱣᱟᱭ ᱢᱮ, ᱵᱮᱥᱮ ᱢᱮ, ᱚᱱᱠᱟ ᱫᱚ ᱵᱟᱹᱧ ᱢᱮᱱᱟ᱾ ᱤᱧ ᱫᱚ ᱱᱚᱣᱟᱧ ᱢᱮᱱᱟ, ᱯᱨᱚᱵᱷᱩ ᱟᱢᱟᱜ ᱥᱟᱱᱟ, ᱱᱩᱭᱟᱜ ᱡᱤᱵᱚᱱ ᱨᱮᱫᱚ ᱵᱟᱹᱧ ᱵᱟᱲᱟᱭᱟ ᱩᱱᱤᱭᱟᱜ ᱡᱤᱵᱚᱱ ᱪᱮᱫ ᱠᱟᱱᱟ, ᱟᱨ ᱩᱱᱤᱭᱟᱜ ᱯᱟᱹᱛᱭᱟᱹᱣ ᱞᱮᱵᱮᱞ ᱦᱚᱸ ᱤᱧ ᱫᱚ ᱵᱟᱹᱧ ᱵᱟᱲᱟᱭᱟ᱾ ᱚᱱᱟᱛᱮ ᱩᱱᱤᱭᱟᱜ ᱵᱤᱥᱚᱭ ᱫᱚ ᱪᱮᱫ ᱤᱧ ᱢᱮᱱᱟ? ᱤᱧ ᱫᱚ ᱢᱤᱫᱴᱮᱱ ᱠᱟᱛᱷᱟ ᱜᱤᱧ ᱢᱮᱱᱟ, ᱟᱢᱟᱜ ᱥᱟᱱᱟ, ᱩᱱᱤ ᱟᱢ ᱢᱚᱱᱮᱢ ᱵᱟᱲᱟᱭᱟ, ᱩᱱᱤᱭᱟᱜ ᱯᱟᱹᱛᱭᱟᱹᱣᱮᱢ ᱵᱟᱲᱟᱭᱟ, ᱩᱱᱤᱭᱟᱜ ᱡᱤᱵᱚᱱᱮᱢ ᱵᱟᱲᱟᱭᱟ, ᱟᱢᱟᱜ ᱥᱟᱱᱟ ᱦᱩᱭ ᱞᱮᱱᱠᱷᱟᱱ ᱵᱟᱧᱪᱟᱜ ᱢᱟ, ᱟᱨ ᱵᱟᱝᱠᱷᱟᱱ ᱫᱚ ᱱᱚᱣᱟ ᱠᱚᱥᱴᱚ ᱠᱷᱚᱱ ᱨᱤᱦᱟᱹᱭ ᱧᱟᱢ ᱢᱟ᱾ ᱵᱟᱥ᱾ ᱦᱟᱞᱮᱞᱩᱭᱟ᱾ ᱥᱟᱯᱷᱟ ᱥᱟᱹᱯᱷᱤ ᱠᱟᱛᱷᱟ, ᱥᱟᱯᱷᱟ ᱥᱟᱹᱯᱷᱤ ᱯᱨᱟᱨᱛᱷᱚᱱᱟ, ᱥᱟᱯᱷᱟ ᱥᱟᱹᱯᱷᱤ ᱠᱟᱹᱢᱤ᱾ ᱮᱱᱛᱮ ᱨᱮᱦᱚᱸ ᱠᱤᱪᱷᱩ ᱦᱚᱲᱟᱜ ᱮᱴᱠᱮᱴᱚᱬᱮ ᱛᱟᱦᱮᱱ ᱜᱮᱭᱟ᱾ ᱱᱚᱣᱟ ᱫᱚ ᱫᱷᱟᱹᱨᱛᱤ ᱠᱟᱱᱟ, ᱱᱚᱣᱟ ᱫᱚ ᱫᱷᱟᱹᱨᱛᱤ ᱠᱟᱱᱟ, ᱮᱴᱠᱮᱴᱚᱬᱮ ᱛᱟᱦᱮᱱ ᱜᱮᱭᱟ᱾ ᱮᱱᱛᱮ ᱨᱮᱦᱚᱸ ᱠᱤᱪᱷᱩ ᱠᱤᱪᱷᱩ ᱦᱚᱲ ᱫᱚᱠᱚ ᱢᱮᱱ ᱜᱮᱭᱟ, "ᱟᱝᱠᱮᱞ ᱵᱟᱭ ᱵᱮᱥᱟ᱾" ᱮᱱᱛᱮ ᱨᱮᱦᱚᱸ ᱠᱤᱪᱷᱩ ᱠᱤᱪᱷᱩ ᱦᱚᱲ ᱠᱚ ᱢᱮᱱᱟ, "ᱦᱟᱱᱟ ᱵᱟᱝ ᱴᱷᱤᱠ ᱮᱱᱟ, ᱱᱚᱣᱟ ᱵᱟᱝ ᱡᱩᱛ ᱞᱮᱱᱟ, ᱦᱟᱱᱟ ᱵᱟᱝ ᱜᱟᱱ ᱞᱮᱱᱟ", ᱱᱚᱰᱮ ᱢᱮᱱ ᱜᱮᱭᱟ ᱠᱚ᱾ ᱪᱮᱫᱟᱜ ᱥᱮ ᱱᱚᱣᱟ ᱫᱚ ᱵᱟᱯᱮ ᱢᱮᱱᱫᱟ, ᱱᱚᱣᱟ ᱫᱚ ᱢᱮᱱ ᱜᱮᱭᱟ ᱠᱚ᱾ ᱛᱚ ᱱᱳ ᱯᱨᱚᱵᱞᱮᱢ, ᱚᱱᱟ ᱫᱚ ᱟᱵᱚᱣᱟᱜ ᱴᱮᱱᱥᱚᱱ ᱨᱮᱱᱟᱜ ᱵᱤᱥᱚᱭ ᱦᱚᱸ ᱵᱟᱝ ᱠᱟᱱᱟ᱾ ᱱᱚᱣᱟ ᱫᱚ ᱫᱷᱟᱹᱨᱛᱤ ᱠᱟᱱᱟ, ᱢᱮᱱᱠᱷᱟᱱ ᱚᱱᱟ ᱫᱚ ᱟᱵᱚ ᱞᱟᱹᱜᱤᱫ ᱛᱮ ᱴᱮᱱᱥᱚᱱ ᱨᱮᱱᱟᱜ ᱵᱤᱥᱚᱭ ᱦᱚᱸ᱾ ᱦᱟᱞᱮᱞᱩᱭᱟ, ᱦᱟᱞᱮᱞᱩᱭᱟ᱾ ᱯᱨᱚᱵᱷᱩ ᱫᱷᱚᱱᱭᱚᱵᱟᱫ ᱮᱢᱟᱭ ᱠᱟᱱᱟ, ᱛᱮᱦᱮᱧ ᱥᱚᱱᱟᱛᱚᱱ ᱟᱹᱰᱤ ᱢᱚᱡᱽ ᱣᱟᱨᱥᱤᱯ ᱮ ᱞᱤᱰ ᱮᱫ ᱛᱟᱦᱮᱸ ᱠᱟᱱᱟ᱾ ᱟᱹᱰᱤ ᱠᱩᱥᱤᱣᱟᱫ ᱛᱟᱦᱮᱸ ᱠᱟᱱᱟ᱾ ᱟᱨ ᱨᱟᱹᱥᱠᱟᱹᱧ ᱟᱹᱭᱠᱟᱹᱣ ᱮᱫᱟ ᱡᱮ ᱯᱨᱚᱵᱷᱩ ᱟᱯᱮ ᱠᱚᱭ ᱛᱮᱭᱟᱨᱮᱫ ᱯᱮᱭᱟ᱾ ᱤᱧ ᱚᱱᱟ ᱚᱵᱷᱟᱵᱽ ᱟᱫᱚ ᱵᱟᱹᱧ ᱧᱮᱞ ᱧᱟᱢ ᱮᱫᱟ, ᱡᱟᱦᱟᱸ ᱱᱤᱭᱟᱹ ᱢᱟᱲᱟᱝ ᱛᱮ ᱛᱟᱦᱮᱸ ᱠᱟᱱᱟ᱾ ᱤᱧᱤᱧ ᱢᱮᱱ ᱵᱟᱲᱟᱭ ᱛᱟᱦᱮᱸᱫ, ᱤᱧ ᱜᱤᱧ ᱨᱩᱭᱟ, ᱤᱧ ᱜᱤᱧ ᱣᱟᱨᱥᱤᱯᱟ, ᱤᱧ ᱜᱤᱧ ᱵᱟᱠᱠᱚᱧ ᱯᱨᱚᱪᱟᱨᱟ, ᱤᱧ ᱜᱤᱧ ᱡᱚᱛᱚᱣᱟᱜ᱾ ᱢᱮᱱᱠᱷᱟᱱ ᱱᱤᱛᱚᱜ ᱯᱨᱚᱵᱷᱩ ᱟᱯᱮ ᱛᱮᱭᱟᱨᱮᱫ ᱯᱮᱭᱟ, ᱱᱚᱣᱟ ᱜᱮ ᱨᱟᱹᱥᱠᱟᱹ ᱨᱮᱱᱟᱜ ᱠᱟᱛᱷᱟ᱾ ᱦᱟᱞᱮᱞᱩᱭᱟ᱾ ᱟᱹᱰᱤ ᱠᱷᱩᱥᱤ ᱛᱤᱧ ᱨᱩᱭᱮᱫ ᱛᱟᱦᱮᱸ ᱠᱟᱱᱟ, ᱚᱱᱟᱛᱮ ᱛᱮᱦᱮᱧ ᱫᱚ ᱟᱹᱰᱤ ᱯᱷᱨᱤᱧ ᱟᱹᱭᱠᱟᱹᱣ ᱛᱟᱦᱮᱸ ᱠᱟᱱᱟ᱾ ᱟᱹᱰᱤ ᱵᱷᱟᱹᱜᱤ ᱯᱨᱟᱨᱛᱷᱱᱟ ᱟᱠᱟᱫ, ᱮᱛᱚᱦᱚᱵ ᱨᱮᱱᱟᱜ ᱯᱨᱟᱨᱛᱷᱱᱟ ᱟᱹᱰᱤ ᱵᱷᱟᱹᱜᱤ ᱛᱟᱦᱮᱸ ᱠᱟᱱᱟ, ᱯᱩᱨᱟᱹ ᱟᱛᱢᱟᱭ ᱠᱟᱹᱢᱤᱭᱮᱫ ᱛᱟᱦᱮᱸ ᱠᱟᱱᱟ᱾ ᱟᱢᱮᱱ᱾ ᱟᱢᱟᱜ ᱢᱚᱪᱟ ᱠᱷᱚᱱ ᱱᱚᱝᱠᱟᱱ ᱯᱨᱟᱨᱛᱷᱱᱟ ᱫᱚ ᱛᱤᱥ ᱜᱮ ᱵᱟᱹᱧ ᱟᱸᱡᱚᱢ ᱟᱠᱟᱫ ᱛᱟᱦᱮᱸ ᱠᱟᱱᱟ᱾ ᱟᱹᱰᱤ ᱵᱷᱟᱹᱜᱤ᱾ ᱧᱮᱞ ᱯᱮ, ᱱᱚᱣᱟ ᱫᱚ ᱪᱮᱫᱟᱜ ᱛᱟᱞᱟᱨᱤᱧ ᱢᱮᱱ ᱠᱮᱫᱟ? ᱪᱮᱫᱟᱜ ᱥᱮ ᱯᱨᱚᱵᱷᱩ ᱞᱟᱹᱜᱤᱫ ᱛᱮ ᱡᱩᱫᱤ ᱟᱢ ᱫᱚ ᱢᱟᱱᱮ ᱪᱷᱮᱪᱪᱷᱚᱲ, ᱪᱷᱮᱪᱪᱷᱚᱲ ᱢᱤᱫᱴᱮᱱ ᱣᱟᱨᱰ ᱢᱮᱱᱟᱜᱼᱟ, ᱵᱟᱲᱟᱭ ᱯᱮ? ᱪᱷᱮᱪᱪᱷᱚᱲ ᱪᱮᱫ ᱠᱚ ᱢᱮᱛᱟᱜᱼᱟ? ᱪᱮᱫ ᱠᱚ ᱵᱩᱡᱽ ᱫᱟᱲᱮᱭᱟᱜ ᱠᱟᱱᱟ ᱯᱮ? ᱪᱷᱮᱪᱪᱷᱚᱲ ᱢᱟᱱᱮ ᱪᱮᱫ? ᱵᱮᱥᱚᱨᱚᱢ, ᱦᱤᱱᱫᱤ ᱛᱮᱫᱚ ᱵᱮᱥᱚᱨᱚᱢ᱾ ᱪᱮᱫ ᱠᱚ ᱢᱮᱛᱟᱜᱼᱟ ᱥᱟᱱᱛᱟᱲ ᱛᱮ? ᱵᱮᱥᱚᱨᱚᱢ ᱫᱚ ᱦᱤᱱᱫᱤ ᱛᱮ ᱪᱮᱫ ᱠᱚ ᱢᱮᱛᱟᱜᱼᱟ? ᱥᱟᱱᱛᱟᱲ ᱛᱮ ᱪᱮᱫ ᱠᱚ ᱢᱮᱛᱟ ᱠᱚᱣᱟ? ᱦᱮᱸ? ᱱᱤᱨᱞᱚᱡᱽᱡᱚ, ᱱᱤᱨᱞᱚᱡᱽ᱾ ᱡᱟᱦᱟᱸᱭ ᱢᱟᱱᱮ ᱞᱟᱡᱟᱣ ᱵᱚᱛᱚᱨ ᱡᱟᱦᱟᱸ ᱠᱚ ᱢᱮᱛᱟᱜᱼᱟ, ᱢᱟᱱᱮ ᱪᱷᱮᱪᱪᱷᱚᱲ, ᱱᱤᱨᱞᱚᱡᱽᱡᱚ, ᱵᱮᱥᱚᱨᱚᱢ ᱞᱮᱠᱟ ᱡᱟᱦᱟᱸᱭ ᱦᱚᱲᱮ ᱴᱤᱠᱟᱹᱣ ᱛᱟᱦᱮᱱᱟ, ᱛᱤᱸᱜᱩ ᱛᱟᱦᱮᱱᱟ ᱥᱟᱹᱨᱤ ᱥᱤᱠᱠᱷᱟ ᱨᱮ, ᱩᱱᱤ ᱦᱚᱲ ᱫᱚ, ᱩᱱᱤ ᱦᱚᱲᱟᱜ ᱡᱤᱵᱚᱱ ᱨᱮᱫᱚ ᱩᱱᱱᱚᱛᱤ ᱦᱩᱭᱩᱜ ᱜᱮᱭᱟ ᱟᱨ ᱩᱱᱱᱚᱛᱤ ᱧᱮᱞᱚᱜᱚᱜ ᱜᱮᱭᱟ᱾ ᱦᱤᱡᱩᱜ ᱢᱮᱥᱮ᱾ ᱡᱟᱦᱟᱸ ᱛᱤᱥ ᱠᱩᱢᱟᱨ ᱛᱟᱠᱚ ᱛᱚᱠᱚ ᱵᱟᱲᱟᱭᱟ, ᱠᱩᱢᱟᱨ ᱛᱟᱠᱚ ᱫᱚ ᱵᱮᱥ ᱴᱷᱤᱠ ᱠᱚ ᱧᱮᱞ ᱠᱮᱫᱮᱭᱟ᱾ ᱡᱟᱦᱟᱸ ᱛᱤᱥ ᱠᱩᱢᱟᱨ, ᱡᱟᱦᱟᱸ ᱛᱤᱥ ᱟᱢᱮᱢ ᱩᱭᱦᱟᱹᱨ ᱠᱟᱜ ᱛᱟᱦᱮᱸ ᱠᱟᱱᱟ ᱡᱮ ᱱᱩᱭ ᱥᱚᱱᱟᱛᱚᱱ ᱱᱚᱝᱠᱟᱭ ᱞᱤᱰᱟ, ᱪᱮᱫ ᱞᱮᱠᱟᱭ ᱛᱟᱦᱮᱸ ᱠᱟᱱᱟᱢ ᱧᱮᱞ ᱞᱮᱫᱮᱭᱟ? ᱢᱟᱱᱮ ᱫᱩᱲᱩᱵ ᱠᱚᱜᱼᱟᱭ, ᱡᱟᱦᱟᱱᱟᱜ ᱮᱢ ᱠᱩᱞᱤᱭᱟ, ᱚᱱᱟ ᱨᱚᱲ ᱞᱟᱹᱜᱤᱫ ᱛᱮᱦᱚᱸ ᱩᱱᱤ ᱫᱚ ᱢᱤᱫᱴᱮᱱ ᱟᱹᱰᱤ ᱢᱟᱨᱟᱝ ᱵᱚᱛᱚᱨ ᱛᱟᱦᱮᱸ ᱠᱟᱱ ᱛᱟᱭᱟ ᱡᱤᱵᱚᱱ ᱨᱮ᱾ ᱩᱱᱤ ᱛᱮᱦᱮᱧ ᱣᱟᱨᱥᱤᱯ ᱮ ᱞᱤᱰ ᱮᱫᱟ, ᱚᱱᱟ ᱦᱚᱸ ᱮᱠᱫᱚᱢ ᱯᱩᱨᱟᱹ ᱤᱧ ᱞᱮᱠᱟ᱾ ᱦᱟᱞᱮᱞᱩᱭᱟ᱾ ᱦᱟᱞᱮᱞᱩᱭᱟ᱾ ᱞᱟᱵᱷ ᱭᱩ ᱥᱚᱱᱟᱛᱚᱱ᱾ ᱯᱨᱚᱵᱷᱩᱣᱟᱜ ᱥᱟᱨᱦᱟᱣ ᱦᱩᱭᱩᱜ ᱢᱟ᱾ ᱯᱨᱚᱵᱷᱩᱣᱟᱜ ᱥᱟᱨᱦᱟᱣ ᱦᱩᱭᱩᱜ ᱢᱟ ᱱᱚᱣᱟ ᱞᱟᱹᱜᱤᱫ᱾ ᱦᱟᱞᱮᱞᱩᱭᱟ᱾ ᱦᱟᱞᱮᱞᱩᱭᱟ᱾ ᱟᱨ ᱴᱷᱤᱠ ᱚᱱᱟ ᱨᱮᱱᱟᱜ ᱢᱤᱫᱴᱮᱱ ᱜᱮ ᱠᱟᱨᱚᱱ, ᱱᱩᱭ ᱫᱚ ᱪᱷᱮᱪᱪᱷᱚᱲ ᱞᱮᱠᱟ ᱢᱤᱫᱴᱮᱱ ᱡᱟᱭᱜᱟ ᱨᱮ ᱛᱤᱸᱜᱩ ᱛᱷᱤᱨ ᱢᱮᱱᱟᱭᱟ᱾ ᱛᱤᱱᱟᱹᱜ ᱯᱚᱨᱤᱥᱛᱷᱤᱛᱤ, ᱛᱤᱱᱟᱹᱜ ᱱᱮᱜᱮᱴᱤᱵᱷᱤᱴᱤ ᱟᱠᱚ ᱟᱛᱳ ᱨᱮ ᱦᱮᱡ ᱟᱠᱟᱱᱟ, ᱢᱮᱱᱠᱷᱟᱱ ᱫᱚ ᱟᱡ ᱫᱚ ᱴᱷᱤᱠ ᱚᱱᱟ ᱴᱷᱟᱶ ᱨᱮᱜᱮ ᱛᱤᱸᱜᱩ ᱢᱮᱱᱟᱭᱟ᱾ ᱡᱤᱵᱚᱱ ᱨᱮ ᱢᱤᱫ ᱫᱷᱟᱣ ᱥᱤᱫᱽᱫᱷᱟᱱᱛᱚ ᱢᱤᱫ ᱫᱷᱟᱣ ᱤᱧ ᱠᱩᱞᱤ ᱞᱮᱫᱮᱭᱟ, ᱟᱭ ᱥᱚᱱᱟᱛᱚᱱ, ᱥᱟᱹᱨᱤ ᱥᱤᱠᱠᱷᱟ ᱨᱮᱢ ᱛᱟᱲᱟᱢᱟ ᱥᱮ ᱚᱸᱰᱮᱱ ᱠᱚ ᱵᱤᱥᱥᱟᱹᱥᱤ ᱠᱚ ᱥᱟᱞᱟᱜ, ᱡᱟᱦᱟᱸᱭ ᱚᱸᱰᱮ ᱟᱯᱮ ᱢᱤᱫ ᱥᱟᱶᱛᱮ ᱯᱮ ᱛᱟᱦᱮᱸ ᱦᱮᱡ ᱟᱠᱟᱱᱟ, ᱩᱱᱠᱩ ᱥᱟᱞᱟᱜ ᱛᱟᱞᱮᱢ ᱢᱤᱞᱟᱹᱣᱟ? ᱢᱮᱱ ᱞᱮᱫᱟᱭ, ᱵᱟᱝᱟ ᱟᱝᱠᱮᱞ, ᱤᱧ ᱫᱚ ᱮᱠᱞᱟᱧ ᱛᱟᱦᱮᱱ ᱨᱮᱦᱚᱸ ᱤᱧ ᱫᱚ ᱥᱟᱹᱨᱤ ᱥᱤᱠᱠᱷᱟ ᱨᱮᱜᱮᱧ ᱛᱟᱦᱮᱱᱟ, ᱥᱟᱹᱨᱤ ᱥᱤᱠᱠᱷᱟ ᱫᱚ ᱵᱟᱹᱧ ᱵᱟᱹᱜᱤᱭᱟ᱾ ᱟᱨ ᱮᱱᱦᱤᱞᱳᱜ ᱯᱨᱚᱵᱷᱩ ᱟᱭᱟᱜ ᱠᱟᱛᱷᱟᱭ ᱟᱸᱡᱚᱢ ᱞᱮᱫ ᱛᱟᱭᱟ᱾ ᱟᱯᱮ ᱦᱚᱸ ᱡᱩᱫᱤ ᱱᱚᱣᱟ ᱠᱟᱛᱷᱟ ᱯᱮ ᱢᱮᱱ ᱟᱠᱟᱫᱟ ᱡᱟᱦᱟᱸ ᱛᱤᱥ, ᱟᱯᱮᱭᱟᱜ ᱠᱟᱛᱷᱟ ᱦᱚᱸ ᱯᱨᱚᱵᱷᱩᱭ ᱟᱸᱡᱚᱢ ᱟᱠᱟᱫᱟ᱾ ᱪᱮᱫᱟᱜ ᱥᱮ ᱯᱨᱚᱵᱷᱩ ᱡᱚᱛᱚᱣᱟᱜ ᱮ ᱟᱸᱡᱚᱢᱟ, ᱡᱚᱛᱚᱣᱟᱜ ᱮ ᱵᱩᱡᱟ᱾ ᱟᱢᱮᱱ᱾ ᱦᱟᱞᱮᱞᱩᱭᱟ᱾ ᱯᱨᱚᱵᱷᱩᱣᱟᱜ ᱥᱟᱨᱦᱟᱣ ᱦᱩᱭᱩᱜ ᱢᱟ᱾ ᱛᱤᱸᱜᱩ ᱛᱟᱦᱮᱱ ᱯᱮ᱾ ᱯᱨᱚᱵᱷᱩ ᱟᱯᱮ ᱦᱚᱸᱭ ᱛᱮᱭᱟᱨ ᱯᱮᱭᱟ, ᱡᱚᱛᱚ ᱦᱚᱲᱮ ᱛᱮᱭᱟᱨ ᱯᱮᱭᱟ᱾ ᱤᱧ ᱱᱚᱝᱠᱟ ᱯᱤᱠᱪᱟᱨ ᱤᱧ ᱧᱮᱞ ᱧᱟᱢᱮᱫ, ᱱᱚᱝᱠᱟ ᱚᱸᱰᱮ ᱧᱮᱞ ᱨᱮᱱᱟᱜ ᱤᱧ ᱪᱮᱥᱴᱟᱭᱮᱫ ᱛᱟᱦᱮᱸ ᱠᱟᱱᱟ ᱡᱮ ᱡᱚᱛᱚ ᱟᱹᱰᱤ ᱨᱚᱠᱚᱢ ᱨᱩᱣᱟᱜ ᱛᱟᱦᱮᱱ ᱛᱟᱵᱚᱱᱟ, ᱡᱚᱛᱚ ᱞᱮᱠᱟᱱᱟᱜ ᱨᱩᱣᱟᱜ ᱛᱟᱦᱮᱱᱟ᱾ ᱦᱮᱸ, ᱰᱨᱟᱢ ᱥᱮᱴ ᱛᱟᱦᱮᱱᱟ, ᱱᱚᱣᱟ ᱠᱚ ᱛᱟᱦᱮᱱᱟ, ᱵᱷᱩᱞᱵᱷᱟᱞ ᱟᱨᱚ ᱪᱮᱫ ᱠᱚ, ᱚᱱᱟ ᱠᱚ ᱥᱚᱢᱵᱷᱚᱵᱚᱜ ᱠᱷᱟᱱ ᱫᱚ ᱛᱩᱢᱫᱟᱹᱜ ᱦᱚᱸ ᱛᱟᱦᱮᱱᱟ, ᱴᱟᱢᱟᱠ ᱦᱚᱸ ᱛᱟᱦᱮᱱᱟ, ᱢᱟᱡᱷᱮ ᱥᱟᱡᱷᱮ ᱜᱟᱡᱩᱢ, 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 ᱜᱟᱡᱩᱢ᱾ ᱦᱟᱞᱮᱞᱩᱭᱟ᱾ ᱚᱱᱟ ᱠᱚ ᱠᱚ ᱠᱩᱥᱤᱭᱟᱜᱼᱟ ᱥᱟᱱᱛᱟᱲ᱾ ᱦᱮᱸ? ᱞᱩᱦᱩᱠᱚᱜ ᱥᱟᱱᱟ ᱠᱚᱣᱟ ᱥᱟᱱᱛᱟᱲ᱾ ᱦᱮᱸ ᱥᱮ ᱵᱟᱝ? ᱢᱮᱱᱠᱷᱟᱱ ᱟᱵᱚ ᱫᱚ ᱞᱩᱦᱩᱠᱚᱜ ᱨᱮᱱᱟᱜ ᱫᱚᱨᱠᱟᱨ᱾ ᱚᱱᱟ ᱛᱚ ᱛᱤᱱᱟᱹᱜ ᱨᱟᱹᱥᱠᱟᱹ᱾ ᱛᱤ ᱛᱤ ᱵᱟᱝ ᱥᱟᱵ ᱠᱟᱛᱮ ᱦᱚᱸ ᱛᱤᱱᱟᱹᱜ ᱞᱩᱦᱩᱠ ᱦᱩᱭᱩᱜ ᱠᱟᱱᱟ᱾ ᱦᱟᱞᱮᱞᱩᱭᱟ᱾ ᱜᱟᱡᱩᱢ᱾ ᱟᱢᱮᱱ᱾ ᱦᱚᱲ ᱠᱚ ᱢᱮᱱᱟ, ᱟᱸᱡᱚᱢ ᱠᱟᱜ ᱢᱮ, ᱥᱟᱦᱟᱣ ᱠᱟᱜ ᱢᱮ, ᱟᱨ ᱯᱨᱚᱵᱷᱩ ᱴᱷᱮᱱ ᱯᱨᱟᱨᱛᱷᱚᱱᱟᱭ ᱢᱮ᱾ ᱟᱸᱡᱚᱢ ᱠᱟᱜ ᱢᱮ, ᱥᱟᱦᱟᱣ ᱠᱟᱜ ᱢᱮ, ᱯᱨᱚᱵᱷᱩ ᱴᱷᱮᱱ ᱯᱨᱟᱨᱛᱷᱚᱱᱟᱭ ᱢᱮ᱾ ᱟᱡ ᱦᱚᱸ ᱡᱟᱦᱟᱱᱟᱜ ᱟᱞᱚᱢ ᱢᱮᱛᱟᱭᱟ, ᱟᱢ ᱜᱷᱩᱨᱮ ᱟᱢ ᱟᱞᱚᱢ ᱵᱤᱨᱳᱫᱟ᱾ ᱟᱨ ᱟᱭᱟᱜ ᱵᱤᱥᱚᱭ ᱛᱮ ᱟᱢ ᱛᱚ ᱦᱚᱲ ᱴᱷᱮᱱ ᱟᱞᱚᱢ ᱞᱟᱹᱭ ᱵᱟᱲᱟᱭᱟ, ᱟᱞᱚᱢ ᱵᱚᱫᱱᱟᱢᱮᱭᱟ᱾ ᱟᱢ ᱫᱚ ᱟᱢᱟᱜ ᱢᱤᱫᱴᱮᱱ ᱜᱮ ᱴᱷᱟᱶ ᱞᱟᱹᱭ ᱨᱮᱱᱟᱜ, ᱚᱱᱟ ᱫᱚ ᱦᱩᱭᱩᱜ ᱠᱟᱱᱟ ᱯᱨᱚᱵᱷᱩ ᱴᱷᱮᱱ᱾ ᱟᱨ ᱩᱱᱤ ᱜᱮ ᱥᱟᱹᱨᱤ ᱟᱨ ᱵᱟᱹᱲᱤᱡ ᱵᱤᱪᱟᱹᱨᱤᱡ ᱫᱚ ᱩᱱᱤ ᱠᱟᱱᱟᱭ᱾ ᱩᱱᱤ ᱵᱟᱲᱟᱭᱟ ᱚᱠᱚᱭᱟᱜ ᱚᱱᱛᱚᱨ ᱥᱟᱯᱷᱟᱣᱟ, ᱚᱠᱚᱭᱟᱜ ᱚᱱᱛᱚᱨ ᱨᱮ ᱪᱮᱫ ᱢᱮᱱᱟᱜᱼᱟ ᱵᱟᱝ ᱢᱮᱱᱟᱜᱼᱟ, ᱡᱷᱚᱛᱚ ᱩᱱᱤ ᱫᱚᱭ ᱵᱤᱪᱟᱹᱨᱤᱡ ᱠᱟᱱᱟᱭ᱾ ᱩᱱᱤ ᱪᱮᱛᱟᱱ ᱨᱮ ᱵᱷᱚᱨᱥᱟ ᱫᱚᱦᱚᱭ ᱯᱮ, ᱩᱱᱤ ᱡᱚᱛᱚ ᱴᱷᱟᱶ ᱨᱮ ᱜᱚᱲᱚ ᱟᱢᱟ᱾ ᱟᱢᱮᱱ᱾ 12 पद में, तब आनंदित और मगन होना, क्योंकि तुम्हारे लिए स्वर्ग में बड़ा फल है, इसलिए कि उन्होंने उन भविष्यद्वक्ताओं को भी, जो तुमसे पहले थे, इसी रीति से सताया था। ᱟᱢᱮᱱ᱾ ᱡᱚᱠᱷᱚᱱ ᱱᱚᱝᱠᱟᱱ ᱯᱚᱨᱤᱥᱛᱷᱤᱛᱤ ᱦᱤᱡᱩᱜᱼᱟ, ᱵᱚᱨᱚᱝ ᱟᱢ ᱫᱚ ᱨᱟᱹᱥᱠᱟᱹ ᱡᱚᱝᱟᱜ ᱢᱮ᱾ ᱚᱱᱠᱟᱱ ᱯᱚᱨᱤᱥᱛᱷᱤᱛᱤ ᱦᱮᱡ ᱞᱮᱱᱠᱷᱟᱱ ᱨᱟᱹᱥᱠᱟᱹ ᱡᱚᱝᱟᱜ ᱢᱮ᱾ ᱦᱟᱞᱮᱞᱩᱭᱟ᱾ 13 ᱯᱚᱫ ᱨᱮ ᱚᱞ ᱠᱟᱱᱟ, तुम पृथ्वी के नमक हो, परंतु यदि नमक का स्वाद बिगड़ जाए, तो वो फिर किस वस्तु से नमकीन किया जाएगा? फिर वो किसी काम का नहीं, केवल इसके लिए, इसके कि बाहर फेंका जाए और मनुष्य के पैरों तले रौंदा जाए। ᱦᱟᱞᱮᱞᱩᱭᱟ᱾ ᱢᱮᱱᱫᱟᱭ, ᱱᱚᱰᱮ ᱵᱟᱠᱠᱚᱭ ᱢᱮᱱᱫᱟ ᱡᱮ ᱟᱯᱮ ᱫᱚ, ᱡᱤᱥᱩ ᱢᱮᱱᱫᱟ, ᱟᱯᱮ ᱫᱚ ᱱᱚᱣᱟ ᱫᱷᱟᱹᱨᱛᱤ ᱨᱮᱱ ᱵᱩᱞᱩᱝ ᱠᱟᱱᱟ ᱯᱮ᱾ ᱪᱤᱞᱤ ᱠᱟᱱᱟ ᱯᱮ? ᱵᱩᱞᱩᱝ᱾ ᱤᱧ ᱯᱟᱹᱦᱤᱞᱤᱧ ᱩᱭᱦᱟᱹᱨ ᱛᱟᱦᱮᱸᱫ ᱡᱮ ᱪᱮᱫᱟᱜ ᱡᱤᱥᱩ ᱫᱚ ᱵᱩᱞᱩᱝ ᱜᱮ ᱢᱮᱱ ᱠᱮᱫᱟ, ᱟᱨ ᱡᱟᱦᱟᱱᱟᱜ ᱥᱟᱶᱛᱮ ᱟᱵᱚ ᱫᱚ ᱵᱟᱭ ᱛᱩᱞᱚᱱᱟ ᱞᱮᱫ ᱵᱚᱱᱟ, ᱮᱠᱮᱱ ᱵᱩᱞᱩᱝ ᱜᱮ ᱪᱮᱫᱟᱜ ᱮ ᱢᱮᱱ ᱠᱮᱫᱟ? ᱟᱨᱚ ᱵᱷᱟᱹᱜᱤ ᱵᱷᱟᱹᱜᱤ ᱡᱤᱱᱤᱥ ᱦᱚᱲ ᱡᱟᱦᱟᱸ ᱠᱚ ᱢᱚᱱᱮᱭᱟ, ᱚᱱᱟ ᱠᱚᱭ ᱢᱮᱱ ᱫᱟᱲᱮᱭᱟᱜ ᱠᱮᱭᱟ᱾ ᱵᱟᱨᱭᱟ ᱠᱟᱨᱚᱱ ᱢᱮᱱᱟᱜᱼᱟ᱾ ᱢᱤᱫᱴᱮᱡ ᱦᱩᱭᱩᱜ ᱠᱟᱱᱟ ᱡᱮ ᱡᱚᱛᱚ ᱡᱤᱱᱤᱥ ᱡᱚᱛᱚ ᱦᱚᱲ ᱵᱟᱠᱚ ᱠᱩᱥᱤᱭᱟᱜᱼᱟ, ᱚᱱᱟ ᱢᱤᱫᱴᱮᱡ ᱠᱟᱨᱚᱱ᱾ ᱡᱮᱢᱚᱱ ᱪᱤᱱᱤ, ᱦᱮᱲᱮᱢ ᱡᱤᱱᱤᱥ, ᱠᱤᱪᱷᱩ ᱦᱚᱲ ᱫᱚ ᱦᱮᱲᱮᱢ ᱡᱤᱱᱤᱥ ᱡᱚᱢ ᱠᱚ ᱠᱩᱥᱤᱭᱟᱜᱼᱟ, ᱠᱤᱪᱷᱩ ᱦᱚᱲ ᱫᱚ ᱦᱮᱲᱮᱢ ᱡᱤᱱᱤᱥ ᱡᱚᱢ ᱵᱟᱠᱚ ᱠᱩᱥᱤᱭᱟᱜᱼᱟ᱾ ᱢᱮᱱᱠᱷᱟᱱ ᱵᱩᱞᱩᱝ ᱫᱚ ᱡᱚᱛᱚ ᱦᱚᱲ ᱠᱚ ᱠᱩᱥᱤᱭᱟᱜᱼᱟ᱾ ᱦᱟᱞᱮᱞᱩᱭᱟ᱾ ᱵᱩᱞᱩᱝ ᱵᱮᱜᱚᱨ ᱫᱚ ᱡᱩᱛ ᱵᱟᱝ ᱵᱩᱡᱷᱟᱹᱜᱼᱟ, ᱦᱮᱸ ᱥᱮ ᱵᱟᱝ? ᱥᱟᱱᱛᱟᱲ ᱢᱟ ᱛᱟᱹᱦᱩᱸ ᱡᱟᱦᱟᱸ ᱛᱤᱱᱟᱹᱜ ᱩᱛᱩ ᱨᱮ ᱵᱩᱞᱩᱝ ᱠᱚᱜ ᱨᱮᱦᱚᱸ, ᱫᱟᱹᱞᱤ ᱨᱮ ᱵᱩᱞᱩᱝ ᱠᱚᱜ ᱨᱮᱦᱚᱸ, ᱮᱠᱥᱴᱨᱟ ᱛᱷᱟᱹᱨᱤ ᱨᱮᱫᱚ ᱪᱩᱨᱩᱡ ᱡᱚᱝᱟᱜ ᱜᱮ, ᱦᱮᱸ ᱥᱮ ᱵᱟᱝ? ᱱᱟᱥᱮᱱᱟᱜ ᱵᱩᱞᱩᱝ ᱪᱩᱨᱩᱡ ᱵᱟᱝ ᱛᱟᱦᱮᱸ ᱞᱮᱱᱠᱷᱟᱱ ᱫᱚ ᱩᱱᱤ ᱫᱚ ᱡᱩᱛ ᱵᱟᱭ ᱵᱩᱡᱟ᱾ ᱛᱚ ᱵᱩᱞᱩᱝ, ᱛᱟᱨ ᱢᱟᱱᱮ ᱵᱩᱞᱩᱝ ᱢᱤᱫᱴᱮᱱ ᱢᱳᱥᱴ ᱤᱢᱯᱚᱨᱴᱮᱱᱴ ᱡᱤᱱᱤᱥ ᱠᱟᱱᱟ᱾ ᱫᱚᱥᱟᱨ ᱠᱟᱨᱚᱱ ᱫᱚ ᱱᱚᱣᱟ ᱠᱟᱱᱟ, ᱱᱚᱣᱟ ᱠᱷᱟᱹᱛᱤᱨ ᱛᱮ ᱡᱤᱥᱩᱭ ᱢᱮᱱ ᱞᱮᱫᱟ, ᱵᱩᱞᱩᱝ ᱫᱚ ᱵᱮᱥᱤ ᱫᱟᱢᱟᱱ ᱦᱚᱸ ᱵᱟᱝ ᱠᱟᱱᱟ᱾ ᱡᱚᱛᱚ ᱦᱚᱲ ᱠᱚ ᱮᱯᱷᱳᱨᱰ ᱫᱟᱲᱮᱭᱟᱜᱼᱟ, ᱡᱚᱛᱚ ᱦᱚᱲ ᱠᱚ ᱠᱤᱨᱤᱧ ᱫᱟᱲᱮᱭᱟᱜᱼᱟ᱾ ᱡᱟᱦᱟᱸ ᱛᱤᱱᱟᱹᱜ ᱨᱮᱸᱜᱮᱡ, ᱱᱤᱭᱟᱹ ᱥᱚᱢᱚᱭ ᱫᱚ, ᱱᱮᱛᱟᱨ ᱫᱚ ᱦᱚᱲ ᱩᱱᱟᱹᱜ ᱨᱮᱸᱜᱮᱡ ᱦᱚᱲ ᱫᱚ ᱵᱟᱹᱱᱩᱜ ᱠᱚᱣᱟ, ᱱᱟᱪᱟᱨ ᱦᱚᱲ ᱫᱚ᱾ ᱤᱧᱟᱹᱜ ᱥᱚᱢᱚᱭ ᱨᱮᱫᱚ ᱟᱹᱰᱤ ᱱᱟᱪᱟᱨ ᱦᱚᱲᱤᱧ ᱧᱮᱞ ᱟᱠᱟᱫ ᱠᱚᱣᱟ, ᱟᱹᱰᱤ ᱨᱮᱸᱜᱮᱡ ᱦᱚᱲ᱾ ᱛᱚ ᱩᱱ ᱡᱚᱠᱷᱟᱡ ᱦᱚᱸ ᱡᱮ ᱩᱱᱠᱩᱣᱟᱜ ᱚᱲᱟᱜ ᱨᱮ ᱟᱨ ᱡᱟᱦᱟᱱᱟᱜ ᱫᱚ ᱛᱟᱦᱮᱱ ᱨᱮᱦᱚᱸ ᱵᱟᱝ ᱨᱮᱦᱚᱸ, ᱠᱚᱢ ᱥᱮ ᱠᱚᱢ ᱵᱩᱞᱩᱝ ᱫᱚ ᱚᱱᱟ ᱪᱩᱞᱦᱟᱹ ᱵᱩᱴᱟᱹ ᱨᱮ ᱛᱟᱦᱮᱸ ᱠᱚᱜᱼᱟ, ᱚᱱᱟ ᱡᱟᱦᱟᱱᱟᱜ ᱠᱚᱨᱮ, ᱚᱱᱟ ᱯᱷᱩᱲᱩᱜ ᱠᱚᱨᱮ, ᱦᱮᱸ, ᱠᱚ ᱫᱚᱦᱚ ᱠᱟᱜᱼᱟ, ᱪᱩᱞᱦᱟᱹ ᱵᱩᱴᱟᱹ ᱠᱚᱨᱮ ᱵᱩᱞᱩᱝ ᱫᱚ ᱛᱟᱦᱮᱱ ᱜᱮᱭᱟ᱾ ᱟᱨ ᱡᱩᱫᱤ ᱮᱠᱟᱞᱛᱮ ᱡᱟᱦᱟᱸᱭᱟᱜ ᱚᱲᱟᱜ ᱨᱮ ᱵᱩᱞᱩᱝ ᱪᱟᱵᱟᱣ ᱠᱟᱱᱟ, ᱛᱟᱦᱞᱮ ᱩᱱᱠᱩ ᱫᱚ ᱠᱚᱢ ᱥᱮ ᱠᱚᱢ ᱡᱟᱦᱟᱸᱭ ᱚᱲᱟᱜ ᱨᱮ ᱪᱟᱞᱟᱣ ᱠᱟᱛᱮ ᱠᱚᱭ ᱠᱟᱛᱮ ᱨᱮᱦᱚᱸ ᱠᱚ ᱟᱹᱜᱩᱭᱟ᱾ ᱪᱮᱫᱟᱜ? ᱵᱩᱞᱩᱝ ᱵᱮᱜᱚᱨ ᱫᱚ ᱠᱟᱹᱢᱤ ᱵᱟᱝ ᱪᱟᱞᱟᱜᱼᱟ᱾ ᱦᱟᱞᱮᱞᱩᱭᱟ᱾ ᱚᱱᱟᱛᱮ ᱡᱤᱥᱩᱭ ᱢᱮᱱ ᱠᱮᱫᱟ, ᱟᱯᱮ ᱫᱚ ᱱᱚᱣᱟ ᱫᱷᱟᱹᱨᱛᱤ ᱨᱮᱱ, ᱢᱮᱱ ᱯᱮ, ᱟᱞᱮ ᱫᱚ ᱫᱷᱟᱹᱨᱛᱤ ᱨᱮᱱ ᱵᱩᱞᱩᱝ ᱠᱟᱱᱟ ᱞᱮ᱾ ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ᱾ ᱦᱟᱞᱮᱞᱩᱭᱟ᱾ ᱤᱱᱟᱹ ᱢᱟᱲᱟᱝ ᱛᱮᱵᱚᱱ ᱟᱸᱡᱚᱢ ᱠᱮᱫᱟ, ᱟᱯᱮ ᱱᱚᱣᱟ ᱫᱷᱟᱹᱨᱛᱤ ᱨᱮᱱ ᱚᱫᱷᱤᱠᱟᱨᱤ ᱠᱟᱱᱟ ᱯᱮ᱾ ᱱᱚᱣᱟ ᱫᱷᱟᱹᱨᱛᱤ ᱫᱚ ᱟᱵᱚᱣᱟᱜ ᱛᱤ ᱨᱮ ᱢᱮᱱᱟᱜᱼᱟ, ᱟᱵᱚ ᱵᱚᱱ ᱨᱟᱡᱽ ᱮᱫᱟ᱾ ᱟᱨ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱥᱤᱵᱤᱞ ᱥᱚᱲᱚᱢ ᱵᱤᱥᱚᱭ ᱢᱮᱱᱟᱜᱼᱟ, ᱚᱱᱟ ᱫᱚ ᱟᱵᱚ ᱦᱚᱛᱮᱡ ᱛᱮᱜᱮ ᱢᱮᱱᱟᱜᱼᱟ᱾ ᱪᱮᱫᱟᱜ ᱥᱮ ᱟᱵᱚ ᱱᱚᱣᱟ ᱫᱷᱟᱹᱨᱛᱤ ᱨᱮᱱ ᱵᱩᱞᱩᱝ ᱠᱟᱱᱟ ᱵᱚᱱ᱾ ᱵᱟᱠᱷᱟᱱ ᱱᱚᱣᱟ ᱫᱷᱟᱹᱨᱛᱤ ᱛᱤᱥ ᱨᱮᱪᱚ ᱪᱟᱵᱟ ᱠᱚᱜᱼᱟ᱾ ᱛᱤᱥ ᱨᱮᱪᱚ ᱥᱚᱫᱚᱢ ᱟᱨ ᱜᱚᱢᱚᱨᱟ ᱪᱮᱛᱟᱱ ᱨᱮ ᱪᱮᱫ ᱞᱮᱠᱟ ᱥᱮᱸᱜᱮᱞ ᱧᱩᱨ ᱞᱮᱱᱟ᱾ ᱥᱚᱫᱚᱢ ᱟᱨ ᱜᱚᱢᱚᱨᱟ ᱢᱤᱫᱴᱮᱱ ᱱᱟᱜᱟᱨ ᱛᱟᱦᱮᱸ ᱠᱟᱱᱟ, ᱟᱭᱢᱟ ᱦᱚᱲ ᱵᱟᱯᱮ ᱵᱟᱲᱟᱭᱟ, ᱛᱟᱭᱚᱢ ᱛᱮ ᱮᱴᱟᱜ ᱫᱤᱱ ᱤᱧ ᱞᱟᱹᱭ ᱯᱮᱭᱟ ᱦᱚᱭᱛᱳ᱾ ᱚᱱᱟ ᱱᱚᱜᱚᱨ ᱪᱮᱛᱟᱱ ᱨᱮ ᱥᱮᱸᱜᱮᱞ ᱧᱩᱨ ᱞᱮᱱᱟ ᱪᱚᱴ ᱠᱷᱚᱱ᱾ ᱚᱱᱟ ᱱᱚᱜᱚᱨ ᱨᱮᱱ ᱦᱚᱲ ᱠᱚ ᱱᱩᱱᱟᱹᱜ ᱠᱚ ᱠᱟᱹᱭᱮᱫ ᱛᱟᱦᱮᱸ ᱠᱟᱱᱟ, ᱱᱩᱱᱟᱹᱜ ᱤᱥᱚᱨᱟᱜ ᱵᱤᱨᱩᱫᱷ ᱠᱚ ᱠᱟᱹᱢᱤᱭᱮᱫ ᱛᱟᱦᱮᱸ ᱠᱟᱱᱟ, ᱤᱥᱚᱨ ᱚᱥᱚᱱᱛᱩᱥᱴᱚ ᱪᱟᱵᱟ ᱞᱮᱱᱟ᱾ ᱟᱫᱚ ᱚᱸᱰᱮ ᱥᱮᱸᱜᱮᱞ ᱧᱩᱨ ᱠᱟᱛᱮ ᱚᱱᱟ ᱱᱚᱜᱚᱨ ᱯᱩᱨᱟᱹ ᱨᱟᱯᱟᱜ ᱨᱚᱝᱜᱚ ᱞᱮᱫᱟᱭ, ᱨᱟᱯᱟᱜ ᱨᱚᱝᱜᱚ ᱞᱮᱱᱟ᱾ ᱚᱸᱰᱮ ᱨᱮᱱ ᱡᱚᱛᱚ ᱢᱟᱹᱱᱢᱤ ᱠᱚ ᱨᱟᱯᱟᱜ ᱨᱚᱝᱜᱚ ᱞᱮᱱᱟ, ᱰᱟᱹᱝᱨᱤ ᱢᱮᱨᱚᱢ ᱢᱤᱦᱩ ᱠᱚ ᱡᱚᱛᱚ ᱠᱚ ᱨᱟᱯᱟᱜ ᱨᱚᱝᱜᱚ ᱞᱮᱱᱟ᱾ ᱚᱱᱠᱟ ᱥᱮᱸᱜᱮᱞ ᱧᱩᱨ ᱞᱮᱱᱟ᱾ ᱵᱩᱡᱷᱟᱹᱣ ᱧᱟᱢ ᱫᱟᱯᱮ? ᱦᱮᱸ, ᱥᱚᱫᱚᱢ ᱟᱨ ᱜᱚᱢᱚᱨᱟ᱾ ᱛᱟᱦᱞᱮ ᱱᱤᱛᱚᱜ ᱟᱵᱚᱣᱟᱜ ᱱᱚᱣᱟ ᱫᱷᱟᱹᱨᱛᱤ ᱦᱚᱸ ᱴᱷᱤᱠ ᱚᱱᱠᱟ ᱞᱮᱠᱟ ᱜᱮ ᱚᱵᱚᱥᱛᱷᱟ ᱦᱩᱭ ᱠᱚᱜᱼᱟ, ᱡᱩᱫᱤ ᱱᱚᱣᱟ ᱫᱷᱟᱹᱨᱛᱤ ᱨᱮ ᱵᱤᱥᱥᱟᱹᱥᱤ ᱵᱟᱝ ᱠᱚ ᱛᱟᱦᱮᱸ ᱠᱚᱜᱼᱟ᱾ ᱡᱤᱥᱩ ᱨᱮᱱ ᱵᱤᱥᱥᱟᱹᱥᱤ ᱵᱟᱝ ᱠᱚ ᱛᱟᱦᱮᱸ ᱞᱮᱱᱠᱷᱟᱱ ᱱᱚᱣᱟ ᱫᱷᱟᱹᱨᱛᱤ ᱱᱤᱛ ᱛᱮ ᱨᱟᱯᱟᱜ ᱨᱚᱝᱜᱚ ᱠᱚᱜᱼᱟ, ᱪᱟᱵᱟ ᱠᱚᱜᱼᱟ᱾ ᱢᱮᱱᱠᱷᱟᱱ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ ᱡᱮ ᱱᱤᱛ ᱦᱚᱸ ᱵᱤᱥᱥᱟᱹᱥᱤ ᱢᱮᱱᱟᱜ ᱵᱚᱱᱟ ᱱᱚᱣᱟ ᱫᱷᱟᱹᱨᱛᱤ ᱨᱮ, ᱱᱚᱣᱟ ᱯᱨᱤᱛᱷᱤᱵᱤ ᱨᱮ᱾ ᱟᱨ ᱟᱵᱚ ᱦᱚᱛᱮᱡ ᱛᱮᱜᱮ ᱱᱚᱣᱟ ᱫᱷᱟᱹᱨᱛᱤ, ᱡᱤᱥᱩ ᱨᱮᱱ ᱵᱤᱥᱥᱟᱹᱥᱤ ᱠᱚ ᱦᱚᱛᱮᱡ ᱛᱮᱜᱮ ᱱᱚᱣᱟ ᱫᱷᱟᱹᱨᱛᱤ ᱱᱤᱛᱚᱜ ᱴᱤᱠᱟᱹᱣ ᱢᱮᱱᱟᱜᱼᱟ᱾ ᱤᱧ ᱢᱮᱛᱟ ᱯᱮ ᱠᱟᱱᱟ, ᱡᱮ ᱦᱤᱞᱳᱜ ᱡᱤᱥᱩ ᱢᱟᱹᱥᱤ ᱨᱩᱣᱟᱹᱲ ᱦᱤᱡᱩᱜᱼᱟ ᱢᱚᱫᱽᱫᱷᱚ ᱟᱠᱟᱥ ᱨᱮ, ᱟᱨ ᱟᱡ ᱨᱮᱱ ᱵᱤᱥᱥᱟᱹᱥᱤ ᱠᱚ ᱮᱱ ᱦᱤᱞᱳᱜ ᱡᱚᱛᱚᱭ ᱨᱟᱠᱟᱵ ᱪᱟᱵᱟ ᱠᱚᱣᱟ᱾ ᱡᱚᱛᱚ ᱵᱤᱥᱥᱟᱹᱥᱤ ᱠᱚ ᱡᱚᱠᱷᱚᱱᱮ ᱨᱟᱠᱟᱵ ᱪᱟᱵᱟ ᱟᱠᱚ, ᱤᱱᱟᱹ ᱛᱟᱭᱚᱢ ᱮᱠᱮᱱ 7 ᱵᱚᱪᱷᱚᱨ ᱤᱥᱥᱚᱨ ᱫᱟᱣ ᱮ ᱮᱢᱟ ᱠᱚᱣᱟ, ᱵᱮᱥᱤ ᱫᱚ ᱵᱟᱝ, 7 ᱵᱚᱪᱷᱚᱨ ᱱᱚᱰᱮ ᱫᱷᱟᱹᱨᱛᱤ ᱨᱮ ᱟᱠᱚ ᱨᱟᱡᱽ ᱞᱟᱹᱜᱤᱫ ᱛᱮ, ᱥᱚᱭᱛᱟᱱ ᱨᱟᱡᱽ ᱞᱟᱹᱜᱤᱫ ᱛᱮ᱾ ᱤᱱᱟᱹ 7 ᱵᱚᱪᱷᱚᱨ ᱯᱚᱨᱮ ᱡᱚᱛᱚ ᱵᱤᱱᱟᱥ ᱪᱷᱟᱲᱟ ᱫᱚ ᱟᱫᱚ ᱪᱮᱫ ᱜᱮ ᱵᱟᱠᱚ ᱧᱮᱞᱟ ᱱᱚᱣᱟ ᱫᱷᱟᱹᱨᱛᱤ ᱨᱮ᱾ ᱢᱤᱫᱴᱮᱡ ᱫᱷᱤᱨᱤ ᱪᱮᱛᱟᱱ ᱨᱮ ᱟᱨ ᱢᱤᱫᱴᱮᱡ ᱫᱷᱤᱨᱤ ᱵᱟᱝ ᱛᱟᱦᱮᱱᱟ, ᱢᱤᱫᱴᱮᱡ ᱤᱴᱟᱹ ᱪᱮᱛᱟᱱ ᱨᱮ ᱟᱨ ᱢᱤᱫᱴᱮᱱ ᱤᱴᱟᱹ ᱵᱟᱝ ᱛᱟᱦᱮᱱᱟ, ᱢᱤᱫᱴᱮᱡ ᱴᱟᱭᱤᱞᱥ ᱪᱮᱛᱟᱱ ᱨᱮ ᱟᱨ ᱢᱤᱫᱴᱮᱱ ᱴᱟᱭᱤᱞᱥ ᱵᱟᱝ ᱛᱟᱦᱮᱱᱟ᱾ ᱱᱚᱣᱟ ᱫᱷᱟᱹᱨᱛᱤ ᱨᱮᱱᱟᱜ ᱡᱟᱦᱟᱸ ᱛᱤᱱᱟᱹᱜ ᱢᱟᱨᱟᱝ ᱢᱟᱨᱟᱝ ᱵᱤᱞᱰᱤᱝ ᱦᱩᱭᱱᱟ, ᱪᱷᱤᱢ ᱪᱷᱟᱢ ᱵᱤᱪᱷᱟᱹᱱᱟ, ᱡᱚᱛᱚ ᱵᱷᱩᱢᱤᱥᱟᱛᱚᱜᱼᱟ᱾ ᱚᱱᱟ ᱫᱤᱱ ᱦᱮᱡ ᱟᱹᱰᱤ ᱞᱚᱜᱚᱱ ᱜᱮ ᱦᱮᱡ ᱥᱮᱴᱮᱨᱚᱜ ᱠᱟᱱᱟ᱾ ᱢᱮᱱᱠᱷᱟᱱ ᱵᱤᱥᱥᱟᱹᱥᱤ ᱢᱮᱱᱟᱜ ᱠᱚᱣᱟ ᱛᱮ ᱢᱮᱱᱟᱜᱼᱟ᱾ ᱵᱤᱥᱥᱟᱹᱥᱤ ᱡᱚᱛᱚ ᱫᱤᱱ ᱫᱚ ᱵᱟᱠᱚ ᱛᱟᱦᱮᱱᱟ᱾ ᱡᱤᱥᱩᱣᱟᱜ ᱨᱩᱣᱟᱹᱲ ᱦᱤᱡᱩᱜ ᱫᱤᱱ ᱥᱮᱴᱮᱨ ᱟᱠᱟᱱᱟ, ᱡᱚᱛᱚᱭ ᱨᱟᱠᱟᱵ ᱤᱫᱤ ᱵᱚᱱᱟ᱾ ᱡᱩᱫᱤ ᱟᱢ ᱛᱮᱭᱟᱨ ᱢᱮᱱᱟᱜ ᱢᱮᱭᱟ, ᱨᱮᱰᱤᱢ ᱛᱟᱦᱮᱱᱟ, ᱯᱨᱚᱵᱷᱩᱣᱟᱜ ᱠᱟᱛᱷᱟ ᱞᱮᱠᱟᱢ ᱛᱟᱲᱟᱢᱟ, ᱟᱢᱮᱢ ᱪᱟᱞᱟᱜᱼᱟ, ᱟᱨ ᱵᱟᱝᱠᱷᱟᱱ ᱫᱚ ᱟᱢ ᱦᱚᱸ ᱩᱱᱠᱩ ᱥᱟᱞᱟᱜ ᱛᱮᱢ ᱱᱟᱥᱚᱜᱼᱟ, ᱡᱮ ᱦᱤᱞᱳᱜ ᱚᱱᱟ ᱫᱷᱟᱹᱨᱛᱤ ᱨᱟᱯᱟᱜ ᱨᱚᱝᱜᱚᱜᱼᱟ, ᱨᱟᱯᱟᱜ ᱞᱚᱜᱼᱟ᱾ ᱪᱟᱞᱟᱣᱮᱱ ᱨᱳᱵᱵᱟᱨ ᱟᱵᱚ ᱦᱟᱸᱰᱮ ᱵᱮᱛᱱᱳᱴᱤ ᱠᱷᱚᱱ ᱱᱚᱣᱟ ᱯᱨᱚᱪᱟᱨ ᱵᱚᱱ ᱟᱸᱡᱚᱢᱮᱫ ᱛᱟᱦᱮᱸ ᱠᱟᱱᱟ ᱡᱮ ᱪᱮᱫ ᱞᱮᱠᱟ ᱠᱟᱛᱮ ᱱᱚᱣᱟ ᱫᱷᱟᱹᱨᱛᱤ ᱢᱤᱫ ᱫᱤᱱ ᱦᱤᱞᱳᱜ ᱱᱚᱥᱴᱚᱜᱼᱟ᱾ ᱟᱸᱡᱚᱢᱮᱫ ᱛᱟᱦᱮᱸ ᱠᱟᱱᱟ ᱯᱮ? ᱢᱟᱨᱠ 13 ᱚᱫᱽᱫᱷᱟᱭ, ᱞᱩᱠ 21 ᱚᱫᱽᱫᱷᱟᱭ, ᱢᱟᱹᱛᱤ 24 ᱚᱫᱽᱫᱷᱟᱭ, ᱟᱞᱚᱯᱮ ᱦᱤᱲᱤᱧᱟ᱾ ᱦᱟᱞᱮᱞᱩᱭᱟ᱾ ᱞᱚᱜᱚᱱ ᱛᱤᱧ ᱞᱟᱹᱭ ᱢᱩᱪᱟᱹᱫᱟ᱾ ᱢᱮᱱᱫᱟ, ᱵᱩᱞᱩᱝ ᱠᱟᱱᱟ ᱯᱮ ᱟᱯᱮ ᱱᱚᱣᱟ ᱫᱷᱟᱹᱨᱛᱤ ᱨᱮᱱ᱾ ᱟᱨ ᱵᱩᱞᱩᱝ ᱡᱩᱫᱤ ᱟᱭᱟᱜ ᱥᱤᱵᱤᱞ ᱟᱫ ᱠᱮᱫᱟ, ᱛᱟᱦᱚᱞᱮ ᱠᱷᱟᱱ ᱫᱚ ᱩᱱᱤ ᱫᱚ ᱪᱮᱫ ᱞᱟᱵᱷ ᱦᱩᱭᱩᱜ ᱛᱟᱭᱟ? ᱪᱮᱫ ᱠᱟᱹᱢᱤ ᱨᱮ ᱞᱟᱜᱟᱜᱼᱟ? ᱢᱤᱫᱴᱮᱱ ᱵᱩᱞᱩᱝ ᱡᱩᱫᱤ ᱥᱤᱵᱤᱞ ᱵᱟᱝ ᱛᱟᱦᱮᱱᱟ, ᱚᱱᱟ ᱟᱨ ᱪᱮᱫ ᱠᱟᱹᱢᱤ ᱨᱮ ᱵᱟᱝ ᱞᱟᱜᱟᱜᱼᱟ? ᱚᱱᱟ ᱫᱚ ᱚᱱᱟ ᱵᱤᱞᱰᱤᱝ ᱮᱢ ᱵᱮᱱᱟᱣᱟ, ᱚᱱᱟ ᱨᱮᱱᱟᱜ ᱯᱷᱤᱞᱤᱝ ᱨᱮᱦᱚᱸ ᱠᱟᱹᱢᱤ ᱨᱮ ᱵᱟᱝ ᱞᱟᱜᱟᱜᱼᱟ᱾ ᱡᱟᱦᱟᱸ ᱨᱮ ᱡᱩᱫᱤ ᱱᱚᱝᱠᱟ ᱞᱚᱥᱚᱫᱚᱜ ᱠᱟᱱᱟ ᱦᱟᱥᱟ ᱠᱷᱟᱱ ᱫᱚ ᱚᱱᱟ ᱤᱭᱟᱹ ᱪᱮᱫ ᱠᱚ ᱢᱮᱛᱟᱜᱼᱟ? ᱚᱱᱟ ᱤᱭᱟᱹ ᱪᱮᱫ ᱠᱚ ᱢᱮᱛᱟᱜᱼᱟ? ᱨᱟᱵᱤᱥ᱾ ᱚᱱᱟ ᱨᱟᱵᱤᱥ ᱠᱚᱫᱚ ᱛᱟᱹᱣ ᱡᱟᱦᱟᱸ ᱨᱮ ᱡᱩᱫᱤ ᱞᱚᱥᱚᱫᱚᱜ ᱠᱟᱱᱟ, ᱱᱟᱥᱮᱱᱟᱜ ᱮᱢ ᱮᱢᱟᱜ ᱠᱷᱟᱱ ᱫᱚ ᱡᱟᱭᱦᱳᱠ ᱞᱚᱥᱚᱫ ᱠᱚᱢᱚᱜᱚᱜᱼᱟ, ᱢᱤᱫᱴᱮᱡ ᱠᱟᱹᱢᱤ ᱨᱮ ᱞᱟᱜᱟᱣ ᱮᱱᱟ᱾ ᱟᱫᱚ ᱵᱩᱞᱩᱝ ᱫᱚ ᱤᱱᱟᱹ ᱦᱚᱸ ᱠᱟᱹᱢᱤ ᱨᱮ ᱵᱟᱝ ᱞᱟᱜᱟᱜᱼᱟ, ᱚᱸᱰᱮ ᱢᱟ ᱟᱡ ᱜᱮ ᱜᱟᱞᱟᱣ ᱪᱟᱵᱟᱜᱼᱟ᱾ ᱚᱱᱠᱟᱱ ᱡᱟᱭᱜᱟ ᱨᱮᱢ ᱜᱤᱰᱤ, ᱵᱩᱞᱩᱝ ᱮᱢ ᱜᱤᱰᱤ ᱞᱮᱠᱷᱟᱱ ᱫᱚ ᱵᱟᱝ ᱜᱟᱞᱟᱣ ᱪᱟᱵᱟᱜᱼᱟ? ᱢᱤᱫ ᱵᱚᱥᱛᱟ ᱵᱩᱞᱩᱝ ᱮᱢ ᱟᱹᱜᱩ ᱠᱮᱫᱟ, ᱥᱤᱵᱤᱞ ᱵᱟᱹᱱᱩᱜᱼᱟ, ᱴᱮᱥᱴ ᱵᱟᱹᱱᱩᱜᱼᱟ, ᱪᱮᱫ ᱮᱢ ᱪᱤᱠᱟᱹᱭᱟ? ᱜᱤᱰᱤ ᱠᱟᱜ? ᱠᱟᱹᱢᱤ ᱨᱮᱢ ᱞᱟᱜᱟᱣ ᱫᱟᱲᱮᱭᱟᱜᱼᱟ? ᱟᱢᱮᱢ ᱢᱮᱱᱟ, ᱱᱚᱝᱠᱟᱢ ᱢᱮᱱ ᱫᱟᱲᱮᱭᱟᱜᱼᱟ, "ᱵᱟᱝᱟ, ᱱᱚᱰᱮ ᱰᱷᱚᱰᱟ ᱜᱮᱭᱟ, ᱱᱚᱰᱮ ᱞᱚᱥᱚᱫᱚᱜ ᱠᱟᱱᱟ, ᱱᱚᱰᱮᱧ ᱮᱢ ᱫᱚᱦᱚ ᱠᱟᱜ, ᱠᱚᱢ ᱥᱮ ᱠᱚᱢ ᱞᱮᱵᱮᱫ ᱵᱟᱲᱟ ᱥᱩᱵᱤᱫᱷᱟ", ᱮᱢ ᱢᱮᱱᱟ᱾ ᱚᱸᱰᱮᱢ ᱮᱢᱟ, ᱠᱤᱪᱷᱩ ᱫᱤᱱ ᱯᱚᱨᱮᱢ ᱧᱮᱞᱟ ᱵᱩᱞᱩᱝ ᱜᱮ ᱵᱟᱹᱱᱩᱜᱼᱟ, ᱟᱡ ᱜᱮ ᱜᱟᱞᱟᱣ ᱪᱟᱵᱟᱣ ᱠᱟᱱᱟ᱾ ᱪᱮᱫ ᱠᱟᱹᱢᱤ ᱨᱮᱜᱮ ᱵᱟᱝ ᱞᱟᱜᱟᱜᱼᱟ ᱵᱩᱞᱩᱝ, ᱡᱩᱫᱤ ᱟᱭᱟᱜ ᱥᱤᱵᱤᱞ ᱵᱟᱝ ᱛᱟᱦᱮᱱ ᱛᱟᱭᱟ᱾ ᱡᱟᱦᱟᱸᱭ ᱠᱷᱨᱤᱥᱴᱟᱱ ᱠᱚ ᱡᱤᱥᱩ ᱵᱟᱲᱟᱭ ᱠᱟᱛᱮ ᱨᱮᱦᱚᱸ, ᱡᱤᱥᱩ ᱟᱸᱜᱚᱪ ᱠᱟᱛᱮ ᱨᱮᱦᱚᱸ, ᱵᱟᱭᱵᱮᱞ ᱯᱟᱲᱦᱟᱣ ᱠᱟᱛᱮ ᱨᱮᱦᱚᱸ, ᱜᱤᱨᱡᱟᱹ ᱪᱟᱞᱟᱣ ᱠᱟᱛᱮ ᱨᱮᱦᱚᱸ ᱡᱤᱥᱩᱣᱟᱜ ᱥᱚᱵᱷᱟᱵ ᱵᱟᱠᱚ ᱥᱚᱫᱚᱨ ᱫᱟᱲᱮᱭᱟᱜ ᱠᱟᱱᱟ, ᱚᱱᱟ ᱥᱤᱵᱤᱞ ᱵᱟᱠᱚ ᱥᱚᱫᱚᱨ ᱫᱟᱲᱮᱭᱟᱜ ᱠᱟᱱᱟ, ᱩᱱᱠᱩ ᱫᱚ ᱪᱮᱫ ᱠᱟᱹᱢᱤ ᱨᱮᱱ ᱜᱮ ᱵᱟᱝ ᱠᱟᱱᱟ ᱠᱚ᱾ ᱩᱱᱠᱩ ᱫᱚ ᱫᱷᱟᱹᱨᱛᱤ ᱞᱟᱹᱜᱤᱫ ᱦᱚᱸ ᱞᱟᱵᱷ ᱵᱟᱝ, ᱟᱨ ᱤᱥᱟᱹᱭ ᱯᱨᱚᱵᱷᱩᱣᱟᱜ ᱨᱟᱡᱽ ᱞᱟᱹᱜᱤᱫ ᱛᱮᱦᱚᱸ ᱞᱟᱵᱷ ᱫᱚ ᱵᱟᱝ ᱠᱟᱱᱟ ᱠᱚ᱾ ᱪᱮᱫ ᱜᱮ ᱵᱟᱝ, ᱩᱱᱠᱩ ᱫᱚ ᱵᱮᱠᱟᱨ, ᱪᱮᱫ ᱠᱟᱹᱢᱤ ᱨᱮᱱ ᱜᱮ ᱵᱟᱝ ᱠᱟᱱᱟ ᱠᱚ᱾ ᱢᱮᱱᱠᱷᱟᱱ ᱥᱟᱹᱨᱤ ᱥᱤᱠᱠᱷᱟ ᱡᱟᱦᱟᱸᱭ ᱠᱚ ᱵᱟᱛᱟᱣ ᱠᱮᱫᱟ, ᱯᱨᱚᱵᱷᱩᱣᱟᱜ ᱥᱤᱠᱠᱷᱟ ᱠᱚ ᱵᱟᱛᱟᱣ ᱠᱮᱫᱟ, ᱥᱟᱹᱨᱤᱭᱟᱜ ᱨᱮᱠᱚ ᱛᱟᱲᱟᱢ ᱠᱮᱫᱟ, ᱩᱱᱠᱩ ᱫᱚ ᱯᱨᱚᱵᱷᱩᱣᱟᱜ ᱢᱚᱦᱤᱢᱟ ᱨᱮᱱ ᱠᱟᱨᱚᱱ ᱜᱮᱯᱮ ᱦᱩᱭᱩᱜᱼᱟ᱾ ᱡᱟᱦᱟᱸ ᱵᱟᱝ ᱡᱟᱦᱟᱸ ᱥᱮᱱᱛᱮ ᱟᱢ ᱦᱚᱛᱮᱡ ᱛᱮ ᱤᱥᱚᱨᱟᱜ ᱠᱟᱹᱢᱤ ᱦᱩᱭᱩᱜ ᱠᱟᱱ ᱜᱮᱭᱟ, ᱟᱢ ᱫᱚ ᱵᱟᱢ ᱵᱟᱲᱟᱭ ᱫᱟᱲᱮᱭᱟᱜ ᱠᱟᱱᱟ᱾ ᱦᱩᱭᱩᱜ ᱜᱮᱭᱟ, ᱴᱷᱤᱠ ᱡᱟᱦᱟᱸ ᱵᱟᱝ ᱡᱟᱦᱟᱸ ᱥᱮᱱᱛᱮ ᱟᱢ ᱢᱟᱫᱽᱫᱷᱚᱢ ᱛᱮ ᱤᱥᱚᱨᱟᱜ ᱠᱟᱹᱢᱤ ᱦᱩᱭᱩᱜ ᱜᱮᱭᱟ, ᱚᱱᱟ ᱫᱚ ᱟᱢ ᱵᱟᱢ ᱵᱟᱲᱟᱭ ᱫᱟᱲᱮᱭᱟᱜ ᱠᱟᱱᱟ, ᱦᱩᱭ ᱫᱟᱲᱮᱭᱟᱜᱼᱟ ᱟᱵᱚ ᱵᱟᱵᱚᱱ ᱵᱟᱲᱟᱭ ᱫᱟᱲᱮᱭᱟᱜ ᱠᱟᱱᱟ, ᱢᱮᱱᱠᱷᱟᱱ ᱦᱩᱭᱩᱜ ᱜᱮᱭᱟ᱾ ᱪᱮᱫᱟᱜ ᱥᱮ ᱟᱢ ᱫᱚ ᱥᱟᱹᱨᱤ ᱥᱤᱠᱠᱷᱟ ᱨᱮᱢ ᱛᱟᱲᱟᱢ ᱟᱠᱟᱫᱟ, ᱯᱨᱚᱵᱷᱩᱣᱟᱜ ᱥᱟᱹᱨᱤ ᱠᱟᱛᱷᱟᱢ ᱵᱟᱛᱟᱣ ᱟᱠᱟᱫᱟ᱾ ᱦᱟᱞᱮᱞᱩᱭᱟ! ᱯᱨᱚᱵᱷᱩᱣᱟᱜ ᱥᱟᱨᱦᱟᱣ ᱦᱩᱭᱩᱜ ᱢᱟ᱾ ᱟᱞᱚᱯᱮ ᱪᱤᱱᱛᱟᱹᱭᱟ᱾ ᱵᱟᱠᱚ ᱢᱩᱪᱟᱹᱫ ᱤᱫᱤᱜ ᱠᱟᱱᱟ, ᱢᱮᱱᱠᱷᱟᱱ ᱫᱚ ᱤᱧ ᱫᱚ ᱛᱷᱤᱨᱚᱜ ᱵᱟᱝ ᱥᱟᱱᱟᱧ ᱠᱟᱱᱟ᱾ ᱪᱮᱫᱟᱜ ᱱᱚᱣᱟ ᱡᱟ ᱢᱩᱪᱟᱹᱫ ᱫᱤᱱ ᱦᱮᱡ ᱟᱠᱟᱱᱟ ᱥᱮ, ᱱᱤᱛᱚᱜ ᱫᱚ ᱟᱹᱰᱤ ᱡᱳᱨ ᱠᱮᱴᱮᱡ ᱥᱟᱱᱟᱧ ᱠᱟᱱᱟ, ᱟᱯᱮ ᱠᱮᱴᱮᱡ ᱯᱮ ᱥᱟᱱᱟᱧ, ᱠᱮᱴᱮᱡᱚᱜ ᱞᱟᱹᱜᱤᱫ ᱛᱮ ᱥᱤᱠᱠᱷᱟ ᱮᱢᱚᱜ ᱥᱟᱱᱟᱧ ᱠᱟᱱᱟ᱾ ᱚᱱᱟᱛᱮ ᱤᱧ ᱫᱚᱧ ᱠᱷᱟᱴᱟᱜ ᱠᱟᱱᱟ᱾ ᱦᱚᱞᱟ ᱦᱚᱸ ᱯᱚᱨᱤᱥᱨᱚᱢ ᱦᱩᱭ ᱟᱠᱟᱱᱟ, ᱛᱮᱦᱮᱧ ᱱᱤᱛᱚᱜ ᱤᱧ ᱠᱷᱟᱴᱟᱜ ᱠᱟᱱᱟ᱾ ᱟᱨ ᱧᱤᱫᱟᱹ ᱟᱹᱭᱩᱵ ᱦᱟᱸᱜ ᱤᱧ ᱪᱟᱞᱟᱜᱼᱟ, ᱤᱭᱟᱹ, ᱪᱮᱫ ᱠᱚ ᱢᱮᱛᱟᱜᱼᱟ? ᱪᱮᱫ ᱠᱚ ᱢᱮᱛᱟᱜᱼᱟ? ᱵᱚᱨᱰᱟᱨ ᱥᱩᱨ᱾ ᱦᱮᱸ? ᱦᱮᱸ? ᱱᱚᱲᱯᱩᱨᱤᱧ ᱪᱟᱞᱟᱜᱼᱟ᱾ ᱦᱮᱸ, ᱚᱸᱰᱮᱧ ᱪᱟᱞᱟᱜᱼᱟ ᱟᱹᱭᱩᱵ, ᱚᱸᱰᱮ ᱦᱚᱸ ᱠᱤᱪᱷᱩ ᱢᱤᱴᱤᱝ ᱢᱮᱱᱟᱜᱼᱟ᱾ ᱤᱱᱟᱹ ᱛᱟᱭᱚᱢ ᱧᱤᱫᱟᱹ ᱛᱮᱫ ᱤᱧ ᱡᱟᱹᱯᱤᱫᱟ᱾ ᱜᱟᱯᱟ ᱵᱷᱳᱨ ᱟᱸᱜᱟ ᱛᱮᱨᱮᱧ ᱵᱮᱨᱮᱫᱚᱜᱼᱟ, ᱟᱨ ᱵᱟᱠᱷᱟᱱ ᱧᱤᱫᱟᱹ ᱜᱮ ᱜᱟᱹᱰᱤᱧ ᱥᱟᱵᱟ᱾ ᱜᱟᱹᱰᱤ ᱢᱮᱱᱟᱜ ᱛᱤᱧ ᱜᱮᱭᱟ᱾ ᱧᱤᱫᱟᱹ ᱜᱮ ᱥᱟᱵ ᱠᱟᱛᱮ ᱤᱧ ᱳᱰᱤᱥᱟ ᱨᱮᱱᱟᱜ ᱟᱨ ᱢᱤᱫᱴᱮᱱ ᱟᱹᱰᱤ ᱥᱟᱺᱜᱤᱧ ᱟᱨ ᱢᱤᱫᱴᱮᱱ ᱡᱟᱭᱜᱟᱧ ᱪᱟᱞᱟᱜᱼᱟ᱾ ᱜᱟᱯᱟ ᱚᱸᱰᱮ ᱠᱟᱹᱢᱤ ᱢᱮᱱᱟᱜ ᱛᱤᱧᱟᱹ, ᱜᱟᱯᱟ ᱢᱮᱭᱟᱝ᱾ ᱦᱟᱞᱮᱞᱩᱭᱟ᱾ ᱚᱸᱰᱮ ᱦᱚᱸ ᱵᱤᱥᱣᱟᱥᱤ ᱢᱮᱱᱟᱜ ᱠᱚᱣᱟ, ᱵᱷᱤᱡᱤᱴ ᱞᱟᱹᱜᱤᱫ ᱤᱧ ᱪᱟᱞᱟᱜᱼᱟ, ᱵᱟᱹᱧ ᱛᱷᱤᱨᱚᱜᱼᱟ᱾ ᱛᱟᱯᱚᱨᱮ ᱪᱮᱫ ᱚᱞ ᱟᱠᱟᱱᱟ? तुम जगत की ज्योति हो, जो नगर पहाड़ पर बसा हुआ है, वो छिपा नहीं सकता। और लोग दिया जलाकर पैमाने के नीचे नहीं, परंतु दिवट पर रखते हैं, तब उससे घर के सब लोगों को प्रकाश पहुंचता है। हालेलुया। इसी प्रकार तुम्हारा उजियाला मनुष्य के सामने चमके, कि वे तुम्हारे भले कामों को देखकर तुम्हारे पिता की जो स्वर्ग में है बड़ाई करे। ᱟᱢᱮᱱ᱾ ᱢᱮᱱᱫᱟᱭ, ᱟᱯᱮ ᱫᱚ ᱱᱚᱣᱟ ᱫᱷᱟᱹᱨᱛᱤ ᱨᱮᱱ ᱵᱟᱹᱛᱤ ᱠᱟᱱᱟ ᱯᱮ, ᱟᱨ ᱵᱟᱹᱛᱤ ᱫᱚ ᱛᱤᱥ ᱜᱮ ᱩᱠᱩ ᱨᱮᱫᱚ ᱵᱟᱝ ᱛᱟᱦᱮᱱᱟ᱾ ᱟᱯᱮ ᱨᱮ ᱥᱟᱹᱨᱤ ᱥᱤᱠᱠᱷᱟ ᱢᱮᱱᱟᱜᱼᱟ, ᱟᱯᱮ ᱨᱮ ᱥᱟᱹᱨᱤᱭᱟᱜ ᱢᱮᱱᱟᱜᱼᱟ, ᱟᱯᱮ ᱨᱮ ᱤᱥᱥᱚᱨ ᱢᱮᱱᱟᱜᱼᱟ, ᱤᱥᱥᱚᱨᱟᱜ ᱫᱩᱞᱟᱹᱲ ᱢᱮᱱᱟᱜᱼᱟ, ᱟᱯᱮ ᱨᱮ ᱤᱥᱥᱚᱨᱟᱜ ᱫᱟᱭᱟ ᱢᱮᱱᱟᱜᱼᱟ, ᱤᱥᱥᱚᱨᱟᱜ ᱤᱠᱟᱹ ᱢᱮᱱᱟᱜᱼᱟ, ᱟᱯᱮ ᱨᱮ ᱤᱥᱥᱚᱨᱟᱜ ᱵᱷᱟᱹᱞᱟᱹᱭ ᱢᱮᱱᱟᱜᱼᱟ, ᱛᱟᱦᱞᱮ ᱚᱱᱟ ᱫᱚ ᱩᱠᱩ ᱠᱟᱛᱮ ᱫᱚ ᱟᱞᱚ ᱛᱟᱦᱮᱱ ᱢᱟ, ᱚᱱᱟ ᱫᱚ ᱥᱚᱫᱚᱨ ᱯᱮ᱾ ᱚᱱᱮ ᱠᱤᱪᱷᱩ ᱜᱷᱟᱹᱲᱤᱡ ᱢᱟᱲᱟᱝ ᱤᱧ ᱢᱮᱱ ᱠᱮᱫᱟ, ᱟᱢᱟᱜ ᱮᱞᱟᱠᱟ ᱨᱮ ᱵᱤᱥᱣᱟᱥᱤ ᱵᱷᱤᱛᱨᱤ ᱠᱷᱚᱱ ᱡᱟᱦᱟᱸᱭ ᱜᱮ ᱡᱩᱫᱤ ᱚᱱᱠᱟ ᱯᱚᱨᱤᱥᱛᱷᱤᱛᱤ ᱨᱮᱢ ᱧᱮᱞᱮ ᱠᱟᱱᱟ, ᱟᱢ ᱫᱚ ᱪᱟᱞᱟᱣ ᱠᱟᱛᱮ ᱢᱤᱫᱴᱮᱱ ᱥᱟᱹᱲᱤ ᱮᱢᱟᱭ ᱢᱮ, ᱵᱟᱠᱷᱟᱱ ᱢᱤᱫᱴᱮᱱ ᱫᱚᱛᱚ ᱮᱢᱟᱭ ᱢᱮ᱾ ᱚᱱᱟ ᱫᱚ ᱟᱢᱟᱜ ᱠᱟᱹᱢᱤ ᱠᱟᱱ ᱛᱟᱢᱟ, ᱟᱢᱟᱜ ᱰᱤᱭᱩᱴᱤ ᱠᱟᱱ ᱛᱟᱢᱟ᱾ ᱢᱤᱢᱤᱫᱴᱮᱱ ᱯᱚᱨᱤᱵᱟᱨ ᱨᱮ ᱟᱢ ᱫᱚ ᱧᱮᱞ ᱢᱮ, ᱩᱱᱤ ᱴᱷᱮᱱ ᱡᱩᱫᱤ ᱡᱟᱦᱟᱱᱟᱜ ᱵᱟᱹᱱᱩᱜᱼᱟ, ᱟᱢ ᱮᱢ, ᱜᱤᱫᱽᱨᱟᱹ ᱠᱚ ᱡᱚᱢ ᱦᱚᱪᱚ ᱠᱚ ᱞᱟᱹᱜᱤᱫ ᱛᱮ ᱵᱟᱹᱱᱩᱜᱼᱟ, ᱛᱟᱦᱞᱮ ᱟᱢ ᱴᱷᱮᱱ ᱡᱩᱫᱤ ᱢᱮᱱᱟᱜ ᱠᱷᱟᱱ ᱫᱚ ᱟᱢ ᱪᱟᱞᱟᱣ ᱠᱟᱛᱮ ᱩᱱᱤ ᱦᱟᱹᱴᱤᱧᱟᱭ ᱢᱮ᱾ ᱟᱢᱟᱜ ᱱᱚᱜᱼᱚ ᱱᱟ ᱵᱷᱟᱹᱜᱤ ᱠᱟᱹᱢᱤ ᱧᱮᱞ ᱠᱟᱛᱮ ᱦᱚᱲ ᱤᱥᱥᱚᱨᱟᱜ ᱠᱚ ᱢᱚᱦᱤᱢᱟᱭᱟ᱾ ᱟᱢᱟᱜ ᱱᱚᱣᱟ ᱵᱷᱟᱹᱜᱤ ᱠᱟᱹᱢᱤ ᱧᱮᱞ ᱠᱟᱛᱮ ᱦᱚᱲ ᱪᱮᱫ ᱠᱚ ᱪᱤᱠᱟᱹᱭᱟ? ᱤᱥᱥᱚᱨᱟᱜ ᱠᱚ ᱢᱚᱦᱤᱢᱟᱭᱟ᱾ ᱟᱨ ᱱᱚᱣᱟ ᱫᱚ ᱟᱵᱚ ᱠᱟᱹᱢᱤ ᱩᱪᱤᱛ ᱠᱟᱱ ᱛᱟᱵᱚᱱᱟ᱾ ᱦᱟᱞᱮᱞᱩᱭᱟ᱾ ᱱᱚᱝᱠᱟ ᱠᱟᱛᱮ ᱜᱮ ᱢᱟᱨᱥᱟᱞ ᱫᱚ ᱥᱚᱫᱚᱨᱚᱜᱼᱟ᱾ ᱟᱨ ᱛᱷᱤᱨ ᱛᱷᱟᱨᱮᱢ ᱵᱚᱞᱚ ᱛᱷᱤᱨ ᱠᱚᱜᱼᱟ, ᱤᱧᱟᱹᱜ, ᱤᱧᱟᱹᱜ ᱜᱟᱢ, ᱤᱧᱟᱹᱜ ᱯᱚᱭᱥᱟ, ᱤᱧᱟᱹᱜ ᱞᱩᱜᱽᱲᱤ, ᱤᱧᱟᱹᱜ ᱦᱩᱲᱩ, ᱤᱧᱟᱹᱜ ᱪᱟᱣᱞᱮ, ᱛᱟᱦᱚᱞᱮ ᱠᱷᱟᱱ ᱫᱚ ᱤᱥᱚᱨᱟᱜ ᱢᱚᱦᱤᱢᱟ ᱫᱚ ᱵᱟᱝ ᱦᱩᱭᱩᱜᱼᱟ᱾ ᱤᱥᱚᱨᱟᱜ ᱢᱚᱦᱤᱢᱟ ᱫᱚ ᱚᱸᱰᱮ ᱠᱷᱚᱱ ᱦᱩᱭᱩᱜᱼᱟ᱾ ᱫᱚᱥᱚᱢᱟᱝᱥᱚᱢ ᱮᱢᱚᱜ ᱠᱟᱱᱟ, ᱵᱷᱟᱹᱜᱤ ᱠᱟᱛᱷᱟ᱾ ᱟᱭᱢᱟ ᱦᱚᱲ ᱫᱚᱥᱚᱢᱟᱝᱥᱚ ᱵᱟᱠᱚ ᱮᱢᱚᱜ ᱠᱟᱱᱟ, ᱮᱱᱛᱮ ᱨᱮᱦᱚᱸ ᱴᱷᱤᱠ ᱜᱮᱭᱟ᱾ ᱮᱱᱛᱮ ᱨᱮᱦᱚᱸ, ᱮᱭ, ᱚᱠᱚᱭ ᱚᱰᱤᱭᱳ ᱯᱮ ᱚᱱ ᱠᱟᱫᱟ? ᱵᱚᱱᱫᱚᱭ ᱯᱮ᱾ ᱮᱭ, ᱚᱰᱤᱭᱳ ᱵᱚᱱᱫᱚᱭ ᱯᱮ, ᱚᱠᱚᱭᱟᱜ ᱢᱮᱱᱟᱜᱼᱟ ᱧᱮᱞ ᱯᱮ᱾ ᱫᱚᱥᱚᱢᱟᱝᱥᱚᱢ ᱮᱢᱚᱜ ᱠᱟᱱᱟ, ᱵᱟᱢ ᱮᱢᱚᱜ ᱠᱟᱱᱟ, ᱚᱱᱟ ᱫᱚ ᱟᱢᱟᱜ ᱵᱮᱯᱟᱨ ᱠᱟᱱᱟ᱾ ᱪᱟᱞᱟᱣᱮᱱ ᱵᱚᱪᱷᱚᱨ ᱟᱭᱢᱟ ᱦᱚᱲ ᱦᱩᱲᱩ ᱨᱟᱠᱟᱵ ᱠᱮᱫ ᱛᱟᱭᱚᱢ ᱠᱚ ᱠᱩᱞᱤ ᱵᱟᱲᱟ ᱠᱤᱫᱤᱧᱟ, "ᱟᱞᱮ ᱫᱚ ᱦᱩᱲᱩ ᱨᱮᱭᱟᱜ ᱫᱚᱥᱚᱢᱟᱝᱥᱚ ᱪᱮᱫ ᱞᱮᱠᱟ ᱠᱟᱛᱮ ᱞᱮ ᱮᱢᱟᱢᱟ?" ᱱᱤᱭᱟᱹ ᱫᱷᱟᱣ ᱫᱚ ᱵᱟᱠᱚ ᱠᱩᱞᱤ ᱵᱟᱲᱟ ᱟᱠᱟᱫᱤᱧᱟ᱾ ᱟᱫᱚᱧ ᱵᱟᱲᱟᱭ ᱜᱚᱫ ᱠᱮᱫᱟ ᱚᱸᱰᱮ ᱠᱷᱚᱱ ᱜᱮ᱾ ᱛᱟᱨ ᱢᱟᱱᱮ ᱪᱟᱞᱟᱣᱮᱱ ᱵᱚᱪᱷᱚᱨ ᱫᱚ ᱤᱥᱚᱨ ᱞᱟᱹᱜᱤᱫ ᱛᱮ ᱫᱩᱞᱟᱹᱲ ᱥᱚᱫᱚᱨ ᱞᱮᱱᱟ, ᱥᱟᱨᱟᱥ ᱞᱮᱱᱟ, ᱱᱤᱭᱟᱹ ᱵᱚᱪᱷᱚᱨ ᱫᱚ ᱚᱱᱟ ᱫᱩᱞᱟᱹᱲ ᱫᱚ ᱠᱚᱢ ᱮᱱᱟ᱾ ᱴᱷᱤᱠ ᱜᱮᱭᱟ, ᱵᱟᱹᱧ ᱠᱩᱞᱤ ᱯᱮᱭᱟ, ᱵᱟᱹᱧ ᱠᱩᱞᱤ ᱟᱠᱟᱫ ᱯᱮᱭᱟ ᱛᱤᱥ ᱜᱮ ᱡᱮ ᱪᱮᱫᱟᱜ ᱵᱟᱢ ᱠᱩᱞᱤ ᱞᱤᱫᱤᱧᱟ, ᱵᱟᱹᱧ ᱠᱩᱞᱤ ᱯᱮᱭᱟ᱾ ᱟᱢ ᱤᱥᱚᱨᱟᱜ ᱚᱝᱥᱚ ᱤᱥᱚᱨᱮᱢ ᱮᱢᱟᱭᱟ ᱥᱮ ᱵᱟᱢ ᱮᱢᱟᱭᱟ, ᱚᱱᱟ ᱫᱚ ᱟᱢ ᱪᱮᱛᱟᱱ ᱨᱮ, ᱪᱮᱫᱟᱜ ᱟᱢᱟᱜ ᱛᱤ ᱨᱮ ᱢᱮᱱᱟᱜᱼᱟ ᱚᱱᱟ ᱫᱚ᱾ ᱤᱧ ᱫᱚ ᱵᱟᱹᱧ ᱠᱩᱞᱤ ᱢᱮᱭᱟ᱾ ᱤᱧ ᱫᱚ ᱤᱱᱠᱟᱢ ᱴᱮᱠᱥ ᱚᱯᱷᱤᱥᱟᱨ ᱞᱮᱠᱟ ᱫᱚ ᱟᱢ ᱴᱷᱮᱱ ᱫᱚ ᱵᱟᱹᱧ ᱪᱟᱞᱟᱜᱼᱟ᱾ ᱪᱟᱞᱟᱣ ᱫᱟᱲᱮᱭᱟᱜ ᱟᱹᱧ, ᱪᱟᱞᱟᱣ ᱨᱮᱦᱚᱸ ᱚᱱᱟ ᱫᱚ ᱵᱷᱩᱞ ᱫᱚ ᱵᱟᱝ ᱠᱟᱱᱟ, ᱚᱫᱷᱤᱠᱟᱨ ᱠᱟᱱ ᱛᱤᱧᱟᱹ᱾ ᱢᱮᱱᱠᱷᱟᱱ ᱵᱟᱹᱧ ᱪᱟᱞᱟᱣ ᱠᱟᱱᱟ, ᱵᱟᱹᱧ ᱪᱟᱞᱟᱜᱼᱟ᱾ ᱵᱟᱢ ᱠᱩᱞᱤ ᱠᱟᱫᱤᱧᱟ, ᱟᱞᱚᱢ ᱠᱩᱞᱤᱧᱟ᱾ ᱟᱢᱟᱜ ᱤᱪᱪᱷᱟᱹ, ᱟᱢᱮᱢ ᱫᱚᱦᱚ ᱥᱟᱱᱟᱣ ᱠᱟᱫ ᱢᱮᱭᱟ, ᱠᱷᱚᱨᱪᱟ ᱥᱟᱱᱟᱣ ᱠᱟᱫ ᱢᱮᱭᱟ, ᱠᱷᱚᱨᱪᱟᱭ ᱢᱮ, ᱫᱚᱦᱚᱭ ᱢᱮ᱾ ᱢᱮᱱᱠᱷᱟᱱ ᱱᱚᱣᱟ ᱵᱟᱲᱟᱭ ᱠᱟᱜ ᱢᱮ, ᱟᱢ ᱛᱤᱱᱟᱹᱜ ᱮᱢ ᱠᱷᱚᱨᱪᱟᱭᱮᱫᱟ, ᱚᱱᱟ ᱠᱷᱚᱱ 7 ᱜᱩᱱ, 10 ᱜᱩᱱ ᱟᱢ ᱫᱚ ᱮᱲᱮ ᱚᱪᱚᱜ ᱟᱢ, ᱵᱟᱠᱷᱟᱱ ᱱᱚᱥᱴᱚᱜ ᱛᱟᱢᱟ, ᱵᱟᱠᱷᱟᱱ ᱫᱚ ᱡᱟᱦᱟᱸ ᱨᱮ ᱵᱟᱝ ᱡᱟᱦᱟᱸ ᱨᱮ ᱟᱢ ᱫᱚ ᱵᱮᱠᱟᱨ ᱱᱚᱥᱴᱚᱜ, ᱥᱚᱭᱛᱟᱱᱮ ᱨᱮᱡ ᱢᱮᱭᱟ᱾ ᱟᱢ ᱡᱩᱫᱤ ᱤᱥᱚᱨᱮᱢ ᱮᱲᱮᱭᱮᱭᱟ, ᱛᱟᱦᱞᱮ ᱥᱚᱭᱛᱟᱱ ᱴᱷᱮᱱ ᱮᱢ ᱮᱲᱮ ᱚᱪᱚᱜᱼᱟ, ᱱᱚᱣᱟ ᱫᱚ ᱜᱮᱨᱮᱱᱴᱤ, ᱚᱞ ᱫᱚᱦᱚ ᱠᱟᱜ ᱯᱮ ᱤᱧᱟᱹᱜ ᱠᱟᱛᱷᱟ᱾ ᱤᱥᱚᱨ ᱮᱲᱮ ᱴᱨᱮᱰᱤᱥᱚᱱ ᱠᱷᱨᱤᱥᱴᱟᱱ ᱠᱚᱣᱟᱜ ᱫᱚ ᱥᱚᱵᱷᱟᱵ ᱠᱟᱱᱟ᱾ ᱵᱟᱠᱚ ᱢᱮᱱᱫᱟ ᱫᱚᱥᱚᱢᱟᱝᱥᱚ ᱫᱚ ᱤᱧᱟᱹᱜ ᱠᱟᱱᱟ, ᱤᱧ ᱯᱮ ᱮᱲᱮᱧ ᱠᱟᱱᱟ, ᱵᱟᱯᱮ ᱤᱢᱟᱹᱧ ᱠᱟᱱ ᱦᱚᱛᱮᱡ ᱛᱮᱯᱮ ᱮᱲᱮᱧ ᱠᱟᱱᱟ᱾ ᱵᱟᱠᱚ ᱢᱮᱱᱫᱟ, ᱤᱧ ᱛᱚ ᱵᱟᱹᱧ ᱢᱮᱱᱫᱟ᱾ ᱟᱨ ᱵᱟᱠᱚ ᱫᱚ ᱱᱚᱣᱟ ᱦᱚᱸᱭ ᱢᱮᱱᱫᱟ ᱡᱮ ᱫᱚᱥᱚᱢᱟᱝᱥᱚ ᱫᱚ ᱟᱢ ᱫᱚ ᱧᱮᱞᱚᱜ ᱨᱮᱫᱚ ᱟᱢ ᱫᱚ ᱢᱤᱫᱴᱮᱱ ᱡᱤᱞᱟᱱ ᱢᱟᱭᱟᱝᱟᱱ ᱢᱟᱹᱱᱢᱤᱢ ᱮᱢᱟᱭ ᱠᱟᱱᱟ, ᱢᱮᱱᱠᱷᱟᱱ ᱫᱚ ᱦᱟᱸᱰᱮ ᱫᱚ ᱥᱚᱸᱜᱮ ᱥᱚᱝ ᱯᱨᱚᱵᱷᱩ ᱟᱡ ᱮ ᱟᱸᱜᱚᱪ ᱮᱫᱟ᱾ ᱵᱟᱠᱚᱭ ᱢᱮᱱ ᱮᱫᱟ᱾ ᱟᱸᱡᱚᱢ ᱟᱠᱟᱫ ᱵᱚᱱ ᱱᱤᱭᱟᱹ ᱢᱟᱲᱟᱝ ᱱᱚᱣᱟ ᱠᱚ ᱵᱟᱠᱚ? ᱦᱮᱸ ᱥᱮ ᱵᱟᱝᱟ? ᱛᱚ ᱱᱚᱣᱟ ᱫᱚ ᱢᱤᱫ ᱫᱤᱱ ᱨᱮᱭᱟᱜ ᱡᱤᱱᱤᱥ ᱫᱚ ᱵᱟᱝ ᱠᱟᱱᱟ᱾ ᱡᱤᱵᱚᱱ ᱵᱷᱳᱨ, ᱡᱤᱵᱚᱱ ᱵᱷᱳᱨ ᱟᱢ ᱫᱚ ᱱᱚᱣᱟ ᱱᱤᱭᱚᱢ ᱫᱚ ᱵᱟᱛᱟᱣ ᱩᱪᱤᱛ ᱠᱟᱱ ᱛᱟᱢᱟ᱾ ᱡᱟᱦᱟᱸ ᱤᱥᱚᱨᱟᱜ ᱠᱟᱱᱟ, ᱚᱱᱟ ᱫᱚ ᱤᱥᱚᱨᱟᱜ ᱠᱟᱱᱟ, ᱟᱨ ᱡᱟᱦᱟᱸ ᱢᱟᱹᱱᱢᱤᱭᱟᱜ ᱠᱟᱱᱟ, ᱚᱱᱟ ᱫᱚ ᱢᱟᱹᱱᱢᱤᱭᱟᱜ ᱠᱟᱱᱟ᱾ ᱡᱤᱥᱩᱭ ᱢᱮᱱ ᱠᱮᱫᱟ, "ᱡᱟᱦᱟᱸ ᱤᱥᱚᱨᱟᱜ ᱠᱟᱱᱟ, ᱚᱱᱟ ᱫᱚ ᱤᱥᱚᱨ ᱮᱢᱟᱭ ᱢᱮ, ᱟᱨ ᱡᱟᱦᱟᱸ ᱢᱟᱹᱱᱢᱤᱭᱟᱜ ᱠᱟᱱᱟ, ᱚᱱᱟ ᱫᱚ..." ᱦᱟᱞᱮᱞᱩᱭᱟ, ᱦᱟᱞᱮᱞᱩᱭᱟ᱾ ᱤᱥᱚᱨᱟᱜ ᱵᱷᱟᱜᱽ ᱫᱚ ᱤᱥᱚᱨ ᱮᱢᱟᱭ ᱢᱮ, ᱢᱟᱹᱱᱢᱤᱭᱟᱜ ᱫᱚ ᱢᱟᱹᱱᱢᱤ ᱮᱢᱟᱭ ᱢᱮ᱾ ᱜᱚᱨᱢᱮᱱᱴ ᱴᱮᱠᱥ ᱮ ᱦᱟᱛᱟᱣ ᱮᱫᱟ ᱱᱚᱰᱮ, ᱱᱚᱣᱟ ᱫᱤᱥᱚᱢ ᱨᱮ ᱢᱮᱱᱟᱜ ᱢᱮ ᱠᱷᱟᱹᱛᱤᱨ ᱛᱮ᱾ ᱦᱟᱥᱯᱟᱛᱟᱞ ᱮᱢ ᱪᱟᱞᱟᱜᱼᱟ, ᱱᱟᱥᱮᱱᱟᱜ ᱚᱠᱥᱤᱡᱮᱱ ᱠᱚ ᱮᱢᱟᱢᱟ, ᱚᱱᱟ ᱞᱟᱹᱜᱤᱫ ᱛᱮᱦᱚᱸ ᱴᱟᱠᱟ ᱠᱚ ᱦᱟᱛᱟᱣᱟ᱾ ᱤᱥᱚᱨ ᱟᱢ ᱵᱤᱱ ᱫᱟᱢ ᱛᱮ ᱚᱠᱥᱤᱡᱮᱱ ᱮᱢᱟᱢ ᱠᱟᱱᱟ, ᱵᱤᱱ ᱫᱟᱢ ᱛᱮ ᱟᱢ ᱱᱚᱣᱟ ᱫᱷᱟᱹᱨᱛᱤ ᱨᱮ ᱡᱤᱣᱮᱫ ᱮ ᱫᱚᱦᱚ ᱟᱠᱟᱫ ᱢᱮᱭᱟ᱾ ᱪᱮᱫ ᱫᱚᱥᱚᱢᱟᱝᱥᱚ ᱫᱚ ᱟᱹᱰᱤ ᱢᱟᱨᱟᱝ, ᱟᱹᱰᱤ ᱢᱟᱨᱟᱝ ᱵᱳᱡᱷᱟ ᱠᱟᱱᱟ? ᱟᱹᱰᱤ ᱢᱟᱨᱟᱝ ᱵᱳᱡᱷᱟ ᱠᱟᱱᱟ? ᱯᱟᱭ ᱴᱩ ᱯᱟᱭ ᱦᱤᱥᱟᱹᱵ ᱠᱟᱛᱮ ᱛᱤᱱ ᱦᱚᱲ ᱫᱚᱥᱚᱢᱟᱝᱥᱚ ᱯᱮ ᱮᱢᱚᱜ ᱠᱟᱱᱟ? ᱛᱤ ᱟᱞᱚᱯᱮ ᱛᱩᱞᱟ᱾ ᱢᱮᱱᱠᱷᱟᱱ ᱟᱢ ᱠᱩᱠᱞᱤᱜ ᱢᱮ ᱡᱮ ᱟᱢ ᱯᱟᱭ ᱴᱩ ᱯᱟᱭ ᱮᱠᱫᱚᱢ, ᱦᱮᱸ, 10 ᱴᱟᱠᱟ ᱨᱮᱭᱟᱜ ᱦᱚᱸ ᱫᱚᱥᱚᱢᱟᱝᱥᱚᱧ ᱮᱢᱚᱜ ᱠᱟᱱᱟ, ᱚᱱᱠᱟᱱ ᱛᱤᱱ ᱦᱚᱲ ᱢᱮᱱᱟᱜ ᱯᱮᱭᱟ? ᱵᱟᱹᱧ ᱵᱟᱲᱟᱭᱟ᱾ ᱢᱮᱱᱠᱷᱟᱱ ᱤᱧ ᱵᱟᱲᱟᱭ ᱩᱪᱤᱛ ᱠᱟᱱ ᱛᱤᱧᱟᱹ᱾ ᱤᱧ ᱴᱷᱮᱱ, ᱤᱧ ᱫᱷᱟᱹᱵᱤᱡ ᱵᱟᱯᱮ ᱥᱮᱴᱮᱨ ᱫᱟᱲᱮᱭᱟᱜ ᱠᱷᱟᱹᱛᱤᱨ ᱛᱮ ᱢᱤᱫᱴᱮᱱ ᱱᱤᱭᱚᱢᱤᱧ ᱵᱮᱱᱟᱣᱟᱫ ᱯᱮᱭᱟ ᱡᱮ ᱟᱯᱮ ᱚᱱᱟ ᱯᱩᱸᱰ ᱠᱷᱟᱢ ᱤᱫᱤ ᱯᱮ, ᱚᱱᱟ ᱯᱩᱸᱰ ᱠᱷᱟᱢ ᱨᱮ ᱟᱯᱮ ᱫᱚ ᱫᱚᱥᱚᱢᱟᱝᱥᱚ ᱥᱟᱢᱵᱟᱣ ᱠᱟᱛᱮ ᱟᱯᱮ ᱮᱞᱟᱠᱟ ᱨᱮ ᱡᱟᱦᱟᱸᱭ ᱠᱚ ᱢᱮᱱᱟᱜ ᱠᱚᱣᱟ ᱟᱵᱚᱨᱮᱱ ᱞᱤᱰᱟᱨᱥᱤᱯ, ᱟᱯᱮ ᱠᱚ ᱟᱹᱭᱩᱨᱮᱫ ᱯᱮᱭᱟ, ᱟᱯᱮ ᱠᱚ ᱜᱟᱭᱤᱰ ᱵᱟᱲᱟᱭᱮᱫ ᱯᱮᱭᱟ, ᱩᱱᱠᱩᱣᱟᱜ ᱛᱤᱨᱮ ᱮᱢᱟ ᱠᱚᱯᱮ᱾ ᱢᱮᱱᱠᱷᱟᱱ ᱟᱭᱢᱟ ᱟᱭᱢᱟ ᱡᱚᱠᱷᱟᱡ ᱚᱱᱟ ᱠᱚᱫᱚ ᱠᱤᱪᱷᱩ ᱠᱤᱪᱷᱩ ᱢᱚᱱᱰᱚᱞᱤ ᱠᱷᱚᱱ ᱢᱟ ᱵᱟᱝᱜᱤᱧ ᱧᱟᱢᱟ, ᱟᱨ ᱠᱤᱪᱷᱩ ᱠᱤᱪᱷᱩ ᱢᱚᱱᱰᱚᱞᱤ ᱠᱷᱚᱱ ᱡᱩᱫᱤᱭᱳᱧ ᱧᱟᱢᱟ, ᱦᱮᱸ, ᱡᱚᱠᱷᱚᱱ ᱡᱮᱢᱚᱱ, ᱢᱟᱱᱮ ᱤᱪᱪᱷᱟᱹᱭᱮᱱᱟ, ᱤᱪᱪᱷᱟᱹ ᱦᱩᱭᱱᱟ ᱮᱢ ᱠᱤᱫᱤᱧ, ᱤᱪᱪᱷᱟᱹ ᱵᱟᱝ ᱦᱩᱭᱱᱟ ᱵᱟᱝ ᱮᱢ ᱠᱤᱫᱤᱧ, ᱢᱟᱱᱮ ᱤᱥᱚᱨᱟᱜ ᱚᱝᱥᱚ ᱪᱮᱛᱟᱱ ᱨᱮ ᱱᱤᱡᱮᱨᱟᱜ ᱚᱫᱷᱤᱠᱟᱨ᱾ ᱤᱧᱟᱹᱜ ᱤᱪᱪᱷᱟᱹ ᱦᱩᱭᱮᱱ ᱠᱷᱟᱱ ᱤᱧ ᱮᱢᱟᱢᱟ ᱤᱥᱚᱨ, ᱵᱟᱝᱠᱷᱟᱱ ᱫᱚ ᱵᱟᱹᱧ ᱮᱢᱟᱢᱟ, ᱟᱢᱟᱜ ᱚᱝᱥᱚ ᱠᱟᱱᱟ᱾ ᱴᱷᱤᱠ ᱜᱮᱭᱟ, ᱤᱥᱚᱨᱟᱜ ᱚᱝᱥᱚ ᱤᱫᱤ ᱠᱟᱛᱮ ᱟᱢ ᱫᱚ ᱟᱢ ᱚᱫᱷᱤᱠᱟᱨ ᱢᱮ, ᱟᱢ ᱡᱟᱦᱟᱸ ᱠᱩᱥᱤᱜ ᱢᱮ ᱠᱟᱹᱢᱤ ᱢᱮ, ᱢᱮᱱᱠᱷᱟᱱ ᱡᱚᱠᱷᱚᱱ ᱟᱢ ᱥᱚᱭᱛᱟᱱ ᱴᱷᱮᱱ ᱮᱢ ᱨᱮᱡ ᱦᱚᱪᱚᱜᱼᱟ, ᱛᱚᱠᱷᱚᱱᱮᱢ ᱵᱟᱲᱟᱭ ᱫᱟᱲᱮᱭᱟᱜᱼᱟ ᱡᱮ ᱥᱟᱹᱨᱤᱜᱮ ᱪᱮᱫ ᱮᱢ ᱵᱷᱩᱞᱮᱫ ᱛᱟᱦᱮᱸ ᱠᱟᱱᱟ᱾ ᱚᱱᱟᱛᱤᱧ ᱢᱮᱱᱫᱟ, ᱥᱚᱭᱛᱟᱱ ᱴᱷᱮᱱ ᱟᱞᱚᱯᱮ ᱨᱮᱡ ᱦᱚᱪᱚᱜ ᱢᱟ, ᱚᱵᱷᱤᱥᱟᱯ ᱨᱮ ᱟᱞᱚᱯᱮ ᱛᱟᱦᱮᱱ ᱢᱟ᱾ ᱚᱱᱟ ᱞᱟᱹᱜᱤᱫ ᱛᱮ ᱫᱚᱥᱚᱢᱟᱝᱥᱚ ᱫᱚ ᱠᱚᱱᱴᱤᱱᱤᱭᱩ ᱮᱢᱚᱜ ᱯᱮ, ᱟᱞᱚᱯᱮ ᱚᱱᱟ ᱫᱚᱯᱮ ᱦᱟᱱᱛᱮ ᱱᱟᱛᱮᱭᱟ᱾ ᱟᱢᱮᱱ᱾ ᱦᱟᱞᱮᱞᱩᱭᱟ᱾ ᱟᱯᱮ ᱵᱟᱯᱮ ᱵᱟᱲᱟᱭᱟ ᱡᱮ ᱚᱱᱟ ᱫᱚᱥᱚᱢᱟᱝᱥᱚ ᱛᱤᱱᱟᱹᱜ ᱤᱢᱯᱚᱨᱴᱮᱱᱴᱼᱟ ᱯᱨᱚᱵᱷᱩᱣᱟᱜ ᱨᱟᱡᱽ ᱞᱟᱹᱜᱤᱫ ᱛᱮ᱾ ᱟᱹᱰᱤ ᱤᱢᱯᱚᱨᱴᱮᱱᱴᱼᱟ᱾ ᱡᱟᱦᱟᱸ ᱛᱤᱥ ᱤᱪᱪᱷᱟᱹ ᱦᱩᱭᱱᱟ ᱱᱚᱝᱠᱟ ᱵᱚᱱ ᱧᱮᱞ ᱧᱮᱯᱮᱞ ᱞᱮᱱᱠᱷᱟᱱ ᱫᱚ ᱤᱧ ᱯᱮ ᱧᱟᱢ ᱠᱤᱫᱤᱧ ᱜᱮ, ᱛᱤ ᱨᱮᱯᱮ ᱪᱩᱯᱩᱫ ᱦᱚᱴᱚ ᱟᱹᱫᱤᱧᱟ᱾ ᱪᱮᱫ ᱪᱚᱢ ᱮᱢᱟᱫᱤᱧᱟ, ᱵᱟᱝ ᱫᱚ ᱫᱚᱥᱢᱟᱥ ᱮᱢ ᱮᱢᱟᱫᱤᱧᱟ, ᱵᱟᱝ ᱫᱚ ᱪᱩᱯᱩᱫ ᱯᱚᱭᱥᱟᱢ ᱮᱢᱟᱫᱤᱧᱟ, ᱵᱟᱝ ᱫᱚ ᱤᱧ ᱜᱤᱯᱷᱴ ᱮᱢ ᱮᱢᱟᱫᱤᱧᱟ, ᱵᱟᱝ ᱫᱚ ᱚᱯᱷᱟᱨᱤᱝ ᱮᱢ ᱮᱢᱟᱫᱤᱧᱟ, ᱪᱮᱫ ᱜᱮ ᱵᱟᱢ ᱞᱟᱹᱭ ᱦᱚᱴᱚ ᱞᱮᱫᱟ, ᱮᱢᱱᱤᱢ ᱪᱩᱯᱩᱫ ᱦᱚᱴᱚ ᱟᱹᱫᱤᱧᱟ, ᱪᱮᱫ ᱜᱮ ᱵᱟᱹᱧ ᱵᱟᱲᱟᱭ ᱞᱮᱫᱟ, ᱤᱧ ᱦᱚᱸᱧ ᱦᱟᱛᱟᱣ ᱠᱮᱫᱟ, ᱫᱚᱦᱚ ᱠᱮᱫᱟ, ᱤᱧ ᱫᱚ ᱪᱮᱫ ᱤᱧ ᱢᱮᱛᱟᱢᱟ ᱟᱫᱚ? ᱟᱢ ᱡᱟᱦᱟᱸᱢ ᱢᱟᱱᱮ ᱠᱟᱹᱢᱤᱭᱟ, ᱟᱢ ᱚᱱᱟ ᱨᱮᱱᱟᱜ ᱯᱨᱚᱵᱷᱩᱭ ᱧᱮᱞ ᱞᱮᱫᱟ, ᱯᱨᱚᱵᱷᱩᱭ ᱵᱟᱲᱟᱭᱟ᱾ ᱟᱭᱢᱟ ᱦᱚᱲ ᱫᱚ ᱫᱚᱥᱢᱟᱝᱥᱚ ᱜᱮ ᱚᱱᱠᱟ ᱦᱟᱹᱴᱤᱧ ᱦᱟᱹᱴᱤᱧ ᱠᱟᱛᱮ ᱠᱚ ᱮᱢᱟ ᱫᱚᱥᱢᱟᱝᱥᱚ᱾ ᱚᱱᱟ ᱠᱷᱟᱹᱛᱤᱨ ᱛᱮ ᱢᱮᱱᱫᱟ, ᱚᱱᱠᱟ ᱟᱞᱚᱯᱮ ᱠᱟᱹᱢᱤᱭᱟ, ᱵᱟᱠᱷᱟᱡ ᱫᱚ ᱚᱵᱷᱤᱥᱟᱯ ᱨᱮᱯᱮ ᱧᱩᱨᱩᱜᱼᱟ᱾ ᱪᱮᱫᱟᱜ ᱥᱮ ᱫᱚᱥᱢᱟᱝᱥᱚ ᱫᱚ ᱯᱨᱚᱵᱷᱩᱣᱟᱜ ᱠᱟᱱᱟ, ᱯᱨᱚᱵᱷᱩᱣᱟᱜ ᱠᱟᱱᱟ, ᱚᱱᱟ ᱫᱚ ᱟᱞᱚᱢ ᱡᱚᱴᱮᱫᱟ ᱟᱢ ᱫᱚ, ᱟᱢᱟᱜ ᱫᱚ ᱵᱟᱝ ᱠᱟᱱᱟ᱾ ᱵᱟᱠᱚ ᱚᱱᱟ ᱠᱟᱛᱷᱟᱭ ᱢᱮᱱᱫᱟ, ᱦᱮᱸ ᱥᱮ ᱵᱟᱝᱟ? ᱦᱟᱞᱮᱞᱩᱭᱟ᱾ ᱚᱯᱷᱟᱨᱤᱝ ᱠᱚᱨᱚᱡ ᱢᱚᱴᱮ ᱠᱟᱛᱮᱢ ᱮᱢᱚᱜᱼᱟ ᱥᱮ ᱠᱷᱟᱨᱥᱟᱞᱟ ᱢᱚᱱᱮ ᱛᱮᱢ ᱮᱢᱚᱜᱼᱟ, ᱟᱢ ᱰᱤᱥᱟᱭᱤᱰ ᱦᱩᱭᱩᱜ ᱛᱟᱢᱟ᱾ ᱟᱢᱟᱜ ᱯᱚᱠᱮᱴ ᱨᱮ 500 ᱴᱟᱠᱟ ᱢᱮᱱᱟᱜᱼᱟ, 500 ᱴᱟᱠᱟ ᱜᱮᱢ ᱮᱢᱟ, ᱥᱮ ᱟᱢ ᱫᱚ ᱚᱱᱟ ᱠᱷᱩᱪᱨᱟᱹ ᱠᱟᱛᱮ ᱚᱸᱰᱮ ᱠᱷᱚᱱ 10 ᱴᱟᱠᱟᱢ ᱮᱢᱟ, ᱚᱱᱟ ᱫᱚ ᱟᱢᱟᱜ ᱪᱮᱛᱟᱱ ᱨᱮ ᱠᱟᱱᱟ᱾ ᱟᱢ ᱡᱩᱫᱤ 10 ᱴᱟᱠᱟᱢ ᱮᱢᱟ, 10 ᱴᱟᱠᱟ ᱞᱮᱠᱟ ᱜᱮ ᱟᱥᱤᱨᱵᱟᱫᱽ ᱮᱢ ᱧᱟᱢᱟ᱾ ᱡᱩᱫᱤ ᱟᱢ ᱫᱚ 500 ᱴᱟᱠᱟᱢ ᱮᱢᱟ, ᱛᱟᱦᱞᱮ 500 ᱴᱟᱠᱟ ᱞᱮᱠᱟ ᱜᱮ ᱟᱥᱤᱨᱵᱟᱫᱽ ᱮᱢ ᱧᱟᱢᱟ᱾ ᱚᱠᱟᱴᱟᱜ ᱮᱢ ᱠᱷᱚᱡᱚᱜ ᱠᱟᱱᱟ, ᱚᱱᱟ ᱫᱚ ᱟᱢ ᱰᱤᱥᱤᱥᱚᱱ ᱢᱮ, ᱤᱧ ᱫᱚ ᱵᱟᱹᱧ ᱢᱮᱛᱟᱢᱟ᱾ ᱦᱟᱞᱮᱞᱩᱭᱟ᱾ ᱯᱟᱥᱴᱟᱨ ᱡᱟᱦᱟᱸᱭ ᱰᱟᱹᱝᱨᱤ ᱞᱮᱠᱟᱭ ᱠᱷᱟᱴᱟᱜ ᱠᱟᱱᱟ, ᱰᱟᱹᱝᱨᱤ ᱠᱷᱚᱱ ᱦᱚᱸ ᱱᱩᱱᱟᱹᱜ ᱠᱷᱟᱴᱟᱜ ᱠᱟᱱᱟ, ᱱᱩᱱᱟᱹᱜ ᱥᱤᱠᱷᱟᱹ, ᱪᱮᱫ ᱱᱚᱜᱼᱚᱭ ᱱᱩᱱ ᱜᱷᱟᱹᱲᱤᱡ ᱛᱤᱸᱜᱩ ᱠᱟᱛᱮ ᱱᱩᱱᱟᱹᱜ ᱥᱤᱠᱷᱟᱹᱧ ᱮᱢᱟᱯᱮ ᱠᱟᱱᱟ, ᱤᱧ ᱠᱤ ᱠᱚᱥᱴᱚ ᱵᱟᱹᱧ ᱵᱩᱡᱷᱟᱹᱣ ᱮᱫᱟ? ᱤᱧ ᱠᱤ ᱦᱚᱲᱢᱚ ᱵᱟᱝ ᱦᱟᱹᱥᱩᱧ ᱠᱟᱱᱟ? ᱤᱧ ᱠᱤ ᱰᱟᱸᱰᱟ ᱵᱟᱝ ᱦᱟᱹᱥᱩᱧ ᱠᱟᱱᱟ? ᱤᱧ ᱠᱤ ᱫᱮᱭᱟ ᱵᱟᱝ ᱦᱟᱹᱥᱩᱧ ᱠᱟᱱᱟ? ᱤᱧ ᱠᱤ ᱠᱟᱴᱟ ᱛᱤ ᱠᱟᱴᱟ ᱡᱟᱸᱜᱟ ᱵᱟᱝ ᱦᱟᱹᱥᱩᱧ ᱠᱟᱱᱟ? ᱤᱧ ᱠᱤ ᱵᱟᱹᱧ ᱞᱟᱸᱜᱟᱜ ᱠᱟᱱᱟ? ᱦᱮᱸ, ᱞᱟᱸᱜᱟᱜ ᱠᱟᱹᱱᱟᱹᱧ, ᱦᱟᱹᱥᱩᱧ ᱠᱟᱱᱟ, ᱡᱚᱛᱚ ᱠᱤᱪᱷᱩ ᱦᱩᱭᱩᱜ ᱠᱟᱱᱟ, ᱢᱮᱱᱠᱷᱟᱱ ᱮᱱᱛᱮ ᱨᱮᱦᱚᱸ ᱱᱩᱱᱟᱹᱜ ᱠᱚᱥᱴᱚ ᱠᱟᱛᱮ ᱥᱤᱠᱷᱟᱹᱧ ᱮᱢᱟᱯᱮ ᱠᱟᱱᱟ, ᱪᱮᱫ ᱤᱧ ᱫᱚ ᱡᱚᱢ ᱨᱮᱱ ᱞᱟᱭᱤᱠ ᱫᱚ ᱵᱟᱝ ᱠᱟᱹᱱᱟᱹᱧ? ᱡᱚᱢ ᱨᱮᱱ ᱞᱟᱭᱤᱠ ᱠᱟᱹᱱᱟᱹᱧ ᱥᱮ ᱵᱟᱝ ᱠᱟᱹᱱᱟᱹᱧ? ᱡᱩᱫᱤ ᱦᱚᱸ ᱦᱤᱥᱟᱹᱵ ᱱᱤᱠᱟᱹᱥᱟᱢ, ᱛᱟᱦᱚᱞᱮ ᱠᱷᱟᱱ ᱫᱚ ᱤᱧ ᱡᱟᱦᱟᱸ ᱛᱤᱱᱟᱹᱜ ᱥᱤᱠᱷᱟᱹᱧ ᱮᱢᱟᱢ ᱨᱮᱦᱚᱸ, ᱚᱱᱟ ᱫᱚ ᱟᱢ ᱫᱚ ᱦᱤᱥᱟᱹᱵ ᱱᱤᱠᱟᱹᱥ ᱠᱟᱛᱮ ᱜᱮ ᱟᱢ ᱴᱷᱮᱱ ᱥᱮᱴᱮᱨᱚᱜᱼᱟ᱾ ᱚᱸᱰᱮ ᱫᱚ ᱟᱛᱢᱟᱭ ᱠᱟᱹᱢᱤᱭᱟ᱾ ᱢᱮᱱᱠᱷᱟᱱ ᱟᱢ ᱡᱩᱫᱤ ᱠᱷᱩᱞᱟᱹᱥᱟ ᱢᱚᱱᱮᱛᱮ ᱮᱢᱚᱢ ᱪᱮᱫᱟ, ᱛᱟᱦᱚᱞᱮ ᱤᱧ ᱡᱟᱦᱟᱸᱧ ᱨᱚᱲ ᱮᱫᱟ, ᱚᱱᱟ ᱠᱷᱚᱱ ᱟᱨᱚ ᱚᱫᱷᱤᱠ ᱯᱨᱚᱠᱟᱥᱚᱱ ᱥᱟᱞᱟᱜ ᱛᱮ ᱟᱛᱢᱟ ᱟᱢᱮ ᱪᱮᱫ ᱟᱢᱟ᱾ ᱚᱸᱰᱮ ᱫᱚ ᱟᱛᱢᱟᱭ ᱠᱟᱹᱢᱤᱭᱮᱫᱟ᱾ ᱦᱟᱞᱮᱞᱩᱭᱟ᱾ ᱦᱟᱞᱮᱞᱩᱭᱟ᱾ ᱤᱥᱚᱨᱟᱜ ᱵᱟᱠᱠᱚ ᱫᱚ ᱡᱤᱣᱤᱫ ᱟᱲᱟᱝ ᱠᱟᱱᱟ, ᱡᱤᱣᱤᱫ ᱵᱟᱠᱠᱚ ᱠᱟᱱᱟ᱾ ᱚᱱᱟ ᱫᱚ ᱯᱚᱵᱤᱛᱨᱚ ᱟᱛᱢᱟᱭ ᱠᱟᱹᱢᱤᱭᱟ, ᱤᱧ ᱫᱚ ᱵᱟᱝᱟ᱾ ᱨᱚᱲ ᱮᱫᱟᱭ ᱩᱱᱤ, ᱢᱮᱱᱠᱷᱟᱱ ᱚᱱᱟ ᱟᱢ ᱴᱷᱮᱱ ᱤᱧᱟᱹᱜ ᱢᱚᱪᱟ ᱠᱷᱚᱱ ᱩᱰᱩᱝᱚᱜ ᱠᱟᱱᱟ, ᱱᱟᱰᱮ ᱠᱷᱚᱱ ᱩᱱᱤ ᱜᱮ ᱤᱢᱟᱹᱧ ᱠᱟᱱᱟ᱾ ᱟᱢ ᱨᱚᱲ ᱮᱫᱟᱹᱧ, ᱚᱱᱟ ᱟᱢᱟᱜ ᱞᱩᱛᱩᱨ ᱫᱷᱟᱹᱵᱤᱡ ᱪᱟᱞᱟᱜ ᱠᱟᱱᱟ᱾ ᱚᱸᱰᱮ ᱚᱱᱟ ᱵᱟᱠᱠᱚ, ᱩᱱᱤ ᱯᱚᱵᱤᱛᱨᱚ ᱟᱛᱢᱟ ᱜᱮ ᱚᱱᱟ ᱵᱟᱠᱠᱚᱭ ᱥᱟᱵᱟ, ᱟᱢᱟᱜ ᱞᱩᱛᱩᱨ ᱨᱮ ᱤᱫᱤᱭᱟ, ᱟᱢᱟᱜ ᱵᱷᱤᱛᱨᱤ ᱫᱷᱟᱹᱵᱤᱡ, ᱚᱱᱛᱚᱨ ᱫᱷᱟᱹᱵᱤᱡ ᱤᱫᱤᱭᱟ, ᱟᱨ ᱚᱱᱟ ᱫᱚ ᱯᱨᱚᱠᱟᱥᱚᱱ ᱥᱟᱞᱟᱜ ᱛᱮ, ᱟᱥᱤᱨᱵᱟᱫᱽ ᱥᱟᱞᱟᱜ ᱛᱮ ᱟᱢ ᱨᱮ ᱚᱱᱟ ᱫᱚ ᱟᱨᱚᱭ ᱢᱟᱞᱴᱤᱯᱞᱟᱭᱟ, ᱟᱨᱚᱭ ᱵᱟᱹᱲᱛᱤᱭᱟ᱾ ᱢᱮᱱᱠᱷᱟᱱ ᱟᱢ ᱡᱩᱫᱤ ᱠᱷᱟᱨᱥᱟᱞᱟ ᱢᱚᱱᱮᱛᱮ ᱵᱟᱢ ᱛᱟᱦᱮᱱᱟ, ᱢᱚᱱᱮ ᱟᱢᱟᱜ ᱠᱚᱧᱡᱩᱥ ᱜᱮᱛᱟᱢᱟ, ᱠᱨᱤᱯᱚᱱ ᱜᱮᱛᱟᱢᱟ, ᱠᱚᱨᱚᱡ ᱢᱚᱴᱚᱡ ᱜᱮᱭᱟᱢ, ᱛᱟᱦᱞᱮ ᱛᱟᱦᱚᱞᱮ ᱠᱷᱟᱱ ᱫᱚ ᱚᱱᱟ ᱫᱚ ᱤᱱᱟᱹᱜ ᱜᱮ ᱛᱟᱦᱮᱱᱟ, ᱵᱟᱝ ᱵᱟᱲᱦᱟᱜᱼᱟ, ᱵᱚᱨᱚᱝ ᱠᱚᱢᱚᱜᱼᱟ, ᱪᱮᱫ ᱜᱮ ᱠᱟᱹᱢᱤ ᱨᱮ ᱵᱟᱝ ᱞᱟᱜᱟᱜᱼᱟ᱾ ᱜᱤᱯᱷᱴ ᱯᱟᱥᱴᱟᱨ ᱞᱟᱹᱜᱤᱫ ᱛᱮ ᱪᱮᱫ ᱮᱢ ᱮᱢᱚᱜ ᱠᱟᱱᱟ? ᱵᱟᱭᱵᱮᱞ ᱮ ᱢᱮᱱᱫᱟ, ᱡᱟᱦᱟᱸᱭ ᱰᱟᱹᱝᱨᱤ ᱢᱟᱰᱣᱟᱭᱟ, ᱢᱟᱰᱣᱟ ᱠᱚ ᱢᱮᱛᱟᱜᱼᱟ ᱥᱮ? ᱢᱟᱰᱟᱭᱟᱭ, ᱩᱱᱤᱭᱟᱜ ᱢᱚᱪᱟ ᱨᱮᱫᱚ ᱤᱭᱟᱹ ᱫᱚ, ᱦᱮᱸ, ᱢᱩᱠᱟᱹᱴ ᱥᱮ ᱡᱷᱟᱹᱞᱤ ᱟᱞᱚᱢ ᱛᱚᱞᱟ᱾ ᱪᱮᱫᱟᱜ? ᱩᱱᱤ ᱢᱟᱰᱟᱭᱮᱫᱟ, ᱢᱟᱱᱮ ᱚᱱᱟ ᱵᱩᱥᱩᱵ ᱡᱚᱢ ᱞᱟᱭᱮᱠ ᱠᱟᱱᱟᱭ᱾ ᱚᱯᱷᱟᱨᱤᱝ ᱦᱩᱭᱮᱱ, ᱡᱟᱦᱟᱸ ᱜᱮ ᱦᱩᱭᱮᱱ, ᱚᱱᱟ ᱠᱚ ᱡᱚᱛᱚ, ᱚᱱᱟ ᱠᱚᱫᱚ ᱡᱟᱦᱟᱸᱭ ᱵᱟᱠᱚ ᱥᱤᱠᱠᱷᱟ ᱮᱢᱟᱢ ᱞᱟᱹᱜᱤᱫ ᱛᱮ ᱯᱚᱨᱤᱥᱨᱚᱢ ᱮᱫᱟ, ᱩᱱᱤ ᱚᱱᱟ ᱫᱚ ᱡᱚᱢ ᱞᱟᱭᱮᱠ ᱠᱟᱱᱟᱭ, ᱩᱱᱤ ᱫᱚ ᱚᱱᱟ ᱩᱱᱤᱭᱟᱜ ᱠᱟᱱᱟ, ᱚᱱᱟ ᱫᱚ ᱩᱱᱤᱭᱟᱜ ᱟᱹᱭᱫᱟᱹᱨᱤ ᱠᱟᱱᱟ, ᱩᱱᱤᱭᱟᱜ ᱚᱫᱷᱤᱠᱟᱨ ᱠᱟᱱ ᱛᱟᱭᱟ᱾ ᱩᱱᱤ ᱫᱚ ᱚᱱᱟ ᱫᱚ ᱟᱞᱚᱢ ᱨᱮᱡᱮᱭᱟ, ᱚᱱᱟ ᱫᱚ ᱟᱞᱚᱢ ᱠᱚᱢᱟ, ᱟᱞᱚᱢ ᱠᱷᱟᱴᱚᱭᱟ, ᱟᱞᱚᱢ ᱠᱚᱨᱚᱡ ᱢᱚᱴᱚᱡᱚᱜᱼᱟ᱾ ᱨᱟᱹᱥᱠᱟᱹ ᱥᱟᱞᱟᱜ ᱛᱮ, ᱠᱷᱟᱨᱥᱟᱞᱟ ᱥᱟᱞᱟᱜ ᱛᱮ ᱮᱢᱚᱜ ᱢᱮ᱾ ᱦᱟᱞᱮᱞᱩᱭᱟ᱾ ᱪᱮᱫ ᱯᱮ ᱱᱚᱣᱟ ᱠᱚᱫᱚ, ᱟᱹᱰᱤ ᱤᱢᱯᱚᱨᱴᱮᱱᱴ ᱜᱮᱭᱟ ᱱᱚᱣᱟ ᱫᱚ᱾ ᱮᱢ ᱢᱮ, ᱨᱟᱹᱥᱠᱟᱹ ᱥᱟᱞᱟᱜ ᱛᱮ, ᱠᱷᱟᱨᱥᱟᱞᱟ ᱢᱚᱱᱮᱛᱮ ᱮᱢ ᱢᱮ᱾ ᱚᱱᱟ ᱫᱚ ᱩᱱᱤᱭᱟᱜ ᱠᱟᱱᱟ᱾ ᱵᱟᱠᱚ ᱢᱮᱱᱫᱟ, ᱪᱮᱫᱟᱜ ᱥᱮ, क्योंकि काम करने वाला अपने मजदूरी के योग्य है। काम करने वाला मजदूरी के योग्य है, ᱢᱟᱱᱮ ᱠᱟᱹᱢᱤᱭᱤᱡ ᱫᱚ ᱟᱭᱟᱜ ᱫᱚᱨᱢᱟ ᱧᱟᱢ ᱞᱟᱭᱮᱠ ᱠᱟᱱᱟᱭ᱾ ᱢᱮᱱ ᱯᱮ, ᱠᱟᱹᱢᱤᱭᱤᱡ ᱫᱚ ᱟᱭᱟᱜ ᱫᱚᱨᱢᱟ ᱧᱟᱢ ᱞᱟᱭᱮᱠ ᱠᱟᱱᱟᱭ᱾ ᱦᱟᱞᱮᱞᱩᱭᱟ᱾ ᱤᱧ ᱡᱟᱦᱟᱸᱧ ᱠᱟᱹᱢᱤᱭᱮᱫᱟ, ᱤᱧᱟᱹᱜ ᱫᱚᱨᱢᱟ ᱤᱧ ᱧᱟᱢ ᱞᱟᱭᱮᱠ ᱠᱟᱹᱱᱟᱹᱧ᱾ ᱢᱮᱱᱠᱷᱟᱱ ᱟᱭᱢᱟ ᱦᱚᱲ, ᱟᱭᱢᱟ ᱦᱚᱲ ᱥᱚᱭᱛᱟᱱ, ᱟᱭᱢᱟ ᱦᱚᱲ ᱱᱚᱝᱠᱟ, ᱠᱤᱪᱷᱩ ᱦᱚᱲ ᱱᱚᱝᱠᱟ ᱢᱮᱱᱟᱜ ᱠᱚᱣᱟ, ᱡᱟᱦᱟᱸᱭ ᱫᱚ ᱥᱚᱭᱛᱟᱱ ᱠᱟᱹᱴᱤᱡ ᱛᱮ ᱱᱚᱝᱠᱟᱭ ᱜᱩᱛᱩ ᱠᱚᱣᱟ ᱟᱨ ᱱᱚᱝᱠᱟ ᱠᱚ ᱪᱷᱟᱴᱯᱟᱴᱟ, ᱚᱱᱟ ᱜᱩᱛᱩ ᱛᱮ ᱱᱚᱝᱠᱟ ᱠᱚ ᱪᱷᱟᱴᱯᱟᱴᱟ, ᱟᱨ ᱞᱩᱸᱰᱩ ᱞᱩᱸᱰᱩ ᱟᱫᱚ ᱚᱱᱟ ᱜᱩᱛᱩ ᱧᱟᱢ ᱠᱟᱛᱮ ᱠᱚ ᱠᱚᱭᱚᱜᱟ ᱱᱚᱝᱠᱟ, ᱟᱨ ᱠᱚᱭᱚᱜ ᱠᱟᱛᱮ ᱠᱚ ᱧᱮᱞ ᱢᱮᱭᱟ, ᱟᱝᱠᱮᱞ ᱫᱚ ᱡᱚᱛᱚ ᱯᱚᱭᱥᱟ ᱠᱚ ᱮᱢᱟᱭ ᱠᱟᱱᱟ, ᱟᱝᱠᱮᱞ ᱫᱚ ᱜᱟᱹᱰᱤ ᱠᱤᱨᱤᱧ ᱡᱚᱝᱟᱜ ᱠᱟᱱᱟ, ᱟᱝᱠᱮᱞ ᱫᱚ ᱱᱚᱝᱠᱟᱭᱮᱫᱟ᱾ ᱪᱮᱫᱟᱜ ᱥᱮ ᱥᱚᱭᱛᱟᱱ ᱴᱷᱮᱱ ᱠᱚ ᱜᱩᱛᱩ ᱦᱚᱪᱚᱜ ᱠᱟᱱᱟ, ᱚᱱᱟ ᱠᱷᱟᱹᱛᱤᱨ ᱛᱮ ᱩᱱᱠᱩ ᱫᱚ ᱚᱱᱠᱟ ᱠᱚ ᱧᱮᱞ ᱧᱟᱢᱟ᱾ ᱢᱮᱱᱠᱷᱟᱱ ᱡᱟᱦᱟᱸᱭ ᱥᱟᱹᱨᱤ ᱥᱤᱠᱠᱷᱟ ᱨᱮ ᱢᱮᱱᱟᱜ ᱠᱚᱣᱟ, ᱩᱱᱠᱩ ᱫᱚ ᱱᱚᱣᱟ ᱠᱚ ᱧᱮᱞ ᱧᱟᱢᱟ, ᱧᱮᱞ ᱧᱟᱢ ᱮᱫᱟ ᱡᱮ ᱟᱝᱠᱮᱞ ᱴᱷᱮᱱ ᱯᱚᱭᱥᱟ ᱦᱮᱡ ᱞᱮᱱᱠᱷᱟᱱ ᱫᱚ, ᱟᱝᱠᱮᱞ ᱡᱩᱫᱤ ᱚᱱᱟ ᱫᱚ ᱟᱭᱟᱜ ᱚᱫᱷᱤᱠᱟᱨ ᱠᱟᱱ ᱛᱟᱭᱟ, ᱡᱩᱫᱤ ᱯᱩᱨᱟᱹ ᱯᱚᱭᱥᱟ ᱤᱧ ᱯᱩᱨᱟᱹᱯᱩᱨᱤ ᱡᱩᱫᱤ ᱤᱧᱤᱧ ᱵᱮᱵᱚᱦᱟᱨ ᱨᱮᱦᱚᱸ, ᱤᱧᱟᱹᱜ ᱫᱳᱥ ᱵᱟᱝ ᱦᱩᱭᱩᱜ ᱛᱤᱧᱟᱹ ᱤᱥᱚᱨᱟᱜ ᱱᱚᱡᱚᱨ ᱨᱮ, ᱪᱮᱫᱟᱜ ᱥᱮ ᱤᱥᱚᱨ ᱯᱟᱦᱴᱟ ᱠᱷᱚᱱ ᱤᱧ ᱫᱚ ᱚᱱᱟ ᱚᱫᱷᱤᱠᱟᱨᱤᱧ ᱧᱟᱢ ᱟᱠᱟᱫᱟ᱾ ᱦᱟᱞᱮᱞᱩᱭᱟ᱾ ᱢᱮᱱᱠᱷᱟᱱ ᱮᱱᱛᱮ ᱨᱮᱦᱚᱸ ᱤᱧ ᱫᱚ ᱚᱱᱠᱟᱱ ᱦᱚᱲ ᱵᱟᱝ ᱠᱟᱹᱱᱟᱹᱧ ᱡᱮ ᱯᱩᱨᱟᱹ ᱯᱚᱭᱥᱟ ᱤᱧ ᱞᱟᱹᱜᱤᱫ ᱛᱤᱧ ᱠᱷᱚᱨᱪᱟᱭᱮᱫᱟ ᱥᱮ ᱠᱷᱚᱨᱪᱟᱭᱟᱹᱧ, ᱚᱱᱠᱟᱱ ᱦᱚᱲ ᱵᱟᱝ ᱠᱟᱹᱱᱟᱹᱧ᱾ ᱵᱚᱨᱚᱝ ᱤᱧ ᱡᱟᱦᱟᱸ ᱯᱚᱭᱥᱟᱧ ᱧᱟᱢᱟ, ᱚᱱᱟ ᱫᱚ ᱤᱧᱟᱹᱜ ᱚᱝᱥᱚ ᱦᱩᱭᱮᱱ, ᱤᱧᱟᱹᱜ ᱵᱷᱟᱜᱽ ᱦᱩᱭᱮᱱ, ᱤᱧᱟᱹᱜ ᱚᱫᱷᱤᱠᱟᱨ ᱦᱩᱭᱮᱱ, ᱤᱧ ᱫᱚ ᱚᱱᱟ ᱵᱟᱝ ᱧᱮᱞ ᱠᱟᱛᱮ, ᱤᱧ ᱫᱚ ᱪᱤᱠᱟ ᱠᱟᱛᱮ ᱤᱥᱚᱨᱟᱜ ᱨᱟᱡᱽ ᱠᱟᱹᱢᱤ ᱵᱟᱲᱦᱟᱜᱼᱟ, ᱪᱤᱠᱟᱛᱮ ᱟᱯᱮᱧ ᱥᱮᱵᱟ ᱫᱟᱲᱮᱭᱟᱯᱮᱭᱟ, ᱪᱤᱠᱟᱛᱮ ᱵᱤᱥᱣᱟᱹᱥᱤ ᱴᱷᱮᱱ ᱟᱨᱚ ᱢᱚᱡᱽ ᱥᱮᱵᱟᱧ ᱮᱢ ᱫᱟᱲᱮᱭᱟᱠᱚᱣᱟ, ᱪᱤᱠᱟᱛᱮ ᱤᱧ ᱢᱚᱡᱽ ᱤᱧ ᱛᱟᱦᱮᱱᱟ, ᱥᱩᱥᱛᱷᱚ ᱥᱚᱵᱚᱞ ᱤᱧ ᱛᱟᱦᱮᱱᱟ, ᱤᱧ ᱚᱱᱟ ᱯᱤᱪᱷᱮ ᱨᱮ ᱯᱚᱭᱥᱟᱧ ᱠᱷᱚᱨᱪᱟᱭᱟ, ᱡᱮᱢᱚᱱ ᱟᱯᱮ ᱚᱱᱟ, ᱟᱯᱮᱧ ᱥᱮᱵᱟ ᱫᱟᱲᱮᱭᱟᱯᱮ ᱢᱟ, ᱟᱯᱮᱧ ᱥᱤᱠᱠᱷᱟᱧ ᱮᱢ ᱫᱟᱲᱮᱭᱟᱯᱮ ᱢᱟ, ᱟᱯᱮᱧ ᱠᱮᱴᱮᱡ ᱫᱟᱲᱮᱭᱟᱯᱮ ᱢᱟ᱾ ᱟᱯᱮᱭᱟᱜ ᱯᱚᱭᱥᱟ ᱟᱯᱮᱭᱟᱜ ᱠᱟᱹᱢᱤ ᱨᱮᱜᱮ ᱞᱟᱜᱟᱜ ᱠᱟᱱᱟ, ᱟᱯᱮᱭᱟᱜ ᱥᱮᱵᱟ ᱨᱮᱜᱮ᱾ ᱟᱯᱮᱭᱟᱜ ᱯᱚᱭᱥᱟ ᱟᱯᱮᱭᱟᱜ ᱥᱮᱵᱟ ᱞᱟᱹᱜᱤᱫ ᱛᱮᱜᱮ ᱠᱷᱚᱨᱪᱟᱜ ᱠᱟᱱᱟ᱾ ᱢᱮᱱ ᱯᱮ, ᱵᱤᱥᱣᱟᱹᱥᱤ ᱱᱟᱛᱮ ᱟᱸᱡᱚᱢ ᱯᱮ, ᱟᱯᱮᱭᱟᱜ ᱯᱚᱭᱥᱟ ᱟᱯᱮᱭᱟᱜ ᱥᱮᱵᱟ ᱠᱟᱹᱢᱤ ᱨᱮᱜᱮ ᱠᱷᱚᱨᱪᱟᱜ ᱠᱟᱱᱟ᱾ ᱦᱟᱞᱮᱞᱩᱭᱟ, ᱦᱟᱞᱮᱞᱩᱭᱟ᱾ ᱟᱢᱮᱱ᱾ ᱤᱧ ᱡᱩᱫᱤ ᱨᱳᱜᱽ, ᱢᱟᱱᱮ ᱤᱧ ᱡᱩᱫᱤ ᱡᱟᱦᱟᱸ ᱨᱮ ᱱᱟᱥᱮᱱᱟᱜ ᱦᱚᱲᱢᱚ ᱥᱮᱱᱛᱮ ᱫᱩᱨᱵᱚᱞ ᱠᱟᱛᱮ ᱡᱩᱫᱤ ᱤᱧ ᱧᱩᱨ ᱛᱟᱦᱮᱸ ᱠᱚᱜᱼᱟ, ᱟᱯᱮᱭᱟᱜ ᱞᱟᱵᱷ ᱦᱩᱭᱩᱜᱼᱟ? ᱞᱟᱵᱷ ᱦᱩᱭᱩᱜ ᱛᱟᱯᱮᱭᱟ? ᱱᱚᱜᱼᱚᱭ ᱡᱮ ᱱᱩᱱ ᱜᱷᱟᱹᱲᱤᱡ ᱛᱤᱸᱜᱩ ᱠᱟᱛᱮ ᱥᱤᱠᱠᱷᱟᱧ ᱮᱢᱟ ᱯᱮ ᱠᱟᱱᱟ, ᱱᱚᱣᱟ ᱞᱟᱹᱜᱤᱫ ᱮᱱᱟᱨᱡᱤ ᱵᱟᱝ ᱫᱚᱨᱠᱟᱨᱚᱜ ᱠᱟᱱᱟ? ᱪᱮᱫ ᱯᱮ ᱢᱮᱱᱫᱟ? ᱫᱚᱨᱠᱟᱨ ᱠᱟᱱᱟ ᱥᱮ ᱵᱟᱝ ᱫᱚᱨᱠᱟᱨ ᱠᱟᱱᱟ? ᱱᱚᱣᱟ ᱞᱟᱹᱜᱤᱫ ᱛᱮ ᱯᱚᱭᱥᱟ ᱫᱚᱨᱠᱟᱨ ᱠᱟᱱᱟ ᱥᱮ ᱵᱟᱝ ᱠᱟᱱᱟ? ᱵᱟᱠᱠᱚ ᱟᱢ ᱫᱚ ᱱᱚᱱ ᱥᱴᱚᱯ ᱮᱢ ᱟᱸᱡᱚᱢ ᱮᱫᱟ, ᱥᱤᱠᱠᱷᱟᱢ ᱦᱟᱛᱟᱣ ᱮᱫᱟ, ᱚᱛᱷᱚᱪᱚ ᱮᱢᱚᱜ ᱥᱚᱢᱚᱭ ᱫᱚᱢ ᱦᱤᱥᱟᱹᱵ ᱱᱤᱠᱟᱹᱥᱟ, ᱚᱱᱟ ᱠᱷᱟᱱ ᱫᱚ ᱪᱮᱫ ᱞᱮᱠᱟ? ᱟᱹᱰᱤ ᱢᱟᱨᱟᱝ ᱵᱷᱩᱞ ᱵᱟᱝ ᱦᱩᱭᱩᱜ ᱠᱟᱱᱟ? ᱵᱟᱝ ᱦᱩᱭᱩᱜ ᱠᱟᱱᱟ? ᱤᱧ ᱪᱮᱫ ᱠᱟᱜ ᱯᱮᱭᱟ, ᱦᱩᱲᱩ ᱨᱮᱱᱟᱜ ᱦᱚᱸ ᱫᱚᱥᱚᱢᱟᱝᱥᱚ ᱮᱢᱚᱜ ᱩᱪᱤᱛ ᱠᱟᱱᱟ᱾ ᱥᱤᱢ, ᱢᱮᱨᱚᱢ, ᱢᱤᱦᱩ ᱢᱮᱱᱟᱜ ᱠᱚᱣᱟ, ᱩᱱᱠᱩ ᱯᱮ ᱟᱹᱠᱷᱨᱤᱧᱮᱫ ᱠᱚᱣᱟ, ᱰᱟᱹᱝᱨᱤ, ᱥᱩᱠᱨᱤ ᱡᱟᱦᱟᱸ ᱜᱮ, ᱚᱱᱟ ᱨᱮᱱᱟᱜ ᱦᱚᱸ ᱫᱚᱥᱚᱢᱟᱝᱥᱚ ᱮᱢᱚᱜ ᱩᱪᱤᱛ ᱠᱟᱱᱟ᱾ ᱚᱲᱟᱜ ᱨᱮ ᱟᱢ ᱯᱚᱨᱤᱵᱟᱨ ᱨᱚᱦᱚᱭ ᱟᱠᱟᱫ ᱠᱷᱟᱱ, ᱚᱱᱟ ᱨᱮᱱᱟᱜ ᱦᱚᱸ ᱫᱚᱥᱚᱢᱟᱝᱥᱚ ᱮᱢᱚᱜ ᱩᱪᱤᱛ ᱠᱟᱱᱟ᱾ ᱡᱚᱛᱚ ᱠᱤᱪᱷᱩ ᱨᱮᱱᱟᱜ ᱫᱚᱥᱚᱢᱟᱝᱥᱚ ᱮᱢᱚᱜ ᱩᱪᱤᱛ ᱠᱟᱱᱟ, ᱵᱚᱨᱚᱝ ᱫᱚᱥᱚᱢᱟᱝᱥᱚ ᱠᱷᱚᱱ ᱰᱷᱮᱨ ᱮᱢᱚᱜ ᱩᱪᱤᱛ ᱠᱟᱱᱟ, ᱚᱯᱷᱟᱨᱤᱝ ᱮᱢᱚᱜ ᱩᱪᱤᱛ ᱠᱟᱱᱟ ᱠᱷᱟᱨᱥᱟᱞᱟ ᱢᱚᱱᱮᱛᱮ᱾ ᱯᱟᱥᱴᱟᱨ ᱢᱟᱡᱷᱮ ᱥᱟᱡᱷᱮ ᱜᱤᱯᱷᱴ ᱮᱢᱟᱭ ᱩᱪᱤᱛ ᱠᱟᱱᱟ ᱠᱷᱟᱨᱥᱟᱞᱟ ᱢᱚᱱᱮᱛᱮ᱾ ᱯᱟᱥᱴᱟᱨ ᱟᱢ ᱡᱟᱦᱟᱸᱭ ᱟᱢ ᱞᱟᱹᱜᱤᱫ ᱛᱮ ᱩᱱᱟᱹᱜ ᱠᱷᱟᱴᱟᱜ ᱠᱟᱱᱟ, ᱟᱨᱮ ᱩᱱᱤ ᱯᱮᱨᱮᱡ ᱯᱩᱨᱚᱱᱮ ᱛᱟᱦᱮᱱ ᱠᱷᱟᱱ ᱫᱚ ᱟᱢ ᱨᱟᱹᱥᱠᱟᱹ ᱛᱮᱢ ᱛᱟᱦᱮᱱᱟ, ᱟᱢᱟᱜ ᱡᱤᱵᱚᱱ ᱵᱮᱱᱟᱜ ᱛᱟᱢᱟ, ᱟᱢ ᱥᱮᱨᱢᱟ ᱯᱩᱨᱤᱢ ᱪᱟᱞᱟᱜᱼᱟ, ᱟᱢᱟᱜ ᱜᱮ ᱞᱟᱵᱷ ᱦᱩᱭᱩᱜ ᱛᱟᱢᱟ᱾ ᱪᱮᱫ ᱚᱥᱩᱵᱤᱫᱷᱟ ᱠᱟᱱᱟ ᱱᱚᱰᱮ ᱫᱚ? ᱪᱮᱫ ᱚᱥᱩᱵᱤᱫᱷᱟ ᱠᱟᱱᱟ ᱢᱟ ᱞᱟᱹᱭ ᱢᱮ? ᱪᱮᱫ ᱚᱥᱩᱵᱤᱫᱷᱟ ᱠᱟᱱᱟ? ᱚᱠᱚᱭ ᱚᱱᱠᱟᱱ ᱢᱤᱫᱴᱮᱱ ᱦᱩᱪᱠᱟᱹᱱᱤ ᱯᱟᱹᱴᱤ ᱠᱚ ᱩᱰᱩᱠᱚᱜᱼᱟ ᱟᱨ ᱩᱱᱠᱩᱣᱟᱜ ᱠᱟᱛᱷᱟ ᱪᱤᱠᱟᱹ ᱛᱮᱯᱮ ᱟᱸᱡᱚᱢᱟ? ᱩᱱᱠᱩ ᱚᱠᱚᱭ ᱠᱟᱱᱟ ᱠᱚ? ᱩᱱᱠᱩ ᱪᱮᱫ ᱟᱢ ᱞᱟᱹᱜᱤᱫ ᱛᱮ 1 ᱴᱟᱠᱟ ᱦᱚᱸᱭ ᱪᱮᱫ ᱩᱭᱦᱟᱹᱨ ᱪᱤᱱᱛᱟᱹᱣ ᱠᱟᱫᱟ? ᱩᱱᱠᱩ ᱪᱮᱫ ᱟᱯᱮ ᱞᱟᱹᱜᱤᱫ ᱛᱮ ᱟᱯᱮᱭᱟᱜ ᱡᱤᱵᱚᱱ ᱵᱟᱠᱷᱨᱟ ᱛᱮ ᱡᱟᱦᱟᱸ ᱛᱤᱥ ᱠᱚ ᱩᱭᱦᱟᱹᱨ ᱪᱤᱱᱛᱟᱹᱣ ᱠᱟᱫᱟ? ᱵᱟᱠᱚ ᱩᱭᱦᱟᱹᱨ ᱪᱤᱱᱛᱟᱹᱣ ᱠᱟᱫᱟ᱾ ᱟᱢᱮᱢ ᱱᱟᱥᱚᱜ ᱠᱟᱱᱟ ᱥᱮᱢ ᱜᱩᱡᱩᱜ ᱠᱟᱱᱟ, ᱵᱟᱠᱚ ᱩᱭᱦᱟᱹᱨ ᱪᱤᱱᱛᱟᱹᱭᱟ᱾ ᱵᱮᱝᱜᱟᱞᱳᱨ ᱨᱮ ᱡᱟᱦᱟᱸᱭ ᱠᱚ ᱩᱱᱠᱩᱣᱟᱜ ᱠᱟᱛᱷᱟ ᱠᱚ ᱟᱸᱡᱚᱢ ᱞᱮᱫᱟ, ᱩᱱᱠᱩ ᱱᱤᱛᱚᱜ ᱛᱤᱱᱟᱹᱜ ᱮᱴᱠᱮᱴᱚᱬᱮ ᱨᱮ ᱢᱮᱱᱟᱜ ᱠᱚᱣᱟ, ᱚᱱᱟ ᱞᱟᱹᱜᱤᱫ ᱛᱮ ᱤᱧ ᱛᱤᱱᱟᱹᱜ ᱦᱚᱭᱨᱟᱱᱚᱜ ᱦᱩᱭᱩᱜ ᱠᱟᱱ ᱛᱤᱧᱟ, ᱚᱱᱟ ᱫᱚ ᱤᱧᱤᱧ ᱵᱟᱲᱟᱭᱟ ᱟᱨ ᱩᱱᱠᱩ ᱠᱚ ᱵᱟᱲᱟᱭᱟ᱾ ᱯᱚᱭᱥᱟ ᱯᱚᱭᱥᱟ ᱠᱟᱛᱮ ᱢᱤᱫᱴᱮᱱ ᱯᱚᱨᱤᱵᱟᱨ ᱱᱚᱝᱠᱟ ᱠᱚ ᱰᱮᱢᱮᱡᱽ ᱮᱱᱟ ᱡᱮ ᱩᱱᱠᱩ ᱚᱲᱟᱜ ᱨᱮ ᱦᱟᱺᱰᱤ ᱵᱮᱱᱟᱣ ᱠᱚ ᱮᱦᱚᱵ ᱠᱮᱫᱟ᱾ ᱡᱟᱦᱟᱸᱭ ᱛᱩᱭᱩ ᱟᱺᱰᱤᱡ ᱞᱮᱫ ᱠᱚᱣᱟ, ᱡᱟᱦᱟᱸᱭ ᱛᱩᱭᱩ ᱩᱥᱠᱟᱹᱣᱮᱫ ᱠᱚ ᱛᱟᱦᱮᱸ ᱠᱟᱱᱟ, ᱩᱱᱤ ᱛᱩᱭᱩ ᱫᱚᱭ ᱥᱟᱭᱤᱰ ᱮᱱᱟ᱾ ᱱᱤᱛ ᱫᱚ ᱩᱱᱤ ᱫᱚ ᱥᱟᱭᱤᱰ ᱮᱱᱟ᱾ ᱱᱩᱠᱩᱴᱟᱜ ᱯᱚᱨᱤᱵᱟᱨ ᱨᱮ ᱥᱚᱨᱵᱚᱱᱟᱥᱴᱚ ᱠᱟᱛᱮ ᱪᱟᱞᱟᱣ ᱮᱱᱟ᱾ ᱱᱩᱠᱩᱴᱟᱜ ᱯᱚᱨᱤᱵᱟᱨ ᱱᱤᱛ ᱫᱚ ᱵᱤᱫᱤᱱ ᱠᱩᱲᱤ ᱠᱚ ᱟᱹᱜᱩ ᱡᱚᱝᱟᱜ ᱠᱟᱱᱟ᱾ ᱱᱩᱠᱩᱴᱟᱜ ᱯᱚᱨᱤᱵᱟᱨ ᱨᱮ ᱦᱟᱺᱰᱤ ᱠᱚ ᱵᱮᱱᱟᱣ ᱮᱫᱟ᱾ ᱱᱩᱠᱩᱣᱟᱜ ᱡᱤᱵᱚᱱ ᱵᱚᱨᱵᱟᱫ ᱮᱱ ᱛᱟᱠᱚᱣᱟ, ᱱᱩᱠᱩᱣᱟᱜ ᱯᱚᱨᱤᱵᱟᱨ ᱱᱚᱥᱴᱚᱭᱮᱱ ᱛᱟᱠᱚᱣᱟ᱾ ᱚᱠᱚᱭ ᱫᱩᱠ ᱮ ᱵᱩᱡᱷᱟᱹᱣ ᱮᱫᱟ? ᱚᱠᱚᱭ ᱠᱚᱥᱴᱚᱭ ᱵᱩᱡᱷᱟᱹᱣ ᱮᱫᱟ? ᱡᱟᱦᱟᱸᱭ ᱦᱚᱲᱮ ᱠᱷᱟᱴᱟᱣ ᱞᱮᱱᱟ, ᱡᱟᱦᱟᱸᱭ ᱦᱚᱲ ᱩᱱᱠᱩ ᱞᱟᱹᱜᱤᱫ ᱛᱮ ᱥᱤᱧ ᱧᱤᱫᱟᱹ ᱢᱤᱫ ᱮ ᱛᱟᱦᱮᱸ ᱠᱟᱱᱟ, ᱡᱟᱦᱟᱸᱭ ᱦᱚᱲ ᱩᱱᱠᱩ ᱡᱚᱛᱚ ᱜᱷᱟᱹᱲᱤᱡ ᱯᱷᱳᱱ ᱛᱮ ᱠᱟᱣᱩᱱᱥᱮᱞᱤᱝ ᱮᱫ ᱠᱚ ᱛᱟᱦᱮᱸ ᱠᱟᱱᱟ, ᱩᱱᱤ ᱦᱚᱲ ᱠᱚᱥᱴᱚᱭ ᱵᱩᱡᱷᱟᱹᱣ ᱮᱫᱟ᱾ ᱩᱱᱤᱭᱟᱜ ᱫᱚ ᱪᱮᱫ? ᱛᱩᱭᱩ ᱦᱮᱡ ᱮᱱᱟᱭ, ᱵᱤᱲᱜᱟᱹᱣ ᱦᱚᱴᱚ ᱠᱟᱛᱮ ᱪᱟᱞᱟᱣ ᱮᱱᱟᱭ, ᱥᱟᱭᱤᱰ ᱮᱱᱟᱭ᱾ ᱩᱱᱠᱩ ᱠᱚ ᱵᱚᱨᱵᱟᱫᱚᱜ ᱠᱟᱱᱟ ᱥᱮ ᱱᱟᱥᱚᱜ ᱠᱟᱱᱟ ᱥᱮ ᱪᱤᱠᱟᱹᱜ ᱠᱟᱱᱟ, ᱩᱱᱤᱭᱟᱜ ᱫᱚ ᱡᱟᱦᱟᱱᱟᱜ ᱴᱮᱱᱥᱚᱱ ᱢᱮᱱᱟᱜ ᱛᱟᱭᱟ, ᱡᱟᱦᱟᱱᱟᱜ ᱠᱚᱥᱴᱚ ᱢᱮᱱᱟᱜ ᱛᱟᱭᱟ, ᱚᱱᱟ ᱞᱟᱹᱜᱤᱫ ᱛᱮ ᱪᱤᱱᱛᱟᱹᱜ ᱠᱟᱱᱟ, ᱩᱱᱠᱩ ᱞᱟᱹᱜᱤᱫ ᱛᱮ ᱯᱨᱟᱨᱛᱷᱚᱱᱟᱭᱮᱫᱟ, ᱥᱮ ᱩᱱᱠᱩ 10 ᱴᱟᱠᱟ ᱮᱢ ᱠᱟᱛᱮ ᱜᱚᱲᱚ ᱟᱠᱚᱣᱟ? ᱵᱟᱝᱟ᱾ ᱢᱤᱢᱤᱫ ᱡᱚᱠᱷᱚᱱ ᱟᱹᱲᱤᱥ ᱦᱚᱸ ᱦᱤᱡᱩᱜᱼᱟ ᱢᱚᱱᱮᱨᱮ, ᱨᱟᱜ ᱦᱚᱸ ᱦᱤᱡᱩᱜᱼᱟ ᱤᱧᱟᱹᱜ, ᱚᱱᱟ ᱠᱚ ᱵᱤᱥᱚᱭ ᱟᱸᱡᱚᱢ ᱞᱮᱠᱷᱟᱱ᱾ ᱠᱩᱢᱟᱨ ᱛᱟᱠᱚ, ᱦᱤᱨᱟ ᱛᱟᱠᱚ, ᱟᱢᱚᱱ ᱛᱟᱠᱚ, ᱨᱩᱵᱮᱱ ᱛᱟᱠᱚ, ᱱᱩᱠᱩ ᱠᱚ ᱵᱟᱲᱟᱭᱟ, ᱯᱨᱤᱭᱟ ᱛᱟᱠᱚ, ᱡᱮ ᱢᱤᱫ ᱡᱚᱠᱷᱚᱱ ᱞᱚᱠᱰᱟᱣᱩᱱ ᱡᱚᱠᱷᱟᱡ ᱫᱤᱯᱚᱠ ᱛᱟᱠᱚ ᱱᱚᱣᱟ ᱥᱟᱹᱨᱤ ᱥᱤᱨᱠᱟᱹ ᱯᱟᱥᱱᱟᱣ ᱞᱟᱹᱜᱤᱫ ᱛᱮ ᱪᱮᱫ ᱞᱮᱠᱟ ᱠᱷᱟᱴᱟᱣ ᱤᱧᱤᱧ ᱠᱷᱟᱴᱟᱣ ᱟᱠᱟᱱ ᱛᱟᱦᱮᱸ ᱠᱟᱱᱟ᱾ ᱨᱮᱭᱟᱲ ᱫᱤᱱ ᱠᱳᱱᱳ ᱴᱟᱭᱤᱢ ᱨᱮᱱᱟᱜ ᱜᱮᱭᱟᱱ ᱵᱟᱝ ᱛᱟᱦᱮᱸ ᱠᱟᱱᱟ᱾ ᱜᱷᱟᱹᱲᱤ ᱜᱷᱟᱹᱲᱤ ᱱᱤᱛ ᱜᱮ ᱰᱤᱥᱤᱥᱚᱱ ᱴᱟᱴᱠᱟ ᱢᱟᱭᱤᱱᱰ ᱨᱮ ᱦᱮᱡ ᱜᱚᱫᱚᱜᱼᱟ, ᱪᱟᱞᱟᱜ ᱦᱩᱭᱩᱜᱼᱟ, ᱪᱚᱞᱚ᱾ ᱱᱩᱠᱩ ᱢᱮᱛᱟ ᱠᱚᱣᱟ, "ᱮᱭ ᱪᱚᱞᱚ, ᱨᱮᱰᱤ ᱯᱮ, ᱠᱟᱹᱢᱤ ᱟᱞᱚᱯᱮ ᱪᱟᱞᱟᱜᱼᱟ᱾" ᱨᱮᱰᱤ ᱜᱚᱫᱚᱜ ᱟᱠᱚ, ᱵᱟᱭᱤᱠ ᱞᱮ ᱥᱟᱵ ᱠᱮᱫᱟ, ᱚᱱᱟ ᱨᱮᱭᱟᱲ ᱨᱮ ᱥᱟᱭ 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 ᱛᱮ ᱫᱷᱟᱣ ᱫᱷᱟᱣ ᱛᱮ ᱥᱮᱴᱮᱨ᱾ ᱟᱛᱳ ᱟᱛᱳ ᱨᱮ ᱪᱟᱞᱟᱣ ᱠᱟᱛᱮ ᱥᱩᱥᱚᱢᱟᱪᱟᱨ ᱯᱨᱚᱪᱟᱨ᱾ ᱚᱸᱰᱮ ᱢᱤᱢᱤᱫᱴᱮᱡ ᱯᱷᱳᱴᱳ ᱤᱧ ᱴᱷᱮᱱ ᱢᱮᱱᱟᱜᱼᱟ, ᱯᱮ ᱧᱮᱞᱟ᱾ ᱦᱮᱸ, ᱠᱩᱢᱟᱨ ᱛᱟᱹᱠᱤᱱᱟᱜ ᱚᱲᱟᱜ ᱨᱮ ᱵᱟᱦᱨᱮ ᱨᱮ ᱫᱩᱲᱩᱵ ᱠᱟᱛᱮ, ᱯᱤᱪᱷᱚᱲ ᱩᱭᱩ ᱠᱟᱛᱮ ᱱᱚᱝᱠᱟᱭ ᱫᱩᱲᱩᱵ ᱟᱠᱟᱱᱟ, ᱫᱟᱹᱛᱟᱹᱱᱤᱜ ᱠᱟᱹᱱᱟᱹᱧ, ᱩᱱ ᱡᱚᱠᱷᱟᱡ ᱦᱚᱸ ᱵᱟᱠᱚ ᱥᱤᱠᱷᱟᱹᱧ ᱮᱢᱟ ᱠᱚ ᱠᱟᱱᱟ, ᱩᱱ ᱡᱚᱠᱷᱟᱡ ᱦᱚᱸ ᱠᱮᱴᱮᱡ ᱮᱫ ᱠᱚᱣᱟᱹᱧ, ᱩᱱ ᱡᱚᱠᱷᱟᱡ ᱦᱚᱸ ᱵᱟᱠᱚ ᱨᱚᱲ ᱟᱠᱚ ᱠᱟᱱᱟ᱾ ᱪᱮᱫ ᱠᱷᱟᱹᱛᱤᱨ ᱛᱮ? ᱵᱤᱥᱣᱟᱥᱤ ᱠᱮᱴᱮᱡ ᱠᱚ ᱞᱟᱹᱜᱤᱫ ᱛᱮ, ᱪᱮᱫᱟᱜ ᱩᱱᱟᱹᱜ ᱤᱧ ᱠᱷᱟᱴᱟᱜ ᱠᱟᱱᱟ? ᱪᱮᱫᱟᱜ ᱩᱱᱟᱹᱜ ᱤᱧ ᱪᱤᱱᱛᱟᱹᱭᱮᱫᱟ? ᱵᱤᱥᱣᱟᱥᱤ ᱠᱮᱴᱮᱡ ᱠᱚ ᱞᱟᱹᱜᱤᱫ ᱛᱮ᱾ ᱪᱮᱫᱟᱜ ᱤᱧ ᱛᱮᱦᱮᱧ ᱱᱚᱰᱮ ᱢᱤᱴᱤᱝ ᱤᱧ ᱫᱚᱦᱚ ᱠᱮᱫᱟ? ᱟᱯᱮ ᱠᱮᱴᱮᱡ ᱯᱮ ᱞᱟᱹᱜᱤᱫ ᱛᱮ᱾ ᱪᱮᱫᱟᱜ ᱱᱩᱱ ᱜᱷᱟᱹᱲᱤᱡ ᱱᱩᱱᱟᱹᱜ ᱠᱚᱥᱴᱚ ᱠᱟᱛᱮ ᱵᱟᱠᱠᱚ ᱥᱤᱠᱷᱟᱹᱧ ᱮᱢᱟ ᱯᱮ ᱠᱟᱱᱟ? ᱵᱟᱝ ᱡᱚᱢ ᱠᱟᱛᱮ, ᱵᱟᱝ ᱛᱮᱛᱟᱝ ᱠᱟᱛᱷᱟ ᱵᱟᱝ ᱩᱭᱦᱟᱹᱨ ᱠᱟᱛᱮ, ᱤᱧ ᱡᱩᱥ ᱧᱩ ᱥᱟᱱᱟ ᱞᱤᱫᱤᱧᱟ, ᱚᱱᱟ ᱵᱟᱹᱧ ᱢᱮᱛᱟᱫ ᱠᱚᱣᱟ ᱟᱹᱜᱩᱭ ᱯᱮ᱾ ᱪᱟ ᱧᱩ ᱥᱟᱱᱟᱧ ᱠᱟᱱᱟ, ᱚᱱᱟ ᱵᱟᱹᱧ ᱢᱮᱱᱫᱟ ᱟᱹᱜᱩᱭ ᱯᱮ᱾ ᱤᱧ ᱠᱚᱱᱴᱤᱱᱤᱭᱩ ᱵᱟᱠᱠᱚᱧ ᱨᱚᱲ ᱤᱫᱤᱭᱮᱫᱟ, ᱵᱟᱠᱠᱚ, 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 ᱵᱟᱠᱠᱚ᱾ ᱪᱮᱫᱟᱜ? ᱟᱯᱮ ᱠᱮᱴᱮᱡ ᱯᱮ ᱞᱟᱹᱜᱤᱫ ᱛᱮ, ᱟᱯᱮ ᱥᱤᱠᱷᱟᱹ ᱮᱢᱟ ᱯᱮ ᱞᱟᱹᱜᱤᱫ ᱛᱮ᱾ ᱤᱧ ᱮᱢᱟᱹᱧ ᱞᱟᱹᱜᱤᱫ ᱛᱮ ᱟᱯᱮ ᱯᱮ ᱦᱤᱥᱟᱹᱵ ᱱᱤᱠᱟᱹᱥᱟ᱾ ᱦᱤᱥᱟᱹᱵ ᱱᱤᱠᱟᱹᱥᱟ ᱯᱮ᱾ ᱩᱱᱠᱩ ᱛᱩᱭᱩᱣᱟᱜ ᱠᱟᱛᱷᱟ ᱯᱮ ᱟᱸᱡᱚᱢᱟ? ᱛᱤᱱᱟᱹᱜ ᱦᱟᱦᱟᱲᱟ ᱠᱟᱛᱷᱟ ᱱᱚᱣᱟ ᱫᱚ᱾ ᱦᱟᱞᱮᱞᱩᱭᱟ᱾ ᱤᱧ ᱱᱚᱝᱠᱟ ᱮᱱᱟᱨᱡᱮᱴᱤᱠ ᱛᱟᱦᱮᱱ ᱞᱟᱹᱜᱤᱫ ᱛᱮ ᱤᱧ ᱪᱟᱸᱫᱚ ᱨᱮ ᱤᱧᱟᱹᱜ ᱦᱚᱲᱢᱚ ᱯᱤᱪᱷᱟᱹ ᱨᱮ, ᱤᱧᱟᱹᱜ ᱡᱚᱢ ᱧᱩ, ᱤᱧᱟᱹᱜ ᱱᱚᱝᱠᱟ ᱫᱟᱠᱟ ᱩᱛᱩ ᱡᱚᱢ ᱵᱟᱫ ᱠᱟᱛᱮ 10-15 ᱦᱟᱡᱟᱨ ᱴᱟᱠᱟ ᱤᱧᱟᱹᱜ ᱦᱚᱲᱢᱚ ᱯᱤᱪᱷᱟᱹ ᱨᱮ ᱠᱷᱚᱨᱪᱟ ᱫᱚᱨᱠᱟᱨ ᱠᱟᱱᱟ, ᱛᱚᱵᱮ ᱤᱧ ᱱᱚᱝᱠᱟ ᱡᱚᱛᱚ ᱫᱤᱱ ᱯᱮ ᱧᱮᱞᱤᱧᱟ᱾ ᱛᱚᱵᱮ ᱤᱧ ᱱᱚᱝᱠᱟ ᱡᱚᱛᱚ ᱫᱤᱱ ᱯᱮ ᱧᱮᱞᱤᱧᱟ᱾ ᱡᱟᱦᱟᱸᱭ ᱠᱚ ᱤᱧ ᱥᱟᱞᱟᱜ ᱠᱞᱳᱡᱽ ᱯᱮ ᱢᱮᱥᱟᱣ ᱠᱟᱱᱟ, ᱩᱱᱠᱩ ᱠᱚ ᱱᱚᱣᱟ ᱦᱤᱥᱟᱹᱵ ᱠᱟᱛᱷᱟ ᱯᱮ ᱵᱩᱡᱽ ᱫᱟᱲᱮᱭᱟᱜ ᱠᱟᱱᱟ, ᱵᱟᱲᱟᱭ ᱫᱟᱲᱮᱭᱟᱜ ᱠᱟᱱᱟ᱾ ᱢᱮᱱᱠᱷᱟᱱ ᱤᱧ ᱠᱷᱚᱨᱪᱟ ᱫᱟᱲᱮᱭᱟᱜᱼᱟ? ᱫᱟᱲᱮᱭᱟᱜ ᱟᱹᱧ, ᱡᱩᱫᱤ ᱵᱤᱥᱣᱟᱥᱤ ᱯᱮ ᱰᱤᱥᱤᱥᱚᱱᱟ ᱡᱮ ᱵᱟᱝ, ᱟᱞᱮ ᱫᱚ ᱟᱞᱮᱨᱮᱱ ᱯᱟᱥᱴᱟᱨ ᱚᱱᱠᱟ ᱞᱮ ᱫᱚᱦᱚᱭᱮᱭᱟ᱾ ᱟᱨᱮ ᱨᱟᱹᱥᱠᱟᱹ ᱯᱮ ᱡᱮ ᱟᱯᱮᱨᱮᱱ ᱯᱟᱥᱴᱟᱨ 3-4 ᱜᱷᱚᱱᱴᱟ ᱠᱚᱱᱴᱤᱱᱤᱭᱩ ᱛᱤᱸᱜᱩ ᱠᱟᱛᱮ ᱯᱨᱚᱪᱟᱨ ᱫᱟᱲᱮᱭᱟᱜ ᱠᱟᱱᱟ᱾ ᱚᱠᱚᱭᱴᱟᱜ ᱱᱚᱝᱠᱟ, ᱚᱠᱚᱭ ᱨᱮᱱ ᱢᱚᱱᱰᱚᱞᱤ ᱨᱮ ᱱᱚᱝᱠᱟ ᱯᱟᱥᱴᱟᱨ ᱢᱮᱱᱟᱭᱟ, ᱱᱚᱝᱠᱟ 3-4 ᱜᱷᱚᱱᱴᱟ ᱠᱚᱱᱴᱤᱱᱤᱭᱩ ᱛᱤᱸᱜᱩ ᱠᱟᱛᱮ ᱯᱨᱚᱪᱟᱨ ᱮᱫᱟ? ᱫᱩ ᱯᱟᱱᱛᱮ ᱠᱚᱯᱮ᱾ ᱨᱟᱹᱥᱠᱟᱹ ᱠᱟᱛᱷᱟ ᱠᱟᱱᱟ ᱥᱮ ᱵᱟᱝ ᱠᱟᱱᱟ? ᱜᱚᱨᱵᱚ ᱨᱮᱱᱟᱜ ᱠᱟᱛᱷᱟ ᱠᱟᱱᱟ ᱥᱮ ᱵᱟᱝ ᱠᱟᱱᱟ? ᱟᱛᱢᱤᱠ ᱵᱟᱵᱟ ᱯᱮ ᱢᱤᱛᱟᱹᱧ ᱠᱟᱱᱟ ᱛᱚ, ᱟᱯᱮᱨᱮᱱ ᱵᱟᱵᱟ ᱡᱩᱫᱤ ᱱᱚᱝᱠᱟ ᱠᱮᱴᱮᱡ ᱛᱟᱦᱮᱸ ᱠᱟᱱᱟ, ᱚᱱᱟ ᱛᱟᱦᱮᱸ, ᱟᱯᱮᱨᱮᱱ ᱵᱟᱵᱟ ᱡᱩᱫᱤ ᱱᱚᱝᱠᱟ ᱠᱮᱴᱮᱡ ᱛᱟᱦᱮᱱᱟ, ᱚᱱᱟ ᱫᱚ ᱟᱯᱮ ᱞᱟᱹᱜᱤᱫ ᱛᱮ ᱨᱟᱹᱥᱠᱟᱹ ᱨᱮᱱᱟᱜ ᱠᱟᱛᱷᱟ ᱥᱮ ᱫᱩᱠᱚᱜ ᱨᱮᱱᱟᱜ ᱠᱟᱛᱷᱟ? ᱦᱤᱝᱥᱟᱹ ᱨᱮᱭᱟᱜ ᱠᱟᱛᱷᱟ? ᱦᱤᱝᱥᱟᱹ ᱨᱮᱭᱟᱜ ᱠᱟᱛᱷᱟ? ᱨᱟᱹᱥᱠᱟᱹ ᱨᱮᱱᱟᱜ ᱠᱟᱛᱷᱟ᱾ ᱟᱯᱮᱨᱮᱱ ᱵᱟᱵᱟ ᱯᱷᱤᱴ ᱯᱷᱟᱴ ᱮ ᱛᱟᱦᱮᱱᱟ, ᱟᱯᱮᱨᱮᱱ ᱵᱟᱵᱟ ᱥᱢᱟᱨᱴ ᱮ ᱛᱟᱦᱮᱱᱟ, ᱟᱯᱮᱨᱮᱱ ᱵᱟᱵᱟ ᱮᱱᱟᱨᱡᱮᱴᱤᱠ ᱮ ᱛᱟᱦᱮᱱᱟ, ᱫᱚᱱ ᱵᱟᱲᱟᱭᱟ, ᱯᱨᱚᱪᱟᱨᱟᱭ, ᱨᱟᱹᱥᱠᱟᱹ ᱥᱟᱞᱟᱜ ᱛᱮ, ᱪᱮᱞᱮᱧᱡᱽ ᱥᱟᱞᱟᱜ ᱛᱮ ᱵᱟᱠᱚ ᱯᱨᱚᱪᱟᱨᱟ᱾ ᱮᱠᱫᱚᱢ ᱢᱤᱫᱴᱮᱱ ᱡᱟᱦᱟᱸᱭ ᱜᱮ ᱢᱤᱫᱴᱮᱱ ᱮᱴᱟᱜ ᱵᱤᱥᱣᱟᱥᱤ ᱟᱢ ᱪᱮᱞᱮᱧᱡᱽ ᱥᱟᱞᱟᱜ ᱛᱮ ᱱᱚᱰᱮᱢ ᱟᱹᱜᱩ ᱫᱟᱲᱮᱣᱟᱭᱟ ᱟᱨᱮᱢ ᱩᱫᱩᱜ ᱫᱟᱲᱮᱣᱟᱭᱟ, "ᱦᱤᱡᱩᱜ ᱢᱮ ᱫᱮᱞᱟ, ᱩᱫᱩᱜ ᱟᱢ ᱠᱟᱹᱱᱟᱹᱧ, ᱧᱮᱞᱮ ᱢᱮ᱾" ᱟᱢ ᱪᱮᱞᱮᱧᱡᱽ ᱥᱟᱞᱟᱜ ᱛᱮ, ᱟᱨ ᱩᱱᱤ ᱡᱩᱫᱤᱢ ᱟᱹᱜᱩᱭᱮᱭᱟ ᱥᱮ, ᱚᱸᱰᱮ ᱟᱢᱟᱜ ᱵᱚᱦᱚᱜ ᱵᱟᱝ ᱛᱤᱨᱩᱵᱚᱜ ᱛᱟᱢᱟ᱾ ᱪᱮᱫᱟᱜ ᱥᱮ ᱟᱢ ᱚᱠᱟ ᱞᱮᱠᱟᱢ ᱨᱚᱲ ᱠᱟᱫᱟ ᱩᱱᱤ ᱴᱷᱮᱱ, ᱚᱱᱠᱟ ᱦᱮᱡ ᱠᱟᱛᱮ ᱚᱱᱠᱟ ᱜᱮ ᱩᱱᱤ ᱫᱚᱭ ᱧᱮᱞ ᱧᱟᱢᱟ᱾ ᱚᱱᱠᱟ ᱜᱮ ᱩᱱᱤ ᱱᱚᱰᱮᱭ ᱧᱮᱞ ᱧᱟᱢᱟ᱾ ᱢᱮᱱᱠᱷᱟᱱ ᱮᱴᱟᱜ ᱨᱮᱫᱚ ᱚᱱᱟ ᱡᱤᱱᱤᱥ ᱫᱚ ᱵᱟᱹᱱᱩᱜᱼᱟ᱾ ᱢᱤᱫᱴᱮᱱ ᱛᱩᱭᱩ ᱨᱮᱱ ᱵᱟᱹᱦᱩ ᱢᱤᱫ ᱫᱤᱱᱮ ᱯᱷᱳᱱ ᱟᱹᱫᱤᱧᱟ, ᱢᱮᱱ, ᱚᱠᱚᱭ ᱪᱚ ᱦᱚᱲᱮ ᱢᱮᱛᱟ ᱠᱚ ᱠᱟᱱᱟ, ᱮᱴᱟᱜ ᱠᱷᱨᱤᱥᱴᱟᱱ ᱠᱚ ᱢᱮᱛᱟ ᱠᱚ ᱠᱟᱱᱟ, "ᱟᱞᱮ ᱨᱮᱱ ᱯᱟᱥᱴᱟᱨ ᱫᱚ", ᱢᱟᱱᱮ ᱤᱧ ᱤᱫᱤ ᱠᱟᱛᱮ, ᱤᱧ ᱵᱟᱠᱷᱨᱟ ᱛᱮ ᱢᱮᱛᱟ ᱠᱚ ᱠᱟᱱᱟ, "ᱟᱞᱮ ᱨᱮᱱ ᱯᱟᱥᱴᱟᱨ ᱫᱚ ᱟᱹᱰᱤ ᱱᱚᱝᱠᱟᱱᱟ, ᱟᱹᱰᱤ ᱢᱚᱡᱽ ᱵᱟᱠᱠᱚᱭ ᱢᱮᱱᱟ, ᱟᱹᱰᱤ ᱱᱚᱝᱠᱟ, ᱟᱹᱰᱤ ᱦᱟᱱᱠᱟ, ᱟᱢ ᱫᱚ ᱢᱤᱫ ᱫᱷᱟᱣ ᱩᱱᱤᱭᱟᱜ ᱵᱟᱠᱠᱚᱢ ᱟᱸᱡᱚᱢᱟ ᱥᱮ, ᱟᱢᱟᱜ ᱡᱤᱵᱚᱱ ᱵᱚᱫᱚᱞ ᱩᱛᱟᱹᱨᱚᱜ ᱛᱟᱢᱟ, ᱟᱢᱟᱜ ᱱᱚᱝᱠᱟᱜ ᱛᱟᱢᱟ, ᱦᱟᱱᱠᱟᱜ ᱛᱟᱢᱟ", ᱚᱱᱠᱟ ᱤᱧᱮ ᱯᱷᱳᱱ ᱠᱟᱣᱫᱤᱧᱟ᱾ ᱟᱨ ᱩᱱᱤ ᱚᱱᱠᱟᱭ ᱞᱟᱹᱭ ᱠᱟᱣᱫᱮᱭᱟ, ᱟᱨ ᱤᱧ ᱴᱷᱮᱱ ᱯᱷᱳᱱ ᱠᱟᱛᱮ ᱩᱱᱤ ᱥᱟᱶ ᱨᱚᱯᱚᱲ ᱦᱚᱪᱚᱧ ᱠᱟᱱᱟ᱾ ᱤᱧ ᱢᱚᱱᱮ ᱢᱚᱱᱮ ᱛᱤᱧ ᱩᱭᱦᱟᱹᱨ ᱫᱟ, ᱟᱢ ᱡᱟᱢᱟᱭ ᱫᱚ ᱟᱹᱰᱤ ᱢᱟᱨᱟᱝ ᱛᱩᱭᱩ ᱠᱟᱱᱟᱭ, ᱢᱮᱱᱠᱷᱟᱱ ᱫᱚ ᱟᱢ ᱡᱟᱦᱳᱠ ᱚᱱᱟ ᱵᱩᱫᱽᱫᱷᱤ ᱢᱮᱱᱟᱜ ᱛᱟᱢᱟ, ᱢᱮᱱᱠᱷᱟᱱ ᱟᱢ ᱦᱚᱸ ᱪᱮᱫ ᱜᱮ ᱵᱟᱢ ᱪᱤᱠᱟᱹ ᱫᱟᱲᱮᱭᱟᱜᱼᱟ, ᱪᱮᱫᱟᱜ ᱥᱮ ᱟᱢ ᱫᱚ ᱩᱱᱤ ᱨᱮᱱ ᱮᱨᱟ ᱠᱟᱱᱟᱢ᱾ ᱩᱱᱤ ᱡᱟᱦᱟᱸ ᱥᱮᱫ ᱪᱟᱞᱟᱜ, ᱟᱢ ᱫᱚ ᱚᱱᱛᱮ ᱜᱮ ᱜᱚᱦᱚᱲᱚᱜ ᱦᱩᱭᱩᱜ ᱛᱟᱢᱟ᱾ ᱚᱠᱟ ᱥᱮᱫ ᱵᱚᱦᱚᱜ ᱪᱟᱞᱟᱜ, ᱚᱱᱛᱮ ᱜᱮ᱾ ᱟᱢᱟᱜ ᱢᱚᱱᱮ ᱨᱮ ᱚᱱᱟ ᱫᱩᱞᱟᱹᱲ, ᱚᱱᱟ ᱤᱭᱟᱹ, ᱚᱱᱟ ᱜᱩᱨᱩᱛᱛᱚ ᱛᱟᱦᱮᱸ ᱠᱟᱛᱮ ᱨᱮᱦᱚᱸ ᱟᱢ ᱪᱮᱫ ᱜᱮ ᱵᱟᱢ ᱪᱤᱠᱟᱹ ᱫᱟᱲᱮᱭᱟᱜᱼᱟ, ᱪᱮᱫᱟᱜ ᱥᱮ ᱟᱢ ᱫᱚ ᱩᱱᱤ ᱨᱮᱱ ᱮᱨᱟ ᱠᱟᱱᱟᱢ᱾ ᱢᱚᱱᱮ ᱢᱚᱱᱮ ᱛᱤᱧ ᱢᱮᱱ ᱠᱮᱫᱟ, ᱤᱧ ᱫᱚ ᱵᱟᱹᱧ ᱢᱮᱛᱟ ᱫᱮᱭᱟ᱾ ᱢᱮᱱᱠᱷᱟᱱ ᱯᱨᱚᱵᱷᱩᱣᱟᱜ ᱥᱟᱨᱦᱟᱣ ᱦᱩᱭᱩᱜ ᱢᱟ, ᱡᱟᱦᱟᱸᱭ ᱠᱚ ᱥᱟᱢᱤ ᱥᱛᱨᱤ ᱢᱤᱫ ᱥᱟᱶᱛᱮ ᱥᱟᱹᱨᱤ ᱥᱤᱠᱷᱟᱹ ᱨᱮ ᱤᱧ ᱥᱟᱶᱛᱮ ᱢᱮᱱᱟᱜ ᱯᱮᱭᱟ᱾ ᱯᱨᱚᱵᱷᱩᱣᱟᱜ ᱥᱟᱨᱦᱟᱣ ᱦᱩᱭᱩᱜ ᱢᱟ᱾ ᱚᱱᱛᱚᱛᱚ ᱟᱯᱮ ᱫᱚ ᱵᱟᱝ ᱚᱱᱠᱟ ᱦᱩᱭᱩᱜ ᱛᱟᱯᱮᱭᱟ᱾ ᱦᱟᱞᱮᱞᱩᱭᱟ᱾ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱤᱵᱚᱱ ᱨᱮ ᱡᱟᱦᱟᱸ ᱥᱤᱠᱠᱷᱟ ᱯᱮ ᱧᱟᱢ ᱮᱫᱟ, ᱱᱚᱣᱟ ᱥᱤᱠᱠᱷᱟ ᱟᱞᱚᱯᱮ ᱦᱤᱲᱤᱧᱟ, ᱛᱤᱥ ᱜᱮ ᱥᱟᱵ ᱫᱚᱦᱚ ᱠᱟᱜ ᱯᱮ ᱠᱮᱴᱮᱡ ᱥᱟᱞᱟᱜ ᱛᱮ᱾ ᱱᱚᱣᱟ ᱥᱤᱠᱠᱷᱟ ᱟᱞᱚᱯᱮ ᱦᱤᱲᱤᱧᱟ, ᱱᱚᱣᱟ ᱥᱤᱠᱠᱷᱟ ᱥᱟᱵ ᱫᱚᱦᱚ ᱠᱟᱜ ᱯᱮ, ᱯᱨᱚᱠᱨᱤᱛᱚ ᱥᱤᱠᱠᱷᱟ ᱨᱮ ᱛᱟᱲᱟᱢ ᱯᱮ᱾ ᱫᱚᱥᱚᱢᱟᱝᱥᱚ ᱮᱢᱚᱜ ᱨᱮ ᱛᱤᱥ ᱜᱮ ᱟᱞᱚᱯᱮ ᱯᱟᱹᱪᱩᱜᱼᱟ, ᱚᱯᱷᱟᱨᱤᱝ ᱜᱤᱯᱷᱴ ᱮᱢᱚᱜ ᱨᱮ ᱟᱞᱚᱯᱮ ᱯᱟᱹᱪᱩᱜᱼᱟ᱾ ᱤᱧ ᱜᱮᱨᱮᱱᱴᱤ ᱮᱢᱟ ᱯᱮ ᱠᱟᱱᱟ, ᱵᱟᱯᱮ ᱚᱵᱷᱟᱵᱚᱜᱼᱟ᱾ ᱵᱚᱨᱚᱝ ᱟᱢ ᱫᱤᱱ ᱯᱨᱚᱛᱤᱫᱤᱱ ᱟᱢᱟᱜ ᱯᱚᱨᱤᱵᱟᱨ ᱨᱮ, ᱟᱢᱟᱜ ᱡᱤᱵᱚᱱ ᱨᱮ ᱤᱥᱚᱨᱟᱜ ᱟᱥᱤᱨᱵᱟᱫᱽ ᱟᱢᱮᱢ ᱧᱮᱞ ᱤᱫᱤᱭᱟ, ᱟᱢᱟᱜ ᱡᱚᱛᱚᱣᱟᱜ ᱵᱚᱫᱚᱞ ᱤᱫᱤᱜᱼᱟ᱾ ᱡᱟᱦᱟᱸᱭ ᱛᱩᱭᱩ ᱜᱮ ᱡᱟᱦᱟᱸ ᱛᱤᱱᱟᱹᱜ ᱱᱮᱜᱮᱴᱤᱵᱷ ᱠᱟᱛᱷᱟ ᱠᱚ ᱨᱚᱲ ᱪᱚ, ᱥᱟᱯᱷᱟ ᱥᱟᱹᱯᱷᱤ ᱟᱯᱮ ᱫᱚ ᱢᱮᱛᱟ ᱠᱚᱯᱮ, ᱥᱟᱯᱷᱟ ᱥᱟᱹᱯᱷᱤ ᱢᱤᱫᱴᱮᱡ ᱠᱟᱛᱷᱟ ᱢᱮᱛᱟ ᱠᱚᱯᱮ ᱡᱮ ᱟᱞᱮ ᱫᱚ ᱟᱞᱮᱨᱮᱱ ᱟᱛᱢᱤᱠ ᱵᱟᱵᱟ ᱵᱤᱨᱩᱫᱽ ᱨᱮ ᱡᱟᱦᱟᱱᱟᱜ ᱠᱟᱛᱷᱟ ᱟᱞᱮ ᱫᱚ ᱵᱟᱞᱮ ᱟᱸᱡᱚᱢᱟ, ᱵᱟᱞᱮ ᱟᱸᱡᱚᱢᱟ᱾ ᱦᱮᱞᱳ, ᱢᱮᱱ ᱯᱮ, ᱵᱟᱞᱮ ᱟᱸᱡᱚᱢᱟ, ᱵᱟᱞᱮ ᱟᱸᱡᱚᱢᱟ᱾ ᱵᱟᱥ᱾ ᱮᱴᱟᱜ ᱠᱟᱛᱷᱟ ᱨᱚᱲ ᱯᱮ, ᱮᱴᱟᱜ ᱟᱛᱳ ᱴᱚᱞᱟ ᱨᱮᱱ ᱠᱟᱱᱟᱢ, ᱮᱴᱟᱜ ᱠᱟᱛᱷᱟ ᱢᱮᱱ ᱢᱮ, ᱴᱷᱤᱠ ᱜᱮᱭᱟ, ᱢᱮᱱᱠᱷᱟᱱ ᱚᱱᱟ ᱠᱚ ᱵᱤᱥᱚᱭ ᱤᱫᱤ ᱠᱟᱛᱮ ᱫᱚ, ᱥᱟᱹᱨᱤ ᱥᱤᱠᱠᱷᱟ ᱵᱤᱥᱚᱭ ᱛᱮ, ᱥᱮ ᱟᱞᱮᱨᱮᱱ ᱟᱛᱢᱤᱠ ᱯᱤᱛᱟ ᱤᱫᱤ ᱠᱟᱛᱮ, ᱚᱱᱟ ᱠᱚᱫᱚ ᱟᱞᱮ ᱦᱚᱸᱞᱮ ᱪᱤᱱᱦᱟᱹᱣ ᱠᱮᱫᱮᱭᱟ, ᱩᱱᱤ ᱫᱚ ᱟᱞᱮ ᱦᱚᱸᱞᱮ ᱵᱟᱲᱟᱭ ᱠᱟᱫᱮᱭᱟ᱾ ᱟᱢ ᱠᱷᱚᱱ ᱰᱷᱮᱨ ᱫᱚ ᱟᱞᱮ ᱞᱮ ᱵᱟᱲᱟᱭ ᱠᱮᱫᱮᱭᱟ, ᱪᱮᱫᱟᱜ ᱥᱮ ᱟᱞᱮ ᱫᱚ ᱨᱮᱜᱩᱞᱟᱨ ᱩᱱᱤ ᱴᱷᱮᱱ ᱨᱮ ᱵᱟᱠᱠᱚ ᱞᱮ ᱟᱸᱡᱚᱢ ᱮᱫᱟ᱾ ᱵᱟᱯᱮ ᱪᱤᱱᱦᱟᱹᱣ ᱠᱟᱫᱤᱧᱟ? ᱦᱮᱞᱳ, ᱦᱟᱞᱮᱞᱩᱭᱟ᱾ ᱩᱱᱠᱩ ᱛᱩᱭᱩ ᱠᱚ ᱠᱷᱚᱱ ᱟᱯᱮ ᱰᱷᱮᱨ ᱵᱟᱯᱮ ᱪᱤᱱᱦᱟᱹᱣ ᱠᱤᱫᱤᱧᱟ? ᱥᱮ ᱩᱱᱠᱩ ᱰᱷᱮᱨ ᱠᱚ ᱪᱤᱱᱦᱟᱹᱣ ᱠᱤᱫᱤᱧᱟ? ᱢᱮᱱ ᱯᱮ, ᱚᱠᱚᱭ ᱰᱷᱮᱨ ᱮ ᱪᱤᱱᱦᱟᱹᱣ ᱠᱟᱫᱤᱧᱟ? ᱤᱧ, ᱩᱱᱠᱩ ᱥᱮ ᱟᱯᱮ? ᱚᱠᱚᱭ ᱰᱷᱮᱨ ᱪᱤᱱᱦᱟᱹᱣ ᱩᱪᱤᱛ ᱠᱟᱱᱟ? ᱟᱯᱮ ᱥᱮ ᱩᱱᱠᱩ? ᱛᱟᱦᱞᱮ ᱚᱠᱚᱭ ᱚᱠᱚᱭᱟᱜ ᱠᱟᱛᱷᱟ ᱟᱸᱡᱚᱢ ᱩᱪᱤᱛ ᱠᱟᱱᱟ? ᱤᱧᱟᱹᱜ ᱵᱟᱠᱷᱨᱟ ᱛᱮ ᱚᱠᱚᱭ ᱰᱷᱮᱨ ᱨᱚᱲ ᱩᱪᱤᱛ ᱠᱟᱱᱟ, ᱟᱯᱮ ᱥᱮ ᱩᱱᱠᱩ? ᱪᱮᱞᱮ? ᱚᱠᱚᱭ ᱨᱚᱲ ᱩᱪᱤᱛ ᱠᱟᱱᱟ, ᱟᱯᱮ ᱥᱮ ᱩᱱᱠᱩ? ᱢᱮᱱᱠᱷᱟᱱ ᱩᱞᱴᱟᱹ ᱦᱩᱭᱩᱜ ᱠᱟᱱᱟ, ᱩᱱᱠᱩ ᱰᱷᱮᱨ ᱠᱚ ᱨᱚᱲ ᱮᱫᱟ, ᱟᱯᱮ ᱫᱚ ᱛᱷᱤᱨ ᱛᱷᱟᱨ ᱯᱮ ᱛᱟᱦᱮᱱ ᱠᱟᱱᱟ᱾ ᱟᱨ ᱚᱱᱟ ᱠᱷᱟᱹᱛᱤᱨ ᱜᱮ ᱯᱨᱚᱵᱞᱮᱢ, ᱢᱟᱱᱮ ᱚᱱᱟ ᱠᱷᱟᱹᱛᱤᱨ ᱜᱮ ᱱᱚᱣᱟ ᱠᱚᱫᱚ᱾ ᱢᱮᱱᱠᱷᱟᱱ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ ᱡᱮ ᱚᱱᱟ ᱠᱚ ᱤᱫᱤ ᱠᱟᱛᱮ ᱫᱚ ᱛᱤᱥ ᱜᱮ ᱟᱵᱚ ᱫᱚ ᱵᱟᱵᱚᱱ ᱱᱤᱨᱟᱥ ᱟᱠᱟᱱᱟ᱾ ᱱᱚᱣᱟ ᱠᱚ ᱠᱟᱛᱷᱟ ᱱᱚᱣᱟ ᱠᱷᱟᱹᱛᱤᱨ ᱛᱤᱧ ᱢᱮᱛᱟ ᱯᱮ ᱠᱟᱱᱟ, ᱡᱮᱢᱚᱱ ᱟᱯᱮ ᱫᱚ ᱥᱟᱹᱨᱤᱭᱟᱜ ᱨᱮ ᱠᱮᱴᱮᱡ ᱥᱟᱞᱟᱜ ᱯᱮ ᱛᱤᱸᱜᱩ ᱛᱟᱦᱮᱸ ᱫᱟᱲᱮᱭᱟᱜ ᱢᱟ᱾ ᱦᱟᱞᱮᱞᱩᱭᱟ᱾ ᱡᱤᱥᱩ ᱠᱚᱭᱚᱜ ᱟᱭ ᱯᱮ᱾ ᱚᱠᱚᱭ ᱯᱮ ᱠᱚᱭᱚᱜ ᱟᱭᱟ? ᱚᱠᱚᱭᱟᱜ ᱠᱟᱛᱷᱟ ᱯᱮ ᱟᱸᱡᱚᱢᱟ? ᱩᱱᱤ ᱠᱚᱭᱚᱜ ᱟᱯᱮ᱾ ᱚᱠᱚᱭ ᱪᱮᱫ ᱮ ᱢᱮᱱᱫᱟ ᱵᱟᱭ, ᱩᱱᱠᱩ ᱫᱚ ᱵᱟᱝ᱾ 10 ᱴᱟᱠᱟ ᱦᱚᱸ ᱵᱟᱭ ᱮᱢᱟᱢᱟ᱾ ᱱᱤᱛᱚᱜ ᱱᱟᱨᱟᱱ ᱛᱟᱹᱠᱤᱱ ᱱᱚᱝᱠᱟ ᱯᱚᱨᱤᱥᱛᱷᱤᱛᱤ ᱨᱮᱠᱚ ᱜᱤᱰᱤ ᱟᱠᱟᱫ ᱠᱤᱱᱟ ᱡᱮ ᱩᱱᱠᱤᱱ ᱱᱤᱛᱚᱜ ᱛᱟᱦᱮᱱ ᱞᱟᱹᱜᱤᱫ ᱛᱮ ᱚᱲᱟᱜ ᱵᱟᱹᱱᱩᱜ ᱛᱟᱹᱠᱤᱱᱟ, ᱱᱚᱝᱠᱟᱱ ᱯᱚᱨᱤᱥᱛᱷᱤᱛᱤ ᱨᱮ᱾ ᱩᱱ ᱡᱚᱠᱷᱚᱱ ᱤᱧ ᱴᱷᱮᱱ ᱯᱚᱭᱥᱟ ᱛᱟᱦᱮᱸ ᱠᱟᱱᱟ, ᱫᱷᱟᱭ ᱫᱷᱟᱭ, "ᱪᱚᱞᱚ ᱚᱲᱟᱜ ᱦᱟᱛᱟᱣ, ᱦᱮᱸ, ᱮᱰᱵᱷᱟᱱᱥ 10,000 ᱴᱟᱠᱟ ᱮᱢ ᱦᱩᱭᱩᱜᱼᱟ, ᱦᱮᱸ, ᱮᱢ ᱢᱮ, ᱦᱟᱛᱟᱣ᱾" ᱢᱤᱫᱴᱮᱱ ᱢᱚᱡᱽ ᱥᱮᱴᱤᱝ ᱡᱤᱱᱤᱥ ᱨᱟᱹᱯᱩᱫ ᱮᱱᱟ᱾ ᱱᱤᱛᱚᱜ ᱚᱲᱟᱜ ᱵᱟᱭ ᱧᱟᱢᱚᱜ ᱠᱟᱱᱟ᱾ ᱧᱟᱢᱚᱜ ᱠᱟᱱ ᱠᱷᱟᱱ ᱟᱹᱰᱤ ᱰᱷᱮᱨ ᱵᱷᱟᱲᱟ, ᱟᱹᱰᱤ ᱰᱷᱮᱨ ᱮᱰᱵᱷᱟᱱᱥ, ᱟᱨ ᱤᱧ ᱴᱷᱮᱱ ᱵᱟᱹᱱᱩᱜᱼᱟ, ᱟᱹᱠᱤᱱ ᱴᱷᱮᱱ ᱦᱚᱸ ᱵᱟᱹᱱᱩᱜᱼᱟ᱾ ᱪᱮᱫ ᱮᱢ ᱪᱤᱠᱟᱹᱭᱟ? ᱚᱠᱟᱭᱮᱱᱟᱭ ᱩᱱᱤ ᱛᱩᱭᱩ? ᱦᱤᱡᱩᱜᱼᱟᱭ, ᱢᱮᱱᱟᱭ ᱡᱮ, "ᱭᱟ ᱵᱟᱹᱵᱩ, ᱤᱧᱟᱹᱜ ᱠᱟᱛᱷᱟ ᱟᱸᱡᱚᱢ ᱠᱟᱛᱮ ᱱᱚᱝᱠᱟᱢ ᱠᱟᱹᱢᱤ ᱞᱮᱫᱟ, ᱚᱲᱟᱜ ᱮᱢ ᱵᱟᱹᱜᱤᱭᱮᱫᱟ, ᱱᱤᱭᱟᱹ 5,000 ᱴᱟᱠᱟᱧ ᱜᱚᱲᱚᱣᱟᱢ ᱠᱟᱱᱟ᱾" ᱮᱢᱚᱜᱼᱟᱭ? ᱮᱢᱚᱜᱼᱟᱭ? ᱡᱚᱠᱷᱚᱱ ᱟᱹᱰᱤᱡᱮᱫ ᱠᱟᱱ ᱛᱟᱦᱮᱸ ᱠᱟᱱᱟ, ᱩᱱ ᱡᱚᱠᱷᱚᱱ ᱢᱟ ᱟᱹᱰᱤ ᱥᱤᱵᱤᱞ ᱥᱤᱵᱤᱞᱮ ᱨᱚᱲᱮᱫ ᱛᱟᱦᱮᱸ ᱠᱟᱱᱟ᱾ ᱱᱚᱜᱼᱚ ᱱᱚᱝᱠᱟ ᱥᱚᱭᱛᱟᱱᱟᱜ ᱠᱟᱹᱢᱤ ᱫᱚ ᱱᱚᱜᱼᱚ ᱱᱚᱝᱠᱟᱱᱟ᱾ ᱢᱮᱱᱠᱷᱟᱱ ᱯᱨᱚᱵᱷᱩᱣᱟᱜ ᱠᱟᱹᱢᱤ ᱫᱚ ᱵᱟᱝ ᱱᱚᱝᱠᱟᱱᱟ᱾ ᱦᱚᱞᱟ ᱵᱚᱱ ᱟᱸᱡᱚᱢᱮᱫ ᱛᱟᱦᱮᱸ ᱠᱟᱱᱟ ᱯᱨᱚᱵᱷᱩᱣᱟᱜ ᱠᱚᱨᱩণᱟ ᱪᱮᱫ ᱡᱤᱱᱤᱥ ᱠᱟᱱᱟ᱾ ᱱᱚᱱ ᱥᱴᱚᱯ᱾ ᱯᱨᱚᱵᱷᱩ ᱫᱚ ᱛᱤᱥ ᱜᱮ ᱵᱟᱭ ᱟᱲᱟᱜ ᱜᱤᱰᱤ ᱠᱟᱵᱚᱱᱟ᱾ ᱟᱵᱚ ᱥᱟᱶ ᱵᱟᱭ ᱫᱷᱳᱠᱟ ᱫᱟᱲᱮᱭᱟ᱾ ᱱᱩᱠᱩ ᱠᱟᱱᱟ ᱠᱚ ᱫᱷᱳᱠᱮᱵᱟᱡᱽ ᱦᱚᱲ, ᱡᱟᱦᱟᱸᱭ ᱫᱚ ᱟᱢᱟᱜ ᱡᱤᱵᱚᱱ ᱵᱚᱨᱵᱟᱫ ᱞᱟᱹᱜᱤᱫ ᱛᱮ ᱥᱤᱵᱤᱞ ᱥᱤᱵᱤᱞ ᱠᱟᱛᱷᱟᱭ ᱨᱚᱲ ᱟᱢᱟ, ᱢᱮᱱᱠᱷᱟᱱ ᱡᱚᱠᱷᱚᱱᱮᱢ ᱵᱚᱨᱵᱟᱫᱚᱜᱼᱟ, ᱤᱱᱟᱹ ᱛᱟᱭᱚᱢ ᱫᱚ ᱟᱢ ᱫᱚ ᱥᱟᱭᱤᱰᱚᱜᱼᱟᱭ᱾ ᱡᱤᱭᱚᱱ ᱮᱢᱚᱜ ᱫᱚ ᱮᱠᱷᱚᱱ ᱡᱤᱥᱩ ᱠᱟᱱᱟᱭ, ᱟᱨ ᱚᱠᱚᱭ ᱜᱮ ᱵᱟᱝ᱾ ᱚᱱᱟᱛᱮ ᱡᱤᱥᱩ ᱠᱚᱭᱚᱜ ᱯᱮ᱾ ᱚᱠᱚᱭ ᱯᱮ ᱠᱚᱭᱚᱜ ᱟᱭᱟ? ᱦᱟᱞᱮᱞᱩᱭᱟ᱾ ᱚᱠᱚᱭᱟᱜ ᱠᱟᱛᱷᱟ ᱯᱮ ᱜᱩᱨᱩᱛᱛᱚᱜᱼᱟ? ᱦᱟᱞᱮᱞᱩᱭᱟ᱾ ᱚᱠᱟ ᱨᱮᱯᱮ ᱛᱟᱦᱮᱱᱟ? ᱚᱠᱟ ᱨᱮᱯᱮ ᱛᱟᱦᱮᱱᱟ? ᱥᱟᱹᱨᱤ ᱥᱤᱠᱠᱷᱟ ᱨᱮ᱾ ᱚᱠᱟ ᱨᱮᱯᱮ ᱛᱟᱦᱮᱱᱟ? ᱮᱠᱫᱚᱢ ᱪᱷᱮᱪᱷᱚᱞ ᱞᱮᱠᱟ, ᱵᱮᱥᱨᱚᱢ ᱞᱮᱠᱟ, ᱢᱮᱫ ᱵᱚᱱᱫᱚ ᱠᱟᱛᱮ, ᱞᱩᱛᱩᱨ ᱵᱮᱫ ᱠᱟᱛᱮ, ᱮᱠᱫᱚᱢ ᱯᱩᱨᱟᱹ ᱛᱤᱸᱜᱩ ᱴᱷᱟᱨᱟᱣ ᱛᱟᱦᱮᱱ ᱯᱮ᱾ ᱡᱤᱵᱚᱱ ᱨᱮ ᱛᱤᱥ ᱜᱮ ᱵᱟᱢ ᱦᱟᱞᱮ ᱰᱟᱞᱮᱜᱼᱟ᱾ ᱯᱨᱚᱵᱷᱩ ᱫᱚᱭ ᱵᱤᱥᱥᱚᱥᱛᱚ ᱜᱮᱭᱟ, ᱟᱨ ᱡᱟᱦᱟᱸᱭ ᱯᱨᱚᱵᱷᱩ ᱪᱮᱛᱟᱱ ᱨᱮ ᱦᱤᱨᱞᱟᱹ ᱠᱚ ᱫᱚᱦᱚᱭᱟ, ᱩᱱᱠᱩ ᱫᱚ ᱛᱤᱥ ᱜᱮ ᱵᱟᱠᱚ ᱦᱟᱞᱮ ᱰᱟᱞᱮᱜᱼᱟ᱾ ᱦᱟᱞᱮᱞᱩᱭᱟ᱾ ᱡᱟᱦᱟᱸᱭ ᱩᱱᱤᱭᱟᱜ ᱠᱟᱛᱷᱟ ᱵᱟᱠᱠᱚ ᱨᱮ ᱢᱚᱱ ᱠᱚ ᱮᱢᱟ, ᱩᱱᱠᱩᱣᱟᱜ ᱫᱚ ᱢᱚᱝᱜᱚᱞ ᱦᱩᱭᱩᱜᱼᱟ᱾ ᱟᱢᱮᱱ᱾ ᱦᱟᱞᱮᱞᱩᱭᱟ᱾ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ᱾ ᱫᱮᱞᱟ ᱛᱤᱸᱜᱩ ᱠᱟᱛᱮ ᱯᱨᱚᱵᱷᱩ ᱥᱟᱨᱦᱟᱣ ᱵᱚᱱ ᱮᱢᱟᱭᱟ᱾ ᱦᱟᱞᱮᱞᱩᱭᱟ᱾